ᱢᱤᱴᱤᱝ ᱨᱮ ᱫᱩᱲᱩᱵ ᱟᱠᱟᱱ ᱜᱚᱢᱠᱮ ᱠᱚ, ᱥᱟᱱᱟᱢ ᱠᱚᱜᱮ ᱤᱧᱟᱹᱜ ᱡᱚᱦᱟᱨ ᱟᱨ ᱥᱟᱨᱦᱟᱣ ᱮᱢ ᱠᱟᱛᱮ ᱠᱷᱩᱵ ᱠᱷᱟᱴᱚ ᱢᱟᱪᱷᱟᱛᱮ ᱴᱨᱮᱰᱤᱥᱚᱱᱟᱞ ᱯᱳᱭᱮᱴᱨᱤ ᱨᱤᱠᱟᱹᱭᱮᱫᱟ᱾ ᱟᱥᱚᱞ ᱨᱮ ᱚᱱᱟ ᱴᱨᱮᱰᱤᱥᱚᱱᱟᱞ ᱨᱮᱜᱮ ᱠᱟᱹᱴᱤᱡ ᱵᱷᱟᱜᱮᱧ ᱞᱟᱹᱭᱟ, ᱟᱪᱪᱷᱟ, ᱛᱟᱭᱚᱢ ᱛᱮᱜᱤᱧ ᱞᱟᱹᱭᱟ᱾ ᱫᱷᱟᱹᱨᱛᱤ ᱨᱮᱱᱟᱜ ᱥᱟᱱᱟᱢ ᱯᱟᱹᱨᱥᱤ ᱨᱮᱱᱟᱜ ᱥᱟᱶᱦᱮᱫ ᱨᱮᱜᱮ ᱵᱟᱨ ᱦᱟᱹᱴᱤᱧ ᱛᱮ ᱦᱟᱹᱴᱤᱧ ᱜᱟᱱᱚᱜᱼᱟ᱾ ᱢᱤᱫ ᱫᱚ ᱢᱚᱪᱟ ᱢᱚᱪᱟ ᱛᱮ, ᱚᱱᱟ ᱚᱨᱟᱞ ᱞᱤᱴᱟᱨᱮᱪᱟᱨ, ᱟᱨ ᱫᱚᱥᱟᱨᱟᱜ ᱫᱚ ᱚᱞ ᱥᱮ ᱥᱤᱨᱡᱚᱱ ᱥᱟᱶᱦᱮᱫ, ᱨᱤᱴᱤᱱ ᱥᱮ ᱠᱨᱤᱭᱮᱴᱤᱵᱷ ᱞᱤᱴᱟᱨᱮᱪᱟᱨ᱾ ᱥᱮᱫᱟᱭ ᱦᱟᱯᱲᱟᱢ ᱠᱚ ᱟᱠᱚᱣᱟᱜ ᱥᱩᱠ ᱫᱩᱠ, ᱨᱮᱸᱜᱮᱡ ᱨᱟᱵᱟᱝ, ᱨᱟᱹᱥᱠᱟᱹ ᱨᱚᱢᱚᱡᱽ, ᱦᱩᱞᱟᱹᱥ ᱠᱟᱹᱦᱤᱥ ᱮᱢᱟᱱ ᱟᱛᱮ ᱢᱚᱪᱟ ᱢᱚᱪᱟ ᱛᱮ ᱡᱟᱦᱟᱸ ᱥᱮᱨᱮᱧ ᱠᱚ ᱜᱟᱜ ᱜᱟᱞᱟᱝ ᱟᱠᱟᱫᱟ ᱟᱨ ᱢᱚᱪᱟ ᱢᱚᱪᱟ ᱛᱮᱜᱮ ᱱᱟᱦᱟᱜ ᱩᱪᱟᱹᱲ ᱪᱟᱞᱟᱜ ᱠᱟᱱᱟ, ᱚᱱᱟᱜᱮ ᱢᱚᱪᱟ ᱢᱚᱪᱟ ᱛᱮᱭᱟᱜ ᱥᱟᱶᱦᱮᱫ ᱥᱮ ᱚᱨᱟᱞ ᱞᱤᱴᱟᱨᱮᱪᱟᱨ ᱥᱮ ᱴᱨᱮᱰᱤᱥᱚᱱᱟᱞ ᱥᱟᱶᱦᱮᱫ ᱫᱚ ᱢᱮᱛᱟᱜ ᱠᱟᱱᱟ᱾ ᱠᱟᱛᱷᱟ ᱨᱮ ᱢᱮᱱᱟᱜᱼᱟ, ᱛᱷᱩᱛᱤ ᱨᱮᱜᱮ ᱢᱮᱱᱟᱜᱼᱟ, ᱯᱩᱛᱷᱤ ᱨᱮᱫᱚ ᱵᱟᱝ᱾ ᱨᱚᱲ ᱜᱮ ᱛᱟᱦᱮᱱᱟ, ᱚᱞ ᱫᱚ ᱵᱟᱝ᱾ ᱴᱨᱮᱰᱤᱥᱚᱱᱟᱞ ᱞᱤᱴᱟᱨᱮᱪᱟᱨ ᱨᱮᱭᱟᱜ ᱥᱮ ᱥᱮᱫᱟᱭ ᱥᱮᱫᱟᱭ ᱢᱚᱪᱟ ᱛᱮ ᱩᱪᱟᱹᱲ ᱦᱮᱡ ᱟᱠᱟᱱ ᱥᱟᱶᱦᱮᱫ ᱨᱮᱭᱟᱜ ᱱᱚᱣᱟ ᱜᱮ ᱢᱩᱞ ᱠᱟᱛᱷᱟ ᱫᱚ᱾ ᱛᱷᱩᱛᱤ ᱨᱮᱜᱮ ᱛᱟᱦᱮᱱᱟ, ᱯᱩᱛᱷᱤ ᱨᱮᱫᱚ ᱵᱟᱝ᱾ ᱟᱹᱰᱤ ᱥᱮᱫᱟᱭ ᱠᱷᱚᱱ ᱯᱤᱲᱦᱤ ᱛᱟᱭᱱᱚᱢ ᱯᱤᱲᱦᱤ ᱦᱟᱯᱲᱟᱢ ᱠᱚ ᱴᱷᱮᱱ ᱠᱷᱚᱱ ᱡᱟᱦᱟᱸ ᱵᱤᱱᱛᱤ ᱵᱟᱠᱷᱮᱬ, ᱥᱮᱨᱮᱧ ᱫᱩᱨᱟᱹᱝ, ᱠᱟᱹᱦᱱᱤ, ᱜᱤᱫᱽᱨᱟᱹ ᱵᱟᱹᱣᱞᱤ, ᱠᱩᱫᱩᱢ ᱮᱢᱟᱱ ᱢᱚᱪᱟ ᱢᱚᱪᱟ ᱛᱮ ᱩᱪᱟᱹᱲ ᱦᱮᱡ ᱟᱠᱟᱱᱟ, ᱚᱱᱟ ᱠᱚᱜᱮ ᱴᱨᱮᱰᱤᱥᱚᱱᱟᱞ ᱵᱚᱱ ᱢᱮᱛᱟᱜᱼᱟ᱾ Oral transmission from generation to generation. ᱟᱵᱚᱣᱟᱜ ᱡᱤᱭᱚᱱ ᱥᱟᱶ ᱥᱮᱨᱮᱧ ᱜᱟᱹᱦᱤᱨ ᱵᱷᱟᱵᱽᱛᱮ ᱡᱚᱯᱲᱟᱣ ᱢᱮᱱᱟᱜᱼᱟ᱾ ᱥᱟᱶᱛᱟ ᱨᱮᱱᱟᱜ ᱠᱟᱹᱢᱤ ᱠᱟᱹᱥᱱᱤ ᱨᱮ, ᱞᱟᱭᱼᱞᱟᱠᱪᱟᱨ ᱨᱮ, ᱫᱷᱚᱨᱚᱢ ᱨᱮᱱᱟᱜ ᱥᱟᱹᱜᱩᱱ ᱠᱟᱹᱢᱤ ᱥᱟᱹᱦᱤ ᱡᱩᱦᱤ ᱨᱮ, ᱥᱟᱱᱟᱢᱟᱜ ᱨᱮᱜᱮ ᱡᱚᱯᱲᱟᱣ ᱢᱮᱱᱟᱜᱼᱟ᱾ ᱥᱮᱨᱮᱧ ᱵᱮᱜᱚᱨ ᱟᱵᱚᱣᱟᱜ ᱚᱠᱟ ᱠᱟᱹᱢᱤ ᱦᱚᱸ ᱵᱟᱝ ᱥᱟᱵᱟᱜᱚᱜᱼᱟ᱾ ᱱᱚᱣᱟ ᱠᱚ ᱥᱮᱨᱮᱧ ᱚᱠᱚᱭᱮ ᱚᱞ ᱟᱠᱟᱫᱟ ᱥᱮ ᱛᱤᱥ ᱠᱷᱚᱱ ᱜᱟᱜ ᱜᱟᱞᱟᱝ ᱟᱠᱟᱱᱟ, ᱚᱱᱟ ᱨᱮᱱᱟᱜ ᱥᱟᱹᱠᱷᱤ ᱵᱟᱹᱱᱩᱜᱼᱟ᱾ ᱩᱪᱟᱹᱲ ᱪᱟᱞᱟᱜ ᱠᱟᱱᱟ᱾ ᱮᱱᱠᱷᱟᱱ ᱱᱚᱣᱟ ᱠᱚ ᱥᱮᱨᱮᱧ ᱥᱟᱞᱟ ᱜᱚᱴᱟ ᱞᱮᱠᱷᱟᱱ ᱟᱫᱚᱢ ᱟᱫᱚᱢ ᱥᱮᱨᱮᱧ ᱨᱮ ᱚᱱᱚᱬᱦᱤᱭᱟᱹᱣᱟᱜ ᱜᱟᱹᱦᱤᱨ ᱚᱱᱚᱬᱦᱮ ᱜᱩᱱ, ᱚᱱᱚᱬᱦᱮ ᱜᱟᱵᱟᱱ ᱫᱟᱲᱮ ᱛᱟᱦᱮᱸ ᱠᱟᱱᱟ ᱢᱮᱱᱛᱮ ᱵᱟᱰᱟᱭ ᱧᱟᱢᱚᱜᱼᱟ᱾ ᱱᱚᱣᱟ ᱠᱚ ᱥᱮᱨᱮᱧ ᱛᱟᱞᱟᱛᱮ ᱡᱟᱹᱛᱤᱭᱟᱹᱨᱤ ᱩᱯᱨᱩᱢ, ᱡᱟᱹᱛᱤᱭᱟᱜ ᱢᱚᱱ ᱨᱮᱱᱟᱜ ᱫᱟᱹᱲ, ᱡᱤᱭᱚᱱ ᱵᱤᱛᱟᱹᱣ ᱨᱮᱱᱟᱜ ᱫᱷᱟᱨᱟ, ᱱᱟᱜᱟᱢ ᱨᱮᱱᱟᱜ ᱫᱤᱥ ᱦᱩᱫᱤᱥ ᱟᱨ ᱠᱟᱹᱨᱤ ᱦᱩᱱᱟᱹᱨ ᱪᱮᱛᱱᱟ ᱨᱮᱱᱟᱜ ᱦᱩᱫᱤᱥ ᱧᱟᱢᱚᱜᱼᱟ᱾ ᱱᱚᱣᱟ ᱠᱚ ᱥᱮᱫᱟᱭ ᱥᱮᱨᱮᱧ ᱥᱮ ᱴᱨᱮᱰᱤᱥᱚᱱᱟᱞ ᱥᱚᱝ ᱨᱮᱱᱟᱜ ᱟᱫᱚᱢᱟᱜ ᱨᱮ ᱚᱱᱚᱬᱦᱮ ᱨᱮᱱᱟᱜ ᱜᱩᱱ ᱢᱮᱱᱟᱜᱼᱟ᱾ ᱱᱚᱣᱟ ᱥᱮᱨᱮᱧ ᱠᱚᱫᱚ ᱨᱟᱦᱟᱣᱟᱜ ᱠᱷᱟᱱ ᱥᱮᱨᱮᱧᱚᱜᱼᱟ ᱟᱨ ᱚᱱᱚᱬᱦᱮ ᱦᱚᱸ ᱠᱟᱱᱟ᱾ ᱱᱚᱣᱟ ᱥᱮᱨᱮᱧ ᱠᱚᱫᱚ ᱫᱩᱨᱟᱹᱝ ᱚᱱᱚᱬᱦᱮ ᱥᱮ ᱞᱤᱨᱤᱠ ᱠᱚ ᱢᱮᱛᱟᱜᱼᱟ᱾ ᱞᱤᱨᱤᱠ ᱢᱮᱱᱛᱮ ᱵᱚᱱ ᱢᱮᱛᱟᱜᱼᱟ᱾ ᱟᱭ-ᱩᱢᱟᱹᱱ ᱜᱟᱱᱚᱜᱼᱟ, ᱟᱹᱰᱤ ᱥᱮᱫᱟᱭ ᱟᱹᱫᱤᱢ ᱢᱟᱹᱱᱢᱤ ᱡᱟᱹᱱᱤᱡ ᱠᱷᱟᱱ ᱥᱮᱸᱫᱽᱨᱟ ᱠᱟᱨᱠᱟ ᱠᱟᱛᱮ ᱡᱤᱭᱚᱱ ᱠᱷᱟᱸᱰᱟᱣ ᱚᱠᱛᱚ ᱟᱠᱚᱣᱟᱜ ᱢᱚᱱᱮ ᱨᱮᱱᱟᱜ ᱨᱟᱹᱥᱠᱟᱹ, ᱵᱚᱛᱚᱨ, ᱫᱷᱟᱫᱚᱥ, ᱵᱟᱭ ᱦᱩᱞᱟᱹᱥ, ᱠᱟᱹᱦᱤᱥ ᱮᱢᱟᱱ ᱠᱚᱨᱮᱱᱟᱜ ᱢᱚᱱᱮ ᱨᱮ ᱡᱟᱦᱟᱸ ᱜᱟᱭᱜᱚᱢ ᱨᱩᱢᱩᱭ ᱟᱹᱱᱟᱹᱭᱠᱟᱹᱣ ᱩᱯᱮᱞ ᱞᱮᱱᱟ, ᱯᱳᱭᱞᱳ ᱫᱚ ᱥᱮᱨᱮᱧ ᱛᱟᱞᱟ ᱛᱮᱠᱚ ᱥᱚᱫᱚᱨ ᱞᱮᱫᱟ᱾ ᱟᱨ ᱚᱱᱠᱟ ᱥᱮᱨᱮᱧ ᱠᱷᱚᱱ ᱜᱮ ᱚᱱᱚᱬᱦᱮ ᱥᱤᱨᱡᱟᱹᱣ ᱟᱠᱟᱱᱟ ᱢᱮᱱᱛᱮ ᱟᱭᱢᱟ ᱚᱱᱚᱬᱦᱤᱭᱟᱹ ᱠᱚ ᱢᱚᱱᱮᱭᱟ᱾ ᱚᱱᱟᱛᱮ ᱟᱭᱢᱟ ᱚᱱᱚᱬᱦᱮ ᱜᱮ ᱱᱟᱦᱟᱜ ᱦᱚᱸ ᱫᱩᱨᱟᱹᱝ ᱚᱱᱚᱬᱦᱮ ᱥᱮ ᱞᱤᱨᱤᱠ ᱚᱱᱚᱬᱦᱮ ᱚᱞᱚᱜ ᱠᱟᱱ ᱜᱮᱭᱟ᱾ ᱡᱟᱦᱟᱸ ᱠᱚ ᱵᱤᱱᱛᱤ ᱵᱟᱠᱷᱮᱬ ᱜᱤᱫᱽᱨᱟᱹ ᱯᱟᱹᱣᱲᱤ ᱥᱮᱨᱮᱧ ᱫᱩᱨᱟᱹᱝ ᱢᱚᱪᱟ ᱢᱚᱪᱟᱛᱮ ᱥᱮᱫᱟᱭ ᱠᱷᱚᱱ ᱩᱪᱟᱹᱲ ᱦᱮᱡ ᱟᱠᱟᱱᱟ, ᱚᱱᱟ ᱠᱚ ᱛᱟᱞᱟᱨᱮ ᱟᱫᱚᱢ ᱟᱫᱚᱢ ᱫᱩᱨᱟᱹᱝ ᱚᱱᱚᱬᱦᱮ ᱨᱮ ᱚᱱᱚᱬᱦᱮ ᱨᱮᱱᱟᱜ ᱵᱷᱟᱵᱽ, ᱚᱱᱚᱬᱦᱮ ᱨᱮᱱᱟᱜ ᱚᱱᱚᱬᱦᱮ ᱜᱩᱱ, ᱩᱭᱦᱟᱹᱨ ᱵᱷᱟᱵᱽᱱᱟ, ᱫᱤᱥ ᱦᱩᱫᱤᱥ ᱢᱮᱱᱟᱜᱼᱟ᱾ ᱴᱨᱮᱰᱤᱥᱚᱱᱟᱞ ᱯᱳᱭᱮᱴᱨᱤ ᱢᱮᱱ ᱞᱮᱠᱷᱟᱱ ᱚᱱᱟ ᱠᱚ ᱫᱩᱨᱟᱹᱝ ᱚᱱᱚᱬᱦᱮ ᱜᱮᱵᱚᱱ ᱞᱟᱹᱭ ᱫᱟᱲᱮᱭᱟᱜᱼᱟ᱾ ᱥᱟᱱᱛᱟᱲᱤ ᱯᱟᱹᱨᱥᱤ ᱨᱮ ᱟᱭᱢᱟ ᱵᱤᱱᱛᱤ ᱵᱟᱠᱷᱮᱬ, ᱠᱟᱹᱦᱱᱤ, ᱜᱤᱫᱽᱨᱟᱹ ᱯᱟᱹᱣᱲᱤ, ᱥᱮᱨᱮᱧ ᱮᱢᱟᱱ ᱱᱟᱦᱟᱜ ᱦᱚᱸ ᱢᱮᱱᱟᱜᱼᱟ, ᱵᱟᱵᱚᱱ ᱛᱩᱢᱟᱹᱞ ᱥᱟᱢᱴᱟᱣ ᱫᱟᱲᱮ ᱠᱟᱣᱫᱟ᱾ ᱱᱚᱣᱟ ᱠᱚᱜᱮ ᱥᱟᱱᱛᱟᱲ ᱯᱟᱹᱨᱥᱤ ᱨᱮᱱᱟᱜ ᱢᱚᱪᱟ ᱢᱚᱪᱟ ᱛᱮᱭᱟᱜ ᱳᱨᱟᱞ ᱥᱟᱶᱦᱮᱫ ᱥᱮ ᱳᱨᱟᱞ ᱞᱤᱴᱟᱨᱮᱪᱟᱨ ᱨᱮᱱᱟᱜ ᱫᱷᱚᱱ ᱫᱩᱨᱤᱵᱽ᱾ ᱥᱟᱱᱛᱟᱲᱤ ᱥᱟᱶᱦᱮᱫ ᱟᱭᱢᱟ ᱞᱮᱠᱟᱱ ᱜᱩᱱᱟᱹᱱ ᱟᱨ ᱨᱚᱢᱚᱡᱟᱱᱟᱜ ᱟᱹᱨᱤ ᱨᱮ ᱱᱚᱣᱟ ᱠᱚ ᱨᱮᱱᱟᱜ ᱚᱥᱟᱢᱵᱷᱮᱲ ᱮᱱᱮᱢ ᱢᱮᱱᱟᱜᱼᱟ᱾ ᱢᱟᱹᱱᱢᱤ ᱥᱤᱨᱡᱟᱹᱣ ᱠᱷᱚᱱ ᱮᱦᱚᱵ ᱠᱟᱛᱮ ᱟᱯᱱᱟᱨᱟᱜ ᱛᱷᱟᱹᱭ ᱛᱷᱤᱛᱤ, ᱵᱚᱸᱜᱟ ᱵᱩᱨᱩ, ᱞᱟᱭᱼᱞᱟᱠᱪᱟᱨ ᱮᱢᱟᱱ ᱠᱚᱜᱮ ᱥᱟᱱᱛᱟᱲᱤ ᱯᱟᱹᱨᱥᱤ ᱨᱮᱱᱟᱜ ᱢᱚᱪᱟ ᱢᱚᱪᱟ ᱛᱮᱭᱟᱜ ᱥᱮ ᱚᱨᱟᱞ ᱞᱤᱴᱟᱨᱮᱪᱟᱨ ᱨᱮᱱᱟᱜ ᱯᱷᱮᱰᱟᱛ ᱩᱭᱦᱟᱹᱨ ᱵᱷᱟᱵᱽᱱᱟ᱾ ᱥᱟᱱᱛᱟᱲ ᱢᱟᱹᱱᱢᱤᱭᱟᱜ ᱡᱤᱭᱚᱱ ᱥᱟᱶ ᱥᱮᱨᱮᱧ ᱟᱹᱰᱤ ᱜᱟᱹᱦᱤᱨ ᱵᱷᱟᱵᱽᱛᱮ ᱡᱚᱯᱲᱟᱣ ᱢᱮᱱᱟᱜᱼᱟ᱾ ᱚᱱᱟᱛᱮ ᱧᱮᱞᱚᱜᱼᱟ, ᱫᱷᱚᱨᱚᱢ ᱨᱮᱱᱟᱜ ᱥᱟᱹᱜᱩᱱ ᱠᱟᱹᱢᱤ ᱥᱟᱹᱦᱤᱡᱩᱦᱤ ᱨᱮ, ᱞᱟᱭᱼᱞᱟᱠᱪᱟᱨ ᱨᱮ ᱱᱟᱦᱟᱜ ᱦᱚᱸ ᱢᱚᱪᱟ ᱢᱚᱪᱟᱛᱮ ᱟᱸᱡᱚᱢ ᱟᱹᱜᱩ ᱥᱮᱨᱮᱧ ᱜᱮ ᱟᱭᱢᱟ ᱞᱮᱠᱟᱱ ᱨᱟᱦᱟᱛᱮ ᱥᱮᱨᱮᱧᱚᱜᱼᱟ᱾ ᱮᱢᱚᱱ ᱪᱮᱫ ᱢᱟᱹᱱᱢᱤ ᱥᱤᱨᱡᱚᱱ ᱨᱮᱱᱟᱜ ᱵᱤᱱᱛᱤ ᱦᱚᱸ ᱥᱮᱨᱮᱧ ᱠᱟᱛᱮ ᱠᱚ ᱟᱹᱲᱛᱤᱭᱟ᱾ ᱥᱮᱨᱮᱧ ᱜᱮ ᱢᱚᱪᱟ ᱢᱚᱪᱟ ᱛᱮᱭᱟᱜ ᱥᱟᱶᱦᱮᱫ ᱨᱮᱱᱟᱜ ᱟᱥᱚᱞ ᱵᱤᱲᱦᱟᱹ᱾ ᱱᱤᱛᱚᱜ ᱫᱚ ᱢᱤᱫ ᱵᱟᱨ ᱚᱱᱠᱟᱱ ᱫᱩᱨᱟᱹᱝ ᱚᱱᱚᱬᱦᱮ, ᱡᱟᱦᱟᱸ ᱨᱟᱦᱟᱣᱟᱜ ᱠᱷᱟᱱ ᱥᱮᱨᱮᱧ ᱦᱚᱸ ᱠᱟᱱᱟ ᱟᱨ ᱚᱱᱚᱬᱦᱮ ᱨᱮᱱᱟᱜ ᱜᱩᱱ ᱦᱚᱸ ᱢᱮᱱᱟᱜᱼᱟ᱾ ᱫᱟᱹᱭᱠᱟᱹ ᱞᱮᱠᱟᱛᱮ ᱢᱤᱫ ᱵᱟᱨ ᱚᱱᱟᱧ ᱞᱟᱹᱭ ᱟᱵᱚᱱ ᱠᱟᱱᱟ᱾ ᱡᱚᱢᱥᱤᱢ ᱵᱤᱱᱛᱤ᱾ ᱦᱟᱸᱥ ᱦᱟᱸᱥᱤᱞ ᱪᱮᱬᱮ ᱡᱟᱞᱟᱠᱟᱨ ᱛᱟᱞᱟ ᱥᱤᱨᱚᱢ ᱫᱟᱹᱱᱫᱤ ᱨᱮ ᱛᱩᱠᱟᱹ ᱠᱟᱛᱮ ᱵᱟᱨᱭᱟ ᱠᱤᱱ ᱵᱤᱞᱤ ᱠᱮᱫᱟ᱾ ᱚᱱᱟ ᱵᱤᱞᱤ ᱠᱷᱚᱱ ᱵᱟᱨᱭᱟ ᱢᱟᱹᱱᱢᱤ ᱦᱚᱯᱚᱱ ᱠᱤᱱ ᱵᱩᱥᱟᱹᱲ ᱮᱱᱟ, ᱯᱤᱞᱪᱩ ᱦᱟᱲᱟᱢ ᱯᱤᱞᱪᱩ ᱵᱩᱲᱦᱤ᱾ ᱩᱱᱠᱤᱱ ᱢᱟᱹᱱᱢᱤ ᱦᱚᱯᱚᱱ ᱚᱠᱟᱨᱮ ᱫᱚ ᱠᱤᱱ ᱦᱩᱭᱩᱜᱼᱟ, ᱪᱮᱫ ᱠᱤᱱ ᱡᱚᱢᱟ, ᱚᱱᱟ ᱩᱭᱦᱟᱹᱨ ᱵᱷᱟᱵᱽᱱᱟ ᱛᱮ ᱦᱟᱸᱥ ᱦᱟᱸᱥᱤᱞ ᱠᱤᱱ ᱨᱚᱫᱚᱱ ᱠᱮᱫᱟ᱾ ᱦᱟᱭ ᱦᱟᱭ ᱡᱟᱞᱟ ᱯᱩᱨᱤ ᱨᱮ, ᱦᱟᱭ ᱦᱟᱭ ᱱᱩᱠᱤᱱ ᱢᱟᱱᱣᱟ, ᱦᱟᱭ ᱦᱟᱭ ᱵᱩᱥᱟᱹᱲ ᱟᱠᱟᱱ ᱠᱤᱱ, ᱦᱟᱭ ᱦᱟᱭ ᱚᱠᱟᱨᱮ ᱫᱚᱦᱚ ᱠᱤᱱ, ᱦᱟᱭ ᱦᱟᱭ ᱫᱳᱥ ᱮ ᱞᱟᱹᱭ ᱟᱭ ᱵᱮᱱ, ᱦᱟᱭ ᱦᱟᱭ ᱢᱟᱨᱟᱝ ᱴᱷᱟᱹᱠᱩᱨ ᱡᱤᱣᱤ, ᱦᱟᱭ ᱦᱟᱭ ᱱᱩᱠᱤᱱ ᱢᱟᱱᱣᱟ, ᱦᱟᱭ ᱦᱟᱭ ᱚᱠᱟᱨᱮ ᱛᱚᱠᱟᱨᱮ ᱫᱚᱦᱚ ᱠᱤᱱ᱾ ᱦᱟᱸᱥ ᱦᱟᱸᱥᱤᱞᱟᱜ ᱨᱚᱫᱚᱱ ᱟᱸᱡᱚᱢ ᱠᱟᱛᱮ ᱴᱷᱟᱹᱠᱩᱨ ᱱᱩᱠᱤᱱ ᱢᱟᱱᱣᱟ ᱦᱚᱯᱚᱱ ᱦᱤᱦᱤᱲᱤ ᱯᱤᱯᱤᱲᱤ ᱤᱫᱤ ᱠᱟᱛᱮ ᱫᱚᱦᱚ ᱠᱤᱱ ᱨᱮᱱᱟᱜ ᱠᱟᱛᱷᱟᱭ ᱞᱟᱹᱭᱟᱫ ᱠᱤᱱᱟ᱾ ᱫᱟᱸᱥᱟᱭ ᱥᱮᱨᱮᱧ ᱨᱮᱵᱚᱱ ᱧᱮᱞᱟ, ᱦᱚᱲ ᱦᱚᱯᱚᱱ ᱠᱚᱫᱚ ᱚᱠᱟ ᱚᱠᱟ ᱫᱤᱥᱚᱢ ᱠᱚᱨᱮ ᱥᱮᱫᱟᱭ ᱠᱚ ᱛᱟᱦᱮᱸ ᱠᱟᱱᱟ, ᱚᱠᱟ ᱚᱠᱟ ᱫᱤᱥᱚᱢ ᱨᱮ ᱥᱮᱫᱟᱭ ᱠᱚ ᱵᱚᱥᱛᱤ ᱞᱮᱱᱟ, ᱚᱱᱟ ᱠᱚᱨᱮᱱᱟᱜ ᱧᱩᱛᱩᱢ, ᱚᱸᱰᱮᱱᱟᱜ ᱱᱟᱹᱭ ᱜᱟᱰᱟ, ᱵᱤᱨ ᱵᱩᱨᱩ ᱠᱚᱨᱮᱱᱟᱜ ᱧᱩᱛᱩᱢ ᱫᱟᱸᱥᱟᱭ ᱥᱮᱨᱮᱧ ᱨᱮ ᱧᱟᱢᱚᱜᱼᱟ᱾ ᱫᱟᱸᱥᱟᱭ ᱮᱱᱮᱡ ᱨᱮᱱᱟᱜ ᱥᱮᱨᱮᱧ ᱠᱚᱨᱮ ᱜᱮ ᱟᱵᱚᱱᱟᱜ ᱢᱟᱨᱮ ᱱᱟᱜᱟᱢ ᱵᱟᱹᱲᱛᱤ ᱠᱟᱭᱛᱮ ᱛᱮᱱ ᱫᱚᱦᱚ ᱢᱮᱱᱟᱜᱼᱟ᱾ ᱮᱴᱟᱜ ᱥᱮᱨᱮᱧ ᱠᱚᱨᱮ ᱢᱮᱱᱟᱜ ᱨᱮᱦᱚᱸ ᱯᱟᱥᱮ ᱫᱟᱸᱥᱟᱭ ᱥᱮᱨᱮᱧ ᱞᱮᱠᱟ ᱫᱚ ᱵᱟᱹᱱᱩᱜᱼᱟ᱾ ᱦᱟᱭ ᱨᱮ, ᱦᱟᱭ ᱨᱮ, ᱦᱟᱭ ᱨᱮ, ᱛᱤᱢᱤᱱ ᱥᱟᱺᱜᱤᱧ ᱜᱮᱛᱤᱧ ᱵᱤᱨᱩ ᱱᱟᱹᱭ ᱫᱚ, ᱛᱤᱢᱤᱱ ᱥᱟᱺᱜᱤᱧ ᱜᱮᱛᱤᱧ ᱵᱟᱦᱟ ᱱᱟᱹᱭ ᱫᱚ᱾ ᱦᱟᱭ ᱨᱮ, ᱦᱟᱭ ᱨᱮ, ᱦᱟᱭ ᱨᱮ, ᱦᱟᱱᱮ ᱜᱚ ᱧᱮᱞᱚᱜ ᱠᱟᱱ ᱜᱚ, ᱦᱟᱱᱮ ᱧᱮᱞᱚᱜ ᱠᱟᱱ, ᱵᱤᱨᱩ ᱱᱟᱹᱭ ᱨᱮᱫᱚ ᱡᱩᱣᱟᱹ ᱠᱚ ᱮᱱᱮᱡ ᱠᱟᱱ, ᱵᱟᱦᱟ ᱱᱟᱹᱭ ᱨᱮᱫᱚ ᱫᱷᱩᱲᱤ ᱠᱚ ᱚᱴᱟᱝ ᱮᱫ᱾ ᱦᱟᱭ ᱨᱮ, ᱦᱟᱭ ᱨᱮ, ᱦᱟᱭ ᱨᱮ, ᱦᱚᱭ ᱫᱚ ᱦᱚᱭ, ᱞᱩᱜᱩ ᱵᱩᱨᱩ, ᱵᱩᱨᱩ ᱨᱮ ᱦᱚᱭ ᱫᱚ, ᱦᱚᱭ ᱫᱚ ᱦᱚᱭ, ᱜᱷᱟᱱᱴᱟ ᱵᱟᱲᱮ ᱨᱮ ᱦᱚᱭ ᱫᱚ, ᱞᱩᱜᱩ ᱵᱩᱨᱩ ᱦᱚᱭ ᱫᱚ ᱦᱤᱸᱥᱤᱫᱮ ᱦᱤᱸᱥᱤᱫᱮ, ᱜᱷᱟᱱᱴᱟ ᱵᱟᱲᱮ ᱨᱮ ᱦᱚᱭ ᱫᱚ ᱦᱚᱞᱟᱭᱮ ᱦᱚᱞᱟᱭᱮ, ᱦᱚᱭ ᱫᱚ ᱦᱚᱭ, ᱦᱚᱭ ᱫᱚ ᱵᱩᱨᱩ ᱨᱮ ᱛᱟᱯᱟᱠᱤᱡᱚᱜ ᱠᱟᱱ᱾ ᱟᱪᱪᱷᱟ, ᱫᱚᱝ ᱥᱮᱨᱮᱧ ᱨᱮᱵᱚᱱ ᱧᱮᱞᱟ᱾ ᱫᱚᱝ ᱥᱮᱨᱮᱧ ᱨᱮ ᱦᱚᱸ ᱥᱮᱫᱟᱭ ᱨᱮ ᱟᱵᱚᱣᱟᱜ ᱛᱷᱟᱹᱭ ᱛᱷᱩᱛᱤ ᱨᱮᱱᱟᱜ ᱠᱟᱛᱷᱟ ᱧᱟᱢᱚᱜᱼᱟ᱾ ᱪᱟᱹᱭ ᱜᱟᱲ ᱨᱮ ᱫᱟᱫᱟ, ᱪᱟᱢᱯᱟ ᱜᱟᱲ ᱨᱮ ᱫᱟᱫᱟ, ᱪᱤᱨᱩ ᱜᱟᱲ ᱨᱮ ᱫᱟᱫᱟ, ᱢᱟᱹᱱᱢᱤ ᱦᱚᱯᱚᱱ, ᱢᱟᱲᱟᱝ ᱡᱩᱜᱽ ᱨᱮ ᱫᱟᱫᱟ, ᱥᱚᱛ ᱡᱩᱜᱽ ᱨᱮ ᱫᱟᱫᱟ, ᱠᱷᱮᱨᱣᱟᱞ ᱜᱟᱫᱮᱞ, ᱫᱟᱲᱮ ᱵᱷᱚᱨᱥᱟ ᱫᱟᱫᱟ, ᱴᱩᱴᱟᱹᱣ ᱮᱱᱛᱮ, ᱫᱤᱞ ᱫᱟᱲᱮ ᱫᱟᱫᱟ, ᱫᱷᱟᱥᱟᱣ ᱮᱱᱛᱮ, ᱫᱤᱥᱚᱢ ᱵᱚᱦᱟᱣ ᱮᱱᱟ, ᱫᱟᱭᱟ ᱜᱮ ᱜᱟᱲ ᱫᱟᱫᱟ, ᱫᱷᱟᱥᱟᱣ ᱮᱱᱟ᱾ ᱪᱟᱹᱭ ᱪᱟᱢᱯᱟ ᱜᱟᱲ ᱫᱚ ᱞᱤᱞᱤ ᱵᱤᱪᱷᱤ, ᱵᱟᱫᱚᱞᱤ ᱠᱚᱭᱰᱟ ᱞᱤᱠᱷᱚᱱ ᱜᱚᱲᱦᱚᱱ, ᱫᱟᱭᱟ ᱜᱮ ᱪᱟᱹᱭ ᱪᱟᱢᱯᱟ ᱵᱟᱫᱚᱞᱤ ᱠᱚᱭᱰᱟ, ᱫᱟᱭᱟ ᱜᱮ ᱜᱟᱲ ᱫᱚᱵᱚᱱ ᱵᱟᱹᱜᱤ ᱟᱫᱟ᱾ ᱥᱟᱱᱛᱟᱲ ᱡᱟᱹᱛᱟᱜ ᱯᱷᱮᱰᱟᱛ ᱛᱩᱱᱠᱷᱤ ᱨᱮ ᱱᱚᱣᱟ ᱫᱩᱨᱟᱹᱝ ᱚᱱᱚᱬᱦᱮ ᱨᱮᱱᱟᱜ ᱱᱟᱜᱟᱢ ᱜᱚᱱᱚᱝ ᱟᱱᱟᱝ ᱢᱮᱱᱟᱜᱼᱟ᱾ ᱟᱪᱪᱷᱟ, ᱞᱟᱜᱽᱲᱮ ᱥᱮᱨᱮᱧ ᱨᱮᱦᱚᱸ ᱵᱚᱱ ᱧᱮᱞᱟ, ᱡᱟᱱᱟᱢ ᱞᱮᱱᱠᱷᱟᱱ ᱜᱩᱡᱩᱜ ᱫᱚ ᱦᱩᱭᱩᱜ ᱜᱮᱭᱟ᱾ ᱱᱚᱣᱟ ᱡᱤᱭᱚᱱ ᱫᱚᱨᱥᱚᱱ ᱥᱮ ᱡᱤᱭᱚᱱ ᱥᱟᱹᱨᱤᱭᱟᱱ ᱨᱮᱱᱟᱜ ᱠᱟᱛᱷᱟ ᱫᱤᱥᱟᱹ ᱵᱟᱝ ᱛᱟᱦᱮᱱ ᱛᱟᱵᱚᱱᱟ᱾ ᱱᱚᱣᱟ ᱫᱩᱨᱟᱹᱝ ᱚᱱᱚᱬᱦᱮ ᱨᱮ ᱚᱱᱟᱜᱮ ᱫᱤᱥᱟᱹ ᱠᱟᱣᱟᱫ ᱵᱚᱱᱟ᱾ ᱱᱚᱣᱟ ᱫᱷᱟᱹᱨᱛᱤ ᱨᱮ ᱦᱟᱥᱟ ᱦᱚᱲᱢᱚ ᱨᱮ ᱞᱟᱸᱫᱟᱭ ᱞᱮᱠᱟᱜᱮ ᱡᱤᱣᱤ ᱢᱮᱱᱟᱜ᱾ ᱱᱚᱣᱟ ᱡᱤᱣᱤ ᱫᱚ ᱥᱤᱥᱤᱨ ᱫᱟᱜ ᱞᱮᱠᱟ ᱚᱠᱟ ᱫᱤᱥᱚᱢ ᱪᱚᱝ ᱚᱴᱟᱝ ᱪᱟᱞᱟᱜ᱾ ᱡᱚᱢᱟᱵᱚᱱ, ᱧᱩᱭᱟᱵᱚᱱ, ᱨᱟᱹᱥᱠᱟᱹ ᱨᱮᱵᱚᱱ ᱛᱟᱦᱮᱱᱟ, ᱱᱚᱣᱟ ᱦᱟᱥᱟ ᱦᱚᱲᱢᱚ ᱵᱟᱝ ᱛᱟᱦᱮᱱᱟ᱾ ᱥᱟᱹᱨᱩ ᱥᱟᱠᱟᱢ ᱫᱟᱜ ᱞᱮᱠᱟ ᱱᱚᱣᱟ ᱡᱤᱣᱤ ᱢᱮᱱᱟᱜᱼᱟ, ᱛᱤᱱᱨᱮ ᱪᱚᱝ ᱫᱩᱲᱩᱡᱚᱜᱼᱟ, ᱚᱠᱚᱭ ᱵᱟᱲᱟᱭᱟ᱾ ᱥᱚᱦᱨᱟᱭ ᱥᱮᱨᱮᱧ ᱨᱮᱵᱚᱱ ᱧᱮᱞᱟ, ᱱᱚᱣᱟ ᱥᱚᱦᱨᱟᱭ ᱥᱮᱨᱮᱧ ᱨᱮ ᱨᱟᱭᱨᱤᱛ ᱨᱮᱱᱟᱜ ᱥᱮ ᱥᱮᱨᱣᱟ ᱨᱮᱱᱟᱜ ᱠᱟᱛᱷᱟ ᱡᱮᱞᱮᱠᱟ ᱥᱚᱫᱚᱨ ᱟᱠᱟᱱᱟ, ᱚᱱᱠᱟᱜᱮ ᱢᱟᱹᱱᱢᱤᱭᱟᱜ ᱜᱚᱡ ᱜᱩᱨ, ᱫᱩᱠ ᱦᱟᱨᱠᱮᱛ ᱥᱟᱦᱟᱣ ᱞᱟᱦᱟᱣ ᱠᱟᱛᱮ ᱡᱤᱣᱮᱫ ᱡᱤᱭᱟᱹᱲ ᱵᱟᱧᱪᱟᱣ ᱛᱟᱦᱮᱸ ᱨᱮᱱᱟᱜ ᱩᱫᱽᱜᱟᱹᱣ ᱦᱚᱸᱭ ᱥᱚᱫᱚᱨ ᱟᱠᱟᱱᱟ᱾ ᱤᱧᱤᱧ ᱜᱩᱡᱩᱜ ᱨᱮᱦᱚᱸ ᱵᱟᱹᱵᱩ, ᱵᱟᱹᱵᱩᱧ ᱜᱩᱡᱩᱜ ᱨᱮᱦᱚᱸ, ᱛᱮᱞᱠᱚᱯᱤ ᱵᱟᱹᱨᱱᱤ ᱜᱷᱟᱴ ᱨᱮ ᱛᱩᱯᱩ ᱨᱟᱠᱟᱵ ᱢᱮ᱾ ᱡᱟᱝ ᱵᱟᱦᱟ ᱵᱳᱦᱮᱞ ᱨᱮᱫᱚ ᱢᱮᱫ ᱫᱟᱜ ᱵᱟᱹᱵᱩ ᱡᱚᱨᱚᱭ ᱢᱮ, ᱨᱩᱣᱟᱹᱲ ᱦᱤᱡᱩᱜ ᱨᱮᱫᱚ ᱵᱟᱹᱵᱩ ᱛᱤᱨᱭᱳ ᱚᱨᱚᱝ ᱢᱮ᱾ ᱥᱮᱸᱫᱽᱨᱟ ᱥᱮᱨᱮᱧ ᱨᱮᱵᱚᱱ ᱧᱮᱞᱟ, ᱥᱮᱸᱫᱽᱨᱟ ᱥᱟᱱᱛᱟᱲ ᱡᱟᱹᱛᱟᱜ ᱢᱟᱭᱟᱢ ᱨᱮ ᱢᱮᱥᱟ ᱢᱮᱱᱟᱜᱼᱟ᱾ ᱥᱮᱸᱫᱽᱨᱟ ᱪᱟᱞᱟᱜ ᱫᱚ ᱟᱹᱰᱤ ᱨᱟᱹᱥᱠᱟᱹ ᱵᱚᱱ ᱵᱩᱡᱷᱟᱹᱣᱟ, ᱨᱟᱹᱥᱠᱟᱹ ᱜᱮᱵᱚᱱ ᱢᱚᱱᱮᱭᱟ᱾ ᱮᱱᱠᱷᱟᱱ ᱥᱮᱸᱫᱽᱨᱟ ᱪᱟᱞᱟᱜ ᱨᱮᱱᱟᱜ ᱫᱩᱠ ᱯᱟᱦᱴᱟ ᱦᱚᱸ ᱢᱮᱱᱟᱜᱼᱟ, ᱵᱟᱵᱚᱱ ᱩᱭᱦᱟᱹᱨᱟ᱾ ᱱᱚᱣᱟ ᱥᱮᱨᱮᱧ ᱨᱮ ᱚᱲᱟᱜ ᱜᱚᱢᱠᱮᱭᱟᱜ ᱚᱱᱛᱚᱨ ᱫᱚᱜᱽᱫᱷᱚᱱ ᱢᱩᱦᱤᱢ ᱟᱲᱟᱝ ᱥᱚᱫᱚᱨ ᱟᱠᱟᱱᱟ᱾ ᱫᱤᱥᱚᱢ ᱦᱚᱲ ᱠᱚ ᱯᱟᱨᱚᱢᱮᱱᱟ, ᱟᱛᱳ ᱦᱚᱲ ᱠᱚ ᱥᱮᱴᱮᱨᱮᱱᱟ, ᱤᱧ ᱨᱤᱱᱤᱡ ᱪᱷᱟᱛᱟ ᱫᱟᱨᱮ ᱫᱚ ᱵᱟᱝ ᱮ ᱨᱩᱣᱟᱹᱲ ᱞᱮᱱ᱾ ᱚᱲᱟᱜ ᱥᱮᱫ ᱤᱧ ᱵᱚᱞᱚ ᱞᱮᱱᱟ, ᱦᱳᱲᱳ ᱪᱟᱣᱞᱮ ᱛᱟᱨᱥᱮ ᱛᱟᱢᱮ, ᱪᱷᱟᱴᱠᱟ ᱥᱮᱫ ᱤᱧ ᱵᱟᱦᱮᱨ ᱞᱮᱱᱟ, ᱠᱟᱱᱟᱥᱤ ᱫᱚ ᱦᱟᱞᱮ ᱦᱚᱥᱚᱨᱮᱱ᱾ ᱩᱱ ᱠᱷᱚᱱ ᱜᱤᱧ ᱵᱩᱡᱷᱟᱹᱣ ᱠᱮᱫᱟ, ᱪᱷᱟᱛᱟ ᱫᱟᱨᱮ ᱫᱚ ᱵᱟᱝ ᱮ ᱨᱩᱣᱟᱹᱲ ᱛᱤᱧ᱾ ᱵᱟᱦᱟ ᱥᱮᱨᱮᱧ᱾ ᱵᱟᱦᱟ ᱥᱮᱨᱮᱧ ᱨᱮᱫᱚ ᱵᱚᱸᱜᱟᱣᱟᱜ ᱥᱮᱨᱮᱧ ᱢᱮᱱᱛᱮ ᱵᱚᱱ ᱢᱟᱱᱟᱣ ᱵᱟᱛᱟᱣᱟ᱾ ᱥᱟᱹᱨᱤᱜᱮ ᱵᱚᱸᱜᱟᱣᱟᱜ ᱥᱮᱨᱮᱧ ᱠᱟᱱ ᱜᱮᱭᱟ᱾ ᱵᱚᱸᱜᱟ ᱵᱟᱨᱚᱵᱟᱨᱤ ᱚᱱᱚᱬᱦᱮ ᱜᱮᱠᱚ ᱚᱞ ᱟᱠᱟᱫᱟ᱾ ᱱᱟᱦᱟᱜ ᱚᱱᱚᱬᱦᱮ ᱨᱮ ᱡᱟᱦᱟᱸ ᱥᱤᱢᱵᱚᱞ ᱥᱮ ᱪᱤᱱᱦᱟᱹ ᱨᱮᱱᱟᱜ ᱵᱮᱵᱚᱦᱟᱨ ᱵᱚᱱ ᱧᱮᱞ ᱧᱟᱢᱟ, ᱟᱭᱢᱟ ᱵᱟᱦᱟ ᱥᱮᱨᱮᱧ ᱨᱮᱜᱮ ᱥᱤᱢᱵᱚᱞ ᱨᱮᱱᱟᱜ ᱵᱮᱵᱚᱦᱟᱨ ᱧᱮᱞ ᱧᱟᱢᱚᱜᱼᱟ᱾ ᱟᱹᱰᱤ ᱥᱮᱫᱟᱭ ᱨᱮᱜᱮ ᱟᱵᱚᱨᱮᱱ ᱦᱟᱯᱲᱟᱢ ᱠᱚ ᱵᱟᱦᱟ ᱥᱮᱨᱮᱧ ᱨᱮ ᱥᱤᱢᱵᱚᱞ ᱥᱮ ᱪᱤᱱᱦᱟᱹ ᱠᱚ ᱵᱮᱵᱚᱦᱟᱨ ᱟᱠᱟᱫᱟ᱾ ᱢᱮᱱ ᱜᱟᱱᱚᱜᱼᱟ, ᱴᱨᱮᱰᱤᱥᱚᱱᱟᱞ ᱥᱮᱨᱮᱧ ᱨᱮ ᱱᱟᱦᱟᱜ ᱢᱚᱰᱟᱨᱱ ᱚᱱᱚᱬᱦᱮ ᱨᱮᱱᱟᱜ ᱡᱷᱟᱞᱟᱠ ᱢᱮᱱᱟᱜᱼᱟ᱾ ᱫᱮᱥ ᱫᱤᱥᱚᱢ ᱟᱨ ᱥᱤᱨᱡᱚᱱ ᱨᱮᱱᱟᱜ ᱨᱩᱯ ᱯᱟᱞᱴᱟᱣ ᱤᱫᱤᱜ ᱠᱟᱱ ᱵᱩᱡᱽ ᱛᱤᱭᱳᱜ ᱠᱟᱛᱮ ᱟᱵᱚᱨᱮᱱ ᱦᱟᱯᱲᱟᱢ ᱠᱚ ᱢᱤᱫ ᱡᱚᱠᱷᱟ ᱱᱚᱣᱟ ᱠᱚ ᱥᱮᱨᱮᱧ ᱠᱚ ᱡᱩᱲᱟᱹᱣ ᱞᱮᱫᱟ᱾ ᱚᱱᱠᱟᱱᱟᱜ ᱜᱮ ᱢᱤᱫ ᱵᱟᱦᱟ ᱥᱮᱨᱮᱧ᱾ ᱦᱮᱸᱥᱟᱜ ᱢᱟ ᱪᱚᱴᱮ ᱨᱮ ᱡᱟ ᱜᱚᱸᱥᱟᱭ ᱛᱩᱜᱮ ᱫᱚᱭ ᱨᱟᱜᱮ ᱠᱟᱱ, ᱵᱟᱲᱮ ᱢᱟ ᱞᱟᱰᱮ ᱨᱮ ᱡᱟ ᱜᱚᱸᱥᱟᱭ ᱦᱩᱫᱽᱨᱩᱜ ᱫᱚᱭ ᱥᱟᱦᱮᱫ ᱮ, ᱫᱮᱥ ᱪᱚᱝ ᱟᱹᱪᱩᱨᱮᱱ ᱡᱟ ᱜᱚᱸᱥᱟᱭ ᱛᱩᱜᱮ ᱫᱚᱭ ᱨᱟᱜᱮ ᱠᱟᱱ, ᱫᱤᱥᱚᱢ ᱪᱚᱝ ᱵᱤᱵᱷᱳᱨᱮᱱ ᱡᱟ ᱜᱚᱸᱥᱟᱭ ᱦᱩᱫᱽᱨᱩᱜ ᱫᱚᱭ ᱥᱟᱦᱮᱫ ᱮ᱾ ᱢᱟ ᱮᱱᱠᱷᱟᱱ ᱤᱧᱟᱹᱜ ᱤᱭᱟᱹ ᱫᱚ ᱢᱩᱪᱟᱹᱫ ᱮᱱᱟ᱾ ᱥᱟᱱᱟᱢ ᱠᱚ ᱟᱨ ᱢᱤᱫ ᱫᱷᱟᱣ ᱡᱚᱦᱟᱨ᱾ ᱟᱹᱰᱤ ᱟᱹᱰᱤ ᱥᱟᱨᱦᱟᱣ ᱢᱟᱱᱚᱛᱟᱱ ᱠᱟᱡᱚᱞᱤ ᱥᱚᱨᱮᱱ ᱜᱚᱢᱠᱮ᱾ ᱡᱟᱦᱳᱠ, ᱟᱹᱰᱤ ᱡᱚᱛᱷᱟᱛ ᱠᱟᱛᱷᱟ ᱠᱤᱱ ᱢᱮᱱ ᱠᱮᱜᱼᱟ, ᱯᱮᱯᱟᱨ ᱛᱟᱹᱠᱤᱱ ᱥᱟᱢᱟᱝ ᱠᱮᱜᱼᱟ ᱟᱵᱚ ᱥᱟᱢᱟᱝ ᱨᱮ, ᱟᱨ ᱟᱹᱰᱤ ᱜᱚᱱᱚᱝ ᱟᱱᱟᱜ ᱠᱟᱛᱷᱟ ᱦᱚᱸᱠᱤᱱ ᱥᱚᱫᱚᱨ ᱠᱮᱜᱼᱟ᱾ ᱴᱨᱮᱰᱤᱥᱚᱱᱟᱞ ᱢᱟᱨᱮ ᱥᱮᱨᱮᱧ ᱥᱮ ᱠᱚᱵᱤᱛᱟ, ᱚᱱᱚᱬᱦᱮ, ᱢᱮᱱ ᱜᱟᱱᱚᱜᱼᱟ, ᱥᱮᱫᱟᱭ ᱡᱟᱦᱟᱸ ᱥᱮᱨᱮᱧ ᱛᱟᱦᱮᱸ ᱠᱟᱱᱟ, ᱱᱤᱛ ᱡᱟᱦᱟᱸ ᱚᱱᱚᱬᱦᱮ ᱢᱮᱱᱛᱮ ᱵᱚᱱ ᱢᱮᱱᱮᱜᱼᱟ ᱥᱟᱶᱦᱮᱫ ᱨᱮ, ᱟᱨ ᱚᱱᱟ ᱨᱮᱭᱟᱜ ᱮᱛᱚᱦᱚᱵ ᱨᱩᱯ ᱫᱚ ᱛᱟᱦᱮᱸ ᱠᱟᱱᱟ ᱥᱮᱨᱮᱧ ᱨᱮᱜᱮ᱾ ᱱᱤᱛ ᱠᱚᱵᱤᱛᱟ ᱢᱮᱱᱛᱮ ᱡᱟᱦᱟᱸ ᱥᱟᱶᱦᱮᱫ ᱞᱮᱠᱟᱛᱮ ᱱᱤᱛ ᱞᱮᱠᱷᱟᱜ ᱠᱟᱱᱟ, ᱢᱮᱱᱚᱜᱚᱜ ᱠᱟᱱᱟ, ᱚᱱᱟ ᱨᱮᱭᱟᱜ ᱮᱛᱚᱦᱚᱵ ᱫᱚ ᱱᱚᱣᱟ ᱥᱮᱨᱮᱧ ᱨᱟᱹᱦᱱᱤ ᱢᱮᱱᱚᱜ ᱠᱤ ᱥᱮᱨᱮᱧ ᱢᱮᱱᱚᱜ, ᱡᱟᱦᱟᱸ ᱨᱟᱦᱟ ᱨᱮ ᱛᱟᱦᱮᱸ ᱠᱟᱱᱟ, ᱨᱟᱹᱦᱱᱤ ᱨᱮ ᱛᱟᱦᱮᱸ ᱠᱟᱱᱟ, ᱥᱮᱨᱮᱧ ᱜᱟᱱᱚᱜᱼᱟ᱾ ᱚᱱᱟ ᱨᱮᱭᱟᱜ ᱱᱚᱣᱟ ᱠᱚᱵᱤᱛᱟ ᱨᱮᱭᱟᱜ ᱢᱩᱬᱩᱫ ᱨᱩᱯ ᱫᱚ ᱛᱟᱦᱮᱸ ᱠᱟᱱᱟ ᱥᱮᱨᱮᱧ ᱜᱮ᱾ ᱴᱨᱮᱰᱤᱥᱚᱱᱟᱞ ᱥᱮᱨᱮᱧ ᱠᱟᱛᱷᱟ ᱡᱟᱦᱟᱸ ᱢᱮᱱᱚᱜᱚᱜᱼᱟ, ᱴᱨᱮᱰᱤᱥᱚᱱᱟᱞ ᱥᱮᱨᱮᱧ ᱜᱮ ᱛᱟᱭᱚᱢ ᱛᱮ ᱚᱱᱚᱬᱦᱮ ᱨᱮᱭᱟᱜ, ᱮᱛᱚᱦᱚᱵ ᱩᱛᱟᱹᱨ ᱚᱱᱚᱬᱦᱮ ᱨᱮᱭᱟᱜ ᱨᱩᱯᱮ ᱦᱟᱛᱟᱣ ᱠᱮᱫᱟ᱾ ᱴᱨᱮᱰᱤᱥᱚᱱ ᱠᱟᱛᱷᱟ ᱡᱟᱦᱟᱸ ᱢᱮᱱᱚᱜᱚᱜ ᱠᱟᱱᱟ, ᱯᱚᱨᱚᱢᱯᱚᱨᱟ ᱢᱮᱱᱛᱮ ᱠᱚ ᱢᱮᱱᱮᱜᱼᱟ, ᱞᱟᱜᱟᱛᱟᱨ ᱯᱚᱨᱚᱵᱽ ᱯᱚᱨᱚᱵᱽ, ᱚᱱᱟ ᱛᱟᱭᱚᱢ ᱚᱱᱟ ᱡᱟᱦᱟᱸ ᱟᱸᱡᱚᱢ ᱦᱤᱡᱩᱜᱼᱟ, ᱡᱟᱦᱟᱸ ᱥᱮᱨᱮᱧᱚᱜ ᱠᱟᱱ ᱛᱟᱦᱮᱸᱫ, ᱚᱱᱮ ᱚᱱᱟ ᱠᱷᱚᱱ ᱜᱮ ᱟᱵᱚᱣᱟᱜ ᱚᱱᱚᱬᱦᱮ ᱥᱮ ᱠᱚᱵᱤᱛᱟ ᱨᱮᱭᱟᱜ ᱚᱲᱚᱝ ᱫᱚ ᱦᱮᱡ ᱟᱠᱟᱱᱟ᱾ ᱚᱱᱟ ᱤᱫᱤ ᱠᱟᱛᱮ ᱠᱷᱟᱴᱚ ᱛᱮ ᱵᱟᱦᱟ ᱥᱮᱨᱮᱧ ᱢᱮᱱᱚᱜ, ᱚᱸᱰᱮ ᱠᱷᱚᱱ ᱫᱟᱹᱭᱠᱟᱹ ᱮᱢ ᱠᱟᱛᱮ ᱠᱤᱱ ᱜᱟᱞᱚᱪ ᱠᱮᱜᱼᱟ᱾ ᱯᱮᱯᱟᱨ ᱚᱱᱟ ᱤᱫᱤ ᱠᱟᱛᱮ ᱠᱤᱱ ᱥᱟᱯᱲᱟᱣ ᱞᱮᱜᱼᱟ᱾ ᱟᱨ ᱥᱚᱦᱨᱟᱭ ᱥᱮᱨᱮᱧ, ᱱᱚᱝᱠᱟ ᱢᱮᱱ ᱞᱮᱠᱷᱟᱱ ᱢᱟ ᱡᱷᱚᱛᱚ ᱥᱮᱨᱮᱧ ᱨᱮᱜᱮ ᱟᱹᱰᱤ ᱛᱮᱫ ᱥᱟᱶᱦᱮᱫ ᱜᱚᱱᱚᱝ ᱢᱮᱱᱟᱜᱼᱟ᱾ ᱱᱚᱣᱟ ᱢᱟᱲᱟᱝ ᱨᱮ ᱥᱟᱦᱤᱛᱛᱚ ᱮᱠᱟᱰᱮᱢᱤ ᱨᱮᱭᱟᱜ ᱤᱭᱩᱴᱤᱭᱩᱵᱽ ᱛᱮ ᱵᱟ ᱥᱟᱦᱤᱛᱛᱚ ᱮᱠᱟᱰᱮᱢᱤ ᱨᱮᱭᱟᱜ ᱡᱟᱦᱟᱸ ᱚᱱᱞᱟᱭᱤᱱ ᱛᱮ ᱯᱨᱳᱜᱨᱟᱢ ᱦᱩᱭ ᱠᱟᱱᱟ ᱟᱵᱚᱣᱟᱜ ᱟᱹᱰᱤᱜᱟᱱ ᱱᱚᱣᱟ ᱥᱮᱨᱮᱧ ᱪᱮᱛᱟᱱ ᱨᱮ, ᱚᱱᱟᱨᱮ ᱪᱮᱫ ᱥᱟᱶᱦᱮᱫ ᱵᱤᱱᱤᱰ ᱦᱩᱭ ᱫᱟᱲᱮᱭᱟᱜᱼᱟ, ᱚᱱᱟᱨᱮ ᱪᱮᱫ ᱥᱟᱶᱦᱮᱫ ᱜᱚᱱᱚᱝ ᱢᱮᱱᱟᱜᱼᱟ᱾ ᱟᱵᱚᱣᱟᱜ ᱫᱚ ᱟᱹᱰᱤ ᱛᱮᱫ ᱥᱮᱨᱮᱧ ᱨᱮ ᱚᱱᱟᱨᱮ ᱥᱟᱶᱦᱮᱫ ᱨᱮᱭᱟᱜ ᱜᱚᱱᱚᱝ ᱢᱮᱱᱟᱜᱼᱟ᱾ ᱥᱟᱶᱦᱮᱫ ᱵᱤᱱᱤᱰ, ᱥᱟᱶᱦᱮᱫ ᱥᱮᱫ ᱛᱮ ᱵᱤᱱᱤᱰ ᱞᱮᱠᱷᱟᱱ ᱚᱱᱟᱨᱮ ᱢᱤᱫᱴᱮᱱ ᱪᱷᱟᱯ ᱧᱟᱢᱚᱜᱼᱟ, ᱚᱱᱚᱬᱦᱮ ᱨᱮᱭᱟᱜ, ᱥᱟᱶᱦᱮᱫ ᱨᱮᱭᱟᱜ ᱢᱤᱫᱴᱮᱱ ᱟᱹᱰᱤ ᱪᱮᱛᱟᱱ ᱫᱷᱟᱯ ᱨᱮᱭᱟᱜ ᱜᱚᱱᱚᱝ ᱟᱵᱚ ᱵᱚᱱ ᱧᱟᱢ ᱫᱟᱲᱮᱭᱟᱜᱼᱟ ᱡᱷᱚᱛᱚ ᱥᱮᱨᱮᱧ ᱨᱮᱜᱮ᱾ ᱱᱮ ᱦᱟᱞᱮ ᱜᱮ ᱦᱟᱸᱜ ᱵᱟᱦᱟ, ᱱᱚᱣᱟ ᱫᱚᱝ ᱥᱮᱨᱮᱧ ᱪᱮᱛᱟᱱ ᱨᱮ ᱦᱟᱸᱜ ᱢᱤᱫᱴᱮᱱ ᱟᱠᱷᱲᱟ ᱥᱟᱯᱲᱟᱜᱼᱟ ᱦᱟᱸᱜ ᱥᱟᱦᱤᱛᱭᱚ ᱮᱠᱟᱰᱮᱢᱤ ᱯᱟᱦᱴᱟ ᱠᱷᱚᱱ, ᱦᱟᱞᱮ ᱜᱮ ᱦᱟᱸᱜ ᱡᱷᱟᱲᱜᱨᱟᱢ ᱨᱮ᱾ ᱚᱱᱟᱨᱮ ᱪᱮᱫ ᱥᱟᱶᱦᱮᱫ ᱜᱚᱱᱚᱝ ᱢᱮᱱᱟᱜᱼᱟ᱾ ᱟᱨ ᱱᱚᱝᱠᱟ ᱢᱟ ᱨᱤᱞᱤᱡᱤᱭᱟᱥ ᱡᱟᱦᱟᱸ ᱫᱷᱚᱨᱚᱢ ᱪᱮᱛᱟᱱ ᱡᱟᱦᱟᱸ ᱥᱮᱨᱮᱧ ᱢᱮᱱᱟᱜ ᱛᱟᱵᱚᱣᱟ, ᱚᱱᱟᱨᱮ ᱪᱮᱫ ᱢᱮᱱᱟᱜᱼᱟ? ᱱᱚᱝᱠᱟ ᱢᱟ ᱵᱤᱨ ᱥᱮᱨᱮᱧ ᱪᱮᱛᱟᱱ ᱨᱮᱦᱚᱸ ᱜᱟᱞᱚᱪ ᱦᱩᱭ ᱠᱟᱱᱟ, ᱚᱱᱟᱨᱮ ᱪᱮᱫ ᱥᱟᱶᱦᱮᱫ ᱜᱚᱱᱚᱝ ᱢᱮᱱᱟᱜᱼᱟ, ᱚᱱᱟ ᱦᱚᱸ ᱜᱟᱞᱚᱪ ᱦᱩᱭ ᱠᱟᱱᱟ ᱚᱱᱞᱟᱭᱤᱱ ᱛᱟᱞᱟᱛᱮ᱾ ᱟᱨ ᱱᱚᱝᱠᱟ ᱢᱟ ᱟᱹᱰᱤᱜᱟᱱ ᱱᱚᱝᱠᱟᱱᱟᱜ ᱟᱵᱚᱣᱟᱜ ᱡᱟᱦᱟᱸ ᱥᱮᱨᱮᱧ ᱢᱮᱱᱟᱜᱼᱟ, ᱢᱟᱨᱮ ᱥᱮᱨᱮᱧ ᱢᱮᱱᱟᱜᱼᱟ, ᱡᱷᱚᱛᱚ ᱨᱮᱜᱮ ᱚᱱᱟ ᱨᱮᱭᱟᱜ ᱥᱟᱶᱦᱮᱫ ᱜᱚᱱᱚᱝ ᱫᱚ ᱢᱮᱱᱟᱜᱼᱟ᱾ ᱥᱟᱶᱦᱮᱫ ᱥᱮᱫ ᱛᱮᱵᱚᱱ ᱵᱤᱪᱟᱹᱨᱟ, ᱢᱮᱱᱠᱷᱟᱱ ᱚᱱᱟ ᱨᱮᱭᱟᱜ ᱱᱤᱛᱟᱜ ᱡᱟᱦᱟᱸ ᱚᱱᱚᱬᱦᱮ ᱢᱮᱱᱛᱮ ᱵᱚᱱ ᱢᱮᱛᱟᱜ ᱠᱟᱱᱟ, ᱚᱱᱟ ᱨᱮᱭᱟᱜ ᱥᱮᱫᱟᱭ ᱫᱷᱟᱯ ᱵᱚᱱ ᱧᱮᱞᱟ, ᱢᱮᱱᱠᱷᱟᱱ ᱚᱱᱟ ᱨᱮᱦᱚᱸ ᱛᱤᱱᱟᱹᱜ ᱥᱟᱶᱦᱮᱫ ᱠᱟᱛᱷᱟ ᱢᱮᱱᱟᱜᱼᱟ, ᱥᱟᱶᱦᱮᱫ ᱥᱮᱫ ᱛᱮ ᱚᱱᱟ ᱨᱮᱭᱟᱜ ᱦᱟᱢᱟᱞ ᱢᱮᱱᱟᱜᱼᱟ, ᱚᱱᱟ ᱵᱚᱱ ᱧᱟᱢ ᱫᱟᱲᱮᱭᱟᱜᱼᱟ᱾ ᱡᱟᱦᱳᱠ, ᱟᱹᱰᱤ ᱠᱚᱢ ᱚᱠᱛᱚ ᱵᱷᱤᱛᱤᱨ ᱨᱮ ᱱᱩᱠᱤᱱ ᱟᱹᱠᱤᱱ ᱠᱤᱱ ᱥᱚᱫᱚᱨ ᱠᱮᱫ ᱛᱟᱵᱚᱣᱟ᱾ ᱱᱤᱛ ᱱᱟᱦᱟᱜ ᱚᱱᱚᱬᱦᱮ ᱪᱮᱛᱟᱱ ᱨᱮ ᱯᱮᱯᱟᱨ ᱠᱤᱱ ᱥᱟᱢᱟᱝᱟ ᱢᱟᱱᱚᱛᱟᱱ ᱞᱟᱞᱪᱟᱸᱫᱽ ᱥᱚᱨᱮᱱ ᱜᱚᱢᱠᱮ᱾ ᱱᱩᱭ ᱦᱚᱸ ᱜᱟᱹᱠᱷᱩᱲ ᱚᱱᱚᱬᱦᱤᱭᱟᱹ ᱠᱟᱱᱟᱭ, ᱥᱟᱱᱛᱟᱲᱤ ᱥᱟᱶᱦᱮᱫ ᱨᱤᱱᱤᱡ᱾ ᱟᱭᱢᱟ ᱟᱡᱟᱜ ᱚᱱᱚᱞ ᱠᱚ ᱪᱷᱟᱯᱟ ᱯᱟᱨᱥᱟᱞ ᱟᱠᱟᱱᱟ᱾ ᱟᱨ ᱡᱟᱹᱥᱛᱤ ᱵᱟᱝ ᱯᱚᱞᱚᱢ ᱠᱟᱛᱮ ᱢᱟᱱᱚᱛᱟᱱ ᱞᱟᱞᱪᱟᱸᱫᱽ ᱥᱚᱨᱮᱱ ᱜᱚᱢᱠᱮᱧ ᱱᱮᱦᱚᱨᱮ ᱠᱟᱱᱟ ᱟᱡᱟᱜ ᱯᱮᱯᱟᱨ ᱮ ᱥᱚᱫᱚᱨ ᱢᱟ᱾ ᱢᱟᱱᱚᱛᱟᱱ ᱞᱟᱞᱪᱟᱸᱫᱽ ᱥᱚᱨᱮᱱ ᱜᱚᱢᱠᱮ᱾ ᱛᱮᱦᱮᱧᱟᱜ ᱱᱚᱣᱟ ᱟᱠᱷᱲᱟ ᱨᱮ ᱥᱮᱴᱮᱨ ᱟᱠᱟᱱ ᱥᱟᱱᱟᱢ ᱟᱸᱡᱚᱢᱤᱭᱟᱹ ᱠᱚ, ᱥᱟᱶᱦᱮᱫᱤᱭᱟᱹ ᱠᱚ, ᱯᱟᱹᱴᱷᱩᱣᱟᱹ ᱠᱚ, ᱢᱟᱱᱚᱛᱟᱱ ᱜᱚᱢᱠᱮ ᱠᱚ, ᱥᱟᱱᱟᱢ ᱠᱚᱜᱮ ᱤᱧ ᱯᱟᱦᱴᱟ ᱠᱷᱚᱱᱟᱜ ᱡᱚᱠᱷᱮᱡ ᱡᱚᱠᱷᱮᱡ ᱜᱚᱰ ᱡᱚᱦᱟᱨ ᱟᱨ ᱫᱩᱞᱟᱹᱲ ᱤᱧ ᱪᱟᱞ ᱠᱮᱫᱟ᱾ ᱤᱧᱟᱹᱜ ᱛᱮᱦᱮᱧᱟᱜ ᱞᱟᱹᱭ ᱨᱮᱱᱟᱜ ᱵᱤᱥᱚᱭ ᱫᱚ ᱠᱟᱱᱟ, ᱥᱟᱵᱡᱮᱠᱴ ᱫᱚ ᱠᱟᱱᱟ ᱢᱚᱰᱟᱨᱱ ᱯᱳᱭᱮᱴᱨᱤ᱾ ᱠᱟᱹᱡ ᱪᱩᱞᱩᱝ ᱥᱚᱢᱚᱭ ᱱᱟᱜ ᱤᱧ ᱦᱟᱛᱟᱣ ᱛᱟᱵᱚᱱᱟ ᱟᱨᱠᱤ, ᱪᱮᱥᱴᱟᱭᱟᱹᱧ ᱢᱚᱰᱟᱨᱱ ᱯᱳᱭᱮᱴᱨᱤ ᱤᱫᱤ ᱠᱟᱛᱮ ᱱᱟᱦᱟᱜ ᱥᱟᱶᱦᱮᱫᱤᱭᱟᱹ ᱠᱚ ᱴᱷᱮᱱ ᱢᱤᱫᱴᱟᱝ ᱢᱮᱥᱮᱡᱽ ᱵᱟᱥᱟ ᱦᱚᱴᱚ ᱠᱟᱜ, ᱩᱱᱠᱩᱣᱟᱜ ᱢᱚᱱᱮ ᱨᱮ ᱢᱤᱫᱴᱟᱝ ᱢᱮᱥᱮᱡᱽ ᱵᱟᱥᱟ ᱦᱚᱴᱚ ᱠᱟᱜ ᱨᱮᱱᱟᱜ ᱪᱮᱥᱴᱟᱭᱟᱹᱧ᱾ ᱟᱪᱪᱷᱟ, ᱢᱚᱰᱟᱨᱱ ᱯᱳᱭᱮᱴᱨᱤ ᱢᱟᱱᱮ ᱱᱟᱦᱟᱜ ᱚᱱᱚᱬᱦᱮ, ᱱᱚᱣᱟ ᱵᱟᱠᱷᱨᱟ ᱛᱮ ᱞᱟᱹᱭ ᱞᱟᱦᱟ ᱟᱵᱚᱣᱟᱜ ᱵᱟᱰᱟᱭ ᱞᱟᱹᱠᱛᱤ ᱠᱟᱱ ᱛᱟᱵᱚᱱᱟ ᱡᱮ ᱚᱱᱚᱬᱦᱮ ᱫᱚ ᱮᱠᱪᱩᱭᱮᱞᱤ ᱪᱮᱫ ᱠᱚ ᱢᱮᱛᱟᱜ ᱠᱟᱱᱟ, ᱚᱱᱚᱬᱦᱮ ᱫᱚ ᱪᱮᱫ? ᱟᱵᱚ ᱫᱚ ᱟᱹᱛᱷᱟᱹᱱ ᱚᱱᱚᱬᱦᱮ ᱵᱚᱱ ᱧᱮᱞ ᱵᱟᱲᱟᱭᱟ ᱥᱳᱥᱟᱞ ᱢᱤᱰᱤᱭᱟ ᱠᱚᱨᱮ, ᱢᱮᱜᱟᱡᱤᱱ ᱠᱚᱨᱮ, ᱵᱤᱵᱷᱤᱱᱱᱚ ᱯᱨᱳᱜᱨᱟᱢ ᱠᱚᱨᱮ᱾ ᱟᱥᱚᱞᱮ ᱚᱱᱚᱬᱦᱮ ᱫᱚ ᱪᱮᱫ ᱠᱟᱱᱟ, ᱵᱤᱵᱷᱤᱱᱱᱚ ᱜᱩᱱᱤᱡᱚᱱ ᱪᱮᱫ ᱠᱚ ᱞᱟᱹᱭ ᱠᱟᱫᱟ, ᱠᱟᱹᱡ ᱪᱩᱞᱩᱝ ᱚᱱᱟ ᱠᱷᱚᱱᱤᱧ ᱮᱦᱚᱵ ᱮᱫᱟ᱾ ᱛᱚ ᱢᱚᱰᱟᱨᱱ ᱯᱳᱭᱮᱴᱨᱤ ᱪᱮᱛᱟᱱ ᱨᱮ ᱥᱮᱢᱩᱭᱮᱞ ᱴᱮᱞᱚᱨ ᱠᱳᱞᱨᱤᱡᱽ, ᱱᱩᱭ ᱢᱤᱫᱴᱟᱝ ᱵᱷᱟᱜᱮ ᱢᱟᱨᱟᱝ ᱚᱱᱚᱬᱦᱤᱭᱟᱹ ᱠᱟᱱᱟᱭ, ᱱᱩᱭ ᱞᱟᱹᱭ ᱮᱫᱟ ᱡᱮ "Poetry is the best words in the best order." ᱞᱟᱹᱭ ᱮᱫᱟ ᱚᱱᱚᱬᱦᱮ ᱫᱚ ᱢᱟᱱᱮ ᱵᱷᱟᱜᱮ ᱵᱷᱟᱜᱮ ᱟᱹᱲᱟᱹ ᱨᱮᱱᱟᱜ ᱥᱟᱡᱟᱣ ᱠᱟᱱᱟ, ᱜᱟᱹᱛᱷᱱᱤ ᱠᱟᱱᱟ, ᱵᱷᱟᱜᱮ ᱟᱹᱲᱟᱹ ᱨᱮᱱᱟᱜ, ᱪᱚᱨᱚᱠ ᱟᱹᱲᱟᱹ ᱨᱮᱱᱟᱜ᱾ ᱣᱟᱴᱥ ᱰᱟᱞᱴᱚᱱ ᱮ ᱞᱟᱹᱭ ᱮᱫᱟ, "Absolute poetry is the concrete and artistic expression of the mind in emotional and rhythmic language." ᱱᱩᱭᱟᱜ ᱠᱟᱛᱷᱟ ᱦᱚᱸ ᱚᱱᱠᱟᱴᱟᱜ ᱜᱮ, ᱡᱮ ᱯᱳᱭᱮᱴᱨᱤ ᱫᱚ ᱠᱟᱱᱟ ᱢᱤᱫᱴᱟᱝ ᱠᱮᱴᱮᱡ ᱥᱟᱺᱦᱤᱡ, ᱢᱟᱱᱮ ᱚᱱᱟ ᱢᱩᱫᱽᱨᱮ ᱢᱤᱫᱴᱟᱝ ᱠᱚᱝᱠᱨᱤᱴ ᱢᱤᱫᱴᱟᱝ ᱟᱭᱰᱤᱭᱟ ᱛᱟᱦᱮᱱᱟ, ᱚᱱᱟ ᱢᱤᱫ ᱨᱚᱠᱚᱢ ᱥᱚᱲᱚᱢ ᱛᱮ, ᱢᱤᱫ ᱞᱮᱠᱟᱱ ᱪᱷᱟᱸᱫᱟ ᱛᱮ ᱥᱚᱫᱚᱨᱚᱜᱼᱟ᱾ ᱯᱤ ᱵᱤ ᱥᱮᱞᱤ ᱞᱟᱹᱭ ᱫᱟᱭ ᱡᱮ, "In a general sense, it may be defined as the expression of the imagination." ᱟᱹᱭᱠᱟᱹᱣ ᱨᱮᱱᱟᱜ, ᱠᱚᱞᱯᱚᱱᱟ ᱨᱮᱱᱟᱜ ᱥᱚᱱᱚᱫᱚᱨ ᱜᱮ ᱠᱟᱱᱟ ᱚᱱᱚᱬᱦᱮ᱾ ᱟᱨ ᱵᱟᱝᱞᱟ ᱥᱟᱦᱤᱛᱛᱚ ᱨᱮᱱ ᱨᱚᱵᱤᱱᱫᱨᱚᱱᱟᱛᱷ ᱴᱷᱟᱠᱩᱨ, ᱡᱟᱦᱟᱸᱭ ᱫᱚ ᱵᱟᱝᱞᱟ ᱥᱟᱦᱤᱛᱛᱚ ᱨᱮᱱ ᱟᱯᱟᱛ ᱢᱮᱱᱛᱮ ᱞᱟᱹᱭ ᱜᱟᱱᱚᱜᱼᱟ, ᱩᱱᱤ ᱞᱟᱹᱭ ᱫᱟᱭ ᱡᱮ, "অন্তর হতে আহরি বচন, আনন্দ লোক করি বিরোচন, গীত রস ধারা করি সিঞ্চন, সংসার ধ্বনি হয়।" ᱚᱨᱛᱷᱟᱛ ᱢᱚᱱᱮ ᱵᱷᱤᱛᱤᱨ ᱠᱷᱚᱱᱟᱜ ᱠᱟᱛᱷᱟᱧ ᱚᱰᱚᱠ ᱟᱹᱜᱩᱭᱟ, ᱮᱵᱚᱝ ᱚᱱᱟ ᱠᱟᱛᱷᱟ ᱫᱚ ᱪᱮᱫ ᱞᱟᱹᱜᱤᱫ? ᱚᱱᱟ ᱠᱟᱛᱷᱟ ᱫᱚ ᱨᱟᱹᱥᱠᱟᱹ ᱞᱟᱹᱜᱤᱫ, ᱨᱚᱢᱚᱡᱽ ᱞᱟᱹᱜᱤᱫ᱾ ᱚᱨᱛᱷᱟᱛ ᱩᱱᱤ ᱦᱚᱸ ᱠᱤᱱᱛᱩ ᱢᱚᱱᱮ ᱨᱮᱱᱟᱜ ᱟᱹᱭᱠᱟᱹᱣ ᱨᱮᱱᱟᱜ ᱠᱟᱛᱷᱟ ᱜᱮ ᱞᱟᱹᱭ ᱠᱟᱫᱟᱭ᱾ ᱟᱥᱚᱞᱮ ᱚᱱᱚᱬᱦᱮ ᱫᱚ ᱠᱟᱱᱟ ᱢᱤᱫ ᱞᱮᱠᱟᱱ ᱟᱹᱭᱠᱟᱹᱣ ᱜᱮ, ᱜᱟᱹᱦᱤᱨ ᱟᱹᱭᱠᱟᱹᱣ, ᱩᱭᱦᱟᱹᱨ, ᱢᱮᱫ ᱥᱟᱢᱟᱝ ᱨᱮ ᱧᱮᱞᱟᱜ ᱵᱟᱝ ᱧᱮᱞᱟᱜ ᱨᱮᱱᱟᱜ ᱥᱚᱲᱚᱢ, ᱪᱚᱨᱚᱠ, ᱢᱚᱱ ᱢᱩᱦᱱᱤ ᱥᱚᱫᱚᱨ ᱥᱟᱫᱽᱞᱮ ᱨᱮᱱᱟᱜ ᱢᱤᱫᱴᱟᱝ ᱠᱟᱹᱨᱤ᱾ ᱚᱱᱚᱬᱦᱤᱭᱟᱹ ᱟᱡᱟᱜ ᱥᱟᱢᱟᱝ ᱨᱮ ᱡᱟᱦᱟᱸᱭ ᱧᱮᱞ ᱮᱫᱟ, ᱯᱨᱚᱠᱨᱤᱛᱤ ᱢᱟᱱᱮ ᱟᱵᱚᱣᱟᱜ ᱥᱟᱢᱟᱝ ᱨᱮ ᱟᱵᱚ ᱡᱟᱦᱟᱸ ᱠᱚᱵᱚ ᱧᱮᱞ ᱮᱫᱟ, ᱟᱹᱛᱩ ᱫᱤᱥᱚᱢ, ᱵᱤᱨ ᱵᱩᱨᱩ, ᱫᱟᱨᱮ ᱱᱟᱹᱲᱤ, ᱱᱚᱜᱼᱚ ᱱᱚᱣᱟ ᱧᱮᱞ ᱜᱮ ᱠᱤᱱᱛᱩ ᱟᱵᱚᱣᱟᱜ ᱢᱚᱱᱮ ᱨᱮ ᱚᱱᱟ ᱯᱨᱟᱠᱨᱤᱛᱤᱠ ᱡᱤᱱᱤᱥ ᱟᱵᱚᱣᱟᱜ ᱢᱚᱱᱮ ᱨᱮ ᱢᱟᱱᱚᱥᱤᱠᱚᱜ ᱠᱟᱱᱟ᱾ ᱱᱚᱣᱟ ᱡᱟᱦᱟᱸ ᱠᱚᱵᱚᱱ ᱧᱮᱞ ᱮᱫᱟ ᱟᱵᱚ ᱥᱟᱢᱟᱝ ᱨᱮ, ᱱᱚᱣᱟ ᱜᱮ ᱠᱤᱱᱛᱩ ᱢᱤᱫᱴᱟᱝ ᱠᱨᱤᱭᱟ ᱵᱤᱠᱨᱤᱭᱟ ᱫᱟᱨᱟᱭ ᱛᱮ ᱟᱵᱚᱣᱟᱜ ᱢᱚᱱᱮ ᱵᱷᱤᱛᱤᱨ ᱨᱮ ᱢᱤᱫᱴᱟᱝ ᱟᱹᱭᱠᱟᱹᱣ ᱛᱮᱭᱟᱨᱚᱜ ᱠᱟᱱᱟ᱾ ᱚᱱᱟ ᱟᱹᱭᱠᱟᱹᱣ ᱜᱮ ᱡᱚᱠᱷᱚᱱ ᱟᱵᱚ ᱚᱞ ᱠᱟᱛᱮ ᱵᱚ ᱥᱚᱫᱚᱨ ᱮᱫᱟ, ᱚᱞ ᱛᱮᱫᱚ ᱮᱢᱱᱤ ᱠᱤᱪᱷᱩ ᱫᱚ ᱪᱮᱫ ᱵᱟᱵᱚ ᱥᱚᱫᱚᱨ ᱮᱫᱟ, ᱡᱟᱦᱟᱸ ᱵᱚ ᱧᱮᱞ ᱞᱮᱫᱟ ᱚᱱᱟ ᱜᱮᱵᱚ ᱥᱚᱫᱚᱨ ᱮᱫᱟ᱾ ᱟᱵᱚ ᱥᱟᱢᱟᱝ ᱨᱮ ᱟᱹᱰᱤ ᱠᱤᱪᱷᱩ ᱵᱚ ᱧᱮᱞ ᱧᱟᱢ ᱮᱫᱟ᱾ ᱚᱱᱟ ᱜᱮ ᱡᱚᱠᱷᱚᱱ ᱟᱵᱚ ᱢᱮᱫ ᱛᱮ ᱧᱮᱞᱟᱜ ᱡᱤᱱᱤᱥ ᱡᱚᱠᱷᱚᱱ ᱢᱚᱱᱮ ᱵᱷᱤᱛᱤᱨ ᱨᱮ ᱢᱮᱥᱟ ᱠᱟᱛᱮ ᱡᱚᱛᱷᱟᱛ ᱪᱮᱦᱨᱟ, ᱪᱚᱨᱚᱠ, ᱥᱚᱲᱚᱢ ᱟᱹᱲᱟᱹ ᱠᱚ ᱛᱟᱞᱟᱛᱮ ᱢᱤᱫᱴᱟᱝ ᱟᱹᱭᱠᱟᱹᱣ ᱢᱟᱹᱱᱢᱤ ᱴᱷᱮᱱ ᱵᱚ ᱥᱚᱫᱚᱨ ᱦᱚᱴᱚ ᱠᱟᱜᱼᱟ, ᱚᱱᱟ ᱜᱮ ᱠᱟᱱᱟ ᱚᱱᱚᱬᱦᱮ᱾ ᱱᱤᱛᱚᱜ ᱫᱚ ᱢᱚᱰᱟᱨᱱ ᱨᱮ ᱦᱤᱡᱩᱜᱼᱟ᱾ ᱚᱱᱚᱬᱦᱮ ᱫᱚ ᱵᱩᱡᱷᱟᱹᱣ ᱠᱮᱫᱟ ᱢᱚᱴᱟᱢᱩᱴᱤ ᱡᱮ ᱚᱱᱚᱬᱦᱮ ᱫᱚ ᱪᱮᱫ ᱠᱟᱱᱟ᱾ ᱢᱚᱰᱟᱨᱱ ᱚᱱᱚᱬᱦᱮ ᱫᱚ ᱪᱮᱫ ᱠᱟᱱᱟ? ᱱᱟᱦᱟᱜ ᱚᱱᱚᱬᱦᱮ ᱫᱚ ᱪᱮᱫ ᱠᱟᱱᱟ? ᱱᱟᱦᱟᱜ ᱚᱱᱚᱬᱦᱮ ᱪᱮᱫ ᱠᱟᱱᱟ, ᱱᱚᱣᱟ ᱵᱩᱡᱽ ᱞᱟᱹᱜᱤᱫ ᱛᱮᱫᱚ ᱢᱟᱱᱮ ᱱᱟᱦᱟᱜ ᱚᱱᱚᱬᱦᱮ ᱨᱮᱱᱟᱜ ᱯᱷᱤᱪᱟᱨᱥ ᱠᱚ, ᱵᱳᱭᱥᱤᱥᱴᱚ ᱠᱚ ᱟᱵᱚ ᱵᱟᱰᱟᱭ ᱫᱚᱨᱠᱟᱨ᱾ ᱡᱮᱢᱚᱱ ᱦᱟᱹᱛᱤ ᱫᱚ ᱪᱮᱫ ᱞᱮᱠᱟᱱᱟ? ᱦᱟᱹᱛᱤ ᱫᱚ ᱪᱮᱫ ᱞᱮᱠᱟᱱᱟ? ᱪᱤᱞᱤ ᱠᱟᱱᱟᱭ ᱦᱟᱹᱛᱤ ᱫᱚ? ᱧᱩᱛᱩᱢ ᱵᱚ ᱟᱸᱡᱚᱢ ᱟᱠᱟᱫᱟ ᱦᱟᱹᱛᱤ, ᱢᱮᱱᱠᱷᱟᱱ ᱪᱤᱞᱤ ᱠᱟᱱᱟᱭ? ᱟᱵᱚ ᱡᱩᱫᱤ ᱵᱚ ᱞᱟᱹᱭᱟ ᱡᱮ ᱵᱟᱝ, ᱩᱱᱤ ᱦᱟᱹᱛᱤ ᱫᱚ ᱩᱥᱩᱞ ᱧᱚᱜ ᱜᱮᱭᱟᱭ, ᱢᱚᱴᱟ ᱦᱟᱭ, ᱥᱩᱲ ᱢᱮᱱᱟᱜ ᱛᱟᱭᱟ ᱢᱤᱫᱴᱟᱝ, ᱦᱮᱸ, ᱯᱩᱱᱭᱟ ᱡᱟᱸᱜᱟ ᱛᱟᱭ, ᱱᱩᱭ ᱟᱹᱛᱩ ᱫᱤᱥᱚᱢ ᱠᱚᱨᱮ ᱱᱚᱝᱠᱟ ᱦᱳᱲᱳ ᱴᱳᱲᱳ ᱠᱚᱭ ᱡᱚᱢᱟ, ᱚᱲᱟᱜ ᱠᱚᱭ ᱨᱟᱹᱯᱩᱫᱟ, ᱢᱟᱡᱷᱮ ᱢᱚᱫᱽᱫᱷᱮ ᱵᱤᱨ ᱨᱮ ᱛᱟᱦᱮᱱᱟ᱾ ᱚᱨᱛᱷᱟᱛ ᱱᱚᱜᱼᱚᱭ ᱡᱮ ᱩᱱᱤᱭᱟᱜ ᱵᱳᱭᱥᱤᱥᱴᱚ, ᱛᱟᱦᱞᱮ ᱢᱤᱫᱴᱟᱝ ᱵᱚ ᱵᱩᱡᱷᱟᱹᱣ ᱫᱟᱲᱮᱭᱟᱜᱼᱟ ᱡᱮ ᱦᱟᱹᱛᱤ ᱫᱚ ᱱᱚᱜᱼᱚ ᱱᱚᱝᱠᱟ ᱢᱤᱫᱴᱟᱝ ᱡᱤᱱᱤᱥ ᱠᱟᱱᱟᱭ᱾ ᱛᱚ ᱢᱚᱰᱟᱨᱱ ᱚᱱᱚᱬᱦᱮ ᱫᱚ ᱛᱟᱦᱞᱮ ᱪᱮᱫ ᱠᱟᱱᱟ? ᱩᱱᱤᱭᱟᱜ ᱱᱤᱥᱪᱚᱭ ᱩᱱᱤᱭᱟᱜ ᱠᱤᱪᱷᱩ ᱵᱳᱭᱥᱤᱥᱴᱚ ᱢᱮᱱᱟᱜᱼᱟ, ᱚᱱᱟ ᱵᱳᱭᱥᱤᱥᱴᱚ ᱨᱤᱧ ᱦᱤᱡᱩᱜ ᱠᱟᱱᱟ᱾ ᱚᱱᱟ ᱞᱟᱦᱟᱨᱮ ᱚᱱᱟ ᱢᱚᱰᱟᱨᱱ ᱤᱫᱤ ᱠᱟᱛᱮ ᱜᱮ ᱢᱤᱫᱴᱟᱝ ᱟᱢᱮᱨᱤᱠᱟᱱ ᱫᱤᱥᱚᱢ ᱨᱮᱱ ᱢᱤᱫ ᱧᱩᱛᱩᱢᱟᱱ ᱥᱟᱦᱤᱛᱛᱚ ᱥᱚᱢᱟᱞᱳᱪᱚᱠ M.H. Abraham ᱮ ᱞᱟᱹᱭᱫᱟ, ᱡᱮ ᱞᱟᱹᱭᱫᱟᱭ, "The term modernism is used to identify a new and distinctive feature in the subject, form, concept and style." ᱚᱱᱚᱬᱦᱮ ᱨᱮᱱᱟᱜ ᱚᱱᱟ ᱯᱚᱱᱭᱟ ᱡᱤᱱᱤᱥ ᱪᱮᱛᱟᱱ ᱨᱮ ᱢᱚᱰᱟᱨᱱ ᱱᱤᱨᱫᱷᱟᱨᱚᱱᱚᱜᱼᱟ᱾ ᱚᱱᱟ ᱞᱟᱹᱭ ᱜᱟᱱᱚᱜᱼᱟ ᱚᱱᱟ ᱫᱚ ᱢᱚᱰᱟᱨᱱ ᱠᱟᱱᱟ ᱥᱮ ᱵᱟᱝ᱾ ᱚᱱᱟ ᱯᱚᱱᱭᱟ ᱡᱤᱱᱤᱥ ᱠᱚᱫᱚ ᱪᱮᱫ ᱠᱟᱱᱟ? ᱥᱟᱵᱡᱮᱠᱴ, ᱚᱱᱚᱬᱦᱮ ᱪᱮᱫ ᱤᱫᱤ ᱠᱟᱛᱮ ᱚᱞᱚᱜ ᱠᱟᱱᱟ᱾ ᱯᱷᱚᱨᱢ, ᱩᱱᱤᱭᱟᱜ ᱚᱱᱚᱬᱦᱮ ᱨᱮᱱᱟᱜ ᱦᱚᱲᱢᱚ ᱪᱮᱫ ᱞᱮᱠᱟᱱ ᱛᱟᱭᱟ᱾ ᱠᱚᱱᱥᱮᱯᱴ, ᱚᱱᱟ ᱵᱷᱤᱛᱤᱨ ᱨᱮ ᱪᱮᱫ ᱫᱷᱟᱨᱚᱱᱟ ᱢᱮᱱᱟᱜᱼᱟ᱾ ᱟᱨ ᱥᱴᱟᱭᱤᱞ, ᱚᱠᱟ ᱞᱮᱠᱟᱱ ᱥᱴᱟᱭᱤᱞ ᱛᱮ ᱚᱱᱟ ᱚᱱᱚᱬᱦᱮ ᱥᱚᱫᱚᱨᱚᱜ ᱠᱟᱱᱟ᱾ ᱨᱚᱵᱤᱱᱫᱨᱚᱱᱟᱛᱷ ᱴᱷᱟᱠᱩᱨ ᱦᱚᱸᱭ ᱞᱟᱹᱭ ᱠᱟᱫᱟ ᱢᱚᱰᱟᱨᱱ ᱤᱫᱤ ᱠᱟᱛᱮ, ᱡᱮ ᱞᱟᱹᱭ ᱠᱟᱫᱟᱭ, ᱡᱚᱠᱷᱚᱱ ᱢᱤᱫᱴᱟᱝ ᱜᱟᱰᱟ ᱞᱤᱸᱡᱤᱜ ᱠᱟᱱᱟ, ᱞᱤᱸᱡᱤᱜ ᱠᱟᱱ ᱜᱮᱭᱟ, ᱚᱱᱟ ᱞᱤᱸᱡᱤ ᱜᱟᱰᱟ ᱡᱚᱠᱷᱚᱱ ᱢᱤᱫᱴᱷᱮᱱ ᱟᱪᱠᱟ ᱜᱮ ᱟᱹᱪᱩᱨ ᱮᱱᱟ, ᱵᱟᱸᱠ ᱮ ᱦᱟᱛᱟᱣ ᱠᱮᱫᱟ᱾ ᱚᱱᱠᱟ ᱢᱟᱵᱚ ᱧᱮᱞ ᱜᱮᱭᱟ ᱡᱮ ᱢᱤᱫᱴᱟᱝ ᱜᱟᱰᱟ ᱞᱤᱸᱡᱤ ᱞᱤᱸᱡᱤ ᱛᱮ ᱢᱤᱫᱴᱟᱝ ᱢᱤᱫᱴᱷᱮᱱ ᱮᱠᱫᱚᱢ ᱟᱹᱰᱤ ᱢᱟᱨᱟᱝ ᱛᱮ ᱟᱹᱪᱩᱨ ᱟᱠᱟᱱᱟ, ᱡᱟᱦᱟᱸ ᱥᱮᱫ ᱪᱟᱞᱟᱜ ᱠᱟᱱ ᱛᱟᱦᱮᱸᱫ ᱚᱱᱛᱮ ᱠᱷᱚᱱᱟᱜ ᱩᱞᱴᱟᱹ ᱥᱮᱫ ᱟᱹᱪᱩᱨ ᱟᱠᱟᱱᱟ᱾ ᱚᱱᱚᱬᱦᱮ ᱨᱮᱦᱚᱸ ᱥᱮ ᱥᱟᱶᱦᱮᱫ ᱨᱮᱦᱚᱸ ᱱᱚᱝᱠᱟ ᱜᱮ ᱚᱱᱚᱬᱦᱮ ᱪᱟᱨᱪᱟᱣ ᱪᱟᱨᱪᱟᱣ ᱛᱮ ᱚᱱᱚᱬᱦᱮ ᱨᱮᱱᱟᱜ ᱢᱤᱫᱴᱟᱝ ᱨᱟᱫᱟ, ᱢᱤᱫᱴᱟᱝ ᱫᱷᱟᱨᱟ ᱡᱚᱠᱷᱚᱱ ᱚᱱᱠᱟ ᱜᱮ ᱟᱪᱠᱟ ᱜᱮ ᱟᱹᱪᱩᱨ ᱟᱠᱟᱱᱟ ᱚᱠᱟ ᱴᱷᱮᱱ ᱪᱚ, ᱚᱱᱟᱴᱟᱜ ᱜᱮᱠᱚ ᱞᱟᱹᱭᱫᱟ ᱢᱚᱰᱟᱨᱱ᱾ ᱱᱚᱣᱟ ᱫᱚ ᱨᱚᱵᱤᱱᱫᱨᱚ ᱴᱷᱟᱹᱠᱩᱨᱟᱜ ᱠᱟᱛᱷᱟ᱾ ᱟᱥᱚᱞᱮ ᱢᱚᱰᱟᱨᱱ ᱠᱟᱛᱷᱟᱴᱟᱜ ᱫᱚ ᱟᱯᱮᱠᱠᱷᱤᱠ ᱠᱟᱱᱟ᱾ ᱱᱤᱛ ᱡᱟᱦᱟᱸ ᱢᱚᱰᱟᱨᱱ ᱵᱚ ᱞᱟᱹᱭᱫᱟ, ᱛᱮᱦᱮᱧ ᱠᱷᱚᱱᱟᱜ 100 ᱵᱚᱪᱷᱚᱨ ᱯᱚᱨᱮ ᱱᱚᱣᱟ ᱜᱮ ᱢᱟᱨᱮᱜᱼᱟ᱾ ᱚᱨᱛᱷᱟᱛ ᱢᱚᱰᱟᱨᱱ ᱠᱟᱛᱷᱟᱴᱟᱜ ᱫᱚ ᱟᱯᱮᱠᱠᱷᱤᱠ ᱠᱟᱛᱷᱟ ᱠᱟᱱᱟ, ᱱᱚᱣᱟ ᱫᱚ ᱯᱟᱞᱟᱴ ᱟᱠᱟ ᱛᱟᱦᱮᱱᱟ, ᱚᱠᱟ ᱴᱷᱮᱱ ᱦᱚᱸ ᱛᱷᱤᱨ ᱵᱟᱝ ᱛᱟᱦᱮᱱᱟ᱾ ᱢᱚᱰᱟᱨᱱ ᱨᱮᱱᱟᱜ ᱵᱷᱟᱵᱽᱱᱟ ᱫᱚ ᱱᱚᱝᱠᱟ᱾ ᱛᱚ ᱮᱠᱫᱚᱢ ᱡᱟᱦᱟᱸ ᱢᱚᱰᱟᱨᱱ ᱠᱚᱵᱤᱛᱟ ᱡᱟᱦᱟᱸ ᱵᱚ ᱞᱟᱹᱭᱫᱟ, ᱱᱟᱦᱟᱜ ᱚᱱᱚᱬᱦᱮ ᱡᱟᱦᱟᱸ ᱵᱚ ᱞᱟᱹᱭᱫᱟ, ᱱᱚᱣᱟ ᱨᱮᱱᱟᱜ ᱥᱩᱛᱨᱚᱯᱟᱛ ᱠᱤᱱᱛᱩ ᱯᱳᱭᱞᱳ ᱧᱮᱞᱚᱜ ᱠᱟᱱᱟ ᱤᱭᱩᱨᱳᱯ ᱨᱮ᱾ ᱤᱭᱩᱨᱳᱯ ᱨᱮ ᱧᱮᱞᱚᱜ ᱠᱟᱱᱟ᱾ ᱪᱤᱠᱟᱹᱛᱮ ᱧᱮᱞᱚᱜ ᱠᱟᱱᱟ, ᱚᱱᱟ ᱨᱮᱱᱟᱜ ᱠᱤᱪᱷᱩ ᱯᱷᱮᱠᱴᱟᱨ ᱢᱮᱱᱟᱜᱼᱟ᱾ ᱡᱮ ᱢᱤᱫ ᱥᱚᱢᱚᱭ, ᱟᱨ ᱱᱚᱣᱟ ᱩᱭᱦᱟᱹᱨ ᱠᱟᱜ ᱞᱟᱹᱠᱛᱤ ᱠᱟᱱ ᱛᱟᱵᱚᱱᱟ, ᱡᱮ ᱤᱝᱨᱮᱡᱤ ᱥᱟᱦᱤᱛᱛᱚ 450 ᱥᱟᱞ ᱠᱷᱚᱱᱟᱜ 1900 ᱥᱟᱞ ᱦᱟᱹᱵᱤᱡ ᱪᱟᱨᱪᱟᱣ ᱠᱟᱱᱟ, ᱛᱟᱨᱯᱚᱨᱮ ᱢᱚᱰᱟᱨᱱ ᱨᱮ ᱦᱮᱡ ᱟᱠᱟᱱᱟ᱾ 450 ᱥᱟᱞ ᱠᱷᱚᱱᱟᱜ 1900᱾ ᱵᱟᱝᱞᱟ ᱥᱟᱦᱤᱛᱛᱚ ᱯᱨᱟᱭ 800 ᱥᱟᱞ ᱠᱷᱚᱱᱟᱜ 1900 ᱥᱟᱞ ᱦᱟᱹᱵᱤᱡ ᱥᱮ 1850 ᱥᱟᱞ ᱦᱟᱹᱵᱤᱡ ᱪᱟᱨᱪᱟᱣ ᱛᱟᱦᱮᱸ, ᱚᱨᱛᱷᱟᱛ 1000 ᱠᱷᱚᱱᱟᱜ ᱦᱚᱸ ᱡᱟᱹᱥᱛᱤ ᱥᱮᱨᱢᱟ ᱪᱟᱨᱪᱟᱜ ᱠᱟᱱᱟ ᱢᱤᱫᱴᱟᱝ ᱯᱟᱹᱨᱥᱤ ᱨᱮᱱᱟᱜ ᱚᱱᱚᱬᱦᱮ, ᱛᱚᱵᱮᱭᱮᱱᱟ ᱚᱱᱟ ᱠᱤᱱᱛᱩ ᱱᱟᱦᱟᱜ ᱨᱮ ᱦᱤᱡᱩᱜ ᱠᱟᱱᱟ᱾ ᱟᱨ ᱟᱵᱚ ᱡᱮ ᱵᱚ ᱛᱮᱦᱮᱧ ᱵᱚ ᱛᱷᱩᱛᱤ ᱵᱚ ᱮᱦᱚᱵ ᱟᱠᱟᱫᱟ ᱥᱟᱱᱛᱟᱲᱤ ᱱᱟᱦᱟᱜ ᱚᱱᱚᱬᱦᱮ, ᱥᱟᱱᱛᱟᱲᱤ ᱚᱱᱚᱬᱦᱮ ᱛᱤᱥ ᱠᱷᱚᱱ ᱚᱞᱚᱜ ᱠᱟᱱᱟ? ᱡᱳᱨ ᱠᱟᱛᱮ ᱞᱟᱹᱭ ᱜᱟᱱᱚᱜᱼᱟ 200 ᱥᱮᱨᱢᱟ᱾ ᱱᱚᱣᱟ 200 ᱥᱮᱨᱢᱟ ᱵᱷᱤᱛᱨᱤ ᱨᱮ ᱱᱩᱱᱟᱹᱜ ᱴᱟᱨᱱᱤᱝ ᱦᱩᱭ ᱫᱟᱲᱮᱭᱟᱜᱼᱟ, ᱱᱩᱱᱟᱹᱜ ᱢᱚᱰᱟᱨᱱ ᱦᱩᱭ ᱫᱟᱲᱮᱭᱟᱜᱼᱟ, ᱟᱵᱚ ᱵᱚ ᱟᱥᱟ ᱫᱟᱲᱮᱭᱟᱜᱼᱟ? ᱚᱱᱟᱛᱮ ᱥᱟᱱᱛᱟᱲᱤ ᱚᱱᱚᱬᱦᱮ ᱨᱮᱦᱚᱸ ᱵᱟᱹᱭ ᱵᱟᱹᱭ ᱛᱮ, ᱫᱚᱢᱮ ᱞᱚᱜᱚᱱ ᱵᱟᱝ ᱨᱮᱦᱚᱸ, ᱵᱟᱹᱭ ᱵᱟᱹᱭ ᱛᱮ ᱢᱤᱫᱴᱟᱝ ᱯᱨᱚᱵᱷᱟᱵᱽ ᱠᱤᱱᱛᱩ, ᱟᱫᱷᱩᱱᱤᱠᱚᱛᱟ ᱨᱮᱱᱟᱜ ᱢᱤᱫᱴᱟᱝ ᱪᱷᱟᱯ ᱠᱤᱱᱛᱩ ᱧᱮᱞᱚᱜ ᱠᱟᱱᱟ ᱟᱨᱠᱤ᱾ ᱛᱚ ᱱᱚᱣᱟ ᱢᱚᱰᱟᱨᱱ ᱵᱮᱯᱟᱨᱴᱟ ᱫᱚ ᱞᱟᱹᱭᱮᱫ ᱛᱟᱦᱮᱸ ᱠᱟᱹᱱᱟᱹᱧ ᱡᱮ ᱤᱭᱩᱨᱳᱯ ᱨᱮ ᱯᱨᱚᱛᱷᱚᱢ ᱧᱮᱞ ᱞᱮᱱᱟ, ᱡᱮ ᱟᱵᱚ ᱵᱚ ᱵᱟᱰᱟᱭᱟ ᱡᱮ ᱵᱮᱥ ᱠᱚᱭᱮᱠᱴᱤ ᱠᱚᱱᱥᱮᱯᱴ, ᱵᱮᱥ ᱠᱚᱭᱮᱠᱴᱤ ᱫᱷᱟᱨᱚᱱᱟ ᱠᱤᱱᱛᱩ ᱢᱟᱹᱱᱢᱤᱭᱟᱜ ᱢᱚᱱᱮ ᱨᱮ ᱢᱚᱰᱟᱨᱱᱤᱡᱚᱢ ᱨᱮᱱᱟᱜ ᱢᱤᱫᱴᱟᱝ ᱠᱚᱱᱥᱮᱯᱴ ᱮ ᱟᱹᱜᱩ ᱞᱮᱫᱟ᱾ ᱚᱨᱛᱷᱟᱛ ᱟᱵᱚ ᱡᱮᱢᱚᱱ ᱟᱫᱷᱩᱱᱤᱠ ᱢᱟᱱᱮ ᱢᱚᱰᱟᱨᱱ ᱵᱚ ᱞᱟᱹᱭ ᱮᱫᱟ, ᱱᱚᱜᱼᱚ ᱱᱟ ᱫᱚ ᱪᱤᱠᱟᱹᱛᱮ ᱢᱚᱰᱟᱨᱱᱚᱜ ᱠᱟᱱᱟ? ᱢᱟᱱᱮ ᱢᱤᱫ ᱥᱚᱢᱚᱭ ᱤᱭᱩᱨᱳᱯ ᱨᱮᱫᱚ ᱢᱚᱫᱽᱫᱷᱚ ᱡᱩᱜᱽ ᱪᱟᱞᱟᱜ ᱠᱟᱱ ᱛᱟᱦᱮᱸᱫ, ᱚᱸᱰᱮ ᱨᱟᱡᱟ ᱠᱚ ᱛᱟᱦᱮᱱ ᱛᱟᱦᱮᱸᱫ, ᱨᱟᱡᱟ ᱫᱤᱥᱚᱢ ᱠᱚ ᱪᱟᱞᱟᱣ ᱛᱟᱦᱮᱸᱫ᱾ ᱛᱟᱨᱯᱚᱨ ᱱᱩᱠᱩ ᱫᱷᱚᱨᱚᱢ ᱜᱩᱨᱩ ᱠᱚ ᱛᱟᱦᱮᱸ ᱠᱟᱱᱟ, ᱩᱱᱠᱩ ᱫᱷᱚᱨᱚᱢ ᱜᱩᱨᱩ ᱠᱚᱦᱚᱸ ᱢᱚᱴᱟᱢᱩᱴᱤ ᱮᱠᱫᱚᱢ ᱨᱟᱡᱟ ᱥᱚᱢᱟᱱ ᱦᱚᱲ ᱠᱟᱱᱟ ᱠᱚ᱾ ᱡᱚᱢᱤᱫᱟᱨ ᱠᱚ ᱛᱟᱦᱮᱸ ᱠᱟᱱᱟ, ᱥᱟᱢᱚᱱᱛᱚ ᱯᱨᱚᱵᱷᱩ ᱠᱚ ᱛᱟᱦᱮᱸ ᱠᱟᱱᱟ᱾ ᱱᱩᱠᱩ ᱡᱷᱚᱛᱚ ᱥᱟᱫᱷᱟᱨᱚᱱ ᱢᱟᱹᱱᱢᱤ ᱠᱷᱚᱱ, ᱱᱮ ᱦᱚᱲ ᱠᱷᱚᱱᱟᱜ ᱫᱚ ᱟᱹᱰᱤ ᱪᱮᱛᱟᱱ ᱠᱚ ᱢᱚᱱᱮᱜ ᱛᱟᱦᱮᱸᱫ, ᱪᱟᱸᱫᱚ ᱵᱚᱸᱜᱟ ᱥᱩᱨ ᱥᱩᱯᱩᱨ ᱨᱮᱱ ᱦᱚᱲ ᱠᱚ ᱢᱚᱱᱮᱜ ᱛᱟᱦᱮᱸᱫ᱾ ᱱᱚᱝᱠᱟ ᱡᱷᱚᱛᱚ ᱠᱚ ᱵᱟᱛᱟᱣ ᱞᱮᱫᱟ ᱡᱮ ᱨᱟᱡᱟ ᱵᱤᱨᱩᱫᱽ ᱨᱮ ᱪᱮᱫ ᱦᱚᱸ ᱞᱟᱹᱭ ᱵᱟᱝ ᱜᱟᱱᱚᱜᱼᱟ, ᱟᱨ ᱫᱷᱚᱨᱚᱢ ᱜᱩᱨᱩ ᱵᱤᱨᱩᱫᱽ ᱨᱮ ᱪᱮᱫ ᱦᱚᱸ ᱵᱟᱝ ᱞᱟᱹᱭ ᱜᱟᱱᱚᱜᱼᱟ, ᱱᱚᱝᱠᱟ ᱢᱤᱫᱴᱟᱝ ᱫᱷᱟᱨᱚᱱᱟ ᱛᱟᱦᱮᱸ ᱠᱟᱱᱟ ᱤᱭᱩᱨᱳᱯ ᱨᱮ᱾ ᱥᱩᱫᱷᱩ ᱤᱭᱩᱨᱳᱯ ᱫᱚ ᱵᱟᱝ, ᱡᱮ ᱛᱟᱢᱟᱢ ᱫᱩᱱᱤᱭᱟᱹ ᱨᱮᱜᱮ ᱟᱨᱠᱤ᱾ ᱛᱚ ᱱᱩᱠᱩ ᱫᱚ ᱫᱚᱢᱮ ᱠᱚ ᱢᱟᱱᱟᱣ ᱠᱚ ᱛᱟᱦᱮᱸᱫ, ᱱᱩᱠᱩ ᱵᱤᱨᱩᱫᱽ ᱨᱮ ᱡᱟᱦᱟᱱᱟᱜ ᱠᱟᱛᱷᱟ ᱵᱟᱠᱚ ᱞᱟᱹᱭ ᱫᱟᱲᱮᱭᱟᱜ ᱛᱟᱦᱮᱸᱫ᱾ ᱛᱚ ᱢᱤᱫ ᱥᱚᱢᱚᱭ ᱪᱮᱫ ᱪᱤᱠᱟᱹᱭᱮᱱᱟ ᱡᱮ ᱚᱱᱟ ᱚᱠᱛᱚ ᱢᱚᱫᱽᱫᱷᱚ ᱡᱩᱜᱽ ᱨᱮᱱᱟᱜ ᱢᱩᱪᱟᱹᱫ ᱥᱮᱫ ᱨᱮ ᱵᱮᱥ ᱠᱚᱭᱮᱠᱴᱟ ᱜᱷᱚᱴᱚᱱᱟ ᱜᱷᱚᱴᱟᱣ ᱪᱟᱞᱟᱣ ᱮᱱᱟ ᱤᱭᱩᱨᱳᱯ ᱨᱮ᱾ ᱪᱮᱫ ᱜᱷᱚᱴᱚᱱᱟ ᱪᱤᱠᱟᱹᱜ ᱠᱟᱱᱟ ᱡᱮ 1848 ᱥᱟᱞ ᱨᱮ ᱠᱟᱨᱞ ᱢᱟᱨᱠᱥ ᱢᱤᱫᱴᱟᱝ ᱯᱩᱛᱷᱤ ᱚᱞ ᱞᱮᱫᱟᱭ, ᱫᱟᱥ ᱠᱮᱯᱤᱴᱟᱞ᱾ ᱟᱨ ᱠᱟᱨᱞ ᱢᱟᱨᱠᱥ ᱟᱨ ᱯᱷᱨᱮᱰᱨᱤᱠ ᱮᱝᱜᱮᱞᱥ ᱱᱩᱠᱤᱱ ᱵᱟᱨ ᱦᱚᱲ ᱛᱮ ᱟᱨ ᱢᱤᱫᱴᱟᱝ ᱯᱩᱛᱷᱤ ᱠᱤᱱ ᱚᱞ ᱞᱮᱫᱟ, ᱚᱱᱟ ᱨᱮᱱᱟᱜ ᱧᱩᱛᱩᱢ ᱦᱩᱭᱩᱜ ᱠᱟᱱᱟ ᱠᱚᱢᱭᱩᱱᱤᱥᱴ ᱢᱮᱱᱤᱯᱷᱮᱥᱴᱳ᱾ ᱱᱚᱣᱟ ᱫᱚ 48 ᱫᱚ ᱦᱩᱭᱩᱜ ᱠᱟᱱᱟ᱾ 1901 ᱨᱮ ᱢᱚᱱᱚᱥᱛᱚᱛᱛᱚ ᱪᱮᱛᱟᱱ ᱯᱷᱨᱚᱭᱮᱰ ᱢᱤᱫᱴᱟᱝ ᱯᱩᱛᱷᱤ ᱚᱞ ᱞᱮᱫᱟᱭ᱾ ᱱᱚᱜᱼᱚ ᱱᱟ ᱠᱚ ᱜᱷᱚᱴᱚᱱᱟ ᱜᱷᱚᱴᱟᱣ ᱤᱫᱤᱜ ᱠᱟᱱᱟ ᱯᱚᱨ ᱯᱚᱨ, 1848, 1867, 1901, ᱟᱵᱟᱨ 1916 ᱨᱮ ᱟᱭᱤᱱᱥᱴᱟᱭᱤᱱ ᱟᱯᱮᱠᱠᱷᱤᱠᱚᱛᱟᱵᱟᱫ ᱮᱵᱚᱝ ᱠᱳᱣᱟᱱᱴᱟᱢ ᱛᱷᱤᱭᱳᱨᱤ ᱪᱮᱛᱟᱱ ᱯᱩᱛᱷᱤ ᱚᱞ ᱠᱮᱫᱟᱭ᱾ ᱱᱚᱜᱼᱚᱭ ᱡᱮ ᱯᱩᱱᱭᱟ ᱡᱤᱱᱤᱥ ᱤᱭᱩᱨᱳᱯ ᱨᱮ ᱪᱷᱚᱲᱟᱣ ᱮᱱᱟ, ᱯᱟᱨᱪᱟᱣ ᱮᱱᱟ, ᱛᱟᱛᱮ ᱤᱭᱩᱨᱳᱯ ᱨᱮᱱ ᱦᱚᱲ ᱠᱚ ᱵᱩᱡᱷᱟᱹᱣ ᱠᱮᱫᱟ ᱡᱮ ᱵᱟᱝ, ᱨᱟᱡᱟ ᱡᱟᱦᱟᱸᱭ ᱞᱟᱹᱭᱫᱟ ᱚᱱᱟ ᱫᱚ ᱮᱲᱮ ᱜᱮᱭᱟ, ᱫᱷᱚᱨᱚᱢ ᱜᱩᱨᱩ ᱡᱟᱦᱟᱸᱭ ᱞᱟᱹᱭᱫᱟ ᱱᱚᱣᱟ ᱫᱚ ᱮᱲᱮ ᱜᱮᱭᱟ, ᱩᱱᱤ ᱥᱟᱢᱚᱱᱛᱚ ᱯᱨᱚᱵᱷᱩ ᱡᱟᱦᱟᱸᱭ ᱞᱟᱹᱭᱫᱟ ᱮᱲᱮ ᱜᱮᱭᱟ, ᱡᱟᱦᱟᱸᱭ ᱵᱚᱸᱜᱟ ᱞᱮᱠᱟ ᱵᱚ ᱢᱟᱱᱟᱣ ᱠᱚ ᱩᱱᱠᱩ ᱫᱚ ᱮᱠᱪᱩᱭᱮᱞᱤ ᱵᱚᱸᱜᱟ ᱫᱚ ᱵᱟᱝ ᱠᱟᱱᱟ ᱠᱚ᱾ ᱵᱚᱸᱜᱟ ᱨᱮᱱᱟᱜ ᱫᱚ ᱠᱳᱱᱳ ᱵᱮᱯᱟᱨ ᱵᱟᱹᱱᱩᱜᱼᱟ᱾ ᱱᱚᱰᱮ ᱟᱨ ᱢᱤᱫᱴᱟᱝ ᱠᱟᱛᱷᱟ ᱦᱩᱭᱩᱜ ᱠᱟᱱᱟ, ᱪᱟᱨᱞᱥ ᱰᱟᱨᱣᱤᱱᱟᱜ ᱢᱤᱫᱴᱟᱝ ᱛᱷᱤᱭᱳᱨᱤ ᱱᱚᱰᱮ ᱢᱮᱱᱟᱜᱼᱟ, ᱵᱤᱵᱚᱨᱛᱚᱱᱵᱟᱫ ᱨᱮᱱᱟᱜ ᱛᱷᱤᱭᱳᱨᱤ᱾ ᱱᱩᱠᱩ ᱠᱚ ᱵᱩᱡᱷᱟᱹᱣ ᱠᱟᱫᱟ ᱡᱮ ᱱᱚᱣᱟ ᱫᱚ, ᱱᱚᱣᱟ ᱨᱮᱱᱟᱜ ᱠᱟᱨᱚᱱ ᱠᱚᱫᱚ ᱦᱩᱭᱩᱜ ᱠᱟᱱᱟ, ᱱᱚᱰᱮ ᱫᱚ ᱠᱳᱱᱳ ᱵᱚᱸᱜᱟ ᱵᱩᱨᱩ ᱨᱮᱱᱟᱜ ᱠᱳᱱᱳ ᱵᱮᱯᱟᱨ ᱵᱟᱹᱱᱩᱜᱼᱟ᱾ ᱨᱟᱡᱟ ᱠᱚᱫᱚ ᱮᱠᱫᱚᱢ ᱡᱮ ᱥᱩᱯᱨᱤᱢ ᱦᱚᱲ ᱠᱟᱱᱟ ᱠᱚ, ᱚᱱᱠᱟᱱ ᱠᱳᱱᱳ ᱵᱮᱯᱟᱨ ᱵᱟᱹᱱᱩᱜᱼᱟ᱾ ᱫᱟᱥ ᱠᱮᱯᱤᱴᱟᱞ ᱞᱟᱹᱭ ᱫᱟ ᱮᱠᱫᱚᱢ, ᱟᱨ ᱥᱟᱫᱷᱟᱨᱚᱱ ᱢᱟᱹᱱᱢᱤ ᱫᱚᱠᱚ ᱱᱟᱦᱟᱪᱟᱨ ᱦᱚᱪᱚᱜ ᱠᱟᱱᱟ, ᱨᱚᱰᱚᱡ ᱦᱚᱪᱚᱜ ᱠᱟᱱᱟ ᱠᱚ, ᱨᱚᱰᱚᱡᱮᱫ ᱠᱚᱣᱟ ᱠᱚ ᱚᱠᱚᱭ? ᱩᱱᱠᱩ ᱨᱟᱡᱟ, ᱩᱱᱠᱩ ᱠᱤᱥᱟᱹᱬ ᱦᱚᱲ᱾ ᱛᱚ ᱱᱚᱜᱼᱚᱭ ᱡᱮ ᱢᱤᱫᱴᱟᱝ ᱵᱷᱟᱵᱽᱱᱟ ᱨᱮᱱᱟᱜ ᱯᱟᱞᱟᱴ, ᱵᱷᱟᱵᱽᱱᱟ ᱨᱮ ᱱᱚᱜᱼᱚᱭ ᱡᱮ ᱢᱤᱫᱴᱟᱝ ᱯᱚᱨᱤᱵᱚᱨᱛᱚᱱ ᱦᱮᱡ ᱮᱱᱟ, ᱱᱚᱜᱼᱚ ᱱᱟ ᱯᱚᱨᱤᱵᱚᱨᱛᱚᱱ ᱠᱤᱱᱛᱩ ᱤᱭᱩᱨᱳᱯ ᱠᱷᱚᱱᱟᱜ ᱛᱟᱢᱟᱢ ᱫᱷᱟᱹᱨᱛᱤ ᱨᱮ ᱪᱷᱚᱲᱟᱣ ᱮᱱᱟ᱾ ᱟᱨ ᱱᱚᱜᱼᱚ ᱱᱟ ᱯᱚᱨᱤᱵᱚᱨᱛᱚᱱ ᱠᱷᱚᱱᱟᱜ ᱜᱮ ᱩᱱ ᱥᱚᱢᱚᱭ ᱨᱮᱱ ᱡᱟᱦᱟᱸᱭ ᱚᱱᱚᱞᱤᱭᱟᱹ ᱠᱚ ᱛᱟᱦᱮᱸ ᱠᱟᱱᱟ, ᱚᱱᱚᱲᱦᱤᱭᱟᱹ ᱠᱚ ᱛᱟᱦᱮᱸ ᱠᱟᱱᱟ, ᱱᱩᱠᱩ ᱠᱚ ᱞᱟᱹᱭ ᱠᱮᱫᱟ, "ᱤᱥ, ᱥᱟᱹᱨᱤ ᱜᱮᱛᱚ, ᱱᱩᱱ ᱫᱤᱱ ᱫᱚ ᱟᱵᱚ ᱢᱤᱫᱴᱟᱝ ᱟᱸᱫᱷᱟ ᱨᱮᱵᱚ ᱛᱟᱦᱮᱸ ᱠᱟᱱᱟ᱾" ᱛᱚ ᱱᱚᱜᱼᱚᱭ ᱡᱮ ᱢᱤᱫᱴᱟᱝ ᱵᱟᱹᱭ ᱵᱟᱹᱭ ᱛᱮ ᱢᱟᱨᱮᱱᱟᱜ ᱫᱷᱟᱨᱚᱱᱟ, ᱢᱟᱨᱮᱱᱟᱜ ᱪᱤᱱᱛᱟᱹ ᱵᱷᱟᱵᱽᱱᱟ, ᱢᱟᱨᱮᱱᱟᱜ ᱥᱚᱝᱥᱠᱨᱤᱛᱤ, ᱢᱟᱨᱮᱱᱟᱜ ᱩᱭᱦᱟᱹᱨ ᱵᱟᱹᱜᱤ ᱦᱚᱴᱚ ᱠᱟᱛᱮ ᱢᱤᱫᱴᱟᱝ ᱱᱟᱣᱟ, ᱢᱤᱫᱴᱟᱝ ᱥᱟᱭᱮᱱᱴᱤᱯᱷᱤᱠ ᱡᱩᱜᱽ ᱨᱮ, ᱡᱩᱠᱛᱤ ᱥᱚᱝᱜᱚᱛᱚ ᱢᱤᱫᱴᱟᱝ ᱡᱩᱜᱽ ᱨᱮ ᱡᱚᱠᱷᱚᱱ ᱢᱟᱹᱱᱢᱤ ᱠᱚ ᱦᱮᱡ ᱮᱱᱟ, ᱢᱟᱹᱱᱢᱤᱭᱟᱜ ᱡᱚᱱᱚᱢᱚᱛ ᱛᱮᱭᱟᱨ ᱮᱱᱟ, ᱩᱱᱜᱮ ᱤᱭᱩᱨᱳᱯ ᱨᱮ ᱥᱟᱹᱨᱤ ᱥᱟᱹᱨᱤ ᱟᱫᱷᱩᱱᱤᱠᱚᱛᱟ ᱨᱮᱱᱟᱜ ᱢᱤᱫᱴᱟᱝ ᱵᱮᱯᱟᱨ᱾ ᱱᱚᱣᱟ ᱫᱚ ᱦᱩᱭᱩᱜ ᱠᱟᱱᱟ ᱪᱤᱱᱛᱟᱹ ᱵᱷᱟᱵᱽᱱᱟ ᱨᱮᱱᱟᱜ ᱟᱫᱷᱩᱱᱤᱠᱚᱛᱟ᱾ ᱮᱵᱟᱨ ᱱᱚᱜᱼᱚ ᱱᱟ ᱪᱤᱱᱛᱟᱹ ᱵᱷᱟᱵᱽᱱᱟ ᱨᱮᱱᱟᱜ ᱟᱫᱷᱩᱱᱤᱠᱚᱛᱟ ᱡᱚᱠᱷᱚᱱ ᱢᱟᱹᱱᱢᱤ ᱴᱷᱮᱱ ᱦᱚᱸ ᱦᱮᱡ ᱮᱱᱟ, ᱚᱱᱚᱲᱦᱤᱭᱟᱹ ᱠᱚ ᱴᱷᱮᱱ ᱦᱮᱡ ᱮᱱᱟ, ᱩᱱᱠᱩᱣᱟᱜ ᱚᱞ ᱨᱮ ᱠᱤᱱᱛᱩ ᱚᱱᱟ ᱨᱮᱱᱟᱜ ᱢᱤᱫᱴᱟᱝ ᱪᱷᱟᱯ ᱧᱮᱞ ᱧᱟᱢᱚᱜ ᱠᱟᱱᱟ, ᱥᱮ ᱚᱱᱟ ᱨᱮᱱᱟᱜ ᱢᱤᱫᱴᱟᱝ ᱡᱚ ᱵᱤᱞᱤ ᱧᱮᱞ ᱧᱟᱢᱚᱜ ᱠᱟᱱᱟ᱾ ᱩᱱ ᱥᱚᱢᱚᱭ ᱟᱨᱚ ᱧᱮᱞ ᱠᱮᱫᱟ ᱵᱚ ᱡᱮ ᱮᱠᱫᱚᱢ ᱯᱨᱚᱛᱷᱚᱢ ᱵᱤᱥᱥᱚ ᱡᱩᱫᱽᱫᱷᱚ ᱦᱩᱭᱩᱜ ᱠᱟᱱᱟ 1914 ᱨᱮ᱾ ᱯᱨᱚᱛᱷᱚᱢ ᱵᱤᱥᱥᱚ ᱡᱩᱫᱽᱫᱷᱚ ᱞᱟᱦᱟ ᱫᱚ ᱢᱟᱹᱱᱢᱤᱭᱟᱜ ᱢᱚᱱᱮ ᱨᱮ ᱢᱤᱫᱴᱟᱝ ᱟᱹᱰᱤ ᱨᱚᱠᱚᱢ ᱠᱩᱠᱢᱩ ᱛᱟᱦᱮᱸ ᱠᱟᱱᱟ, ᱟᱹᱰᱤ ᱨᱚᱠᱚᱢ ᱨᱟᱹᱥᱠᱟᱹ ᱛᱟᱦᱮᱸ ᱠᱟᱱᱟ᱾ ᱟᱹᱰᱤ ᱦᱚᱲ ᱜᱮ ᱚᱱᱟ ᱯᱨᱚᱛᱷᱚᱢ ᱵᱤᱥᱥᱚ ᱡᱩᱫᱽᱫᱷᱚ ᱠᱷᱟᱹᱛᱤᱨ ᱟᱹᱰᱤ ᱦᱚᱲ ᱜᱮ ᱪᱟᱹᱠᱨᱤ ᱠᱚ ᱧᱟᱢ ᱟᱠᱟᱫᱟ ᱯᱩᱞᱤᱥ ᱨᱮ, ᱯᱷᱳᱨᱥ ᱨᱮ᱾ ᱡᱮ ᱢᱤᱫᱴᱟᱝ ᱯᱨᱚᱛᱷᱚᱢ ᱵᱤᱥᱥᱚ ᱡᱩᱫᱽᱫᱷᱚ ᱦᱩᱭᱩᱜ ᱠᱟᱱᱟ, ᱚᱱᱟ ᱢᱤᱫᱴᱟᱝ ᱵᱤᱥᱟᱞ ᱵᱮᱯᱟᱨ, ᱢᱤᱫᱴᱟᱝ ᱜᱷᱚᱴᱚᱱᱟ, ᱡᱮ ᱱᱚᱣᱟ ᱡᱩᱫᱽᱫᱷᱚ ᱦᱩᱭ ᱞᱮᱱᱠᱷᱟᱱ ᱫᱷᱟᱹᱨᱛᱤ ᱨᱮ ᱥᱟᱱᱛᱤ ᱦᱤᱡᱩᱜᱼᱟ, ᱡᱷᱚᱛᱚ ᱦᱚᱲ ᱡᱚᱢ ᱠᱚ ᱧᱟᱢᱟ, ᱡᱷᱚᱛᱚ ᱦᱚᱲ ᱢᱟᱹᱱᱢᱤ ᱞᱮᱠᱟ ᱛᱮᱠᱚ ᱵᱟᱧᱪᱟᱣ ᱫᱟᱲᱮᱭᱟᱜᱼᱟ, ᱚᱛᱚᱭᱮᱵ ᱱᱚᱣᱟ ᱡᱩᱫᱽᱫᱷᱚ ᱫᱚ ᱞᱟᱹᱠᱛᱤ ᱠᱟᱱᱟ, ᱱᱚᱝᱠᱟ ᱢᱤᱫᱴᱟᱝ ᱫᱷᱟᱨᱚᱱᱟ ᱠᱤᱱᱛᱩ ᱩᱱ ᱥᱚᱢᱚᱭ ᱛᱮᱭᱟᱨ ᱞᱮᱱᱟ᱾ ᱠᱤᱱᱛᱩ ᱚᱱᱟ ᱡᱩᱫᱽᱫᱷᱚ ᱡᱚᱠᱷᱚᱱ ᱦᱩᱭ ᱮᱱᱟ, ᱦᱩᱭ ᱯᱚᱨᱮ 4 ᱥᱮᱨᱢᱟ ᱫᱷᱚᱨᱮ ᱡᱩᱫᱽᱫᱷᱚ ᱪᱟᱞᱟᱣ ᱞᱮᱱᱟ᱾ ᱚᱱᱟ 4 ᱥᱮᱨᱢᱟ ᱡᱩᱫᱽᱫᱷᱚ ᱯᱚᱨᱮ ᱡᱚᱠᱷᱚᱱ ᱠᱚ ᱧᱮᱞ ᱠᱮᱫᱟ ᱡᱮ ᱵᱟᱝ, ᱱᱚᱣᱟ ᱡᱩᱫᱽᱫᱷᱚ ᱨᱮᱫᱚ ᱟᱹᱛᱷᱟᱹᱢ ᱢᱟᱹᱱᱢᱤ ᱠᱚ ᱜᱚᱡ ᱮᱱᱟ, ᱢᱟᱭᱟᱢ ᱞᱤᱸᱡᱤᱭᱮᱱᱟ, ᱟᱠᱚᱨᱮᱱ ᱚᱠᱚᱭ ᱟᱭᱳ ᱵᱟᱵᱟ, ᱵᱚᱭᱦᱟ ᱵᱩᱦᱤᱱ, ᱚᱲᱟᱜ ᱦᱚᱲ ᱟᱫ ᱟᱠᱟᱫ ᱠᱚᱣᱟ ᱠᱚ, ᱛᱟᱢᱟᱢ ᱫᱷᱟᱹᱨᱛᱤ ᱨᱮ ᱢᱤᱫᱴᱟᱝ ᱚᱨᱛᱷᱚᱱᱳᱭᱛᱤᱠ ᱥᱚᱝᱠᱚᱴ ᱛᱮᱭᱟᱨ ᱮᱱᱟ, ᱢᱟᱹᱱᱢᱤ ᱢᱟᱹᱱᱢᱤ ᱢᱩᱫᱽᱨᱮ ᱢᱤᱫᱴᱟᱝ ᱚᱵᱤᱥᱥᱟᱥ ᱛᱮᱭᱟᱨ ᱮᱱᱟ, ᱢᱤᱫᱴᱟᱝ ᱟᱹᱲᱤᱥ ᱵᱮᱡᱟᱨ ᱛᱮᱭᱟᱨ ᱮᱱᱟ᱾ ᱟᱨ ᱱᱚᱣᱟ ᱟᱹᱲᱤᱥ ᱵᱮᱡᱟᱨ ᱠᱷᱚᱱᱟᱜ, ᱢᱤᱫᱴᱟᱝ ᱵᱚᱛᱚᱨ ᱠᱷᱚᱱᱟᱜ, ᱵᱟᱝ ᱠᱩᱥᱤ ᱠᱷᱚᱱᱟᱜ ᱡᱟᱦᱟᱸ ᱥᱟᱶᱦᱮᱫ, ᱡᱟᱦᱟᱸ ᱚᱱᱚᱬᱦᱮ ᱛᱮᱭᱟᱨᱚᱜ ᱠᱟᱱᱟ, ᱚᱱᱟ ᱚᱱᱚᱬᱦᱮ ᱫᱚᱠᱚ ᱞᱟᱹᱭᱫᱟ ᱱᱟᱦᱟᱜ ᱚᱱᱚᱬᱦᱮ, ᱤᱭᱩᱨᱳᱯ ᱨᱮ᱾ ᱮᱵᱚᱝ ᱚᱱᱟ ᱤᱭᱩᱨᱳᱯ ᱨᱮᱱᱟᱜ ᱚᱱᱟ ᱚᱱᱚᱬᱦᱮ ᱨᱮᱱᱟᱜ ᱡᱟᱦᱟᱸ ᱢᱤᱫᱴᱟᱝ ᱯᱨᱚᱵᱷᱟᱵᱽ, ᱱᱚᱣᱟ ᱫᱚ ᱠᱤᱱᱛᱩ ᱵᱟᱹᱭ ᱵᱟᱹᱭᱛᱮ ᱟᱵᱚ ᱵᱷᱟᱨᱚᱛ ᱫᱤᱥᱚᱢ ᱨᱮᱱᱟᱜ ᱵᱤᱵᱷᱤᱱᱱᱚ ᱥᱟᱦᱤᱛᱛᱚ ᱨᱮ ᱦᱤᱡᱩᱜ ᱠᱟᱱᱟ, ᱵᱟᱝᱞᱟ ᱥᱟᱦᱤᱛᱛᱚ ᱨᱮ ᱦᱤᱡᱩᱜ ᱠᱟᱱᱟ, ᱵᱟᱝᱞᱟ ᱥᱟᱦᱤᱛᱛᱚ ᱨᱮ ᱚᱱᱟ ᱟᱫᱷᱩᱱᱤᱠᱚᱛᱟ ᱨᱮᱱᱟᱜ ᱯᱨᱚᱵᱷᱟᱵᱽ ᱦᱤᱡᱩᱜ ᱠᱟᱱᱟ᱾ ᱮᱵᱚᱝ ᱟᱵᱚ ᱱᱤᱛ ᱚᱠᱛᱮ ᱡᱟᱦᱟᱸ ᱟᱵᱚᱨᱮᱱ ᱥᱟᱱᱛᱟᱲ ᱡᱩᱣᱟᱹᱱ ᱠᱚᱲᱟ ᱠᱩᱲᱤ ᱠᱚ ᱡᱟᱦᱟᱸᱭ ᱵᱟᱝᱞᱟ ᱥᱟᱦᱤᱛᱛᱚ ᱥᱮ ᱵᱷᱟᱨᱚᱛᱵᱚᱨᱥᱚ ᱨᱮᱱᱟᱜ ᱮᱴᱟᱜ ᱥᱟᱦᱤᱛᱛᱚ ᱥᱮ ᱮᱴᱟᱜ ᱞᱤᱴᱟᱨᱮᱪᱟᱨ ᱠᱚᱠᱚ ᱯᱟᱲᱦᱟᱣ ᱮᱫᱟ, ᱩᱱᱠᱩ ᱠᱤᱱᱛᱩ ᱚᱱᱮ ᱚᱱᱟ ᱤᱭᱩᱨᱳᱯ ᱨᱮᱱᱟᱜ ᱢᱚᱰᱟᱨᱱᱤᱡᱚᱢ ᱨᱮᱱᱟᱜ ᱵᱷᱟᱵᱽᱱᱟ ᱩᱱᱠᱩ ᱴᱷᱮᱱ ᱠᱤᱱᱛᱩ ᱵᱟᱹᱭ ᱵᱟᱹᱭ ᱛᱮ ᱥᱮᱴᱮᱨ ᱟᱠᱟᱱᱟ, ᱥᱟᱱᱛᱟᱲ ᱡᱩᱣᱟᱹᱱ ᱠᱚᱲᱟ ᱠᱩᱲᱤ ᱠᱚ ᱴᱷᱮᱱ᱾ ᱚᱨᱛᱷᱟᱛ ᱵᱷᱟᱨᱚᱛᱵᱚᱨᱥᱚ ᱨᱮ ᱢᱚᱰᱟᱨᱱᱤᱡᱚᱢ ᱨᱮᱱᱟᱜ ᱡᱟᱱᱟᱢ ᱵᱟᱝ ᱦᱩᱭ ᱠᱟᱱᱟ, ᱴᱷᱤᱠ ᱟᱪᱷᱮ, ᱠᱤᱱᱛᱩ ᱵᱷᱟᱨᱚᱛᱵᱚᱨᱥᱚ ᱨᱮᱱᱟᱜ ᱥᱟᱦᱤᱛᱛᱚ ᱨᱮ ᱢᱚᱰᱟᱨᱱᱤᱡᱚᱢ ᱦᱮᱡ ᱟᱠᱟᱱᱟ᱾ ᱵᱷᱟᱨᱚᱛᱵᱚᱨᱥᱚ ᱨᱮᱱᱟᱜ ᱥᱟᱦᱤᱛᱛᱚ ᱡᱚᱠᱷᱚᱱ ᱟᱵᱚ ᱥᱟᱱᱛᱟᱲ ᱡᱩᱣᱟᱹᱱ ᱠᱚᱲᱟ ᱠᱩᱲᱤ ᱠᱚ ᱯᱟᱲᱦᱟᱣ ᱮᱫᱟ, ᱯᱷᱚᱞᱮ ᱩᱱᱠᱩᱣᱟᱜ ᱛᱤ ᱛᱮᱦᱚᱸ ᱠᱤᱪᱷᱩ ᱢᱚᱰᱟᱨᱱ ᱚᱱᱚᱬᱦᱮ ᱥᱮ ᱢᱚᱰᱟᱨᱱ ᱯᱳᱭᱮᱴᱨᱤ ᱡᱟᱱᱟᱢᱚᱜ ᱠᱟᱱᱟ᱾ ᱛᱚ ᱱᱚᱣᱟ ᱫᱚ ᱞᱟᱹᱭ ᱜᱟᱱᱚᱜᱼᱟ ᱡᱮ ᱟᱵᱚ ᱞᱟᱦᱟ ᱛᱮᱵᱚ ᱯᱟᱲᱦᱟᱣ ᱟᱠᱟᱫ ᱵᱤᱵᱷᱤᱱᱱᱚ ᱯᱩᱛᱷᱤ ᱯᱟᱛᱷᱟᱢ ᱠᱚᱨᱮ ᱵᱤᱵᱷᱤᱱᱱᱚ ᱚᱱᱚᱬᱦᱤᱭᱟᱹ ᱠᱚ ᱚᱞ ᱟᱠᱟᱫᱟ ᱡᱮ 1970 ᱯᱚᱨᱮ ᱠᱷᱚᱱᱟᱜ ᱥᱟᱱᱛᱟᱲᱤ ᱚᱱᱚᱬᱦᱮ ᱥᱟᱶᱦᱮᱫ ᱨᱮᱦᱚᱸ ᱢᱚᱰᱟᱨᱱᱤᱡᱚᱢ ᱦᱮᱡ ᱟᱠᱟᱱᱟ᱾ 1970 ᱯᱚᱨᱮ ᱠᱷᱚᱱᱟᱜ ᱤᱧᱟᱹᱜ ᱡᱟ ᱵᱤᱥᱞᱮᱥᱚᱱ, ᱤᱧᱟᱹᱜ ᱡᱟ ᱪᱤᱱᱛᱟᱹ ᱵᱷᱟᱵᱽᱱᱟ, ᱤᱧᱟᱹᱜ ᱡᱟ ᱥᱤᱲᱤ ᱢᱤᱥᱲᱤ, ᱱᱚᱣᱟ ᱛᱮᱜᱮᱧ ᱧᱮᱞ ᱟᱠᱟᱫᱟ ᱡᱮ 1970 ᱠᱷᱚᱱᱟᱜ 2000 ᱥᱟᱞ ᱦᱟᱹᱵᱤᱡ ᱱᱟᱦᱟᱜ ᱚᱱᱚᱬᱦᱮ ᱨᱮᱱᱟᱜ ᱢᱤᱫ ᱨᱚᱠᱚᱢ ᱢᱤᱫᱴᱟᱝ ᱫᱷᱟᱨᱟ ᱠᱟᱱᱟ᱾ 1970 ᱠᱷᱚᱱᱟᱜ 2000, ᱱᱚᱣᱟ 30 ᱥᱮᱨᱢᱟ ᱚᱱᱚᱬᱦᱮ ᱢᱤᱫ ᱞᱮᱠᱟᱱ, ᱢᱤᱫ ᱨᱚᱠᱚᱢ ᱚᱱᱚᱬᱦᱮ ᱜᱮ ᱪᱟᱨᱪᱟᱣ ᱟᱠᱟᱱᱟ᱾ ᱱᱟᱦᱟᱜ ᱚᱱᱚᱬᱦᱮ ᱜᱮ ᱠᱟᱱᱟ, ᱠᱤᱱᱛᱩ ᱚᱱᱟ ᱱᱟᱦᱟᱜ ᱚᱱᱚᱬᱦᱮ ᱠᱚᱫᱚ ᱢᱤᱫ ᱞᱮᱠᱟᱱ ᱜᱮᱭᱟ, ᱚᱱᱟ ᱢᱚᱫᱽᱫᱷᱮ ᱠᱳᱱᱳ ᱰᱤᱯᱷᱟᱨᱮᱱᱥ ᱵᱟᱹᱱᱩᱜᱼᱟ᱾ 2000 ᱯᱚᱨᱮ ᱠᱷᱚᱱᱟᱜ ᱱᱤᱛ ᱦᱟᱹᱵᱤᱡ ᱡᱟᱦᱟᱸ ᱚᱱᱚᱬᱦᱮ ᱠᱚ ᱪᱟᱨᱪᱟᱜ ᱠᱟᱱᱟ, ᱱᱚᱣᱟ ᱠᱚ ᱟᱨ ᱢᱤᱫᱴᱟᱝ ᱦᱟᱹᱴᱤᱧ ᱨᱤᱧ ᱦᱟᱹᱴᱤᱧ ᱟᱠᱟᱫᱟ᱾ ᱚᱨᱛᱷᱟᱛ 1970 ᱠᱷᱚᱱᱟᱜ 2022, ᱱᱚᱜᱼᱚ ᱱᱚᱣᱟ 50 ᱵᱚᱪᱷᱚᱨ ᱨᱮ ᱥᱟᱱᱛᱟᱲᱤ ᱚᱱᱚᱬᱦᱮ ᱤᱧ ᱫᱚ ᱵᱟᱨᱭᱟ ᱦᱟᱹᱴᱤᱧ ᱛᱮ ᱥᱮ ᱵᱟᱨ ᱨᱚᱠᱚᱢ ᱛᱤᱧ ᱧᱮᱞ ᱮᱫᱟ᱾ 2000 ᱞᱟᱦᱟ ᱦᱟᱹᱵᱤᱡ, 2000 ᱯᱚᱨᱮ ᱦᱟᱹᱵᱤᱡ᱾ ᱤᱧᱟᱹᱜ ᱛᱮᱦᱮᱧᱟᱜ ᱜᱟᱞᱢᱟᱨᱟᱣ ᱨᱮᱱᱟᱜ ᱵᱤᱥᱚᱭ ᱫᱚ ᱠᱟᱱᱟ, ᱢᱟᱱᱮ ᱤᱧ ᱡᱟᱧ ᱜᱚᱴᱟ ᱟᱠᱟᱫᱟ, 2000 ᱯᱚᱨᱮ ᱡᱟᱦᱟᱸ ᱚᱱᱚᱬᱦᱮ ᱠᱚ ᱚᱞᱚᱜ ᱠᱟᱱᱟ, ᱚᱱᱟ ᱠᱚ ᱤᱫᱤ ᱠᱟᱛᱮ᱾ ᱠᱟᱨᱚᱱ 2000 ᱞᱟᱦᱟ ᱦᱟᱹᱵᱤᱡ ᱡᱟᱦᱟᱸ ᱚᱱᱚᱬᱦᱮ ᱠᱚ ᱚᱞ ᱟᱠᱟᱱᱟ, ᱡᱟᱦᱟᱸᱭ ᱚᱱᱚᱬᱦᱤᱭᱟᱹ ᱠᱚ ᱚᱞ ᱟᱠᱟᱫᱟ, ᱚᱱᱟ ᱤᱫᱤ ᱠᱟᱛᱮ ᱟᱹᱛᱷᱟᱹᱱ ᱯᱩᱛᱷᱤ ᱩᱰᱩᱠ ᱟᱠᱟᱱᱟ, ᱚᱸᱰᱮ ᱟᱞᱳᱪᱚᱱᱟ ᱦᱩᱭ ᱟᱠᱟᱱᱟ᱾ ᱚᱱᱟ ᱫᱚ ᱵᱟᱫ ᱠᱟᱛᱮ ᱩᱱ ᱚᱠᱛᱚ ᱨᱮᱱ ᱚᱱᱚᱬᱦᱤᱭᱟᱹ ᱠᱚ ᱢᱟᱹᱱ ᱮᱢ ᱠᱟᱛᱮ ᱜᱮ ᱩᱱᱠᱩᱣᱟᱜ ᱠᱨᱮᱰᱤᱴ ᱥᱮ ᱩᱱᱠᱩᱣᱟᱜ ᱠᱟᱹᱢᱤ ᱦᱚᱨᱟ ᱵᱟᱛᱟᱣ ᱠᱟᱛᱮ ᱜᱮ ᱚᱱᱟ 2000 ᱯᱚᱨᱮ ᱠᱷᱚᱱᱟᱜ ᱡᱟᱦᱟᱸ ᱚᱱᱚᱬᱦᱮ ᱪᱟᱨᱪᱟᱜ ᱠᱟᱱᱟ, ᱚᱱᱟ ᱤᱫᱤ ᱠᱟᱛᱮ ᱜᱤᱧ ᱞᱟᱹᱭ ᱛᱟᱵᱚᱱᱟ᱾ ᱮᱱᱟᱝ ᱤᱧ ᱞᱟᱹᱭᱮᱫ ᱛᱟᱦᱮᱸᱫ ᱡᱮ ᱱᱟᱦᱟᱜ ᱚᱱᱚᱬᱦᱮ ᱨᱮᱱᱟᱜ ᱵᱳᱭᱥᱤᱥᱴᱚ ᱪᱮᱫ ᱠᱟᱱᱟ? ᱞᱟᱹᱭᱮᱫ ᱛᱟᱦᱮᱸ ᱠᱟᱹᱱᱟᱹᱧ ᱦᱟᱹᱛᱤ ᱪᱤᱠᱟᱹ ᱛᱮᱵᱚ ᱴᱷᱤᱠᱟᱹᱭᱟ, ᱦᱟᱹᱛᱤᱭᱟᱜ ᱯᱷᱤᱪᱟᱨᱥ ᱪᱮᱫ ᱠᱟᱱᱟ? ᱛᱮᱢᱱᱤ ᱱᱟᱦᱟᱜ ᱚᱱᱚᱬᱦᱮ ᱨᱮᱱᱟᱜ ᱵᱳᱭᱥᱤᱥᱴᱚ ᱪᱮᱫ ᱠᱟᱱᱟ? ᱛᱚ ᱱᱟᱦᱟᱜ ᱚᱱᱚᱬᱦᱮ ᱨᱮᱱᱟᱜ ᱵᱳᱭᱥᱤᱥᱴᱚ ᱨᱮ ᱮᱠᱫᱚᱢ ᱯᱳᱭᱞᱳ ᱨᱮᱜᱮ ᱡᱩᱫᱤ ᱵᱚ ᱞᱟᱹᱭᱟ ᱡᱮ ᱱᱚᱣᱟ ᱱᱟᱦᱟᱜ ᱚᱱᱚᱬᱦᱮ ᱨᱮᱱᱟᱜ ᱵᱳᱭᱥᱤᱥᱴᱚ ᱫᱚ ᱵᱟᱨᱭᱟ ᱞᱮᱠᱟᱛᱮ ᱧᱮᱞ ᱜᱟᱱᱚᱜᱼᱟ᱾ ᱡᱮᱢᱚᱱ ᱢᱤᱫᱴᱟᱝ ᱦᱚᱲ ᱥᱮ ᱵᱟᱠᱷᱟᱱ ᱢᱤᱫᱴᱟᱝ ᱠᱩᱲᱤ ᱜᱤᱫᱽᱨᱟᱹ, ᱢᱤᱫᱴᱟᱝ ᱡᱩᱣᱟᱹᱱ ᱠᱩᱲᱤ ᱜᱤᱫᱽᱨᱟᱹ, ᱦᱟᱨᱟ ᱛᱚᱨᱟ ᱢᱤᱫᱴᱟᱝ ᱡᱩᱣᱟᱹᱱ ᱠᱩᱲᱤ ᱜᱤᱫᱽᱨᱟᱹ, ᱩᱱᱤ ᱠᱩᱲᱤ ᱜᱤᱫᱽᱨᱟᱹ ᱵᱟᱨ ᱨᱚᱠᱚᱢ ᱛᱮ ᱧᱮᱞ ᱜᱟᱱᱚᱜᱼᱟ, ᱵᱟᱨ ᱨᱚᱠᱚᱢ ᱛᱮ ᱩᱱᱤ ᱧᱮᱞ ᱜᱟᱱᱚᱜᱼᱟ᱾ ᱪᱮᱫ ᱞᱮᱠᱟ? ᱡᱮ ᱩᱱᱤ ᱠᱩᱲᱤ ᱜᱤᱫᱽᱨᱟᱹ ᱦᱟᱜ ᱢᱮᱫᱦᱟ ᱪᱮᱫ ᱞᱮᱠᱟᱱᱟ, ᱢᱩ ᱪᱮᱫ ᱞᱮᱠᱟᱱ ᱛᱟᱭᱟ, ᱩᱱᱤᱭᱟᱜ ᱞᱟᱸᱫᱟ ᱪᱮᱫ ᱞᱮᱠᱟᱱ ᱛᱟᱭᱟ, ᱩᱱᱤᱭᱟᱜ ᱰᱟᱴᱟ ᱪᱮᱫ ᱞᱮᱠᱟᱱ ᱛᱟᱭᱟ, ᱩᱱᱤᱭᱟᱜ ᱞᱩᱴᱤ ᱪᱮᱫ ᱞᱮᱠᱟᱱ ᱛᱟᱭᱟ, ᱩᱱᱤᱭᱟᱜ ᱢᱮᱫ ᱠᱩᱴᱤ ᱪᱮᱫ ᱞᱮᱠᱟᱱ ᱛᱟᱭᱟ, ᱢᱟᱱᱮ ᱩᱱᱤ ᱪᱮᱫ ᱞᱮᱠᱟᱭ ᱪᱚᱨᱚᱠᱟ ᱥᱮ ᱵᱟᱝ, ᱱᱚᱣᱟ ᱢᱤᱫᱴᱟᱝ ᱵᱳᱭᱥᱤᱥᱴᱚ ᱠᱟᱱᱟ ᱠᱩᱲᱤ ᱜᱤᱫᱽᱨᱟᱹ ᱦᱟᱜ, ᱢᱟᱱᱮ ᱦᱚᱲᱢᱚ ᱛᱤ ᱡᱟᱸᱜᱟ ᱪᱮᱫ ᱞᱮᱠᱟᱱ ᱛᱟᱭᱟ᱾ ᱟᱨ ᱢᱤᱫᱴᱟᱝ ᱵᱷᱟᱵᱽ ᱛᱮ ᱩᱱᱤ ᱠᱩᱲᱤ ᱜᱤᱫᱽᱨᱟᱹ ᱵᱚᱱ ᱧᱮᱞ ᱫᱟᱲᱮᱭᱟᱭᱟ ᱡᱮ ᱩᱱᱤ ᱠᱩᱲᱤ ᱜᱤᱫᱽᱨᱟᱹ ᱨᱚᱲ ᱪᱮᱫ ᱞᱮᱠᱟᱱᱟ, ᱦᱚᱲ ᱥᱟᱞᱟᱜ ᱪᱮᱫ ᱞᱮᱠᱟᱱ ᱟᱪᱟᱨ ᱵᱮᱵᱚᱦᱟᱨ ᱛᱟᱭ, ᱦᱚᱲᱮ ᱢᱟᱱᱟᱣ ᱵᱟᱛᱟᱣ ᱠᱚᱣᱟ ᱥᱮ ᱵᱟᱝ, ᱩᱱᱤ ᱪᱮᱫ ᱞᱮᱠᱟᱭ ᱨᱟᱹᱜᱤᱜᱼᱟ, ᱩᱱᱤ ᱪᱮᱫ ᱞᱮᱠᱟ ᱠᱟᱛᱮ ᱨᱟᱹᱥᱠᱟᱹᱜᱼᱟᱭ, ᱱᱚᱣᱟ ᱢᱤᱫᱴᱟᱝ ᱵᱮᱯᱟᱨ ᱠᱟᱱᱟ᱾ ᱚᱨᱛᱷᱟᱛ ᱢᱤᱫᱴᱟᱝ ᱠᱩᱲᱤ ᱜᱤᱫᱽᱨᱟᱹ ᱜᱮ ᱟᱵᱚ ᱵᱟᱨ ᱨᱚᱠᱚᱢ ᱛᱮᱵᱚᱱ ᱧᱮᱞ ᱫᱟᱲᱮᱭᱟᱭᱟ, ᱢᱟᱱᱮ ᱩᱱᱤᱭᱟᱜ ᱦᱚᱲᱢᱚ ᱨᱮᱱᱟᱜ ᱢᱟᱱᱮ ᱜᱚᱲᱦᱚᱱ ᱛᱮ, ᱚᱱᱟᱛᱮ ᱩᱱᱤ ᱵᱚ ᱵᱤᱪᱟᱹᱨᱮ ᱠᱟᱱᱟ᱾ ᱟᱨ ᱢᱤᱫᱴᱟᱝ ᱦᱩᱭᱩᱜ ᱠᱟᱱᱟ ᱡᱮ ᱩᱱᱤᱭᱟᱜ ᱨᱤᱭᱮᱠᱥᱚᱱ ᱪᱮᱫ ᱠᱟᱱᱟ, ᱩᱱᱤ ᱪᱮᱫ ᱞᱮᱠᱟᱭ ᱨᱚᱲᱟ, ᱪᱮᱫ ᱞᱮᱠᱟᱭ ᱞᱟᱸᱫᱟᱭᱟ, ᱪᱮᱫ ᱮ ᱠᱩᱥᱤᱭᱟᱜᱼᱟ, ᱪᱮᱫ ᱵᱟᱭ ᱠᱩᱥᱤᱭᱟᱜᱼᱟ, ᱪᱮᱫ ᱞᱮᱠᱟ ᱠᱟᱛᱮ ᱨᱟᱜᱟᱭ, ᱱᱚᱜᱼᱚ ᱫᱤᱠ ᱫᱤᱭᱮ᱾ ᱛᱚ ᱱᱟᱦᱟᱜ ᱚᱱᱚᱬᱦᱮ ᱦᱚᱸ ᱱᱚᱜᱼᱚ ᱱᱚᱝᱠᱟ ᱵᱟᱨ ᱨᱚᱠᱚᱢ ᱦᱟᱹᱴᱤᱧ ᱛᱮ ᱧᱮᱞ ᱜᱟᱱᱚᱜᱼᱟ᱾ ᱩᱱᱤ ᱠᱩᱲᱤ ᱜᱤᱫᱽᱨᱟᱹ ᱡᱮᱢᱚᱱ ᱵᱟᱨ ᱨᱚᱠᱚᱢ ᱛᱮᱵᱚᱱ ᱧᱮᱞᱮ ᱠᱟᱱᱟ, ᱱᱟᱦᱟᱜ ᱚᱱᱚᱬᱦᱮ ᱦᱚᱸ ᱚᱱᱠᱟ ᱵᱟᱨ ᱨᱚᱠᱚᱢ ᱛᱮ ᱧᱮᱞ ᱜᱟᱱᱚᱜᱼᱟ᱾ ᱪᱮᱫ? ᱢᱤᱫᱴᱟᱝ ᱫᱚ ᱦᱩᱭᱩᱜ ᱠᱟᱱᱟ ᱩᱱᱤᱭᱟᱜ ᱛᱷᱤᱢ, ᱚᱱᱚᱬᱦᱮᱭᱟᱜ ᱛᱷᱤᱢ, ᱱᱚᱣᱟ ᱯᱚᱭᱮᱱᱴ ᱫᱚ ᱦᱩᱭᱩᱜ ᱠᱟᱱᱟ ᱛᱷᱤᱢ ᱢᱤᱫᱴᱟᱝ, ᱟᱨ ᱢᱤᱫᱴᱟᱝ ᱦᱩᱭᱩᱜ ᱠᱟᱱᱟ ᱠᱚᱱᱥᱴᱨᱟᱠᱥᱚᱱ, ᱜᱚᱴᱷᱚᱱ᱾ ᱵᱟ ᱯᱷᱚᱨᱢᱮᱥᱚᱱ, ᱢᱟᱱᱮ ᱪᱮᱫ ᱞᱮᱠᱟ ᱠᱟᱛᱮ ᱛᱮᱭᱟᱨᱚᱜ ᱠᱟᱱᱟ ᱚᱱᱟ ᱚᱱᱚᱬᱦᱮ᱾ ᱱᱚᱣᱟ ᱵᱟᱨᱭᱟ ᱵᱳᱭᱥᱤᱥᱴᱚ ᱛᱟᱭ᱾ ᱛᱚ ᱥᱟᱱᱛᱟᱲᱤ ᱱᱟᱦᱟᱜ ᱚᱱᱚᱬᱦᱮ ᱱᱚᱰᱮ ᱠᱤᱱᱛᱩ ᱡᱟᱦᱟᱸ ᱮᱠᱫᱚᱢ ᱯᱳᱭᱞᱳ ᱨᱮ ᱡᱟᱦᱟᱸ ᱵᱳᱭᱥᱤᱥᱴᱚ ᱢᱮᱱᱟᱜᱼᱟ, ᱚᱱᱟ ᱫᱚ ᱦᱩᱭᱩᱜ ᱠᱟᱱᱟ, ᱚᱱᱟ ᱚᱱᱚᱬᱦᱮ ᱠᱚᱨᱮ ᱫᱚ ᱫᱷᱚᱨᱚᱢ ᱨᱮᱱᱟᱜ ᱠᱟᱛᱷᱟ ᱵᱟᱝ ᱛᱟᱦᱮᱱᱟ᱾ ᱫᱷᱚᱨᱚᱢ ᱨᱮᱱᱟᱜ ᱵᱷᱟᱵᱽᱱᱟ ᱚᱱᱟ ᱚᱱᱚᱬᱦᱮ ᱠᱚᱨᱮ ᱫᱚ ᱵᱟᱝ ᱛᱟᱦᱮᱱᱟ᱾ ᱟᱨ ᱪᱮᱫ ᱛᱟᱦᱮᱱᱟ, ᱪᱮᱫ ᱵᱟᱝ ᱛᱟᱦᱮᱱᱟ? ᱟᱨ ᱢᱤᱫᱴᱟᱝ ᱜᱷᱚᱴᱚᱱᱟ ᱦᱩᱭᱩᱜ ᱠᱟᱱᱟ ᱡᱮ ᱱᱟᱦᱟᱜ ᱚᱱᱚᱬᱦᱮ ᱨᱮᱫᱚ ᱪᱷᱚᱱᱫᱚ ᱵᱟᱝ ᱛᱟᱦᱮᱱᱟ, ᱜᱚᱫᱽᱫᱚ ᱪᱷᱚᱱᱫᱚ ᱛᱮ ᱚᱞᱚᱜᱼᱟ᱾ ᱛᱟᱦᱞᱮ ᱵᱟᱨᱭᱟ ᱡᱤᱱᱤᱥ ᱵᱚᱱ ᱧᱮᱞ ᱠᱮᱫᱟ ᱡᱮ ᱢᱤᱫᱴᱟᱝ ᱦᱩᱭᱩᱜ ᱠᱟᱱᱟ ᱫᱷᱚᱨᱚᱢ ᱡᱤᱱᱤᱥᱴᱟ ᱵᱟᱝ ᱛᱟᱦᱮᱱᱟ᱾ ᱟᱵᱚ ᱟᱹᱰᱤ ᱦᱚᱲ ᱜᱮᱵᱚ ᱯᱟᱲᱦᱟᱣ ᱠᱟᱫᱟ ᱡᱮ ᱠᱚᱞᱮᱡᱽ ᱤᱭᱩᱱᱤᱵᱷᱟᱨᱥᱤᱴᱤ ᱵᱚ ᱯᱟᱲᱦᱟᱜ ᱠᱟᱱᱟ ᱥᱮ ᱵᱚ ᱯᱟᱲᱦᱟᱣ ᱠᱚᱣᱟ, ᱯᱷᱟᱣᱩᱞ ᱡᱩᱡᱷᱟᱹᱨ ᱥᱚᱨᱮᱱ, ᱩᱱᱤ ᱠᱷᱚᱱᱟᱜ ᱜᱮ ᱱᱟᱦᱟᱜ ᱚᱱᱚᱬᱦᱮ ᱨᱮᱱᱟᱜ ᱮᱛᱚᱦᱚᱵ ᱵᱚ ᱞᱟᱹᱭ ᱮᱫᱟ ᱡᱮ ᱩᱱᱤᱭᱟᱜ ᱵᱟᱦᱟ ᱰᱟᱹᱞᱤᱡ ᱯᱩᱛᱷᱤ ᱨᱮ ᱫᱷᱚᱨᱚᱢ ᱨᱮᱱᱟᱜ ᱠᱟᱹᱡ ᱠᱟᱹᱡ ᱴᱟᱪ ᱢᱮᱱᱟᱜ ᱨᱮᱦᱚᱸ, ᱟᱹᱰᱤᱴᱟᱜ ᱜᱮ ᱫᱷᱚᱨᱚᱢ ᱵᱟᱫ ᱠᱟᱛᱮ ᱠᱤᱱᱛᱩ ᱚᱱᱟ ᱫᱷᱚᱨᱚᱢ ᱵᱷᱟᱵᱽᱱᱟ ᱵᱟᱝ ᱛᱟᱦᱮᱱᱟ᱾ ᱱᱚᱣᱟ ᱢᱤᱫᱴᱟᱝ᱾ ᱟᱨ ᱢᱤᱫᱴᱟᱝ ᱦᱩᱭᱩᱜ ᱠᱟᱱᱟ ᱡᱟᱦᱟᱸᱧ ᱞᱟᱹᱭ ᱠᱮᱫᱟ ᱡᱮ ᱜᱚᱫᱽᱫᱚ ᱪᱷᱚᱱᱫᱚ ᱛᱮ ᱚᱞᱚᱜᱼᱟ, ᱠᱤᱱᱛᱩ ᱮᱠᱢᱟᱛᱨᱚ ᱱᱚᱣᱟ ᱜᱮ ᱱᱟᱦᱟᱜ ᱚᱱᱚᱬᱦᱮ ᱨᱮᱱᱟᱜ ᱵᱳᱭᱥᱤᱥᱴᱚ ᱫᱚ ᱵᱟᱝ ᱠᱟᱱᱟ᱾ ᱟᱨ ᱪᱮᱫ ᱠᱚ ᱵᱳᱭᱥᱤᱥᱴᱚ ᱢᱮᱱᱟᱜᱼᱟ? ᱡᱮ ᱱᱚᱣᱟ ᱚᱱᱚᱬᱦᱮ ᱨᱮ ᱡᱟᱦᱟᱸ ᱵᱳᱭᱥᱤᱥᱴᱚ ᱠᱚ ᱛᱟᱦᱮᱸ ᱩᱪᱤᱛ ᱠᱟᱱᱟ, ᱚᱱᱟ ᱫᱚ ᱦᱩᱭᱩᱜ ᱠᱟᱱᱟ ᱤᱢᱮᱡᱽ ᱨᱮᱱᱟᱜ ᱵᱮᱵᱚᱦᱟᱨ᱾ ᱤᱢᱮᱡᱽ ᱨᱮᱱᱟᱜ ᱵᱮᱵᱚᱦᱟᱨ᱾ ᱤᱢᱮᱡᱽ ᱫᱚ ᱪᱮᱫ ᱠᱟᱱᱟ? ᱢᱟᱱᱮ ᱡᱟᱦᱟᱸ ᱚᱱᱚᱬᱦᱮ ᱨᱮ ᱤᱢᱮᱡᱽ ᱡᱩᱫᱤ ᱢᱟᱱᱮ ᱡᱚᱛᱷᱟᱛ ᱵᱷᱟᱵᱛᱮ ᱵᱮᱵᱚᱦᱟᱨ ᱛᱟᱦᱮᱱᱟ, ᱛᱟᱦᱚᱞᱮ ᱚᱱᱟ ᱫᱚ ᱟᱵᱚ ᱱᱟᱦᱟᱜ ᱚᱱᱚᱬᱦᱮ ᱵᱚᱱ ᱞᱟᱹᱭ ᱫᱟᱲᱮᱭᱟᱜᱼᱟ᱾ ᱛᱚ ᱤᱢᱮᱡᱽ ᱫᱚ ᱪᱮᱫ ᱠᱟᱱᱟ? ᱤᱢᱮᱡᱽ ᱠᱟᱛᱷᱟᱴᱟ ᱫᱚ ᱦᱮᱡ ᱠᱟᱱᱟ ᱤᱢᱟᱡᱤᱱᱮᱥᱚᱱ ᱠᱷᱚᱱᱟᱜ, ᱠᱚᱞᱯᱚᱱᱟ ᱠᱷᱚᱱᱟᱜ᱾ ᱤᱢᱮᱡᱽ ᱫᱚ ᱦᱩᱭᱩᱜ ᱠᱟᱱᱟ ᱢᱟᱱᱮ ᱚᱱᱠᱟᱱ ᱪᱤᱛᱨᱚ ᱠᱚᱞᱯᱚ, ᱵᱟᱝᱞᱟᱛᱮ ᱡᱟᱦᱟᱸ ᱠᱚ ᱞᱟᱹᱭᱟ ᱪᱤᱛᱨᱚ ᱠᱚᱞᱯᱚ, ᱚᱨᱛᱷᱟᱛ ᱢᱤᱫᱴᱟᱝ ᱪᱤᱛᱟᱹᱨ ᱟᱨᱠᱤ, ᱢᱤᱫᱴᱟᱝ ᱠᱚᱞᱯᱚᱱᱟ ᱛᱮ ᱢᱤᱫᱴᱟᱝ ᱪᱤᱛᱟᱹᱨ᱾ ᱡᱮᱢᱚᱱ ᱱᱚᱰᱮ ᱟᱵᱚ ᱜᱚᱢᱠᱮ ᱠᱚᱣᱟᱜ ᱪᱤᱛᱟᱹᱨ ᱢᱮᱱᱟᱜᱼᱟ, ᱥᱟᱹᱫᱷᱩ ᱨᱟᱢᱪᱟᱸᱫᱟᱜ ᱢᱮᱱᱟᱜᱼᱟ, ᱨᱚᱜᱷᱩᱱᱟᱛᱷ ᱢᱩᱨᱢᱩᱣᱟᱜ ᱢᱮᱱᱟᱜᱼᱟ, ᱱᱚᱣᱟ ᱢᱤᱫᱴᱟᱝ ᱪᱤᱛᱟᱹᱨ ᱢᱮᱱᱟᱜᱼᱟ᱾ ᱚᱱᱚᱬᱦᱮ ᱨᱮ ᱚᱱᱠᱟ ᱜᱮ ᱢᱤᱫᱴᱟᱝ ᱪᱤᱛᱟᱹᱨ ᱦᱤᱡᱩᱜᱼᱟ ᱠᱚᱞᱯᱚᱱᱟ ᱛᱮ᱾ ᱟᱵᱚ ᱟᱹᱲᱟᱹ ᱛᱟᱞᱟᱛᱮ ᱚᱱᱟ ᱪᱤᱛᱟᱹᱨ ᱠᱚᱫᱚ ᱟᱸᱠᱟᱜᱼᱟ ᱚᱱᱚᱬᱦᱮ ᱨᱮ᱾ ᱚᱱᱚᱬᱦᱮ ᱨᱮᱫᱚ ᱛᱩᱞᱤ ᱛᱮᱫᱚ ᱵᱟᱵᱚ ᱟᱸᱠᱟᱣᱟ, ᱠᱟᱛᱷᱟ ᱛᱮᱜᱮ ᱢᱤᱫᱴᱟᱝ ᱪᱤᱛᱟᱹᱨ ᱥᱟᱵ ᱨᱟᱠᱟᱵ ᱦᱩᱭᱩᱜᱼᱟ᱾ ᱚᱱᱟ ᱫᱟᱹᱭᱠᱟᱹ ᱦᱚᱸ ᱤᱧ ᱮᱢ ᱮᱫᱟ᱾ ᱛᱚ ᱤᱢᱮᱡᱽ ᱛᱟᱦᱮᱱᱟ ᱚᱱᱚᱬᱦᱮ ᱨᱮ᱾ ᱟᱨ ᱪᱮᱫ ᱛᱟᱦᱮᱱᱟ? ᱥᱤᱢᱵᱚᱞ ᱛᱟᱦᱮᱱᱟ᱾ ᱛᱚ ᱱᱚᱜᱼᱚ ᱱᱚᱰᱮ ᱵᱟᱨᱭᱟ ᱡᱤᱱᱤᱥ, ᱤᱢᱮᱡᱽ ᱟᱨ ᱥᱤᱢᱵᱚᱞ, ᱱᱚᱣᱟ ᱟᱹᱰᱤ ᱥᱩᱨ ᱥᱩᱨ ᱜᱮᱭᱟ, ᱠᱤᱱᱛᱩ ᱱᱚᱣᱟ ᱢᱚᱫᱽᱫᱷᱮ ᱨᱮ ᱟᱹᱰᱤ ᱢᱤᱫᱴᱟᱝ ᱢᱤᱦᱱᱩᱛ ᱯᱷᱟᱨᱟᱠ ᱢᱮᱱᱟᱜᱼᱟ᱾ ᱟᱹᱰᱤ ᱦᱚᱲ ᱜᱮ ᱵᱟᱠᱚ ᱵᱩᱡᱷᱟᱹᱣ ᱫᱟᱲᱮᱭᱟᱜᱼᱟ᱾ ᱵᱤᱵᱷᱤᱱᱱᱚ ᱠᱚᱞᱮᱡᱽ ᱤᱭᱩᱱᱤᱵᱷᱟᱨᱥᱤᱴᱤ ᱨᱮᱱ ᱥᱴᱩᱰᱮᱱᱴ ᱠᱚ ᱤᱢᱮᱡᱽ ᱪᱮᱫ ᱠᱟᱱᱟ, ᱥᱤᱢᱵᱚᱞ ᱪᱮᱫ ᱠᱟᱱᱟ, ᱱᱚᱣᱟ ᱵᱟᱠᱚ ᱵᱩᱡᱷᱟᱹᱣ ᱫᱟᱲᱮᱭᱟᱜᱼᱟ᱾ ᱟᱨ ᱱᱚᱰᱮ ᱢᱟᱱᱮ ᱞᱟᱹᱭ ᱞᱮᱠᱷᱟᱱ ᱫᱚ ᱠᱷᱟᱨᱟᱯ ᱟᱸᱡᱚᱢᱚᱜᱼᱟ᱾ ᱟᱹᱰᱤ ᱠᱚᱞᱮᱡᱽ ᱠᱚᱨᱮ ᱥᱴᱩᱰᱮᱱᱴ ᱠᱚᱣᱟᱜ ᱠᱞᱟᱥ ᱠᱚ ᱧᱮᱞ ᱟᱠᱟᱫᱟ ᱵᱟ ᱟᱸᱡᱚᱢ ᱟᱠᱟᱫᱟᱹᱧ, ᱛᱚ ᱩᱱᱠᱩ ᱡᱚᱛᱷᱮᱥᱴᱚ ᱢᱟᱱᱮ ᱱᱚᱝᱠᱟᱱ ᱥᱟᱶᱦᱮᱫ ᱨᱮᱱᱟᱜ ᱱᱚᱝᱠᱟᱱᱟᱜ ᱵᱮᱯᱟᱨᱴᱟ ᱠᱚ ᱡᱚᱛᱷᱮᱥᱴᱚ ᱩᱱᱠᱩ ᱰᱤᱥᱠᱟᱥᱚᱱ ᱵᱟᱠᱚ ᱧᱟᱢᱟ, ᱧᱮᱞ ᱟᱠᱟᱫᱟᱹᱧ ᱟᱨᱠᱤ᱾ ᱡᱟᱭᱦᱳᱠ, ᱛᱚ ᱤᱢᱮᱡᱽ ᱟᱨ ᱥᱤᱢᱵᱚᱞ ᱫᱚ ᱪᱮᱫ ᱠᱟᱱᱟ? ᱡᱮ ᱤᱢᱮᱡᱽ ᱠᱷᱚᱱᱟᱜ ᱜᱮ ᱠᱤᱱᱛᱩ ᱥᱤᱢᱵᱚᱞ ᱫᱚ ᱦᱤᱡᱩᱜ ᱠᱟᱱᱟ᱾ ᱩᱫᱟᱦᱚᱨᱚᱱ, ᱫᱟᱹᱭᱠᱟᱹᱧ ᱮᱢᱟ, ᱮᱠᱡᱟᱢᱯᱮᱞ ᱤᱧ ᱮᱢᱟ ᱱᱟᱜ᱾ ᱛᱚ ᱚᱱᱟ ᱤᱢᱮᱡᱽ ᱜᱮ ᱡᱚᱠᱷᱚᱱ ᱟᱪᱪᱷᱟ, ᱟᱪᱪᱷᱟ᱾ ᱚᱱᱟ ᱤᱢᱮᱡᱽ ᱜᱮ ᱡᱚᱠᱷᱚᱱ ᱠᱳᱱᱳ ᱡᱤᱭᱟᱹᱞᱤ ᱥᱟᱞᱟᱜ, ᱢᱟᱱᱮ ᱚᱱᱟ ᱤᱢᱮᱡᱽ ᱜᱮ ᱡᱚᱠᱷᱚᱱ ᱢᱤᱫᱴᱟᱝ ᱡᱤᱣᱤ ᱵᱚ ᱮᱢᱟᱜᱼᱟ, ᱤᱢᱮᱡᱽ ᱜᱮ ᱡᱚᱠᱷᱚᱱ ᱢᱤᱫᱴᱟᱝ ᱡᱤᱣᱤ ᱵᱚ ᱮᱢᱟᱜᱼᱟ, ᱩᱱᱠᱷᱟᱱ ᱜᱮ ᱚᱱᱟ ᱫᱚ ᱥᱤᱢᱵᱚᱞ ᱦᱤᱡᱩᱜ ᱠᱟᱱᱟ᱾ ᱢᱤᱫᱴᱟᱝ ᱫᱟᱹᱭᱠᱟᱹᱧ ᱮᱢ ᱮᱫᱟ, ᱵᱟᱠᱷᱟᱱ ᱵᱟᱝ ᱵᱩᱡᱷᱟᱹᱜᱼᱟ᱾ ᱤᱧᱟᱹᱜ ᱜᱮ ᱢᱤᱫᱴᱟᱝ ᱚᱱᱚᱬᱦᱮ, ᱡᱮᱢᱚᱱ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱢᱤᱫᱴᱟᱝ ᱯᱷᱤᱭᱩᱡᱽᱰ ᱞᱮᱢᱯᱯᱳᱥᱴ᱾ ᱢᱤᱫᱴᱟᱝ ᱯᱷᱤᱭᱩᱡᱽᱰ ᱞᱮᱢᱯᱯᱳᱥᱴ, ᱟᱵᱚ ᱦᱚᱨ ᱫᱷᱟᱨᱮ ᱞᱮᱢᱯᱯᱳᱥᱴ ᱵᱚᱱ ᱧᱮᱞ ᱟᱠᱟᱫᱟ, ᱢᱟᱨᱥᱟᱞ ᱡᱩᱞᱩᱜᱼᱟ᱾ ᱛᱚ ᱱᱚᱣᱟ ᱚᱱᱚᱬᱦᱮ ᱨᱮᱱᱟᱜ ᱵᱤᱥᱚᱭ ᱵᱚᱥᱛᱩ ᱫᱚ ᱦᱩᱭᱩᱜ ᱠᱟᱱᱟ ᱡᱮ ᱯᱷᱤᱭᱩᱡᱽ, ᱢᱟᱱᱮ ᱩᱱᱤᱭᱟᱜ ᱫᱚ ᱚᱱᱟ ᱵᱟᱝ ᱡᱩᱞᱩᱜᱼᱟ, ᱚᱱᱟ ᱢᱤᱫᱴᱟᱝ ᱞᱮᱢᱯᱯᱳᱥᱴ, ᱚᱱᱟ ᱫᱚ ᱢᱟᱨᱥᱟᱞ ᱵᱟᱝ ᱡᱩᱞᱩᱜ ᱠᱟᱱᱟ᱾ ᱚᱱᱟ ᱢᱤᱫᱴᱟᱝ, ᱚᱱᱟ ᱚᱱᱚᱬᱦᱮ ᱢᱤᱫᱴᱟᱝ ᱪᱮᱫ ᱞᱮᱠᱟ ᱦᱩᱭᱩᱜ ᱠᱟᱱᱟ ᱧᱮᱞ ᱫᱚ, ᱰᱟᱦᱟᱨ ᱥᱩᱛᱟᱹᱨ ᱨᱮ ᱢᱤᱫᱴᱟᱝ ᱯᱷᱤᱭᱩᱡᱽ ᱞᱮᱢᱯᱯᱳᱥᱴ ᱵᱚᱦᱚᱜ ᱛᱤᱨᱩᱵ ᱠᱟᱛᱮᱭ ᱛᱤᱸᱜᱩ ᱠᱚᱜᱼᱟ, ᱧᱩᱛ ᱵᱟᱸᱫᱚ ᱱᱟᱹᱲᱤ ᱛᱮ ᱵᱟᱸᱫᱮ ᱨᱟᱴᱯᱟᱴ ᱮᱥᱠᱟᱨ᱾ ᱢᱤᱫᱴᱟᱝ ᱵᱟᱜᱽ ᱡᱩᱞᱩᱝ ᱢᱤᱫ ᱜᱷᱟᱹᱲᱤ ᱦᱮᱡ ᱠᱟᱛᱮ ᱡᱩᱞ ᱦᱚᱴᱚ ᱟᱭᱟᱭ ᱢᱤᱫᱴᱟᱝ ᱠᱩᱠᱞᱤ, ᱱᱟᱯᱟᱭ ᱢᱮᱱᱟᱢᱟ ᱛᱚ? ᱛᱚ ᱱᱚᱣᱟ ᱧᱮᱞ ᱢᱟᱵᱚᱱ, ᱤᱢᱮᱡᱽ ᱫᱚ ᱡᱮ ᱢᱤᱫᱴᱟᱝ ᱦᱚᱲ ᱞᱮᱠᱟ ᱵᱚᱦᱚᱜ ᱛᱤᱨᱩᱵ ᱠᱟᱛᱮ ᱛᱤᱸᱜᱩ ᱟᱠᱟᱱᱟᱭ ᱚᱠᱚᱭ? ᱚᱠᱚᱭ ᱵᱚᱦᱚᱜ ᱛᱤᱨᱩᱵ ᱠᱟᱛᱮ ᱛᱤᱸᱜᱩ ᱟᱠᱟᱱᱟᱭ? ᱢᱤᱫᱴᱟᱝ ᱯᱷᱤᱭᱩᱡᱽᱰ ᱞᱮᱢᱯᱯᱳᱥᱴ᱾ ᱥᱮ ᱵᱟᱜᱽ ᱡᱩᱞᱩᱝ ᱦᱮᱡ ᱠᱟᱛᱮ ᱡᱩᱞ ᱦᱚᱴᱚ ᱟᱭ ᱠᱟᱱᱟᱭ ᱢᱤᱫᱴᱟᱝ ᱠᱩᱠᱞᱤ, ᱱᱟᱯᱟᱭ ᱢᱮᱱᱟᱢᱟ ᱛᱚ? ᱟᱥᱚᱞᱮ ᱚᱱᱟ ᱯᱷᱤᱭᱩᱡᱽᱰ ᱞᱮᱢᱯᱯᱳᱥᱴ ᱫᱚ ᱥᱮ ᱵᱟᱜᱽᱡᱩᱞᱩᱝ ᱮᱢᱟᱱ, ᱱᱚᱣᱟ ᱠᱚᱫᱚ ᱤᱢᱮᱡᱽ ᱠᱟᱱᱟ᱾ ᱱᱚᱜᱼᱚᱭ ᱡᱮ ᱯᱷᱤᱭᱩᱡᱽ ᱞᱮᱢᱯ ᱯᱳᱥᱴ, ᱱᱚᱜᱼᱚᱭ ᱡᱮ ᱵᱟᱜᱽᱡᱩᱞᱩᱝ, ᱱᱚᱣᱟ ᱠᱚᱫᱚ ᱢᱤᱢᱤᱫᱴᱟᱝ ᱤᱢᱮᱡᱽ ᱠᱟᱱᱟ᱾ ᱟᱨ ᱟᱨᱦᱚᱸ ᱜᱟᱹᱦᱤᱨ ᱛᱮ ᱡᱩᱫᱤ ᱵᱚᱱ ᱧᱮᱞᱟ, ᱚᱱᱟ ᱯᱷᱤᱭᱩᱡᱽ ᱞᱮᱢᱯ ᱯᱳᱥᱴ ᱫᱚ ᱢᱤᱫᱴᱟᱝ ᱚᱛᱷᱚᱨᱵᱚ ᱞᱤᱪᱟᱹᱲ ᱥᱟᱶᱛᱟ ᱨᱮᱱᱟᱜ ᱢᱩᱴᱷᱟᱹᱱᱮ ᱥᱚᱫᱚᱨ ᱮᱫᱟ, ᱥᱮ ᱢᱤᱫᱴᱟᱝ ᱞᱤᱪᱟᱹᱲ ᱢᱟᱹᱱᱢᱤᱭᱟᱜ ᱢᱩᱴᱷᱟᱹᱱᱮ ᱥᱚᱫᱚᱨ ᱮᱫᱟ᱾ ᱯᱷᱤᱭᱩᱡᱽ ᱞᱮᱢᱯ ᱯᱳᱥᱴ ᱠᱟᱱᱟ, ᱱᱚᱣᱟ ᱫᱚ ᱢᱤᱫᱴᱟᱝ ᱤᱢᱮᱡᱽ ᱠᱟᱱᱟ, ᱴᱷᱤᱠ ᱟᱪᱷᱮ, ᱠᱤᱱᱛᱩ ᱚᱱᱟ ᱫᱚ ᱪᱮᱫ, ᱚᱱᱟ ᱤᱢᱮᱡᱽ ᱫᱚ ᱪᱮᱫ ᱨᱮᱱᱟᱜ ᱨᱤᱯᱨᱮᱡᱮᱱᱴᱮᱥᱚᱱ ᱮᱫᱟ, ᱪᱮᱫ ᱨᱮᱱᱟᱜ ᱯᱨᱚᱛᱤᱱᱤᱫᱷᱤᱛᱛᱚ ᱮᱫᱟ? ᱡᱮ ᱩᱱᱤ ᱯᱷᱤᱭᱩᱡᱽ ᱞᱮᱢᱯ ᱯᱳᱥᱴ ᱫᱚ ᱮᱠᱪᱩᱭᱮᱞᱤ ᱢᱤᱫᱴᱟᱝ ᱥᱟᱶᱛᱟᱣᱟᱜ ᱚᱸᱰᱮ ᱠᱟᱛᱷᱟᱭ ᱞᱟᱹᱭ ᱮᱫᱟ᱾ ᱢᱟᱱᱮ ᱞᱮᱢᱯ ᱯᱳᱥᱴ ᱛᱤᱸᱜᱩ ᱟᱠᱟᱱᱟ, ᱩᱱᱤᱭᱟᱜ ᱫᱚ ᱢᱟᱨᱥᱟᱞ ᱵᱟᱹᱱᱩᱜᱼᱟ᱾ ᱤᱧᱟᱹᱜ ᱥᱟᱶᱛᱟ ᱦᱚᱸ ᱚᱱᱠᱟ ᱜᱮ, ᱥᱟᱶᱛᱟ ᱢᱮᱱᱟᱜ ᱛᱤᱧᱟ, ᱢᱮᱱᱠᱷᱟᱱ ᱚᱱᱟ ᱥᱟᱶᱛᱟ ᱨᱮᱱᱟᱜ ᱫᱟᱲᱮ ᱵᱟᱹᱱᱩᱜᱼᱟ, ᱯᱷᱤᱭᱩᱡᱽ ᱟᱠᱟᱱ ᱞᱮᱠᱟ᱾ ᱛᱚ ᱱᱚᱰᱮ ᱯᱷᱤᱭᱩᱡᱽ ᱞᱮᱢᱯ ᱯᱳᱥᱴ ᱫᱚ ᱤᱢᱮᱡᱽ ᱠᱟᱱᱟ, ᱠᱤᱱᱛᱩ ᱚᱱᱟ ᱡᱚᱠᱷᱚᱱ ᱢᱤᱫᱴᱟᱝ ᱥᱟᱶᱛᱟ ᱨᱮᱱᱟᱜ ᱠᱟᱛᱷᱟᱭ ᱥᱚᱫᱚᱨ ᱮᱫᱟ, ᱥᱮ ᱢᱤᱫᱴᱟᱝ ᱢᱟᱹᱱᱢᱤᱭᱟᱜ ᱠᱟᱛᱷᱟᱭ ᱥᱚᱫᱚᱨ ᱮᱫᱟ, ᱩᱱᱠᱷᱟᱱ ᱜᱮ ᱚᱱᱟ ᱞᱮᱢᱯ ᱯᱳᱥᱴ ᱜᱮ ᱟᱵᱟᱨ ᱢᱤᱫᱴᱟᱝ ᱥᱤᱢᱵᱚᱞ ᱨᱮ ᱦᱤᱡᱩᱜ ᱠᱟᱱᱟ᱾ ᱟᱵᱟᱨ ᱡᱮᱢᱚᱱ ᱢᱤᱫᱴᱟᱝ ᱚᱱᱚᱬᱦᱮ, ᱛᱟᱦᱞᱮ ᱥᱤᱢᱵᱚᱞ ᱟᱨ ᱤᱢᱮᱡᱽ ᱠᱤ ᱠᱞᱤᱭᱟᱨ ᱟᱠᱟᱱ ᱛᱟᱵᱚᱱᱟ? ᱡᱮᱢᱚᱱ ᱨᱚᱜᱷᱩᱱᱟᱛᱷ ᱢᱩᱨᱢᱩᱣᱟᱜ ᱢᱤᱫᱴᱟᱝ, ᱛᱮᱦᱮᱧ ᱜᱤᱧ ᱩᱭᱦᱟᱹᱨᱮᱫ ᱛᱟᱦᱮᱸᱫ ᱫᱩᱲᱩᱵ ᱫᱩᱲᱩᱵ, ᱩᱱᱤᱭᱟᱜ ᱢᱤᱫᱴᱟᱝ ᱡᱟᱦᱟᱸ ᱥᱮᱨᱮᱧ, "ᱫᱟᱨᱮ ᱜᱩᱡᱩᱜ ᱠᱟᱱ ᱧᱮᱞᱛᱮ ᱢᱤᱨᱩ ᱪᱮᱬᱮ ᱨᱟᱜ, ᱢᱤᱨᱩ ᱪᱮᱬᱮ ᱨᱟᱜ ᱫᱟᱫᱟ ᱫᱟᱭᱟ ᱦᱟᱭᱟ ᱨᱮ᱾" ᱱᱚᱰᱮ ᱦᱟᱹᱵᱤᱡ ᱜᱮ ᱡᱩᱫᱤ ᱵᱚᱱ ᱞᱟᱹᱭᱟ, ᱵᱟ ᱛᱟᱨᱯᱚᱨᱮ ᱨᱮᱱᱟᱜ ᱡᱟᱦᱟᱸ ᱠᱚ ᱢᱮᱱᱟᱜᱼᱟ, ᱜᱩᱡᱩᱜ ᱠᱟᱱ ᱟᱵᱚᱣᱟᱜ ᱡᱟᱹᱛᱤ ᱫᱷᱚᱨᱚᱢ ᱫᱟᱨᱮ, ᱪᱮᱫᱟᱜ ᱵᱟᱵᱚ ᱨᱟᱜ ᱫᱟᱫᱟ ᱟᱵᱚ ᱚᱱᱟ ᱧᱮᱞ? ᱛᱚ ᱱᱚᱰᱮ ᱡᱮ ᱚᱱᱮ ᱢᱤᱨᱩ ᱪᱮᱬᱮ, ᱢᱤᱨᱩ ᱪᱮᱬᱮ ᱫᱚ ᱢᱤᱫᱴᱟᱝ ᱤᱢᱮᱡᱽ ᱠᱟᱱᱟ, ᱠᱤᱱᱛᱩ ᱩᱱᱤ ᱢᱤᱨᱩ ᱪᱮᱬᱮ ᱫᱚ ᱚᱠᱚᱭ ᱫᱚ ᱢᱤᱨᱩ ᱪᱮᱬᱮ ᱞᱟᱹᱭᱚᱜ ᱠᱟᱱᱟᱭ? ᱚᱱᱟ ᱢᱤᱨᱩ ᱪᱮᱬᱮ ᱡᱮᱢᱚᱱ ᱨᱟᱜ ᱮᱫᱟ ᱫᱟᱨᱮ ᱜᱩᱡᱩᱜ ᱠᱟᱱ ᱧᱮᱞᱛᱮ, ᱛᱟᱦᱞᱮ ᱟᱵᱚ ᱦᱚᱸ ᱛᱚ ᱩᱱᱠᱩ ᱢᱤᱨᱩ ᱪᱮᱬᱮ ᱜᱮ, ᱟᱵᱚᱣᱟᱜ ᱡᱟᱹᱛᱤ ᱫᱷᱚᱨᱚᱢ ᱜᱩᱡᱩᱜ ᱠᱟᱱᱟ, ᱟᱵᱚ ᱦᱚᱸ ᱢᱤᱫ ᱨᱚᱠᱚᱢ ᱢᱤᱨᱩ ᱪᱮᱬᱮ ᱠᱟᱱᱟ ᱵᱚ᱾ ᱟᱵᱚᱣᱟᱜ ᱡᱟᱹᱛᱤ ᱫᱷᱚᱨᱚᱢ ᱜᱩᱡᱩᱜ ᱠᱟᱱ ᱛᱟᱵᱚᱱᱟ, ᱟᱵᱚᱣᱟᱜ ᱫᱟᱨᱮ ᱜᱩᱡᱩᱜ ᱠᱟᱱᱟ᱾ ᱛᱟᱦᱞᱮ ᱯᱳᱭᱞᱳ ᱨᱮ ᱠᱤᱱᱛᱩ ᱢᱤᱨᱩ ᱪᱮᱬᱮ ᱫᱚ ᱢᱤᱫᱴᱟᱝ ᱤᱢᱮᱡᱽ ᱠᱟᱱᱟ᱾ ᱩᱱᱤ ᱢᱤᱨᱩ ᱪᱮᱬᱮ ᱡᱚᱠᱷᱚᱱ ᱟᱵᱚ ᱢᱟᱹᱱᱢᱤᱭᱟᱜ, ᱟᱵᱚ ᱥᱟᱱᱛᱟᱲᱟᱜ ᱠᱟᱛᱷᱟ ᱞᱮᱠᱟᱛᱮ ᱚᱸᱰᱮ ᱵᱮᱵᱚᱦᱟᱨᱚᱜ ᱠᱟᱱᱟᱭ, ᱮᱱᱠᱷᱟᱱ ᱜᱮ ᱩᱱᱤ ᱫᱚ ᱚᱸᱰᱮ ᱥᱤᱢᱵᱚᱞ ᱮᱱᱟᱭ᱾ ᱚᱨᱛᱷᱟᱛ ᱤᱢᱮᱡᱽ ᱟᱨ ᱥᱤᱢᱵᱚᱞ ᱱᱚᱣᱟ ᱫᱚ ᱥᱩᱨ ᱥᱩᱨ ᱜᱮᱭᱟ᱾ ᱵᱷᱟᱵᱽᱱᱟ ᱨᱮᱱᱟᱜ, ᱵᱩᱡᱷᱟᱹᱣ ᱨᱮᱱᱟᱜ ᱢᱤᱫᱴᱟᱝ ᱞᱟᱹᱠᱛᱤ ᱱᱚᱰᱮ ᱢᱮᱱᱟᱜᱼᱟ᱾ ᱟᱪᱪᱷᱟ, ᱟᱨ ᱢᱤᱫᱴᱟᱝ ᱱᱟᱦᱟᱜ ᱚᱱᱚᱬᱦᱮ ᱨᱮᱱᱟᱜ ᱵᱳᱭᱥᱤᱥᱴᱚ ᱦᱩᱭᱩᱜ ᱠᱟᱱᱟ ᱯᱟᱨᱥᱚᱱᱤᱯᱷᱤᱠᱮᱥᱚᱱ᱾ ᱚᱨᱛᱷᱟᱛ ᱢᱟᱱᱮ ᱩᱱᱤ ᱫᱚ ᱡᱤᱣᱤᱭᱟᱱ ᱵᱟᱝ ᱡᱤᱣᱤᱭᱟᱱ, ᱡᱷᱚᱛᱚᱣᱟᱜ ᱨᱮᱜᱮ ᱢᱤᱫᱴᱟᱝ ᱡᱤᱣᱤᱭᱟᱛᱮ ᱞᱟᱹᱭᱚᱜᱼᱟ, ᱡᱤᱣᱤᱭᱟᱛᱮ ᱞᱟᱹᱭᱚᱜᱼᱟ᱾ ᱡᱮᱢᱚᱱ ᱢᱤᱫᱴᱟᱝ ᱚᱱᱚᱬᱦᱮ, ᱤᱧᱟᱹᱜ ᱜᱮ ᱢᱤᱫᱴᱟᱝ ᱚᱱᱚᱬᱦᱮ, ᱞᱤᱞ ᱛᱮ ᱜᱤᱛᱤᱞ ᱟᱠᱟᱱᱟ ᱨᱤᱞᱟᱹᱢᱟᱞᱟ ᱨᱤᱢᱤᱞ᱾ ᱟᱵᱚ ᱛᱚ ᱚᱱᱮ ᱜᱟᱹᱰᱭᱟᱹ ᱨᱮᱱᱟᱜ ᱫᱟᱜ ᱠᱚᱛᱮ ᱵᱟᱹᱴᱤ ᱛᱷᱟᱹᱨᱤ ᱠᱚᱵᱚ ᱜᱤᱛᱤᱞᱟ, ᱞᱚᱴᱟ ᱠᱚᱵᱚ ᱜᱤᱛᱤᱞᱟ᱾ ᱛᱚ ᱱᱚᱰᱮ ᱞᱟᱹᱭ ᱫᱟ, ᱞᱤᱞ ᱛᱮ ᱜᱤᱛᱤᱞ ᱟᱠᱟᱱᱟ ᱨᱤᱞᱟᱹᱢᱟᱞᱟ ᱨᱤᱢᱤᱞ ᱱᱤᱡᱟᱞᱟ᱾ ᱟᱨᱮᱡ ᱜᱤᱰᱤ ᱟᱠᱟᱫ ᱠᱚᱣᱟᱭ ᱯᱩᱸᱰ ᱯᱮᱰᱚᱜ ᱦᱮᱸᱫᱮ ᱨᱟᱦᱞᱟ᱾ ᱥᱟᱹᱢᱩᱫᱟᱜ ᱪᱷᱤᱞᱠᱟᱹᱣ ᱨᱮ ᱩᱱᱠᱩ ᱫᱚ ᱪᱷᱮᱢᱮᱠ ᱪᱷᱮᱢᱮᱠ᱾ ᱚᱛ ᱨᱮᱱᱟᱜ ᱛᱟᱥᱮ ᱦᱟᱹᱨᱭᱟᱹᱲ ᱛᱚᱸᱵᱟ ᱫᱟᱜ ᱨᱮ ᱡᱤᱭᱟᱹᱝ ᱡᱤᱭᱟᱹᱝ ᱛᱮ ᱰᱩᱵᱩᱡ᱾ ᱟᱨ ᱢᱤᱫᱴᱟᱝ ᱞᱟᱭᱤᱱ ᱱᱚᱰᱮ ᱢᱮᱱᱟᱜᱼᱟ, ᱵᱟᱸᱫᱮᱞᱟᱭ ᱨᱮᱱ ᱯᱚᱨᱟᱭᱱᱤ ᱮᱱᱦᱚᱸ ᱢᱤᱫ ᱠᱚᱲᱟᱢ ᱫᱟᱜ ᱨᱮ ᱰᱩᱵ ᱨᱟᱠᱟᱵ ᱢᱤᱫ ᱡᱩᱣᱟᱹᱱ ᱠᱩᱲᱤ᱾ ᱪᱮᱫ ᱞᱟᱹᱭᱫᱟ? ᱵᱟᱸᱫᱮᱞᱟᱭ ᱨᱮᱱ ᱯᱚᱨᱟᱭᱱᱤ, ᱚᱨᱛᱷᱟᱛ ᱢᱤᱫᱴᱟᱝ ᱚᱱᱟ ᱵᱟᱸᱫᱮᱞᱟᱭ ᱨᱮ ᱯᱚᱨᱟᱭᱱᱤ ᱥᱟᱲ ᱟᱠᱟᱱᱟ ᱫᱟᱜ ᱪᱮᱛᱟᱱ ᱨᱮ, ᱛᱚ ᱚᱱᱟ ᱥᱟᱲ ᱯᱚᱨᱟᱭᱱᱤ ᱜᱮ ᱱᱚᱰᱮ ᱞᱟᱹᱭᱚᱜ ᱠᱟᱱᱟ ᱰᱩᱵ ᱨᱟᱠᱟᱵ ᱡᱩᱣᱟᱹᱱ ᱠᱩᱲᱤ, ᱚᱨᱛᱷᱟᱛ ᱫᱟᱜ ᱨᱮ ᱩᱱᱩᱢ ᱠᱟᱛᱮ ᱱᱮᱜᱼᱮ ᱜᱮ ᱚᱫᱟ ᱞᱩᱜᱽᱲᱤ ᱟᱛᱮ, ᱫᱟᱜ ᱠᱷᱚᱱ ᱠᱟᱹᱡ ᱪᱮᱛᱟᱱ ᱨᱮ ᱦᱚᱲᱢᱚᱭ ᱨᱟᱠᱟᱵ ᱟᱠᱟᱫ ᱢᱤᱫᱴᱟᱝ ᱡᱩᱣᱟᱹᱱ ᱠᱩᱲᱤ ᱞᱮᱠᱟ ᱚᱱᱟ ᱯᱚᱨᱟᱭᱱᱤ ᱱᱚᱰᱮ ᱠᱚ ᱛᱩᱞᱚᱱᱟ ᱟᱠᱟᱱᱟ, ᱯᱟᱨᱥᱚᱱᱤᱯᱷᱤᱠᱮᱥᱚᱱ ᱟᱠᱟᱱᱟ᱾ ᱚᱨᱛᱷᱟᱛ ᱚᱱᱟ ᱯᱚᱨᱟᱭᱱᱤ ᱫᱚ ᱚᱱᱚᱬᱦᱤᱭᱟᱹ ᱢᱮᱫ ᱨᱮ ᱥᱮ ᱚᱱᱟ ᱚᱱᱚᱬᱦᱮ ᱡᱟᱦᱟᱸᱭ ᱠᱚ ᱯᱟᱲᱦᱟᱣ ᱮᱫᱟ ᱩᱱᱠᱩ ᱯᱟᱹᱴᱷᱩᱣᱟᱹ ᱢᱮᱫ ᱨᱮ ᱩᱱᱤ ᱚᱱᱟ ᱯᱚᱨᱟᱭᱱᱤ ᱫᱚ ᱪᱤᱞᱤ ᱠᱟᱱᱟᱭ? ᱢᱤᱫᱴᱟᱝ ᱡᱩᱣᱟᱹᱱ ᱠᱩᱲᱤ ᱥᱟᱞᱟᱜ ᱛᱩᱞᱚᱱᱟ ᱟᱠᱟᱱᱟ᱾ ᱚᱨᱛᱷᱟᱛ ᱚᱱᱟ ᱯᱚᱨᱟᱭᱱᱤ ᱜᱮ ᱡᱩᱣᱟᱹᱱ ᱠᱩᱲᱤ ᱞᱮᱠᱟᱛᱮ ᱧᱮᱞᱚᱜ ᱠᱟᱱᱟ᱾ ᱱᱚᱜᱼᱚ ᱱᱚᱣᱟ ᱫᱚᱠᱚ ᱞᱟᱹᱭᱫᱟ ᱯᱟᱨᱥᱚᱱᱤᱯᱷᱤᱠᱮᱥᱚᱱ᱾ ᱱᱚᱣᱟ ᱠᱤᱱᱛᱩ ᱢᱚᱰᱟᱨᱱ ᱯᱚᱭᱮᱴᱨᱤ ᱨᱮ, ᱥᱟᱱᱛᱟᱲ ᱯᱚᱭᱮᱴᱨᱤ ᱨᱮ ᱛᱟᱦᱮᱱᱟ᱾ ᱱᱚᱰᱮ ᱨᱤᱢᱤᱞ ᱨᱮ ᱡᱤᱣᱤᱭᱟᱱ ᱪᱩᱨᱤᱛ ᱮᱢ ᱦᱩᱭ ᱠᱟᱱᱟ᱾ ᱵᱟ ᱤᱧᱟᱹᱜ ᱞᱟᱦᱟ ᱨᱮᱱᱟᱜ ᱚᱱᱚᱬᱦᱮ ᱨᱮ ᱢᱤᱫᱴᱟᱝ ᱯᱷᱤᱭᱩᱡᱽ ᱞᱮᱢᱯᱯᱳᱥᱴ, ᱱᱚᱰᱮ ᱦᱚᱸᱛᱚ ᱞᱮᱢᱯᱯᱳᱥᱴ ᱮ ᱛᱤᱸᱜᱩ ᱟᱠᱟᱱᱟ, ᱠᱟᱛᱷᱟ ᱢᱟᱹᱱᱢᱤ ᱥᱟᱶ ᱛᱩᱞᱩᱡ ᱟᱠᱟᱱᱟ᱾ ᱱᱚᱣᱟ ᱜᱮ ᱯᱟᱨᱥᱚᱱᱤᱯᱷᱤᱠᱮᱥᱚᱱ ᱵᱚᱱ ᱞᱟᱹᱭ ᱫᱟᱲᱮᱭᱟᱜᱼᱟ᱾ ᱱᱟᱦᱟᱜ ᱚᱱᱚᱬᱦᱮ ᱨᱮᱱᱟᱜ ᱟᱨ ᱢᱤᱫᱴᱟᱝ ᱵᱳᱭᱥᱤᱥᱴᱚ ᱠᱟᱱᱟ, ᱚᱱᱟ ᱫᱚ ᱦᱩᱭᱩᱜ ᱠᱟᱱᱟ ᱥᱩᱨᱨᱤᱭᱟᱞᱤᱡᱚᱢ᱾ ᱥᱩᱨᱨᱤᱭᱟᱞᱤᱡᱚᱢ ᱢᱟᱱᱮ ᱫᱚ ᱪᱮᱫ ᱠᱟᱱᱟ? ᱢᱟᱱᱮ ᱵᱟᱝᱞᱟᱛᱮ ᱡᱟᱦᱟᱸ ᱠᱚ ᱢᱮᱛᱟᱜᱼᱟ ᱯᱚᱨᱚ ᱵᱟᱥᱛᱚᱵᱚᱛᱟᱵᱟᱫ, ᱡᱟᱦᱟᱸ ᱫᱚ ᱡᱤᱵᱚᱱᱟᱱᱚᱱᱫᱚ ᱫᱟᱥ ᱧᱩᱛᱩᱢᱟᱱ ᱢᱤᱫᱴᱟᱝ ᱚᱱᱚᱬᱦᱤᱭᱟᱹ ᱵᱟᱝᱞᱟ ᱥᱟᱦᱤᱛᱛᱚ ᱨᱮ ᱢᱮᱱᱟᱭᱟ, ᱩᱱᱤ ᱱᱚᱣᱟ ᱫᱚ, ᱩᱱᱤᱭᱟᱜ ᱚᱱᱚᱬᱦᱮ ᱠᱚᱨᱮ ᱱᱚᱣᱟ ᱧᱮᱞ ᱟᱠᱟᱱᱟ᱾ ᱱᱚᱣᱟ ᱫᱚ ᱪᱮᱫ ᱠᱟᱱᱟ? ᱡᱮ ᱚᱱᱟ ᱫᱚ ᱵᱟᱥᱛᱚᱵ ᱨᱮᱫᱚ ᱵᱟᱹᱱᱩᱜᱼᱟ, ᱥᱟᱹᱨᱤ ᱨᱮᱫᱚ ᱚᱱᱟ ᱡᱤᱱᱤᱥ ᱫᱚ ᱵᱟᱹᱱᱩᱜᱼᱟ, ᱚᱛᱷᱚᱪᱚ ᱚᱱᱚᱬᱦᱮ ᱨᱮ ᱚᱱᱟ ᱦᱤᱡᱩᱜ ᱠᱟᱱᱟ᱾ ᱪᱮᱫ ᱞᱮᱠᱟ ᱠᱟᱛᱮ? ᱡᱮᱢᱚᱱ ᱢᱤᱫᱴᱟᱝ ᱚᱱᱚᱬᱦᱮ, ᱱᱚᱰᱮ ᱢᱤᱫᱴᱟᱝ ᱚᱱᱚᱬᱦᱮ ᱞᱟᱹᱭ ᱫᱟᱹᱧ, ᱚᱱᱟ ᱚᱱᱚᱬᱦᱮ ᱨᱮᱱᱟᱜ ᱧᱩᱛᱩᱢ ᱦᱩᱭᱩᱜ ᱠᱟᱱᱟ ᱟᱸᱜᱮᱱ᱾ ᱢᱟᱞᱚᱛᱤ ᱦᱮᱢᱵᱨᱚᱢᱟᱜ ᱚᱞ ᱟᱸᱜᱮᱱ᱾ ᱢᱟᱞᱚᱛᱤ ᱦᱮᱢᱵᱨᱚᱢ ᱱᱚᱰᱮ ᱠᱟᱹᱡ ᱞᱟᱹᱭ ᱫᱚᱨᱠᱟᱨ ᱠᱟᱱᱟ, ᱢᱟᱞᱚᱛᱤ ᱦᱮᱢᱵᱨᱚᱢ ᱮᱢᱚᱱ ᱢᱤᱫᱴᱟᱝ ᱚᱱᱚᱬᱦᱤᱭᱟᱹ ᱠᱟᱱᱟᱭ, ᱱᱚᱣᱟ ᱫᱚ ᱞᱟᱹᱭ ᱞᱮᱠᱷᱟᱱ ᱵᱟᱹᱲᱤᱡ ᱟᱞᱚᱯᱮ ᱢᱚᱱᱮ ᱛᱟᱵᱚᱱᱟ᱾ ᱡᱮ ᱛᱟᱢᱟᱢ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱥᱟᱱᱛᱟᱲ ᱠᱩᱲᱤ ᱜᱤᱫᱽᱨᱟᱹ ᱢᱚᱰᱟᱨᱱ ᱯᱳᱭᱮᱴᱨᱤ ᱠᱚ ᱚᱞ ᱮᱫᱟ, ᱚᱱᱟ ᱢᱚᱫᱽᱫᱷᱮ ᱮᱠᱫᱚᱢ ᱪᱮᱛᱟᱱ ᱨᱮᱜᱮ ᱛᱟᱦᱮᱱᱟᱭ ᱢᱟᱞᱚᱛᱤ ᱦᱮᱢᱵᱨᱚᱢ᱾ ᱥᱟᱱᱛᱟᱲ ᱠᱩᱲᱤ ᱜᱤᱫᱽᱨᱟᱹ ᱡᱟᱦᱟᱸᱭ ᱢᱚᱰᱟᱨᱱ ᱯᱳᱭᱮᱴᱨᱤ ᱠᱚ ᱚᱞ ᱮᱫᱟ, ᱵᱟᱹᱧ ᱧᱮᱞ ᱵᱟᱲᱟ ᱟᱠᱟᱫᱟ ᱚᱱᱠᱟᱱ ᱢᱚᱰᱟᱨᱱ, ᱟᱹᱰᱤ ᱫᱟᱢᱟᱱ ᱫᱟᱢᱟᱱ ᱚᱱᱚᱬᱦᱤᱭᱟᱹ ᱢᱮᱱᱟᱜ ᱠᱚ ᱛᱟᱵᱚᱱᱟ, ᱠᱤᱱᱛᱩ ᱢᱚᱰᱟᱨᱱ ᱯᱳᱭᱮᱴᱨᱤ ᱠᱚ ᱚᱞ ᱮᱫᱟ ᱥᱟᱱᱛᱟᱲ ᱚᱱᱚᱬᱦᱤᱭᱟᱹ, ᱚᱱᱟ ᱫᱚ ᱢᱟᱞᱚᱛᱤ ᱦᱮᱢᱵᱨᱚᱢ ᱯᱳᱭᱞᱳ ᱨᱮ ᱦᱤᱡᱩᱜᱼᱟ᱾ ᱛᱚ ᱩᱱᱤᱭᱟᱜ ᱟᱸᱜᱮᱱ ᱚᱱᱚᱬᱦᱮ ᱨᱮᱵᱚᱱ ᱟᱸᱡᱚᱢ ᱞᱮᱜᱮ, ᱢᱩᱪᱟᱹᱫ ᱦᱤᱡᱩᱜ ᱠᱟᱱᱟ᱾ ᱟᱢᱟᱜ ᱜᱩᱞᱟᱹᱪ ᱪᱷᱤᱢᱲᱤ ᱞᱩᱴᱤ ᱤᱧᱟᱜ ᱪᱷᱟᱴᱠᱟ ᱨᱮ ᱯᱷᱩᱴᱟᱹᱣ ᱦᱚᱪᱚ, ᱦᱨᱤᱫᱚᱭ ᱨᱤᱧ ᱚᱡᱚᱜ ᱛᱮ ᱥᱚᱱᱟ ᱥᱤᱛᱩᱝ, ᱥᱟᱸᱜᱷᱟᱨᱟᱹᱧ ᱥᱟᱛ ᱡᱚᱱᱚᱢ, ᱟᱢᱟᱜ ᱜᱟᱹᱦᱤᱨ ᱢᱮᱫ ᱨᱮ ᱰᱷᱚᱸᱜᱟᱧ ᱟᱹᱛᱩ᱾ ᱛᱚ ᱱᱚᱰᱮ ᱧᱮᱞ ᱵᱟᱵᱚᱱ ᱦᱨᱤᱫᱚᱭ ᱨᱮ ᱥᱚᱱᱟ ᱥᱤᱛᱩᱝ ᱚᱡᱚᱜ ᱨᱮᱱᱟᱜ ᱠᱟᱛᱷᱟ᱾ ᱟᱵᱚ ᱫᱚ ᱛᱤ ᱡᱟᱸᱜᱟ ᱨᱮ ᱥᱩᱱᱩᱢ ᱥᱟᱵᱚᱱ ᱵᱚ ᱚᱡᱚᱜᱟ, ᱢᱮᱱᱠᱷᱟᱱ ᱱᱚᱰᱮ ᱚᱱᱚᱬᱦᱤᱭᱟᱹ ᱚᱡᱚᱜ ᱞᱟᱹᱜᱤᱫᱚᱜ ᱠᱟᱱᱟ ᱥᱚᱱᱟ ᱥᱤᱛᱩᱝ, ᱚᱱᱟ ᱦᱚᱸ ᱚᱠᱟᱨᱮ? ᱦᱨᱤᱫᱚᱭ ᱨᱮ᱾ ᱟᱨᱦᱚᱸᱭ ᱞᱟᱹᱭᱫᱟ, ᱟᱢᱟᱜ ᱜᱟᱹᱦᱤᱨ ᱢᱮᱫ ᱨᱮ ᱰᱷᱚᱸᱜᱟᱧ ᱟᱹᱛᱩ᱾ ᱢᱮᱫ ᱨᱮᱜᱮ ᱰᱷᱚᱸᱜᱟ ᱟᱹᱛᱩ ᱜᱟᱱᱚᱜᱼᱟ? ᱢᱤᱫᱴᱟᱝ ᱢᱮᱫ ᱨᱮ ᱪᱩᱵᱟᱹᱜ ᱵᱚᱞᱚ ᱞᱮᱱᱠᱷᱟᱱ ᱨᱟᱜᱟᱭ ᱨᱟᱜᱟᱭ ᱢᱮᱫ ᱥᱟᱨᱟ ᱫᱤᱱ᱾ ᱛᱚ ᱚᱱᱟ ᱢᱮᱫ ᱨᱮᱜᱮ ᱰᱷᱚᱸᱜᱟ ᱟᱹᱛᱩ ᱧᱚᱜ, ᱢᱟᱱᱮ ᱟᱹᱛᱩᱜᱼᱟ᱾ ᱛᱚ ᱱᱚᱣᱟ ᱡᱮ ᱢᱤᱫᱴᱟᱝ ᱡᱟᱦᱟᱸ ᱥᱚᱢᱵᱷᱚᱵ ᱵᱟᱝ ᱠᱟᱱᱟ, ᱢᱮᱫ ᱨᱮ ᱛᱤᱥ ᱦᱚᱸ ᱰᱷᱚᱸᱜᱟ ᱵᱟᱝ ᱟᱹᱛᱩ, ᱢᱟᱱᱮ ᱵᱟᱝ ᱟᱹᱛᱩᱜᱼᱟ᱾ ᱱᱚᱣᱟ ᱡᱮ ᱢᱤᱫᱴᱟᱝ ᱚᱵᱟᱥᱛᱚᱵ ᱠᱚᱞᱯᱚᱱᱟ, ᱱᱚᱣᱟ ᱜᱮ ᱠᱤᱱᱛᱩ ᱚᱱᱚᱬᱦᱮ ᱫᱚ ᱢᱤᱫᱴᱟᱝ ᱵᱷᱟᱜᱮ ᱚᱱᱚᱬᱦᱮ ᱠᱟᱹᱨᱤ ᱠᱟᱱᱟ᱾ ᱮᱢᱱᱤ ᱠᱟᱛᱷᱟ ᱞᱟᱹᱭᱛᱮ ᱡᱟᱦᱟᱸ ᱚᱵᱟᱥᱛᱚᱵ ᱵᱩᱡᱷᱟᱹᱜᱼᱟ, ᱠᱤᱱᱛᱩ ᱚᱱᱚᱬᱦᱮ ᱚᱱᱟᱜᱮ ᱢᱤᱫᱴᱟᱝ ᱵᱷᱟᱜᱮ ᱥᱴᱮᱱᱰᱟᱨᱰ ᱢᱤᱫᱴᱟᱝ ᱯᱷᱤᱪᱟᱨ ᱠᱟᱱᱟ᱾ ᱚᱱᱟ ᱜᱮᱠᱚ ᱞᱟᱹᱭᱫᱟ ᱥᱩᱨᱨᱤᱭᱟᱞᱤᱡᱚᱢ᱾ ᱟᱥᱚᱞᱮ ᱟᱡᱤᱡ ᱫᱩᱞᱟᱹᱲ ᱥᱟᱶ ᱜᱟᱯᱟᱱ ᱨᱮᱱᱟᱜ, ᱢᱤᱫᱩᱜ ᱨᱮᱱᱟᱜ ᱟᱹᱭᱠᱟᱹᱣ, ᱥᱟᱹᱜᱟᱹᱭ ᱨᱮᱱᱟᱜ ᱟᱸᱜᱤᱵᱷᱟᱨ, ᱱᱚᱣᱟ ᱠᱚ ᱠᱟᱛᱷᱟ ᱢᱮᱱ ᱟᱠᱟᱱᱟ᱾ ᱛᱚᱵᱮ ᱡᱟᱦᱟᱸ ᱪᱤᱛᱨᱚᱠᱚᱞᱯᱚ ᱥᱮ ᱤᱢᱮᱡᱽ ᱮ ᱟᱹᱜᱩ ᱟᱠᱟᱫᱟ, ᱚᱱᱟ ᱠᱚᱫᱚ ᱵᱟᱥᱛᱚᱵ ᱨᱮᱫᱚ ᱵᱟᱝ ᱥᱚᱢᱵᱷᱚᱵᱟ᱾ ᱚᱱᱟᱛᱮ ᱚᱱᱟ ᱠᱚᱫᱚ ᱚᱵᱟᱥᱛᱚᱵ᱾ ᱮᱱᱦᱚᱸ ᱚᱱᱚᱬᱦᱮ ᱨᱮ ᱟᱨ ᱚᱱᱚᱬᱦᱤᱭᱟᱹ ᱡᱟᱦᱟᱸᱭ ᱢᱮᱢᱮᱱ ᱠᱟᱱᱟ, ᱚᱱᱟ ᱠᱚ ᱟᱹᱰᱤ ᱥᱚᱱᱚᱫᱚᱨ, ᱟᱹᱰᱤ ᱪᱚᱨᱚᱠ ᱥᱚᱫᱚᱨ ᱞᱟᱹᱜᱤᱫ ᱛᱮ ᱱᱚᱣᱟ ᱫᱚ ᱞᱟᱹᱠᱛᱤ ᱠᱟᱱᱟ᱾ ᱵᱟᱠᱷᱟᱱ ᱠᱤ ᱞᱟᱹᱭ ᱫᱟᱲᱮᱭᱟᱜᱼᱟᱭ ᱟᱢᱟᱜ ᱜᱟᱹᱦᱤᱨ ᱢᱮᱫ ᱨᱮ ᱰᱷᱚᱸᱜᱟᱧ ᱟᱹᱛᱩ? ᱱᱟᱦᱟᱜ ᱚᱱᱚᱬᱦᱮ ᱨᱮᱱᱟᱜ ᱟᱨ ᱢᱤᱫᱴᱟᱝ ᱵᱷᱮᱱᱮᱜᱟᱨ ᱫᱚ ᱦᱩᱭᱩᱜ ᱠᱟᱱᱟ ᱤᱱᱰᱤᱵᱷᱤᱡᱩᱣᱟᱞᱤᱡᱚᱢ᱾ ᱱᱚᱣᱟ ᱫᱚ ᱪᱮᱫ ᱞᱮᱠᱟ? ᱤᱱᱰᱤᱵᱷᱤᱡᱩᱣᱟᱞᱤᱡᱚᱢ, ᱤᱱᱰᱤᱵᱷᱤᱡᱩᱣᱟᱞ ᱢᱟᱱᱮ ᱦᱩᱭᱩᱜ ᱠᱟᱱᱟ ᱤᱧ, ᱤᱧ, ᱡᱟᱦᱟᱸ ᱫᱚ ᱟᱹᱰᱤ ᱦᱚᱲ ᱜᱮᱠᱚ ᱞᱟᱹᱭᱟ ᱥᱟᱵᱡᱮᱠᱴᱤᱵᱷ ᱯᱚᱭᱮᱴᱨᱤ, ᱚᱨᱛᱷᱟᱛ ᱚᱱᱚᱬᱦᱤᱭᱟᱹ ᱟᱡᱟᱜ ᱚᱱᱚᱬᱦᱮ ᱨᱮ ᱟᱡᱟᱜ ᱠᱟᱛᱷᱟᱭ ᱞᱟᱹᱭᱟ᱾ ᱱᱚᱜᱼᱚ ᱱᱚᱝᱠᱟᱱ ᱢᱤᱫᱴᱟᱝ ᱫᱷᱟᱸᱪ ᱛᱟᱦᱮᱱᱟ ᱚᱱᱚᱬᱦᱮ ᱨᱮ, ᱟᱡᱟᱜ ᱠᱟᱛᱷᱟᱭ ᱞᱟᱹᱭᱟ᱾ ᱠᱤᱱᱛᱩ ᱚᱱᱚᱬᱦᱤᱭᱟᱹ ᱫᱚ ᱥᱩᱫᱷᱩ ᱫᱚ ᱟᱡ ᱞᱟᱹᱜᱤᱫ ᱫᱚ ᱵᱟᱭ ᱞᱟᱹᱭᱟ, ᱚᱱᱟ ᱟᱡᱟᱜ ᱠᱟᱛᱷᱟ ᱨᱮ ᱟᱹᱰᱤ ᱦᱚᱲ ᱜᱮ ᱟᱠᱚᱣᱟᱜ ᱠᱟᱛᱷᱟ ᱠᱚ ᱟᱹᱭᱠᱟᱹᱣ ᱧᱟᱢᱟ᱾ ᱟᱨ ᱛᱤᱱ ᱨᱮᱠᱚ ᱟᱹᱭᱠᱟᱹᱣ ᱧᱟᱢᱟ, ᱩᱱᱜᱮ ᱚᱱᱟ ᱚᱱᱚᱬᱦᱮ ᱫᱚ ᱡᱮᱣᱮᱫᱚᱜᱼᱟ᱾ ᱱᱟᱦᱟᱜ ᱚᱱᱚᱬᱦᱮ ᱨᱮᱱᱟᱜ ᱥᱟᱵᱷᱟᱵᱤᱠ ᱵᱷᱟᱵᱛᱮ ᱟᱨ ᱢᱤᱫᱴᱟᱝ ᱵᱳᱭᱥᱤᱥᱴᱚ ᱠᱟᱱᱟ ᱠᱚᱢᱯᱞᱮᱠᱥ ᱮᱵᱚᱝ ᱮᱵᱥᱟᱨᱰᱤᱴᱤ, ᱢᱟᱱᱮ ᱵᱟᱹᱧ ᱵᱩᱡᱷᱟᱹᱣ ᱫᱟᱲᱮᱭᱟᱜ ᱠᱟᱱᱟ ᱱᱚᱣᱟ ᱚᱱᱚᱬᱦᱮ, ᱤᱧᱟᱹᱜ ᱵᱚᱦᱚᱜ ᱨᱮ ᱵᱟᱝ ᱵᱚᱞᱚᱱ ᱠᱟᱱᱟ᱾ ᱥᱟᱫᱷᱟᱨᱚᱱ ᱵᱷᱟᱵᱛᱮ ᱡᱟᱦᱟᱸ ᱞᱮᱠᱟ ᱵᱚ ᱨᱚᱲᱟ, ᱚᱱᱠᱟ ᱵᱷᱟᱵᱛᱮ ᱚᱱᱟ ᱚᱱᱚᱬᱦᱮ ᱫᱚ ᱚᱞ ᱵᱟᱹᱱᱩᱜᱼᱟ᱾ ᱱᱚᱣᱟ ᱢᱤᱫᱴᱟᱝ ᱱᱟᱦᱟᱜ ᱚᱱᱚᱬᱦᱮ ᱨᱮᱱᱟᱜ ᱯᱷᱤᱪᱟᱨᱥ ᱠᱟᱱᱟ᱾ ᱡᱮᱢᱚᱱ ᱢᱤᱫᱴᱟᱝ ᱫᱟᱹᱭᱠᱟᱹ ᱱᱚᱰᱮᱧ ᱟᱹᱜᱩᱭᱮᱫᱟ, ᱠᱚᱢᱯᱞᱮᱠᱥ ᱮᱱᱰ ᱮᱵᱥᱟᱨᱰᱤᱴᱤ ᱱᱚᱣᱟ ᱵᱩᱡᱷᱟᱹᱣ ᱦᱚᱪᱚ ᱞᱟᱹᱜᱤᱫ ᱛᱮ᱾ ᱱᱚᱣᱟ ᱫᱚ ᱜᱩᱦᱤᱨᱟᱢ ᱠᱤᱥᱠᱩᱣᱟᱜ ᱚᱞ ᱢᱤᱫᱴᱟᱝ ᱚᱱᱚᱬᱦᱮ, ᱧᱮᱞᱚᱜ ᱠᱟᱱᱟ ᱥᱟᱛᱮ ᱜᱚᱡ ᱨᱮᱱᱟᱜ ᱪᱤᱛᱟᱹᱨ᱾ ᱨᱟᱭᱠᱟᱲ ᱫᱮᱨᱮᱧ ᱰᱟᱝᱨᱤ ᱴᱷᱟᱶ ᱠᱚ ᱮᱥᱮᱫ ᱟᱠᱟᱫᱟ ᱜᱚᱲᱟ ᱨᱮ ᱟᱹᱰᱤ ᱢᱟᱨᱟᱝ ᱛᱮ᱾ ᱯᱩᱞᱥᱟᱹ ᱧᱩᱛᱟᱹᱛ ᱨᱮ ᱥᱤᱠᱲᱤᱡ ᱡᱚᱠᱷᱚᱱ ᱠᱚ ᱜᱮᱜᱮᱨᱟ ᱞᱩᱛᱩᱨ ᱠᱚᱨᱮ, ᱥᱟᱲᱟᱨ ᱢᱮᱱᱛᱮ ᱠᱚ ᱜᱚᱦᱚᱲᱟ ᱥᱟᱛᱮ ᱵᱩᱥᱩᱵ ᱩᱱᱠᱩ᱾ ᱯᱟᱞᱮᱱ ᱠᱚ ᱧᱮᱧᱮᱞ ᱠᱟᱱᱟ ᱡᱟᱦᱟᱸᱭ ᱠᱚ, ᱠᱩᱴᱵᱩᱨ ᱠᱟᱛᱮ ᱡᱚᱢ ᱦᱟᱹᱴᱤᱧ ᱟᱠᱚ ᱥᱩᱨ ᱥᱩᱯᱩᱨ᱾ ᱛᱚ ᱱᱚᱰᱮ ᱫᱚ ᱢᱤᱫᱴᱟᱝ ᱜᱚᱲᱟ ᱨᱮᱱᱟᱜ ᱪᱤᱛᱟᱹᱨ, ᱰᱟᱝᱨᱤ ᱚᱱᱟ ᱥᱟᱛᱮ ᱵᱚᱡ ᱨᱮᱱᱟᱜ ᱪᱤᱛᱟᱹᱨ ᱱᱚᱰᱮ ᱢᱮᱱᱟᱜᱼᱟ᱾ ᱱᱚᱣᱟ ᱫᱚ ᱢᱚᱱᱮ ᱦᱩᱭᱩᱜᱼᱟ ᱡᱮ ᱪᱮᱫ, ᱱᱚᱣᱟ ᱫᱚ ᱪᱮᱫ ᱚᱱᱚᱬᱦᱮ? ᱰᱟᱝᱨᱤ ᱱᱚᱰᱮ ᱥᱟᱛᱮ ᱵᱚᱡ ᱮᱫᱟᱭ, ᱨᱮᱸᱜᱮᱡ ᱟᱠᱟᱫᱟᱭ, ᱠᱷᱚᱲ ᱵᱟᱠᱚ ᱞᱟᱲᱟ ᱟᱭ ᱠᱟᱱᱟ, ᱥᱮ ᱟᱹᱛᱤᱧ ᱵᱟᱠᱚ ᱤᱫᱤᱭᱮ ᱠᱟᱱᱟ, ᱛᱚ ᱠᱷᱚᱲ ᱥᱟᱛᱮ ᱵᱚᱡ ᱜᱮᱭᱟᱭ ᱛᱚ᱾ ᱠᱤᱱᱛᱩ ᱱᱚᱰᱮ ᱫᱚ ᱢᱤᱫ ᱨᱚᱠᱚᱢ ᱢᱟᱹᱱᱢᱤᱭᱟᱜ ᱠᱟᱛᱷᱟ ᱞᱟᱹᱭ ᱠᱟᱱᱟ᱾ ᱱᱚᱰᱮ ᱟᱨ ᱢᱤᱫᱴᱟᱝ ᱠᱟᱛᱷᱟᱧ ᱞᱟᱹᱭᱟ, ᱟᱫᱷᱩᱱᱤᱠ ᱵᱟ ᱢᱚᱰᱟᱨᱱ ᱯᱳᱭᱮᱴᱨᱤ ᱨᱮᱱᱟᱜ ᱟᱨ ᱢᱤᱫᱴᱟᱝ ᱵᱳᱭᱥᱤᱥᱴᱚ ᱦᱩᱭᱩᱜ ᱠᱟᱱᱟ ᱵᱚᱦᱩ ᱢᱟᱛᱨᱤᱠᱚᱛᱟ᱾ ᱵᱚᱦᱩ ᱢᱟᱛᱨᱤᱠᱚᱛᱟ ᱫᱚ ᱪᱮᱫ? ᱡᱮ ᱢᱤᱫᱴᱟᱝ ᱱᱟᱦᱟᱜ ᱚᱱᱚᱬᱦᱮ, ᱚᱱᱚᱬᱦᱤᱭᱟᱹ ᱟᱡ ᱡᱟᱦᱟᱸ ᱢᱤᱫᱴᱟᱝ ᱫᱤᱥᱟᱹ ᱠᱟᱛᱮ ᱜᱮ ᱚᱞ ᱟᱠᱟᱫᱟᱭ, ᱡᱟᱦᱟᱸ ᱢᱤᱫᱴᱟᱝ ᱟᱹᱭᱠᱟᱹᱣ ᱠᱷᱚᱱᱟᱜ ᱜᱮ ᱚᱞ ᱟᱠᱟᱫᱟᱭ, ᱢᱮᱱᱠᱷᱟᱱ ᱚᱱᱟ ᱟᱹᱭᱠᱟᱹᱣ ᱫᱚ ᱢᱤᱢᱤᱫᱴᱟᱝ ᱯᱟᱹᱴᱷᱩᱣᱟᱹ ᱴᱷᱮᱱ ᱢᱤᱢᱤᱫ ᱞᱮᱠᱟ ᱫᱚ ᱵᱟᱝ᱾ ᱤᱧ ᱢᱤᱫ ᱨᱚᱠᱚᱢᱤᱧ ᱵᱩᱡᱷᱟᱹᱣ ᱠᱷᱟᱱ ᱩᱱᱤ ᱢᱤᱫ ᱨᱚᱠᱚᱢᱮ ᱵᱩᱡᱷᱟᱹᱣᱟ, ᱟᱢ ᱢᱤᱫ ᱨᱚᱠᱚᱢᱮᱢ ᱵᱩᱡᱷᱟᱹᱣᱟ, ᱦᱟᱹᱱᱤ ᱢᱤᱫ ᱨᱚᱠᱚᱢᱮ ᱵᱩᱡᱷᱟᱹᱣᱟ᱾ ᱱᱚᱜᱼᱚ ᱱᱟ ᱦᱚᱸ ᱢᱤᱫᱴᱟᱝ ᱵᱳᱭᱥᱤᱥᱴᱚ ᱠᱟᱱᱟ, ᱚᱨᱛᱷᱟᱛ ᱵᱚᱦᱩ ᱢᱟᱛᱨᱤᱠᱚᱛᱟ᱾ ᱚᱱᱟ ᱨᱮᱱᱟᱜ ᱢᱟᱱᱮ ᱫᱚ ᱵᱤᱵᱷᱤᱱᱱᱚ ᱥᱚᱢᱚᱭ, ᱵᱤᱵᱷᱤᱱᱱᱚ ᱦᱚᱲ ᱴᱷᱮᱱ ᱵᱤᱵᱷᱤᱱᱱᱚ ᱨᱚᱠᱚᱢᱚᱜᱼᱟ᱾ ᱯᱚᱫᱽᱫᱚ ᱫᱚ ᱪᱮᱫ ᱠᱟᱱᱟ? ᱯᱚᱫᱽᱫᱚ ᱫᱚ ᱠᱤᱱᱛᱩ, ᱯᱚᱫᱽᱫᱚ ᱨᱮᱫᱚ ᱱᱚᱣᱟ ᱵᱚᱦᱩ ᱢᱟᱛᱨᱤᱠᱚᱛᱟ ᱵᱟᱹᱱᱩᱜᱼᱟ, ᱡᱟᱦᱟᱸ ᱫᱚ ᱟᱵᱚ ᱫᱚ ᱚᱱᱚᱬᱦᱮ ᱠᱚᱵᱚ ᱞᱟᱹᱭ ᱜᱮᱭᱟ᱾ ᱯᱚᱫᱽᱫᱚ ᱠᱤᱱᱛᱩ ᱪᱷᱚᱲᱟ, ᱱᱚᱣᱟ ᱪᱷᱚᱲᱟ ᱨᱮᱫᱚ ᱠᱤᱱᱛᱩ ᱵᱚᱦᱩ ᱢᱟᱛᱨᱤᱠᱚᱛᱟ ᱵᱟᱹᱱᱩᱜᱼᱟ᱾ ᱚᱱᱟᱛᱮ ᱱᱚᱣᱟ ᱫᱚ ᱚᱱᱚᱬᱦᱮ ᱠᱷᱚᱱᱟᱜ ᱪᱷᱚᱲᱟ ᱫᱚ ᱟᱞᱟᱫᱟ ᱜᱮᱭᱟ᱾ ᱪᱷᱚᱲᱟ ᱫᱚ ᱢᱤᱫᱴᱟᱝ ᱠᱟᱛᱷᱟ ᱜᱮ ᱞᱟᱹᱭ ᱠᱟᱫᱟᱭ, ᱢᱤᱫᱴᱟᱝ ᱠᱟᱛᱷᱟ ᱜᱮ ᱞᱟᱹᱭᱚᱜᱼᱟ᱾ ᱚᱱᱚᱬᱦᱮ ᱨᱮᱱᱟᱜ ᱢᱩᱪᱟᱹᱫ ᱠᱷᱚᱱᱟᱜ, ᱯᱷᱮᱰᱟᱛ ᱠᱷᱚᱱᱟᱜ ᱢᱩᱪᱟᱹᱫ ᱦᱟᱹᱨᱤᱡ ᱢᱤᱫᱴᱟᱝ ᱠᱟᱛᱷᱟ ᱜᱮ ᱥᱟᱵ ᱨᱟᱠᱟᱵᱚᱜᱼᱟ᱾ ᱠᱤᱱᱛᱩ ᱚᱱᱚᱬᱦᱮ ᱨᱮᱫᱚ, ᱢᱟᱱᱮ ᱢᱚᱰᱟᱨᱱ ᱯᱳᱭᱮᱴᱨᱤ ᱨᱮᱫᱚ ᱢᱤᱫᱴᱟᱝ ᱵᱚᱦᱩ ᱢᱟᱛᱨᱤᱠᱚᱛᱟ ᱛᱟᱦᱮᱱᱟ, ᱚᱨᱛᱷᱟᱛ ᱵᱤᱵᱷᱤᱱᱱᱚ ᱯᱟᱴᱷᱚᱠ ᱴᱷᱮᱱ ᱵᱤᱵᱷᱤᱱᱱᱚ ᱨᱚᱠᱚᱢᱚᱜᱼᱟ᱾ ᱡᱮᱢᱚᱱ ᱱᱚᱰᱮ ᱡᱤᱵᱚᱱᱟᱱᱚᱱᱫᱚ ᱫᱟᱥ, ᱩᱱᱤᱭᱟᱜ ᱢᱤᱫᱴᱟᱝ ᱠᱟᱛᱷᱟᱧ ᱟᱹᱜᱩ ᱠᱟᱫᱟ ᱤᱪᱪᱷᱟᱹ ᱠᱟᱛᱮ ᱜᱮ, ᱦᱚᱭᱛᱳ ᱵᱷᱟᱜᱮ ᱵᱟᱝ ᱟᱸᱡᱚᱢᱚᱜᱼᱟ, ᱢᱩᱪᱟᱹᱫ ᱦᱤᱡᱩᱜ ᱠᱟᱱᱟ, ᱟᱨ ᱦᱚᱭᱛᱳ 5 ᱢᱤᱱᱤᱴ ᱤᱧ ᱨᱚᱲᱟ᱾ ᱡᱤᱵᱚᱱᱟᱱᱚᱱᱫᱚ ᱫᱟᱥ ᱥᱩᱨᱚᱧᱡᱚᱱᱟ ᱵᱚᱞᱮ ᱢᱤᱫᱴᱟᱝ ᱠᱩᱲᱤ ᱜᱤᱫᱽᱨᱟᱹ ᱧᱩᱛᱩᱢ ᱛᱮ ᱢᱤᱫᱴᱟᱝ ᱚᱱᱚᱬᱦᱮ ᱚᱞ ᱟᱠᱟᱫᱟᱭ, ᱢᱟᱱᱮ ᱩᱥᱛᱟᱹᱭ ᱠᱩᱲᱤ ᱜᱤᱫᱽᱨᱟᱹ ᱧᱩᱛᱩᱢ ᱛᱮᱠᱚ ᱚᱞ ᱟᱠᱟᱫᱟ, ᱛᱟᱨ ᱢᱚᱫᱽᱫᱷᱮ ᱱᱚᱣᱟ ᱢᱤᱫᱴᱟᱝ ᱚᱱᱚᱬᱦᱮ, ᱚᱸᱰᱮ ᱠᱚᱭᱮᱠᱴᱟ ᱞᱟᱭᱤᱱ ᱢᱮᱱᱟᱜᱼᱟ ᱱᱚᱝᱠᱟ᱾ ᱚᱱᱟ ᱚᱱᱚᱬᱦᱮ ᱨᱮᱱᱟᱜ ᱧᱩᱛᱩᱢ ᱦᱩᱭᱩᱜ ᱠᱟᱱᱟ ᱟᱠᱟᱥ ᱵᱤᱱᱟ᱾ ᱚᱸᱰᱮ ᱚᱞ ᱟᱠᱟᱫᱟᱭ, কি কথা তাহার সাথে, তার সাথে, আকাশের আড়ালে আকাশে মৃত্তিকার মতো তুমি আজ, তার প্রেম ঘাস হয়ে আছে সুরঞ্জনা, তোমার হৃদয় আজ ঘাস। ᱞᱟᱹᱭ ᱫᱟᱭ, ᱟᱢᱟᱜ ᱦᱨᱤᱫᱚᱭ ᱫᱚ ᱜᱷᱟᱥ ᱠᱟᱱᱟ, ᱛᱟᱥᱟᱫ ᱠᱟᱱᱟ᱾ ᱛᱚ ᱱᱚᱣᱟ ᱫᱚ ᱪᱮᱫ ᱚᱱᱚᱬᱦᱮ? ᱠᱤᱱᱛᱩ ᱱᱚᱣᱟ ᱜᱮᱠᱚ ᱞᱟᱹᱭ ᱫᱟ, ᱢᱟᱱᱮ ᱛᱚᱛᱷᱟᱠᱚᱛᱷᱤᱛᱚ ᱡᱤᱵᱚᱱᱟᱱᱚᱱᱫᱚ ᱡᱟᱦᱟᱸ ᱠᱚ ᱞᱟᱹᱭ ᱫᱟ, ᱢᱟᱱᱮ ᱥᱚᱵ ᱛᱷᱮᱠᱮ ᱪᱚᱨᱚᱢ ᱥᱚᱯᱷᱚᱞ ᱟᱫᱷᱩᱱᱤᱠ ᱠᱚᱵᱤ ᱠᱟᱱᱟᱭ ᱡᱤᱵᱚᱱᱟᱱᱚᱱᱫᱚ᱾ ᱱᱩᱭ ᱞᱟᱹᱭ ᱫᱟ, ᱥᱩᱨᱚᱧᱡᱚᱱᱟ তোমার হৃদয় আজ ঘাস, ᱟᱢᱟᱜ ᱦᱨᱤᱫᱚᱭ ᱨᱮ ᱛᱟᱥᱟᱫ ᱢᱮᱱᱟᱜᱼᱟ, ᱜᱷᱟᱥ ᱢᱮᱱᱟᱜᱼᱟ᱾ ᱡᱟᱭᱦᱳᱠ, ᱫᱩᱞᱟᱹᱲᱤᱭᱟᱹᱣᱟᱜ ᱦᱨᱤᱫᱚᱭ ᱨᱮ ᱜᱷᱟᱥ ᱱᱚᱣᱟ ᱦᱩᱭ ᱫᱟᱲᱮᱭᱟᱜᱼᱟ, ᱢᱮᱱᱠᱷᱟᱱ ᱠᱟᱵᱽᱵᱚ ᱨᱮ ᱱᱚᱣᱟ ᱜᱮ ᱪᱚᱨᱚᱠ ᱨᱮᱱᱟᱜ ᱥᱚᱨᱮᱥ ᱛᱩᱞᱩᱡ ᱠᱟᱱᱟ᱾ ᱱᱚᱰᱮ ᱥᱮ ᱱᱚᱣᱟ ᱠᱟᱛᱷᱟ ᱨᱮᱱᱟᱜ ᱵᱚᱦᱩᱢᱟᱛᱨᱤᱠᱚᱛᱟ ᱢᱮᱱᱟᱜᱼᱟ᱾ ᱚᱱᱟ ᱜᱷᱟᱥ ᱢᱟᱱᱮ ᱪᱮᱫ? ᱚᱱᱟ ᱜᱷᱟᱥ ᱨᱮ ᱚᱠᱚᱭ ᱠᱚ ᱟᱹᱛᱤᱧᱟ? ᱩᱱᱤ ᱠᱩᱲᱤ ᱜᱤᱫᱽᱨᱟᱹᱭ ᱫᱩᱞᱟᱹᱲᱮ ᱟᱹᱛᱤᱧᱟ, ᱛᱟᱦᱞᱮ ᱩᱱᱤ ᱫᱩᱞᱟᱹᱲ ᱠᱤ ᱩᱱᱤ ᱠᱤ ᱰᱟᱝᱨᱤ ᱠᱟᱱᱟᱭ? ᱢᱟᱱᱮ ᱱᱚᱣᱟ ᱢᱤᱫᱴᱟᱝ ᱢᱟᱱᱮ ᱦᱩᱭ ᱫᱟᱲᱮᱭᱟᱜᱼᱟ᱾ ᱟᱵᱟᱨ ᱦᱩᱭ ᱫᱟᱲᱮᱭᱟᱜᱼᱟ ᱡᱮ ᱩᱱᱤ ᱚᱸᱰᱮ ᱟᱹᱛᱤᱧ ᱛᱮᱜᱮ ᱦᱚᱭᱛᱳ ᱡᱚᱢ ᱵᱟᱧᱪᱟᱣ ᱠᱟᱛᱮ ᱢᱮᱱᱟᱭᱟ, ᱩᱱᱤ ᱰᱟᱝᱨᱤ ᱵᱟ ᱩᱱᱤ ᱥᱟᱫᱚᱢ ᱡᱚᱢ ᱵᱟᱧᱪᱟᱣ ᱠᱟᱛᱮ ᱢᱮᱱᱟᱭᱟ᱾ ᱢᱟᱱᱮ ᱠᱷᱟᱨᱟᱯ ᱦᱚᱸ ᱠᱟᱱᱟ, ᱵᱷᱟᱜᱮ ᱦᱚᱸ ᱠᱟᱱᱟ᱾ ᱢᱟᱱᱮ ᱵᱚᱦᱩ ᱢᱟᱛᱨᱤᱠᱚᱛᱟ ᱡᱟᱦᱟᱸᱧ ᱞᱟᱹᱭ ᱠᱮᱫᱟ ᱡᱮ ᱵᱤᱵᱷᱤᱱᱱᱚ ᱢᱟᱹᱱᱢᱤ ᱴᱷᱮᱱ ᱵᱤᱵᱷᱤᱱᱱᱚ ᱨᱚᱠᱚᱢᱚᱜᱼᱟ᱾ ᱛᱟᱦᱞᱮ ᱢᱚᱰᱟᱨᱱ ᱯᱳᱭᱮᱴᱨᱤ ᱠᱤ ᱡᱟᱦᱟᱱᱟᱜ ᱢᱮᱥᱮᱡᱽ ᱵᱟᱭ ᱮᱢ ᱦᱚᱴᱚ ᱠᱟᱜ ᱟᱵᱚ ᱴᱷᱮᱱ, ᱠᱷᱟᱹᱞᱤ ᱚᱞ ᱜᱤᱰᱤ ᱚᱞ? ᱵᱟᱝ, ᱢᱚᱰᱟᱨᱱ ᱯᱳᱭᱮᱴᱨᱤ ᱟᱨᱚ ᱵᱷᱟᱵᱤᱛᱮ ᱢᱮᱛᱟ ᱵᱚᱱᱟ, ᱟᱨᱚ ᱩᱭᱦᱟᱹᱨᱮ ᱢᱮᱛᱟ ᱵᱚᱱᱟ᱾ ᱢᱤᱫᱴᱟᱝ ᱚᱱᱚᱬᱦᱤᱭᱟᱹ ᱚᱞ ᱜᱮ ᱠᱤᱱᱛᱩ ᱩᱱᱤᱭᱟᱜ ᱯᱚᱨᱤᱪᱚᱭ ᱫᱚ ᱵᱟᱝ ᱠᱟᱱᱟ᱾ ᱢᱤᱫᱴᱟᱝ ᱚᱱᱚᱬᱦᱤᱭᱟᱹ ᱡᱮ ᱚᱱᱟ ᱚᱞ ᱠᱮᱫᱟ, ᱚᱱᱟ ᱚᱞ ᱛᱟᱭᱚᱢ ᱨᱮ ᱡᱟᱦᱟᱸ ᱱᱟᱜᱟᱢ ᱢᱮᱱᱟᱜᱼᱟ, ᱚᱱᱟ ᱱᱟᱜᱟᱢ ᱠᱤᱱᱛᱩ ᱯᱟᱹᱴᱷᱩᱣᱟᱹ ᱠᱚ ᱯᱟᱸᱡᱟ ᱦᱩᱭᱩᱜ ᱛᱟᱠᱚᱣᱟ᱾ ᱱᱚᱜᱼᱚᱭ ᱡᱮ ᱱᱩᱱᱟᱹᱜ ᱵᱟᱝᱟᱞᱤ ᱵᱟ ᱤᱝᱨᱮᱡᱽ ᱠᱚᱵᱤ ᱠᱚ ᱡᱟᱦᱟᱸᱭ ᱠᱚ ᱚᱞ ᱟᱠᱟᱫᱟ, ᱚᱱᱟ ᱚᱞ ᱯᱮᱪᱷᱚᱱ ᱨᱮ ᱱᱟᱜᱟᱢ ᱨᱮᱱᱟᱜ ᱪᱮᱫ ᱜᱷᱚᱴᱚᱱᱟ, ᱚᱠᱛᱚ ᱨᱮᱱᱟᱜ ᱪᱮᱫ ᱜᱷᱚᱴᱚᱱᱟ ᱩᱱ ᱥᱚᱢᱚᱭ ᱛᱟᱦᱮᱸ ᱠᱟᱱᱟ, ᱱᱚᱣᱟ ᱵᱟᱲᱟᱭ ᱦᱩᱭᱩᱜᱼᱟ᱾ ᱠᱷᱟᱹᱞᱤ ᱚᱱᱚᱬᱦᱮ ᱯᱟᱲᱦᱟᱣ ᱞᱮᱠᱷᱟᱱ ᱫᱚ ᱵᱟᱝ ᱜᱟᱱᱚᱜᱼᱟ᱾ ᱩᱱᱤ ᱚᱱᱚᱬᱦᱤᱭᱟᱹ ᱡᱤᱭᱚᱱ ᱯᱟᱲᱦᱟᱣ ᱦᱩᱭᱩᱜᱼᱟ, ᱩᱱᱤ ᱚᱱᱚᱬᱦᱤᱭᱟᱹ ᱡᱟᱦᱟᱸ ᱤᱡᱚᱢ, ᱡᱟᱦᱟᱸ ᱢᱚᱛᱚᱵᱟᱫ ᱮ ᱯᱟᱹᱛᱭᱟᱹᱣᱟᱜ ᱛᱟᱦᱮᱸᱫ, ᱚᱱᱟ ᱢᱚᱛᱚᱵᱟᱫ ᱵᱟᱲᱟᱭ ᱦᱩᱭᱩᱜᱼᱟ᱾ ᱩᱱᱤ ᱡᱟᱦᱟᱸ ᱚᱠᱛᱚ ᱛᱮ ᱛᱟᱲᱟᱢ ᱪᱟᱞᱟᱣ ᱠᱟᱱᱟᱭ, ᱚᱱᱟ ᱚᱠᱛᱚ ᱯᱟᱸᱡᱟ ᱨᱩᱣᱟᱹᱲ ᱦᱩᱭᱩᱜᱼᱟ᱾ ᱛᱚᱵᱮ ᱛᱚ ᱢᱚᱰᱟᱨᱱ ᱯᱳᱭᱮᱴᱨᱤ᱾ ᱚᱱᱟ ᱫᱚ ᱩᱱᱟᱹᱜ ᱥᱚᱥᱛᱟ ᱡᱤᱱᱤᱥ ᱫᱚ ᱵᱟᱝ ᱠᱟᱱᱟ᱾ ᱟᱨ ᱢᱤᱫ ᱵᱟᱨ ᱚᱱᱚᱬᱦᱮ, ᱡᱮᱢᱚᱱ ᱥᱩᱱᱤᱞ ᱢᱩᱨᱢᱩ ᱦᱚᱸ ᱱᱩᱭ ᱢᱤᱫᱴᱟᱝ ᱵᱷᱟᱜᱮ ᱱᱟᱦᱟᱜ ᱚᱱᱚᱬᱦᱮ ᱚᱞᱟᱭ᱾ ᱛᱟᱨᱯᱚᱨᱮ ᱱᱟᱦᱟᱜ ᱚᱱᱚᱬᱦᱮ ᱚᱞᱟᱭ ᱮᱠᱫᱚᱢ ᱢᱟᱱᱮ ᱡᱩᱣᱟᱹᱱ ᱚᱱᱚᱬᱦᱤᱭᱟᱹ ᱵᱟᱯᱯᱟᱫᱤᱛᱛᱚ ᱵᱮᱥᱨᱟ, ᱱᱩᱭᱟᱜ ᱚᱞ ᱨᱮᱦᱚᱸ ᱱᱟᱦᱟᱜ ᱢᱚᱰᱟᱨᱱᱤᱴᱤ ᱨᱮᱱᱟᱜ ᱢᱤᱫᱴᱟᱝ ᱵᱷᱟᱜᱮ ᱠᱮᱴᱮᱡ ᱩᱯᱚᱥᱛᱷᱤᱛᱤ ᱢᱮᱱᱟᱜᱼᱟ᱾ ᱥᱤᱵᱱᱟᱛᱷ ᱦᱮᱢᱵᱨᱚᱢ ᱵᱚᱞᱮ ᱢᱤᱫᱴᱟᱝ ᱱᱟᱣᱟ ᱚᱞ ᱮᱫᱟᱭ᱾ ᱛᱟᱪᱷᱟᱲᱟ ᱫᱟᱥᱚᱨᱚᱛᱷᱤ ᱢᱟᱹᱡᱷᱤ, ᱫᱟᱥᱚᱨᱚᱛᱷᱤ ᱢᱟᱹᱡᱷᱤᱭᱟᱜ ᱚᱱᱚᱬᱦᱮ ᱨᱮᱦᱚᱸ ᱢᱚᱰᱟᱨᱱᱤᱡᱚᱢ ᱢᱮᱱᱟᱜᱼᱟ, ᱠᱷᱩᱵ ᱵᱷᱟᱜᱮ ᱵᱷᱟᱵᱛᱮ ᱢᱮᱱᱟᱜᱼᱟ, ᱥᱚᱢᱚᱭ ᱚᱵᱷᱟᱵ ᱛᱮ ᱵᱟᱹᱧ ᱞᱟᱹᱭ ᱫᱟᱲᱮᱭᱟᱜ ᱠᱟᱱᱟ᱾ ᱥᱩᱨᱮᱱᱫᱨᱚᱱᱟᱛᱷ ᱦᱮᱢᱵᱨᱚᱢ, ᱱᱩᱭ ᱦᱚᱸ ᱢᱚᱰᱟᱨᱱ ᱨᱮᱱᱟᱜ ᱵᱷᱟᱵᱽᱱᱟ ᱢᱮᱱᱟᱜ ᱛᱟᱭᱟ᱾ ᱡᱟᱭᱦᱳᱠ, ᱛᱚ ᱱᱚᱜᱼᱚᱭ ᱡᱮ ᱠᱤᱪᱷᱩ ᱵᱳᱭᱥᱤᱥᱴᱚ ᱠᱚᱵᱚᱱ ᱧᱮᱞ ᱠᱮᱫᱟ, ᱱᱚᱣᱟ ᱵᱳᱭᱥᱤᱥᱴᱚ ᱠᱚ ᱛᱟᱦᱮᱸ ᱞᱮᱱᱠᱷᱟᱱ ᱜᱮ ᱚᱱᱟ ᱚᱱᱚᱬᱦᱮ ᱫᱚ ᱢᱚᱰᱟᱨᱱ ᱢᱮᱱᱛᱮ ᱵᱚᱱ ᱞᱟᱹᱭᱟ᱾ ᱡᱟᱭᱦᱳᱠ, ᱟᱫᱚ ᱵᱟᱹᱧ ᱵᱮᱥᱤᱭᱟ, ᱟᱨᱚ ᱛᱤᱱᱟᱹᱜ ᱫᱟᱹᱭᱠᱟᱹ ᱮᱢ ᱠᱟᱛᱮ ᱟᱯᱮ ᱥᱟᱢᱟᱝ ᱨᱮ ᱚᱱᱟᱧ ᱵᱮᱠᱠᱷᱟ ᱠᱮᱭᱟ, ᱞᱟᱹᱭ ᱠᱮᱭᱟ, ᱟᱨᱚ ᱵᱮᱥᱤ ᱵᱩᱡᱷᱟᱹᱣ ᱠᱚᱜᱼᱟ, ᱛᱚ ᱚᱱᱟ ᱨᱮᱱᱟᱜ ᱥᱚᱢᱚᱭ ᱵᱟᱹᱱᱩᱜᱼᱟ᱾ ᱟᱨ ᱚᱱᱚᱬᱦᱮ ᱫᱚ ᱟᱹᱰᱤ ᱪᱚᱨᱚᱠ ᱡᱤᱱᱤᱥ ᱠᱟᱱᱟ᱾ ᱚᱱᱚᱬᱦᱤᱭᱟᱜ ᱠᱟᱹᱢᱤ ᱦᱩᱭᱩᱜ ᱠᱟᱱᱟ ᱪᱚᱨᱚᱠ ᱨᱮᱱᱟᱜ ᱥᱟᱫᱷᱚᱱᱟ, ᱥᱳᱱᱫᱚᱨᱡᱚ ᱨᱮᱱᱟᱜ ᱥᱟᱫᱷᱚᱱᱟ᱾ ᱱᱚᱰᱮ ᱠᱟᱛᱷᱟ ᱨᱟᱠᱟᱵ ᱫᱟᱲᱮᱭᱟᱜᱼᱟ, ᱛᱟᱦᱞᱮ ᱚᱱᱚᱬᱦᱤᱭᱟᱹ ᱠᱤ ᱥᱟᱶᱛᱟ ᱞᱟᱦᱟᱱᱛᱤ ᱨᱮᱱᱟᱜ ᱠᱟᱛᱷᱟ ᱵᱟᱭ ᱞᱟᱹᱭᱟ? ᱤᱧ ᱫᱩᱧ ᱞᱟᱹᱭᱟ ᱵᱟᱝ᱾ ᱚᱱᱚᱬᱦᱤᱭᱟᱹ ᱫᱚ ᱛᱤᱥ ᱨᱮᱦᱚᱸ ᱥᱟᱶᱛᱟ ᱞᱟᱹᱜᱤᱫ ᱞᱟᱹᱲᱦᱟᱹᱭ ᱫᱚ ᱵᱟᱭ ᱥᱟᱯᱲᱟᱣᱟ᱾ ᱚᱱᱚᱬᱦᱤᱭᱟᱹᱣᱟᱜ ᱚᱞ ᱯᱟᱲᱦᱟᱣ ᱠᱟᱛᱮ ᱥᱟᱶᱛᱟ ᱨᱮᱱ ᱮᱴᱟᱜ ᱢᱟᱹᱱᱢᱤ ᱞᱟᱹᱲᱦᱟᱹᱭ ᱠᱚ ᱥᱟᱯᱲᱟᱣᱟ, ᱚᱱᱚᱬᱦᱤᱭᱟᱹ ᱫᱚ ᱵᱟᱝ᱾ ᱚᱱᱚᱬᱦᱤᱭᱟᱹ ᱡᱩᱫᱤ ᱞᱟᱹᱲᱦᱟᱹᱭ ᱥᱟᱯᱲᱟᱣᱟ, ᱛᱟᱦᱞᱮ ᱚᱞᱟᱭ ᱚᱠᱟᱨᱮ? ᱡᱟᱭᱦᱳᱠ, ᱛᱚ ᱱᱚᱜᱼᱚᱭ ᱠᱟᱛᱷᱟ ᱠᱚ ᱟᱸᱡᱚᱢ ᱠᱮᱫᱟ ᱵᱚ ᱱᱟᱦᱟᱜ ᱢᱚᱰᱟᱨᱱ ᱯᱳᱭᱮᱴᱨᱤ ᱤᱫᱤ ᱠᱟᱛᱮ᱾ ᱟᱥᱟᱭᱟᱹᱧ ᱤᱧᱟᱹᱜ ᱠᱟᱛᱷᱟ ᱯᱮ ᱵᱩᱡᱷᱟᱹᱣ ᱫᱟᱲᱮᱭᱟᱫᱟ᱾ ᱟᱨᱚ ᱡᱟᱦᱟᱸ ᱛᱤᱥ ᱢᱤᱫᱴᱟᱝ ᱫᱟᱹᱵᱤᱧ ᱫᱚᱦᱚᱭᱟ ᱟᱭᱥᱣᱟ ᱴᱷᱮᱱ, ᱢᱚᱰᱟᱨᱱ ᱯᱳᱭᱮᱴᱨᱤ ᱪᱮᱛᱟᱱ ᱨᱮᱜᱮ ᱢᱤᱫᱴᱟᱝ ᱳᱣᱟᱨᱠᱥᱚᱯ ᱛᱟᱦᱮᱸ ᱫᱚᱨᱠᱟᱨ, ᱵᱤᱵᱷᱤᱱᱱᱚ ᱵᱚᱠᱛᱟ ᱠᱚ ᱛᱟᱦᱮᱱᱟ, ᱛᱚᱵᱮ ᱯᱟᱹᱴᱷᱩᱣᱟᱹ ᱠᱚ ᱴᱷᱮᱱ ᱢᱚᱰᱟᱨᱱ ᱯᱳᱭᱮᱴᱨᱤ ᱨᱮᱱᱟᱜ ᱠᱚᱱᱥᱮᱯᱴ ᱠᱞᱤᱭᱟᱨᱚᱜᱼᱟ᱾ ᱟᱨ ᱩᱱᱠᱩ ᱯᱟᱹᱴᱷᱩᱣᱟᱹ ᱠᱚ ᱴᱷᱮᱱ ᱠᱷᱚᱱ ᱜᱮ ᱥᱟᱱᱛᱟᱲ ᱡᱟᱹᱛ ᱟᱨᱚ ᱢᱚᱰᱟᱨᱱ ᱯᱳᱭᱮᱴᱨᱤ ᱫᱟᱞᱟᱭ ᱫᱟᱞᱟᱭ ᱥᱟᱜᱮᱱ ᱥᱟᱠᱟᱢ ᱞᱮᱠᱟ ᱥᱟᱜᱮᱱ ᱤᱫᱤᱜᱼᱟ᱾ ᱱᱚᱣᱟ ᱟᱸᱥ ᱫᱚᱦᱚ ᱠᱟᱛᱮ ᱥᱟᱱᱟᱢ ᱠᱚ ᱟᱨ ᱢᱤᱫ ᱫᱷᱟᱣ ᱡᱚᱠᱷᱮᱡ ᱡᱚᱠᱷᱮᱡ ᱢᱟᱨᱟᱝ ᱠᱚᱫᱚ ᱜᱚᱰ ᱡᱚᱦᱟᱨ, ᱦᱩᱰᱤᱧ ᱠᱚᱫᱚ ᱫᱩᱞᱟᱹᱲ ᱵᱟᱲᱟᱭ ᱠᱟᱛᱮ ᱤᱧᱟᱹᱜ ᱜᱟᱞᱢᱟᱨᱟᱣ ᱱᱚᱰᱮ ᱜᱤᱧ ᱢᱩᱪᱟᱹᱫ ᱠᱮᱫᱟ᱾ ᱡᱚᱦᱟᱨ᱾ ᱟᱹᱰᱤ ᱟᱹᱰᱤ ᱥᱟᱨᱦᱟᱣ ᱢᱟᱱᱚᱛᱟᱱ ᱞᱟᱞᱪᱟᱸᱫᱽ ᱥᱚᱨᱮᱱ ᱜᱚᱢᱠᱮ᱾ ᱡᱟᱦᱟᱸ ᱢᱤᱫᱴᱮᱱ ᱠᱟᱛᱷᱟ ᱞᱟᱹᱭ ᱥᱟᱱᱟ ᱠᱟᱱᱟ, ᱢᱟᱲᱟᱝ ᱛᱮ ᱡᱟᱦᱟᱸ ᱜᱟᱞᱚᱪ ᱛᱟᱦᱮᱸ ᱞᱮᱱ ᱛᱟᱵᱚᱣᱟ ᱥᱟᱛᱟᱢ ᱪᱮᱛᱟᱱ ᱨᱮ, ᱴᱨᱮᱰᱤᱥᱚᱱᱟᱞ ᱯᱳᱭᱮᱴᱨᱤ ᱪᱮᱛᱟᱱ ᱨᱮ, ᱢᱟᱱᱚᱛᱟᱱ ᱠᱟᱡᱚᱞᱤ ᱥᱚᱨᱮᱱ ᱜᱚᱢᱠᱮ ᱛᱤᱱᱟᱹᱝ ᱟᱹᱰᱤ ᱡᱟᱹᱨᱩᱲᱟᱱᱟᱜ ᱠᱟᱹᱢᱤ ᱚᱲᱟᱜ ᱨᱮ ᱢᱮᱱᱟᱜ ᱠᱷᱟᱹᱛᱤᱨ ᱩᱱᱤ ᱱᱚᱣᱟ ᱟᱠᱷᱲᱟ ᱠᱷᱚᱱ ᱪᱟᱞᱟᱜ ᱥᱟᱱᱟᱭᱮ ᱠᱟᱱᱟ᱾ ᱟᱠᱷᱲᱟ ᱵᱟᱝ ᱪᱟᱵᱟ ᱟᱠᱟᱱ ᱨᱮᱦᱚᱸ ᱟᱹᱰᱤ ᱡᱟᱹᱨᱩᱲ ᱢᱮᱱᱟᱜ ᱠᱷᱟᱹᱛᱤᱨ ᱚᱱᱟᱛᱮ ᱟᱡᱟᱜ ᱠᱟᱛᱷᱟ ᱦᱚᱸᱵᱚᱱ ᱫᱚᱦᱚᱭᱮᱫ ᱜᱮᱭᱟ, ᱟᱡ ᱪᱟᱞᱟᱣ ᱫᱟᱲᱮᱭᱟᱜᱼᱟ᱾ ᱛᱚᱵᱮ ᱡᱟᱦᱳᱠ, ᱥᱟᱨᱦᱟᱣ ᱪᱟᱞ ᱦᱩᱭᱩᱜ ᱠᱟᱱᱟ᱾ ᱚᱱᱟ ᱠᱷᱟᱹᱛᱤᱨ ᱱᱟᱦᱟᱜ ᱚᱱᱚᱬᱦᱮ ᱪᱮᱛᱟᱱ ᱨᱮ ᱯᱮᱯᱟᱨ ᱵᱚᱱ ᱟᱸᱡᱚᱢ ᱠᱮᱜᱼᱟ, ᱡᱟᱦᱟᱸ ᱵᱩᱡᱷᱟᱹᱣ ᱮᱱᱟ ᱢᱟᱱᱚᱛᱟᱱ ᱜᱚᱢᱠᱮ ᱞᱟᱞᱪᱟᱸᱫᱽ ᱥᱚᱨᱮᱱ ᱟᱹᱰᱤ ᱜᱟᱹᱦᱤᱨ, ᱟᱹᱰᱤ ᱱᱟᱯᱟᱭ ᱱᱚᱣᱟ ᱯᱮᱯᱟᱨ ᱮ ᱥᱟᱯᱲᱟᱣ ᱟᱠᱟᱫᱼᱟ᱾ ᱢᱮᱱᱫᱚ ᱱᱟᱦᱟᱜ ᱚᱱᱚᱬᱦᱮ ᱪᱮᱛᱟᱱ ᱨᱮ ᱢᱤᱫᱴᱟᱝ ᱨᱚᱲ ᱥᱮ ᱯᱮᱯᱟᱨ ᱥᱟᱯᱲᱟᱣ ᱫᱚ ᱦᱩᱰᱤᱧ ᱠᱟᱛᱷᱟ ᱫᱚ ᱵᱟᱝ ᱠᱟᱱᱟ᱾ ᱟᱨ ᱱᱚᱣᱟ ᱫᱚ ᱱᱟᱦᱟᱜ ᱚᱱᱚᱬᱦᱮ ᱫᱚ ᱱᱚᱝᱠᱟᱱᱟᱜ ᱢᱤᱫᱴᱟᱝ ᱵᱮᱯᱟᱨ ᱠᱟᱱᱟ, ᱱᱚᱝᱠᱟᱱᱟᱜ ᱢᱤᱫᱴᱟᱝ ᱠᱟᱛᱷᱟ ᱠᱟᱱᱟ, ᱡᱮᱨᱚᱠᱚᱢ ᱠᱟᱛᱷᱟᱭ ᱞᱟᱹᱭ ᱠᱮᱜᱼᱟ, ᱱᱚᱣᱟ ᱫᱚ ᱟᱹᱰᱤ ᱠᱷᱟᱴᱚ ᱚᱠᱛᱚ ᱛᱮᱫᱚ ᱱᱚᱣᱟ ᱜᱟᱞᱚᱪ ᱫᱚ ᱥᱮ ᱚᱱᱟ ᱨᱮᱭᱟᱜ ᱠᱤᱪᱷᱩ ᱠᱚᱱᱥᱮᱯᱴ, ᱠᱤᱪᱷᱩ ᱡᱟᱦᱟᱸ ᱛᱤᱱᱟᱹᱜ ᱩᱰᱟᱹᱝ ᱛᱮᱵᱟ ᱦᱚᱸ ᱱᱚᱣᱟ ᱫᱚ ᱥᱚᱢᱵᱷᱚᱵ ᱞᱮᱠᱟ ᱫᱚ ᱵᱟᱝ ᱵᱩᱡᱷᱟᱹᱜᱼᱟ᱾ ᱡᱮ ᱣᱟᱨᱠᱥᱚᱯ ᱠᱟᱛᱷᱟᱭ ᱢᱮᱱ ᱠᱮᱜᱼᱟ, ᱟᱹᱰᱤ ᱡᱚᱛᱷᱟᱛ ᱠᱟᱛᱷᱟ᱾ ᱱᱚᱣᱟ ᱫᱚ ᱢᱤᱫ ᱫᱤᱱ, ᱫᱤᱱ ᱵᱷᱳᱨ ᱨᱮᱭᱟᱜ ᱦᱚᱸ ᱡᱩᱫᱤ ᱵᱚᱱ ᱜᱟᱞᱢᱟᱨᱟᱣᱟ ᱢᱚᱰᱟᱨᱱ ᱯᱳᱭᱮᱴᱨᱤ ᱪᱮᱛᱟᱱ ᱨᱮ, ᱮᱱᱦᱚᱸ ᱡᱟᱦᱟᱸ ᱛᱤᱱᱟᱹᱜ ᱚᱱᱟ ᱨᱮᱭᱟᱜ 100 ᱠᱷᱚᱱ 8 ᱟᱱᱟ ᱜᱟᱱ ᱦᱚᱭᱛᱳ ᱵᱟᱵᱚᱱ ᱵᱟᱲᱟᱭ ᱫᱟᱲᱮᱭᱟᱜᱼᱟ᱾ ᱱᱤᱛ ᱥᱟᱱᱛᱟᱲᱤ ᱥᱟᱶᱦᱮᱫ ᱨᱮᱭᱟᱜ ᱡᱟᱦᱟᱸ ᱧᱮᱞᱚᱜ ᱠᱟᱱᱟ, ᱚᱱᱟ ᱚᱱᱚᱬᱦᱮ ᱠᱚ ᱚᱞᱮᱫ ᱛᱟᱵᱚᱣᱟ, ᱚᱱᱟ ᱫᱷᱟᱯ ᱛᱮᱫᱚ ᱩᱱᱟᱹᱝ ᱫᱚ ᱵᱟᱝ ᱥᱮᱴᱮᱨ ᱟᱠᱟᱱᱟ᱾ ᱢᱮᱱ ᱠᱮᱫ ᱜᱮᱭᱟᱭ, ᱟᱡ ᱚᱞ ᱜᱮᱭᱟ, ᱥᱮᱸᱜᱮᱞ ᱢᱟᱨᱢᱟᱨ, ᱫᱟᱥᱨᱚᱛᱷᱤ ᱢᱟᱹᱡᱷᱤᱭᱟᱜ ᱚᱱᱚᱬᱦᱮ ᱱᱟᱦᱟᱜ ᱨᱮᱭᱟᱜ ᱵᱷᱟᱵᱽ ᱧᱮᱞᱚᱜᱼᱟ᱾ ᱟᱨ ᱥᱩᱨᱮᱱᱫᱨᱚ ᱦᱮᱢᱵᱨᱚᱢ, ᱚᱱᱠᱟ ᱠᱤᱪᱷᱩ ᱢᱮᱱᱟᱜ ᱜᱮᱭᱟ᱾ ᱚᱱᱠᱟ ᱜᱟᱹᱠᱷᱩᱲ ᱥᱤᱱᱤᱭᱚᱨ ᱚᱱᱚᱬᱦᱤᱭᱟᱹ ᱠᱚᱵᱚᱱ ᱧᱮᱞ ᱠᱚᱣᱟ, ᱢᱮᱱᱠᱷᱟᱱ ᱚᱨᱡᱩᱱ ᱪᱚᱨᱚᱬ ᱦᱮᱢᱵᱨᱚᱢ ᱡᱚᱛᱚ ᱠᱷᱚᱱ ᱢᱮᱱ ᱜᱟᱱᱚᱜᱼᱟ, ᱩᱱᱤ ᱫᱚ ᱱᱟᱦᱟᱜ ᱚᱱᱚᱬᱦᱮ ᱨᱤᱱᱤᱡ, ᱥᱟᱱᱛᱟᱲᱤ ᱥᱟᱶᱦᱮᱫ ᱨᱤᱱᱤᱡ ᱱᱟᱦᱟᱜ ᱚᱱᱚᱬᱦᱮ ᱨᱤᱱᱤᱡ ᱡᱟᱱᱟᱢ ᱟᱯᱟᱛ ᱞᱮᱠᱟ ᱛᱮᱦᱚᱸ ᱩᱱᱤ ᱫᱚᱭ ᱩᱨᱩᱢᱚᱜ ᱛᱟᱵᱚᱣᱟ᱾ ᱚᱱᱟ ᱥᱟᱶᱛᱮ ᱡᱚᱫᱩᱢᱚᱬᱤ ᱵᱮᱥᱨᱟ ᱢᱮᱱᱟᱭᱟ, ᱩᱱᱤ ᱦᱚᱸ ᱱᱟᱦᱟᱜ ᱵᱚᱦᱚᱨ ᱛᱮ ᱚᱱᱚᱬᱦᱮ ᱚᱞᱟᱭ᱾ ᱨᱩᱯᱪᱟᱸᱫᱽ ᱦᱟᱸᱥᱫᱟᱜ ᱢᱮᱱᱟᱭᱟ, ᱜᱩᱲ ᱫᱟᱜ ᱠᱟᱥᱟ ᱫᱟᱜ ᱠᱷᱟᱹᱛᱤᱨ ᱚᱠᱚᱭ ᱥᱟᱦᱤᱛᱛᱚ ᱮᱠᱟᱰᱮᱢᱤ ᱮᱣᱟᱨᱰ ᱮ ᱧᱟᱢ ᱟᱠᱟᱫᱼᱟ᱾ ᱚᱱᱟ ᱦᱚᱸ ᱢᱤᱫᱴᱟᱝ ᱦᱟᱭ ᱥᱴᱮᱱᱰᱟᱨᱰ ᱨᱮᱭᱟᱜ ᱚᱱᱚᱬᱦᱮ ᱠᱟᱱ ᱜᱮᱭᱟ᱾ ᱠᱟᱡᱚᱞᱤ ᱥᱚᱨᱮᱱ ᱱᱮ ᱦᱟᱞᱮ ᱜᱮ ᱵᱟᱹᱜᱤᱭᱟᱜ ᱵᱚᱱᱟ, ᱱᱚᱣᱟ ᱟᱠᱷᱲᱟ ᱠᱷᱚᱱᱮ ᱪᱟᱞᱟᱣ ᱮᱱᱟ᱾ ᱩᱱᱤ ᱦᱚᱸ ᱱᱮ ᱦᱟᱞᱮ ᱜᱮ ᱡᱟᱦᱟᱸᱭ ᱪᱷᱟᱯᱟ ᱟᱠᱟᱫᱼᱟ, ᱚᱱᱟ ᱱᱟᱦᱟᱜ ᱨᱮᱭᱟᱜ ᱱᱟᱥᱮᱱᱟᱜ ᱪᱷᱟᱯ ᱧᱮᱞᱚᱜᱚᱜᱼᱟ, ᱚᱱᱟ ᱥᱚᱵᱚᱨ ᱱᱟᱠᱷᱟ ᱵᱟᱹᱞᱤ ᱨᱮ ᱥᱚᱱᱟᱧ ᱯᱟᱸᱡᱟᱭ᱾ ᱚᱱᱠᱟ ᱪᱟᱞᱟᱜ ᱠᱟᱱᱟ, ᱢᱤᱫᱴᱟᱝ ᱞᱟᱲᱟᱣᱱᱟ ᱪᱟᱞᱟᱜ ᱠᱟᱱᱟ ᱱᱟᱦᱟᱜ ᱚᱱᱚᱬᱦᱮ ᱨᱮᱭᱟᱜ᱾ ᱢᱟᱱᱚᱛᱟᱱ ᱞᱟᱞᱪᱟᱸᱫᱽ ᱥᱚᱨᱮᱱ ᱚᱱᱚᱬᱦᱮ ᱨᱮᱭᱟᱜ ᱰᱮᱯᱷᱤᱱᱮᱥᱚᱱ ᱢᱟ ᱚᱲᱮ ᱚᱲᱯᱟᱛᱮ ᱞᱟᱹᱭ ᱠᱮᱫ ᱜᱮᱭᱟ᱾ ᱟᱨ ᱱᱟᱦᱟᱜ ᱚᱱᱚᱬᱦᱮ ᱨᱮᱭᱟᱜ ᱵᱳᱭᱥᱤᱥᱴᱚ ᱥᱮ ᱯᱷᱤᱪᱟᱨ ᱪᱮᱫ, ᱚᱱᱟ ᱤᱫᱤ ᱠᱟᱛᱮ ᱦᱚᱸ ᱟᱹᱰᱤ ᱜᱟᱹᱦᱤᱨᱮ ᱜᱟᱞᱢᱟᱨᱟᱣ ᱠᱮᱫ ᱜᱮᱭᱟ᱾ ᱟᱹᱰᱤ ᱱᱟᱯᱟᱭ ᱥᱟᱯᱲᱟᱣ ᱠᱟᱛᱮ ᱦᱮᱡ ᱮᱱᱟᱭ᱾ ᱡᱷᱚᱛᱚᱣᱟᱜ ᱠᱟᱛᱷᱟᱭ ᱠᱚᱵᱷᱟᱨ ᱠᱮᱫ ᱜᱮᱭᱟ, ᱟᱹᱰᱤ ᱜᱟᱱ ᱠᱟᱛᱷᱟ ᱜᱮ ᱢᱮᱱ ᱠᱮᱫᱟᱭ᱾ ᱤᱢᱮᱡᱽ ᱠᱟᱛᱷᱟᱭ ᱢᱮᱱ ᱠᱮᱫᱟ, ᱪᱤᱛᱨᱚᱠᱚᱞᱯᱚ ᱠᱟᱛᱷᱟᱭ ᱢᱮᱱ ᱠᱮᱫᱟ, ᱥᱤᱢᱵᱚᱞ ᱠᱟᱛᱷᱟᱭ ᱢᱮᱱ ᱠᱮᱫᱟ᱾ ᱛᱚᱵᱮ ᱢᱤᱫᱴᱟᱝ ᱮ ᱚᱸᱰᱮ ᱯᱩᱪᱩᱡ ᱦᱚᱴᱚ ᱟᱠᱟᱫᱟᱭ, ᱥᱮ ᱚᱱᱟ ᱵᱟᱭ ᱩᱭᱦᱟᱹᱨ ᱞᱮᱫᱼᱟ, ᱥᱮ ᱢᱮᱱᱮ ᱤᱧ ᱦᱚᱸ ᱵᱟᱹᱧ ᱩᱭᱦᱟᱹᱨ ᱟᱠᱟᱫᱼᱟ, ᱢᱤᱛ ᱠᱟᱛᱷᱟ ᱵᱚᱞᱮ ᱜᱟᱞᱚᱪ ᱨᱮ ᱵᱟᱢ ᱟᱹᱜᱩ ᱟᱠᱟᱫᱼᱟ᱾ ᱢᱤᱛ, ᱚᱱᱟ ᱦᱚᱸ ᱢᱤᱫᱴᱟᱝ ᱟᱹᱰᱤ ᱢᱟᱨᱟᱝ ᱮᱞᱤᱢᱮᱱᱴᱥ ᱠᱟᱱᱟ ᱱᱟᱦᱟᱜ ᱚᱱᱚᱬᱦᱮ ᱨᱮᱭᱟᱜ᱾ ᱱᱚᱣᱟ ᱯᱮᱭᱟ ᱚᱱᱚᱬᱦᱮ ᱫᱚ, ᱯᱮᱭᱟ ᱱᱚᱣᱟ ᱢᱤᱫᱴᱟᱝ ᱮᱞᱤᱢᱮᱱᱴᱥ ᱡᱟᱦᱟᱸ ᱵᱚᱱ ᱢᱮᱱᱮᱫᱼᱟ, ᱩᱯᱟᱫᱟᱱ ᱡᱟᱦᱟᱸ ᱵᱚᱱ ᱢᱮᱱᱮᱫᱼᱟ, ᱱᱟᱦᱟᱜ ᱚᱱᱚᱬᱦᱮ ᱱᱚᱣᱟ ᱨᱮᱭᱟᱜ ᱢᱤᱫᱴᱟᱝ ᱟᱹᱰᱤ ᱢᱟᱨᱟᱝ, ᱱᱚᱣᱟ ᱨᱮᱭᱟᱜ ᱫᱚ ᱢᱤᱫᱴᱟᱝ ᱨᱩᱞ ᱢᱮᱱᱟᱜᱼᱟ, ᱢᱤᱫᱴᱟᱝ ᱚᱛᱮᱛ ᱢᱮᱱᱟᱜᱼᱟ᱾ ᱤᱢᱮᱡᱽ ᱛᱟᱦᱮᱱ ᱢᱟ ᱚᱱᱚᱬᱦᱮ ᱨᱮ, ᱪᱤᱛᱨᱚᱠᱚᱞᱯᱚ ᱛᱟᱦᱮᱱ ᱢᱟ, ᱥᱤᱢᱵᱚᱞ ᱛᱟᱦᱮᱱ ᱢᱟ, ᱟᱨ ᱢᱤᱛ ᱛᱟᱦᱮᱱ ᱢᱟ᱾ ᱟᱨ ᱚᱠᱟ ᱚᱢᱤᱛᱨᱟᱠᱠᱷᱚᱨ ᱪᱷᱟᱸᱫᱟ ᱚᱠᱟ ᱢᱮᱱᱚᱜ ᱠᱟᱱᱟ, ᱚᱱᱟ ᱫᱚ ᱱᱤᱛᱟᱜ ᱚᱱᱚᱬᱦᱮ ᱨᱮᱭᱟᱜ ᱚᱱᱟ ᱢᱤᱫᱴᱟᱝ ᱵᱚᱦᱚᱨ ᱠᱟᱱᱟ᱾ ᱥᱮᱫᱟᱭᱟᱜ ᱵᱚᱦᱚᱨ ᱫᱚ ᱢᱤᱫᱴᱟᱝ ᱪᱮᱛᱟᱱᱟᱜ ᱫᱷᱟᱯ ᱞᱟᱛᱟᱨᱟᱜ ᱫᱷᱟᱯ ᱯᱚᱴᱟᱣ ᱮᱱᱟ, ᱯᱩᱱᱭᱟᱹ ᱫᱷᱟᱹᱲᱤ ᱚᱱᱟ ᱪᱮᱛᱟᱱ ᱫᱷᱟᱯ ᱞᱟᱛᱟᱨ ᱚᱱᱟ ᱯᱚᱴᱟᱣ ᱮᱱᱟ, ᱚᱱᱟ ᱦᱩᱭᱩᱜ ᱠᱟᱱᱟ ᱢᱟᱨᱟᱝ ᱠᱟᱹᱨᱤ ᱠᱟᱱᱟ᱾ ᱱᱤᱛ ᱫᱚ ᱚᱱᱟ ᱠᱟᱹᱨᱤ ᱫᱚ ᱵᱟᱝ ᱠᱟᱱᱟ᱾ ᱱᱤᱛ ᱫᱚ ᱢᱤᱫᱴᱟᱝ ᱵᱷᱟᱵᱽ ᱨᱮᱭᱟᱜ ᱚᱱᱚᱬᱦᱮ ᱠᱟᱱᱟ᱾ ᱵᱷᱟᱵᱽ ᱨᱮᱭᱟᱜ ᱚᱱᱚᱬᱦᱮ ᱚᱱᱟ ᱚᱠᱟ ᱞᱮᱠᱟᱛᱮᱢ ᱥᱚᱫᱚᱨ ᱫᱟᱲᱮᱭᱟᱜᱼᱟ? ᱦᱩᱰᱤᱧ ᱠᱟᱛᱷᱟ, ᱟᱢᱟᱜ ᱵᱷᱟᱵᱽ ᱚᱠᱟ ᱞᱮᱠᱟᱛᱮᱢ ᱥᱚᱫᱚᱨᱟ, ᱚᱠᱟ ᱥᱴᱟᱭᱤᱞ ᱛᱮᱢ ᱥᱚᱫᱚᱨᱟ, ᱚᱠᱟ ᱠᱟᱹᱨᱤ ᱛᱮᱢ ᱥᱚᱫᱚᱨᱟ, ᱚᱱᱟ ᱢᱤᱫᱴᱟᱝ ᱟᱹᱰᱤ ᱢᱟᱨᱟᱝ, ᱱᱚᱣᱟ ᱫᱚ ᱢᱤᱫᱴᱟᱝ ᱟᱨᱴ ᱠᱟᱱᱟ᱾ ᱚᱱᱟ ᱱᱤᱛ ᱫᱷᱟᱹᱨᱤᱡ ᱵᱟᱵᱚᱱ ᱥᱟᱵ ᱛᱤᱭᱳᱜ ᱟᱠᱟᱫᱟ᱾ ᱱᱤᱛ ᱨᱤᱱ ᱚᱱᱚᱬᱦᱤᱭᱟᱹ ᱫᱚ ᱢᱤᱫᱴᱟᱝ ᱦᱚᱨᱮ ᱩᱫᱩᱜ ᱟᱢ ᱠᱟᱱᱟ, ᱟᱨ ᱟᱢ ᱛᱮ ᱚᱱᱟ ᱫᱚ ᱵᱩᱡᱷᱟᱹᱣ ᱢᱮ᱾ ᱟᱡ ᱫᱚ ᱥᱟᱭ ᱠᱮ ᱥᱟᱭ ᱠᱟᱛᱷᱟ ᱫᱚ ᱵᱟᱭ ᱞᱟᱹᱭᱟᱢ ᱠᱟᱱᱟ, ᱩᱱᱤ ᱩᱫᱩᱜ ᱦᱚᱴᱚᱣᱟᱫ ᱢᱮᱭᱟᱭ, ᱟᱢ ᱫᱚ ᱚᱸᱰᱮ ᱠᱷᱚᱱ ᱜᱮ ᱟᱢ ᱫᱚ ᱵᱩᱡᱷᱟᱹᱣ ᱢᱮ᱾ ᱱᱤᱛᱟᱜ ᱚᱱᱚᱬᱦᱮ ᱯᱮ ᱧᱮᱞᱟ ᱢᱮᱱᱠᱷᱟᱱ ᱟᱹᱰᱤᱜᱟᱱ ᱚᱱᱚᱬᱦᱮ ᱤᱧ ᱡᱟᱦᱟᱸᱧ ᱵᱩᱡᱷᱟᱹᱣᱮᱫᱼᱟ, ᱟᱹᱰᱤᱜᱟᱱ ᱜᱮ ᱪᱮᱫ ᱪᱚᱝ ᱱᱟᱦᱟᱜ ᱚᱱᱚᱬᱦᱮ ᱫᱚ ᱵᱟᱠᱚ ᱵᱩᱡᱷᱟᱹᱣ ᱫᱟᱲᱮᱭᱟᱜ ᱠᱟᱱᱟ᱾ ᱡᱮᱞᱮᱠᱟ ᱚᱞᱚᱜᱚᱜ ᱠᱟᱱᱟ, ᱟᱵᱚ ᱥᱟᱱᱛᱟᱲᱤ ᱥᱟᱶᱦᱮᱫ ᱨᱮᱢᱟ ᱠᱚᱢ ᱫᱷᱟᱨᱟ ᱜᱮ ᱚᱞᱚᱜᱚᱜ ᱠᱟᱱᱟ, ᱮᱴᱟᱜ ᱥᱟᱶᱦᱮᱫ ᱨᱮᱦᱚᱸ ᱚᱠᱚᱭ ᱚᱱᱚᱬᱦᱮ ᱠᱚ ᱵᱩᱡᱷᱟᱹᱣ ᱞᱟᱹᱜᱤᱫ ᱥᱴᱟᱱᱰᱟᱨᱰ ᱦᱚᱲ ᱜᱮ ᱩᱱᱠᱩ ᱠᱚ ᱵᱩᱡᱷᱟᱹᱣ ᱮᱫᱟ᱾ ᱢᱟᱱᱮ ᱚᱛᱤ ᱠᱚᱢ ᱨᱮ ᱩᱱᱤ ᱢᱮᱴᱨᱤᱠ ᱠᱷᱚᱱ ᱤᱱᱴᱟᱨᱢᱤᱰᱤᱭᱮᱴ, ᱵᱤᱮ, ᱮᱢᱮ ᱫᱷᱟᱹᱨᱤᱡ ᱚᱞ ᱠᱟᱜ ᱢᱟ, ᱟᱨ ᱚᱱᱚᱬᱦᱮ ᱨᱮᱱᱟᱜ ᱵᱚᱦᱚᱨ ᱵᱟᱭ ᱵᱟᱲᱟᱭᱟ, ᱢᱮᱱᱠᱷᱟᱱ ᱩᱱᱤ ᱦᱚᱸ ᱵᱟᱭ ᱵᱩᱡᱷᱟᱹᱣ ᱫᱟᱲᱮᱭᱟᱜᱼᱟ᱾ ᱚᱱᱟ ᱢᱤᱫᱴᱮᱱ ᱟᱹᱰᱤ ᱢᱟᱨᱟᱝ ᱱᱤᱛᱚᱜ ᱢᱤᱫᱴᱮᱱ ᱵᱳᱫᱷᱤᱠᱚᱛᱟ ᱨᱮᱭᱟᱜ ᱢᱤᱫᱴᱮᱱ ᱡᱟᱦᱟᱸ ᱢᱤᱫᱴᱮᱱ ᱠᱩᱠᱞᱤ ᱨᱟᱠᱟᱵ ᱠᱟᱱᱟ᱾ ᱟᱹᱰᱤ ᱜᱟᱱ ᱦᱚᱲ ᱱᱚᱣᱟ ᱦᱚᱸᱠᱚ ᱢᱮᱱ ᱜᱮᱭᱟ, ᱠᱨᱤᱴᱤᱠ ᱠᱚᱠᱚ ᱢᱮᱱᱟ, ᱥᱚᱥᱚᱲᱤᱡ ᱠᱚᱠᱚ ᱢᱮᱱᱟ, ᱱᱤᱛᱟᱜ ᱡᱟᱦᱟᱸ ᱚᱱᱚᱬᱦᱮ ᱥᱚᱫᱚᱨᱚᱜ ᱠᱟᱱᱟ, ᱱᱚᱣᱟ ᱫᱚ ᱡᱟᱹᱥᱛᱤ ᱠᱟᱛᱮ ᱟᱠᱚᱣᱟᱜ ᱢᱤᱫᱴᱮᱱ ᱵᱳᱫᱷᱤᱠᱚᱛᱟ ᱨᱮᱭᱟᱜ ᱢᱤᱫᱴᱮᱱ ᱪᱤᱱᱦᱟᱹ ᱠᱚ ᱟᱲᱟᱜ ᱦᱚᱴᱚ ᱠᱟᱜ ᱠᱟᱱᱟ᱾ ᱚᱱᱟ ᱦᱚᱸ ᱛᱤᱱᱟᱹᱜ ᱜᱟᱱ ᱠᱨᱤᱴᱤᱠ ᱱᱚᱣᱟ ᱠᱚ ᱢᱮᱱᱮᱫᱼᱟ᱾ ᱟᱨ ᱚᱱᱟᱛᱮ ᱛᱤᱱᱟᱹᱜ ᱱᱮᱛᱟᱨ ᱫᱚ ᱛᱤᱱᱟᱹᱜ ᱚᱱᱚᱬᱦᱮ ᱫᱚ ᱱᱚᱣᱟ ᱚᱠᱚᱭ ᱠᱚᱪᱚ ᱚᱱᱚᱬᱦᱮ ᱱᱟᱦᱟᱜ ᱵᱚᱦᱚᱨ ᱛᱮᱠᱚ ᱚᱞᱮᱫ ᱨᱮᱦᱚᱸ, ᱚᱠᱟᱨᱮ ᱚᱱᱟ ᱫᱚ ᱢᱤᱛᱷ ᱵᱟᱠᱚ ᱵᱮᱵᱚᱦᱟᱨᱮᱫᱼᱟ, ᱚᱠᱚᱭ ᱫᱚ ᱪᱤᱛᱨᱚᱠᱚᱨᱢᱚ ᱦᱚᱸ ᱵᱟᱭ ᱵᱮᱵᱚᱦᱟᱨᱮᱫᱼᱟ, ᱟᱨ ᱚᱠᱚᱭ ᱫᱚ ᱱᱚᱣᱟ ᱤᱢᱮᱡᱽ ᱠᱤ ᱥᱤᱢᱵᱚᱞ ᱦᱚᱸ ᱵᱟᱭ ᱵᱮᱵᱚᱦᱟᱨᱮᱫᱼᱟ᱾ ᱢᱮᱱᱠᱷᱟᱱ ᱵᱟᱥᱛᱚᱵᱚᱛᱟ ᱨᱮᱭᱟᱜ ᱡᱟᱦᱟᱸ ᱪᱤᱛᱟᱹᱨ ᱩᱱᱤ ᱥᱟᱢᱟᱝ ᱥᱟᱱᱟᱭᱮ ᱠᱟᱱᱟ, ᱡᱟᱦᱟᱸ ᱥᱚᱫᱚᱨ ᱥᱟᱱᱟᱭᱮ ᱠᱟᱱᱟ, ᱡᱟᱦᱟᱸ ᱪᱷᱟᱯ ᱩᱱᱤ ᱜᱤᱰᱤ ᱥᱟᱱᱟᱭᱮ ᱠᱟᱱᱟ, ᱚᱠᱟ ᱵᱟᱥᱛᱚᱵ ᱨᱮᱭᱟᱜ ᱠᱟᱛᱷᱟᱭ ᱞᱟᱹᱭᱟ, ᱚᱱᱮ ᱚᱱᱟ ᱦᱚᱸ ᱱᱤᱛᱚᱜ ᱢᱤᱫᱴᱮᱱ ᱛᱟᱨᱢᱟᱱᱮ ᱥᱴᱟᱱᱰᱟᱨᱰ ᱠᱚᱵᱤᱛᱟ, ᱢᱤᱫᱴᱮᱱ ᱪᱮᱛᱟᱱ ᱫᱷᱟᱯ ᱨᱮᱭᱟᱜ ᱚᱱᱚᱬᱦᱮ ᱢᱮᱱᱛᱮ ᱞᱮᱠᱷᱟᱜ ᱠᱟᱱᱟ᱾ ᱛᱚᱵᱮ ᱛᱟᱞᱟᱨᱮ ᱢᱤᱫᱴᱮᱱ ᱟᱹᱰᱤ ᱢᱟᱨᱟᱝ ᱢᱤᱫᱴᱮᱱ ᱞᱟᱲᱟᱣᱱᱟ ᱪᱟᱞᱟᱜ ᱠᱟᱱᱟ᱾ ᱠᱚᱵᱤᱛᱟ ᱨᱮ ᱡᱩᱫᱤ ᱚᱱᱚᱬᱦᱮ ᱨᱮ ᱢᱤᱛᱷ ᱡᱩᱫᱤ ᱵᱟᱝ ᱛᱟᱦᱮᱱᱟ, ᱚᱱᱟ ᱚᱱᱚᱬᱦᱮ ᱨᱮᱭᱟᱜ ᱦᱟᱢᱟᱞ ᱫᱚ ᱵᱟᱹᱱᱩᱜᱼᱟ᱾ ᱥᱤᱢᱵᱚᱞ ᱵᱟᱹᱱᱩᱜ ᱟᱱᱟ, ᱢᱮᱱᱠᱷᱟᱱ ᱚᱱᱟ ᱚᱱᱚᱬᱦᱮ ᱨᱮᱭᱟᱜ ᱦᱟᱢᱟᱞ ᱵᱟᱹᱱᱩᱜᱼᱟ᱾ ᱤᱢᱮᱡᱽ ᱵᱟᱹᱱᱩᱜ ᱟᱱᱟ, ᱢᱮᱱᱠᱷᱟᱱ ᱚᱱᱟ ᱨᱮᱭᱟᱜ ᱦᱟᱢᱟᱞ ᱦᱚᱸ ᱵᱟᱹᱱᱩᱜᱼᱟ᱾ ᱡᱟᱦᱳᱠ, ᱟᱹᱰᱤ ᱜᱟᱹᱦᱤᱨ, ᱟᱹᱰᱤ ᱯᱟᱲᱦᱟᱣ ᱫᱷᱟᱨᱟ ᱚᱱᱟ ᱱᱩᱭ ᱮᱞᱟᱵᱚᱨᱮᱴ ᱠᱟᱛᱮ ᱞᱟᱹᱭ ᱠᱮᱜᱼᱟᱭ ᱡᱮ ᱚᱱᱚᱬᱦᱮ ᱨᱮᱭᱟᱜ ᱢᱤᱫᱴᱟᱝ ᱵᱳᱭᱥᱤᱥᱴᱚ ᱪᱮᱫ ᱦᱩᱭ ᱫᱟᱲᱮᱭᱟᱜᱼᱟ᱾ ᱚᱱᱟᱨᱮ ᱥᱟᱵᱡᱮᱠᱴ ᱛᱟᱦᱮᱱ ᱢᱟ, ᱯᱞᱚᱴ ᱛᱟᱦᱮᱱ ᱢᱟ, ᱵᱷᱟᱵᱽ ᱛᱟᱦᱮᱱ ᱢᱟ, ᱠᱚᱱᱥᱮᱯᱴ ᱛᱟᱦᱮᱱ ᱢᱟ, ᱥᱴᱟᱭᱤᱞ ᱛᱟᱦᱮᱱ ᱢᱟ᱾ ᱟᱹᱰᱤ ᱡᱚᱛᱷᱟᱛ ᱠᱟᱛᱷᱟᱭ ᱢᱮᱱ ᱠᱮᱫᱟ᱾ ᱟᱹᱰᱤ ᱱᱟᱯᱟᱭ ᱛᱮ ᱥᱟᱯᱲᱟᱣ ᱠᱟᱛᱮ ᱦᱮᱡ ᱟᱠᱟᱱᱟᱭ, ᱟᱹᱰᱤ ᱟᱹᱰᱤ ᱥᱟᱨᱦᱟᱣ ᱠᱟᱛᱷᱟ᱾ ᱠᱤᱱᱛᱩ ᱟᱨ ᱡᱟᱦᱟᱸᱭ ᱚᱱᱟ ᱟᱹᱰᱤ ᱵᱮᱥ ᱤᱧ ᱟᱸᱡᱚᱢᱮᱫ ᱛᱟᱦᱮᱸᱫ, ᱟᱫᱷᱟ ᱜᱷᱚᱱᱴᱟ ᱜᱟᱱ ᱠᱤᱪᱷᱩ ᱡᱟᱹᱥᱛᱤ ᱦᱟᱛᱟᱣ ᱠᱮᱫᱟᱭ᱾ ᱩᱱᱟᱹᱜ ᱥᱚᱢᱚᱭ ᱮᱢ ᱨᱮᱭᱟᱜ ᱵᱟᱝ ᱛᱟᱦᱮᱸ ᱠᱟᱱᱟ, ᱪᱤᱠᱟᱹᱛᱮ ᱱᱚᱣᱟ ᱛᱟᱭᱚᱢ ᱛᱮ ᱟᱨᱦᱚᱸ ᱟᱹᱰᱤ ᱜᱟᱱ ᱟᱠᱷᱲᱟ ᱢᱮᱱᱟᱜᱼᱟ, 20 ᱡᱚᱱ ᱥᱮ 24 ᱡᱚᱱ ᱦᱚᱲ ᱠᱚ ᱮᱢ ᱟᱠᱟᱫᱼᱟ᱾ ᱩᱱᱠᱩ ᱡᱩᱫᱤ 5 ᱢᱤᱱᱤᱴ ᱠᱟᱛᱮ ᱥᱚᱢᱚᱭ ᱮᱢᱟ ᱠᱚᱣᱟ, 2 ᱜᱷᱚᱱᱴᱟ ᱥᱚᱢᱚᱭ ᱠᱚ ᱦᱟᱛᱟᱣᱟ, ᱚᱱᱟ ᱛᱟᱭᱚᱢ ᱮᱡᱤᱮᱢ ᱢᱮᱱᱟᱜᱼᱟ᱾ ᱟᱨ ᱡᱟᱦᱟᱸᱭ ᱢᱮᱱᱮᱫᱼᱟ ᱤᱧ ᱦᱚᱸ ᱱᱚᱣᱟ ᱤᱫᱤ ᱠᱟᱛᱮ ᱢᱚᱰᱟᱨᱱ ᱯᱳᱭᱮᱴᱨᱤ ᱨᱚᱲ ᱞᱟᱹᱜᱤᱫ ᱛᱮ ᱢᱤᱫᱴᱮᱱ 10 ᱢᱤᱱᱤᱴ ᱦᱚᱸ ᱥᱚᱢᱚᱭ ᱫᱚ ᱵᱟᱝ ᱠᱟᱱᱟ, ᱟᱫᱷᱟ ᱜᱷᱚᱱᱴᱟ ᱦᱚᱸ ᱥᱚᱢᱚᱭ ᱵᱟᱝ ᱠᱟᱱᱟ᱾ ᱡᱩᱫᱤ 1 ᱜᱷᱚᱱᱴᱟ ᱜᱟᱱ ᱡᱩᱫᱤ ᱠᱤᱱ ᱢᱮᱱᱟ, ᱛᱟᱦᱚᱞᱮ ᱛᱟᱦᱮᱱᱟᱜ ᱱᱟᱥᱮᱱᱟᱜ ᱠᱤᱪᱷᱩ ᱵᱩᱡᱷᱟᱹᱣ ᱦᱤᱡᱩᱜᱼᱟ᱾ ᱚᱱᱮ ᱚᱱᱠᱟ ᱢᱤᱫᱴᱮᱱ ᱥᱟᱛᱟᱢ ᱠᱟᱱᱟ᱾ ᱱᱟᱦᱟᱜ ᱚᱱᱚᱬᱦᱮ ᱪᱮᱛᱟᱱ ᱨᱮ ᱟᱹᱰᱤ ᱠᱷᱟᱴᱚ ᱛᱮ ᱜᱟᱞᱢᱟᱨᱟᱣ ᱫᱚ ᱥᱚᱦᱚᱡ ᱫᱚ ᱵᱟᱝ ᱠᱟᱱᱟ, ᱚᱱᱟ ᱪᱮᱫ ᱦᱚᱸ ᱵᱩᱡᱷᱟᱹᱣ ᱜᱮ ᱵᱟᱝ ᱵᱩᱡᱷᱟᱹᱜᱼᱟ᱾ ᱟᱯᱮ ᱮᱴᱟᱜ ᱥᱟᱶᱦᱮᱫ ᱨᱮᱭᱟᱜ ᱚᱠᱟ ᱵᱮᱝᱜᱚᱞᱤ ᱦᱩᱭᱩᱜ, ᱦᱤᱱᱫᱤ ᱨᱮᱭᱟᱜ ᱠᱤ ᱩᱲᱤᱭᱟᱹ ᱨᱮᱭᱟᱜ ᱚᱱᱚᱬᱦᱮ ᱡᱩᱫᱤ ᱯᱮ ᱧᱮᱞ ᱛᱟᱵᱚᱱᱟ, ᱢᱮᱱᱠᱷᱟᱱ ᱩᱱᱤ ᱚᱱᱚᱬᱦᱤᱭᱟᱹ ᱚᱠᱟᱨᱮ ᱮᱦᱚᱵ ᱠᱮᱜᱼᱟ ᱟᱨ ᱚᱠᱟᱨᱮ ᱢᱩᱪᱟᱹᱫ ᱠᱮᱜᱼᱟ, ᱚᱱᱟ ᱨᱮᱭᱟᱜ ᱵᱷᱟᱵᱽ ᱪᱮᱫ ᱠᱟᱱᱟ, ᱪᱮᱫ ᱦᱚᱸ ᱵᱟᱢ ᱵᱩᱡᱷᱟᱹᱣ ᱫᱟᱲᱮᱭᱟᱜᱼᱟ᱾ ᱵᱩᱡᱷᱟᱹᱣ ᱜᱮ ᱵᱟᱝ ᱵᱩᱡᱷᱟᱹᱜᱼᱟ᱾ ᱚᱱᱚᱬᱦᱮ ᱤᱫᱤ ᱠᱟᱛᱮ ᱱᱟᱥᱮᱱᱟᱜ ᱡᱩᱫᱤ ᱛᱮᱵᱟᱜ ᱵᱟᱹᱱᱩᱜ ᱛᱟᱢᱟ, ᱜᱮᱭᱟᱱ ᱵᱟᱹᱱᱩᱜ ᱛᱟᱢᱟ, ᱟᱹᱠᱤᱞ ᱵᱟᱹᱱᱩᱜ ᱛᱟᱢᱟ, ᱪᱮᱫ ᱦᱚᱸ ᱵᱟᱢ ᱵᱩᱡᱷᱟᱹᱣ ᱫᱟᱲᱮᱭᱟᱜᱼᱟ᱾ ᱚᱱᱠᱟ ᱠᱚᱵᱤᱛᱟ ᱠᱚ ᱚᱞᱮᱜᱼᱟ᱾ ᱯᱨᱚᱛᱤᱠ ᱚᱠᱟ ᱞᱮᱠᱟᱭ ᱚᱞᱮᱜᱼᱟ, ᱚᱠᱟ ᱞᱮᱠᱟ ᱥᱤᱢᱵᱚᱞ ᱮ ᱤᱭᱩᱡᱮᱜᱼᱟ, ᱟᱢ ᱵᱩᱡᱷᱟᱹᱣ ᱵᱟᱢ ᱵᱩᱡᱷᱟᱹᱣ ᱫᱟᱲᱮᱭᱟᱜᱼᱟ᱾ ᱫᱟᱹᱭᱠᱟᱹ, ᱟᱹᱰᱤ ᱜᱟᱱ ᱫᱟᱹᱭᱠᱟᱹ ᱦᱚᱸ ᱟᱹᱰᱤ ᱡᱚᱛᱷᱟᱛ ᱨᱮᱭᱟᱜ ᱫᱟᱹᱭᱠᱟᱹᱭ ᱮᱢ ᱠᱮᱫ ᱜᱮᱭᱟ᱾ ᱟᱹᱰᱤ ᱥᱟᱨᱦᱟᱣ ᱨᱮᱱᱟᱜ ᱠᱟᱛᱷᱟ, ᱡᱤᱵᱚᱱᱟᱱᱚᱱᱫᱚ ᱫᱟᱥᱟᱜ ᱠᱟᱛᱷᱟᱭ ᱮᱢ ᱠᱮᱫᱼᱟ᱾ ᱟᱨ ᱚᱸᱰᱮ ᱜᱩᱨᱩ ᱜᱚᱢᱠᱮᱭᱟᱜ ᱚᱱᱟ ᱫᱟᱨᱮ ᱜᱩᱡᱩᱜ ᱠᱟᱱ ᱧᱮᱞᱛᱮ ᱢᱤᱨᱩ ᱪᱮᱬᱮ ᱨᱟᱜ ᱫᱟ ᱫᱟᱭᱟ ᱦᱟᱭᱟ ᱜᱮ, ᱚᱸᱰᱮ ᱥᱤᱢᱵᱚᱞ ᱚᱠᱟ ᱞᱮᱠᱟ ᱤᱭᱩᱡᱽ ᱟᱠᱟᱱᱟ, ᱵᱮᱣᱦᱟᱨ ᱟᱠᱟᱱᱟ, ᱚᱱᱟ ᱠᱟᱛᱷᱟᱭ ᱢᱮᱱ ᱠᱮᱫ ᱜᱮᱭᱟ᱾ ᱟᱹᱰᱤ ᱡᱚᱛᱷᱟᱛ ᱠᱟᱛᱷᱟᱭ ᱢᱮᱱ ᱠᱮᱫ ᱜᱮᱭᱟ᱾ ᱪᱮᱛᱟᱱ ᱨᱮᱭᱟᱜ ᱢᱤᱫᱴᱮᱱ ᱥᱟᱛᱟᱢ ᱢᱤᱫᱴᱮᱱ ᱠᱟᱱᱟ, ᱚᱱᱟ ᱥᱚᱡᱷᱮ ᱛᱮ ᱢᱤᱫᱴᱮᱱ ᱵᱩᱡᱷᱟᱹᱜᱼᱟ᱾ ᱟᱨ ᱪᱮᱛᱟᱱ ᱛᱮ ᱢᱤᱫᱴᱮᱱ ᱢᱮᱱᱮᱛ ᱢᱤᱫ ᱞᱮᱠᱟ ᱵᱩᱡᱷᱟᱹᱜᱼᱟ, ᱟᱨ ᱚᱱᱟ ᱨᱮᱭᱟᱜ ᱵᱷᱤᱛᱤᱨ ᱛᱮ ᱟᱨ ᱢᱤᱫᱴᱮᱱ ᱚᱱᱟ ᱢᱮᱱᱮᱛ ᱵᱩᱡᱷᱟᱹᱜᱼᱟ᱾ ᱢᱮᱱᱠᱷᱟᱱ ᱱᱚᱰᱮ ᱱᱟᱦᱟᱜ ᱚᱱᱚᱬᱦᱮ ᱨᱮᱭᱟᱜ ᱫᱚ ᱚᱠᱟ ᱢᱮᱱᱮᱛ ᱵᱩᱡᱷᱟᱹᱜᱼᱟ? ᱥᱤᱢᱵᱚᱞ ᱡᱟᱦᱟᱸ ᱨᱮ ᱤᱭᱩᱡᱚᱜ ᱠᱟᱱᱟ, ᱪᱮᱛᱟᱱ ᱨᱮᱭᱟᱜ ᱢᱮᱱᱮᱛ ᱫᱚ ᱵᱟᱝ ᱠᱟᱱᱟ, ᱚᱱᱟ ᱵᱷᱤᱛᱤᱨ ᱨᱮᱭᱟᱜ ᱚᱱᱟ ᱫᱚ ᱡᱟᱦᱟᱸ ᱢᱮᱱᱮᱛ, ᱚᱱᱮ ᱚᱱᱟ ᱦᱩᱭᱩᱜ ᱠᱟᱱᱟ ᱚᱱᱟ ᱨᱮᱭᱟᱜ ᱤᱭᱟᱹ ᱫᱚ᱾ ᱯᱨᱚᱛᱤᱢᱟ ᱥᱚᱛᱯᱚᱛᱤ ᱩᱲᱤᱭᱟ ᱨᱮ ᱢᱤᱫᱴᱮᱱ ᱟᱹᱰᱤ ᱜᱟᱹᱠᱷᱩᱲ ᱚᱱᱚᱬᱦᱤᱭᱟᱹ ᱠᱟᱱᱟᱭ᱾ ᱩᱱᱤᱭᱟᱜ ᱢᱤᱫᱴᱮᱱ ᱯᱳᱭᱮᱴᱨᱤ ᱢᱮᱱᱟᱜᱼᱟ, ᱠᱚᱵᱤᱛᱟ ᱢᱮᱱᱟᱜᱼᱟ, ᱥᱚᱵᱷᱟ ᱥᱟᱱᱚᱯᱚ᱾ ᱥᱚᱵᱷᱟ ᱥᱟᱱᱚᱯᱚ ᱢᱮᱱ ᱞᱮᱠᱷᱟᱱ ᱡᱷᱚᱛᱚ ᱠᱷᱚᱱ ᱦᱩᱰᱤᱧ ᱵᱟᱹᱵᱩ᱾ ᱚᱱᱟ ᱨᱮᱭᱟᱜ ᱥᱤᱨᱳᱱᱟᱢ, ᱚᱱᱟ ᱴᱟᱭᱴᱮᱞ, ᱚᱱᱚᱬᱦᱮ ᱨᱮᱭᱟᱜ ᱴᱟᱭᱴᱮᱞ ᱦᱩᱭᱩᱜ ᱠᱟᱱᱟ ᱥᱚᱵᱷᱟ ᱥᱟᱱᱚᱯᱚ᱾ ᱪᱮᱫ ᱮᱢ ᱵᱩᱡᱷᱟᱹᱣᱟ? ᱚᱱᱟ ᱧᱮᱞᱛᱮᱢ ᱵᱩᱡᱷᱟᱹᱣ ᱞᱮᱠᱷᱟᱱ ᱢᱤᱫᱴᱮᱱ ᱦᱩᱰᱤᱧ ᱜᱮ ᱡᱷᱚᱛᱚ ᱠᱷᱚᱱ ᱦᱚᱯᱚᱱ ᱵᱟᱹᱵᱩᱣᱟᱜ ᱠᱟᱛᱷᱟ ᱢᱮᱱᱚᱜ ᱠᱟᱱᱟ᱾ ᱟᱨ ᱦᱚᱯᱚᱱ ᱵᱟᱹᱵᱩ ᱫᱚ ᱚᱠᱚᱭ ᱠᱟᱱᱟ? ᱢᱟᱱᱮ ᱡᱷᱚᱛᱚ ᱠᱷᱚᱱ ᱦᱩᱰᱤᱧ ᱨᱮ ᱚᱠᱚᱭ, ᱢᱩᱪᱟᱹᱫ ᱩᱛᱟᱹᱨ ᱨᱮ ᱡᱟᱦᱟᱸᱭ ᱜᱤᱫᱽᱨᱟᱹᱭ ᱦᱤᱡᱩᱜᱼᱟ, ᱢᱩᱪᱟᱹᱫ ᱩᱛᱟᱹᱨ ᱨᱮ ᱡᱟᱦᱟᱸᱭ ᱜᱤᱫᱽᱨᱟᱹᱭ ᱚᱢᱚᱱᱚᱜᱼᱟ, ᱩᱱᱤ ᱦᱚᱯᱚᱱ ᱵᱟᱹᱵᱩᱢ ᱢᱮᱛᱟᱭᱟ᱾ ᱚᱱᱚᱬᱦᱮ ᱪᱮᱛᱟᱱ ᱥᱮᱱ ᱛᱮ ᱧᱮᱞ ᱞᱮᱠᱷᱟᱱ ᱫᱚ ᱚᱱᱟ ᱵᱩᱡᱷᱟᱹᱜᱼᱟ᱾ ᱢᱮᱱᱠᱷᱟᱱ ᱚᱱᱟ ᱨᱮᱭᱟᱜ, ᱚᱱᱟ ᱫᱚ ᱢᱤᱫᱴᱮᱱ ᱯᱨᱚᱛᱤᱠ ᱠᱟᱱᱟ, ᱚᱱᱟ ᱫᱚ ᱢᱤᱫᱴᱮᱱ ᱥᱤᱢᱵᱚᱞ ᱠᱟᱱᱟ᱾ ᱱᱚᱰᱮ ᱦᱚᱯᱚᱱ ᱵᱟᱹᱵᱩ ᱠᱟᱛᱷᱟᱭ ᱢᱮᱱᱮᱜᱼᱟ, ᱩᱱᱤ ᱫᱚ ᱢᱨᱤᱛᱭᱩ ᱠᱷᱚᱱ ᱜᱩᱡᱩᱜ ᱨᱮᱭᱟᱜ ᱢᱤᱫᱴᱮᱱ ᱥᱤᱢᱵᱚᱞ ᱠᱟᱱᱟ᱾ ᱦᱚᱯᱚᱱ ᱵᱟᱹᱵᱩ ᱫᱚᱭ ᱵᱟᱝ ᱠᱟᱱᱟ ᱚᱱᱟ ᱫᱚ᱾ ᱯᱳᱭᱮᱴᱨᱤ ᱚᱞᱚᱜ ᱠᱟᱱ ᱪᱮᱛᱟᱱ ᱨᱮ ᱚᱞ ᱟᱠᱟᱱᱟ ᱦᱚᱯᱚᱱ ᱵᱟᱹᱵᱩ, ᱢᱮᱱᱠᱷᱟᱱ ᱚᱱᱟ ᱫᱚ ᱵᱟᱝ ᱠᱟᱱᱟ ᱦᱚᱯᱚᱱ ᱵᱟᱹᱵᱩ ᱨᱮᱭᱟᱜ ᱢᱮᱱᱮᱛ ᱫᱚ᱾ ᱦᱚᱯᱚᱱ ᱵᱟᱹᱵᱩ ᱨᱮᱭᱟᱜ ᱢᱮᱱᱮᱛ ᱫᱚ ᱦᱩᱭᱩᱜ ᱠᱟᱱᱟ ᱚᱱᱟ ᱫᱚ ᱜᱩᱡᱩᱜ᱾ ᱱᱚᱰᱮ ᱢᱤᱫᱴᱮᱱ ᱦᱟᱦᱟᱲᱟ, ᱩᱱᱤᱭᱟᱜ ᱢᱤᱫᱴᱮᱱ ᱵᱷᱟᱹᱵᱤᱛ, ᱩᱱᱤᱭᱟᱜ ᱵᱷᱟᱵᱽ ᱪᱮᱫ ᱠᱟᱱᱟ? ᱩᱱᱤᱭᱟᱜ ᱵᱷᱟᱵᱽ ᱫᱚ ᱱᱚᱣᱟ ᱠᱟᱱᱟ ᱡᱮ ᱦᱚᱯᱚᱱ ᱵᱟᱹᱵᱩ ᱫᱚ ᱡᱷᱚᱛᱚ ᱠᱷᱚᱱ ᱦᱩᱰᱤᱧ ᱮ ᱦᱤᱡᱩᱜᱼᱟ, ᱟᱨ ᱡᱷᱚᱛᱚ ᱠᱷᱚᱱ ᱦᱩᱰᱤᱧ ᱵᱟᱹᱵᱩ ᱜᱤᱫᱽᱨᱟᱹ ᱫᱚ ᱡᱷᱚᱛᱚ ᱠᱷᱚᱱ ᱡᱟᱹᱥᱛᱤ ᱠᱚ ᱫᱩᱞᱟᱹᱲ ᱟᱠᱚᱣᱟ᱾ ᱩᱱᱤ ᱪᱮᱛᱟᱱ ᱨᱮ ᱡᱟᱹᱥᱛᱤ ᱢᱤᱫᱴᱮᱱ ᱟᱭᱳᱣᱟᱜ ᱥᱟᱹᱜᱟᱹᱭ ᱛᱟᱦᱮᱱᱟ ᱩᱱᱤ ᱜᱤᱫᱽᱨᱟᱹ ᱛᱩᱞᱩᱡ, ᱩᱱᱤ ᱫᱚ ᱡᱷᱚᱛᱚ ᱠᱷᱚᱱ ᱡᱟᱹᱥᱛᱤ ᱫᱩᱞᱟᱹᱲᱤᱭᱟᱭ᱾ ᱚᱱᱮ ᱚᱱᱠᱟᱱᱟᱜ ᱢᱤᱫᱴᱮᱱ ᱠᱟᱛᱷᱟ ᱨᱟᱠᱟᱵ ᱠᱟᱱᱟ᱾ ᱢᱮᱱᱠᱷᱟᱱ ᱚᱱᱚᱬᱦᱤᱭᱟᱹ ᱡᱟᱦᱟᱸᱭ ᱢᱮᱱᱮᱜᱼᱟ, ᱚᱠᱟ ᱢᱨᱤᱛᱭᱩ ᱠᱟᱛᱷᱟ ᱢᱮᱱᱚᱜ ᱠᱟᱱᱟ, ᱜᱚᱡ ᱠᱟᱛᱷᱟ ᱢᱮᱱᱚᱜ ᱠᱟᱱᱟ, ᱩᱱᱤ ᱫᱚ ᱦᱩᱭᱩᱜ ᱠᱟᱱᱟ ᱜᱚᱡ ᱜᱮ ᱡᱷᱚᱛᱚ ᱠᱷᱚᱱ ᱟᱡᱟᱜ ᱡᱤᱭᱚᱱ ᱨᱮ ᱡᱷᱚᱛᱚ ᱠᱷᱚᱱ ᱥᱟᱹᱨᱤ ᱟᱨ ᱡᱷᱚᱛᱚ ᱠᱷᱚᱱ ᱛᱟᱨ ᱢᱟᱱᱮ ᱫᱩᱞᱟᱹᱲᱟᱜ ᱢᱮᱱᱛᱮ ᱩᱱᱤ ᱫᱚᱭ ᱢᱮᱱᱮᱫᱼᱟ᱾ ᱦᱚᱯᱚᱱ ᱵᱟᱹᱵᱩ ᱠᱟᱛᱷᱟ ᱫᱚ ᱵᱟᱝ ᱠᱟᱱᱟ, ᱚᱱᱟ ᱫᱚ ᱟᱲᱟᱜ ᱠᱟᱜ ᱢᱟ᱾ ᱛᱩ ᱛᱚ ᱟᱥᱤ ᱵᱟᱹᱵᱩ ᱡᱟᱬᱮ ᱡᱟᱬᱮ ᱚᱵᱷᱤᱢᱟᱱ ᱠᱚᱨᱤ ᱥᱚᱵᱷᱟ ᱯᱚᱪᱷᱮ ᱵᱚᱦᱩᱛ ᱰᱚᱨᱤ ᱨᱮ, ᱛᱚ ᱵᱮᱲᱠᱩ ᱠᱚᱬ ᱵᱚᱞᱟ ᱵᱟᱠᱤ ᱛᱷᱤᱵᱚ, ᱱᱚᱜᱼᱚ ᱱᱚᱝᱠᱟᱱ ᱠᱟᱛᱷᱟ᱾ ହାଡ଼ରୁ ଝଡ଼ି ଯାଇଥିବ ମାଂସ, ଲୁକା କଚା ଦେହ ମୋର ଥରୁଥିବ, ᱱᱚᱜᱼᱚ ᱱᱚᱝᱠᱟ ᱠᱟᱛᱷᱟᱭ ᱢᱮᱱᱮᱫᱼᱟ᱾ ᱟᱢ ᱢᱟ ᱵᱟᱹᱵᱩᱢ ᱦᱤᱡᱩᱜᱼᱟ, ᱡᱷᱚᱛᱚ ᱠᱷᱚᱱ ᱢᱩᱪᱟᱹᱫ ᱨᱮᱢ ᱦᱤᱡᱩᱜᱼᱟ, ᱚᱱᱟ ᱵᱮᱲᱟ ᱨᱮᱫᱚ ᱤᱧᱟᱹᱜ ᱪᱮᱫ ᱛᱟᱦᱮᱱᱟ? ᱤᱧᱟᱹᱜ ᱦᱚᱲᱢᱚ ᱠᱚᱨᱮ ᱡᱟᱝ ᱪᱟᱵᱟ ᱠᱚᱜᱼᱟ, ᱤᱧᱟᱹᱜ ᱦᱚᱲᱢᱚ ᱨᱮ ᱪᱮᱫ ᱦᱚᱸ ᱵᱟᱝ ᱛᱟᱦᱮᱱᱟ᱾ ᱢᱮᱱ ᱨᱮᱭᱟᱜ ᱠᱟᱛᱷᱟ ᱫᱚ ᱦᱩᱭᱩᱜ ᱠᱟᱱᱟ, ᱜᱩᱡᱩᱜ ᱫᱚ ᱛᱤᱱ ᱡᱚᱠᱷᱚᱱ ᱦᱤᱡᱩᱜᱼᱟ? ᱛᱤᱱ ᱡᱚᱠᱷᱚᱱ ᱦᱚᱲ ᱟᱫᱷᱟᱨᱮ ᱵᱩᱰᱷᱟᱹᱨᱚᱜᱼᱟᱭ, ᱥᱮ ᱜᱩᱡᱩᱜ ᱚᱠᱛᱚ ᱦᱩᱭᱩᱜᱼᱟ, ᱩᱱ ᱡᱚᱠᱷᱚᱱ ᱦᱚᱲ ᱦᱚᱲᱢᱚ ᱨᱮ ᱮᱠᱷᱮᱱ ᱡᱟᱝ ᱛᱟᱦᱮᱱᱟ, ᱚᱱᱟ ᱠᱟᱛᱷᱟᱭ ᱢᱮᱱᱮᱫᱼᱟ᱾ ᱩᱱᱤ ᱫᱚ ᱚᱱᱟᱛᱮᱭ ᱢᱮᱱᱮᱫᱼᱟᱭ, ᱤᱧ ᱫᱚ ᱜᱩᱡᱩᱜ ᱫᱚ ᱡᱷᱚᱛᱚ ᱠᱷᱚᱱᱤᱧ ᱡᱟᱹᱥᱛᱤᱧ ᱥᱟᱹᱜᱩᱱ ᱫᱟᱨᱟᱢᱟ ᱟᱨ ᱜᱩᱡᱩᱜ ᱫᱚ ᱡᱷᱚᱛᱚ ᱠᱷᱚᱱ ᱡᱟᱹᱥᱛᱤᱧ ᱫᱩᱞᱟᱹᱲᱟ᱾ ᱱᱚᱜᱼᱚ ᱱᱚᱝᱠᱟ ᱢᱤᱫᱴᱮᱱ ᱵᱷᱟᱵᱽ ᱠᱟᱱᱟ᱾ ᱪᱮᱛᱟᱱ ᱢᱤᱫᱴᱮᱱ ᱠᱟᱛᱷᱟᱭ ᱢᱮᱱᱮᱫᱼᱟ, ᱚᱱᱟ ᱨᱮᱭᱟᱜ ᱥᱤᱢᱵᱚᱞ ᱮ ᱩᱫᱩᱜᱮᱜᱼᱟ ᱢᱤᱫᱴᱮᱱ, ᱟᱨ ᱦᱟᱱᱛᱮ ᱨᱮᱭᱟᱜ ᱢᱮᱱᱮᱛ ᱟᱨ ᱢᱤᱫᱴᱮᱱ ᱵᱩᱡᱷᱟᱹᱜ ᱠᱟᱱᱟ᱾ ᱚᱱᱟ ᱫᱚ ᱥᱤᱢᱵᱚᱞ ᱨᱮᱭᱟᱜ ᱢᱤᱫᱴᱮᱱ ᱡᱚᱛᱷᱟᱛ ᱵᱮᱵᱚᱦᱟᱨ ᱛᱮᱫ ᱠᱟᱱᱟ᱾ ᱚᱱᱠᱟ ᱠᱟᱛᱷᱟ ᱢᱮᱱ ᱞᱮᱠᱷᱟᱱ ᱟᱵᱚ ᱚᱨᱡᱩᱱ ᱦᱮᱢᱵᱨᱚᱢᱟᱜ ᱚᱱᱚᱬᱦᱮ, ᱟᱹᱰᱤᱜᱟᱱ ᱩᱱᱤᱭᱟᱜ ᱚᱱᱚᱬᱦᱮ ᱨᱮ ᱢᱤᱫ ᱧᱟᱢᱚᱜᱼᱟ, ᱥᱤᱢᱵᱚᱞ ᱦᱚᱸ ᱧᱟᱢᱚᱜᱼᱟ, ᱟᱨ ᱱᱚᱣᱟ ᱪᱤᱛᱨᱚᱠᱚᱞᱯᱚ ᱦᱚᱸ ᱧᱟᱢᱚᱜᱼᱟ᱾ ᱤᱢᱮᱡᱽ ᱠᱟᱛᱷᱟ ᱵᱚᱱ ᱢᱮᱱᱮᱫ ᱛᱟᱦᱮᱸᱫ, ᱵᱷᱟᱹᱵᱤᱛ ᱨᱮᱭᱟᱜ ᱪᱤᱛᱟᱹᱨ, ᱤᱢᱮᱡᱽ ᱡᱟᱦᱟᱸ ᱵᱚᱱ ᱢᱮᱱᱮᱫᱼᱟ, ᱚᱱᱟ ᱧᱟᱢᱚᱜᱼᱟ, ᱥᱤᱢᱵᱚᱞ ᱧᱟᱢᱚᱜᱼᱟ, ᱚᱱᱟ ᱢᱤᱫᱴᱮᱱ ᱥᱤᱢᱵᱚᱞ ᱠᱟᱱᱟ᱾ ᱚᱠᱟ ᱡᱮᱜᱮᱛ ᱵᱤᱨᱫᱟᱹᱜᱟᱲ ᱠᱚᱨᱮ ᱪᱚ ᱚᱱᱟ ᱫᱚ ᱪᱮᱫ ᱪᱚᱝ ᱤᱭᱟᱹ ᱠᱟᱱᱟ, ᱥᱤᱞᱟᱵᱚᱥ ᱠᱚᱨᱮ ᱢᱮᱱᱟᱜᱼᱟ᱾ ᱱᱚᱰᱮ ᱰᱚᱠᱴᱚᱨ ᱫᱚᱢᱚᱭᱚᱱᱛᱤ ᱵᱮᱥᱨᱟ ᱢᱟᱰᱟᱢ ᱛᱟᱹᱠᱤᱱ ᱦᱚᱸ ᱢᱮᱱᱟᱜ ᱠᱤᱱᱟ, ᱱᱟᱦᱟᱜ ᱚᱱᱚᱬᱦᱮ ᱦᱚᱸ ᱚᱱᱚᱬᱦᱤᱭᱟᱹ ᱠᱟᱱ ᱜᱮᱭᱟ ᱠᱤᱱ, ᱟᱨ ᱠᱚᱞᱮᱡᱽ ᱠᱚᱨᱮ ᱠᱤᱱ ᱯᱟᱲᱦᱟᱣᱮᱫ ᱠᱚᱜᱮᱭᱟ᱾ ᱞᱟᱲᱮ ᱥᱟᱨᱡᱚᱢ ᱫᱚ ᱢᱤᱫᱴᱮᱱ ᱯᱨᱚᱛᱤᱠ ᱠᱟᱱᱟ᱾ ᱞᱟᱲᱮ ᱥᱟᱨᱡᱚᱢ ᱫᱚ ᱪᱮᱫ ᱠᱟᱱᱟ? ᱥᱚᱡᱷᱮ ᱥᱟᱶ ᱢᱮᱱ ᱞᱮᱠᱷᱟᱱ ᱢᱤᱫᱴᱮᱱ ᱥᱟᱨᱡᱚᱢ ᱫᱟᱨᱮ ᱞᱟᱲᱮ ᱟᱠᱟᱱᱟ᱾ ᱥᱟᱨᱡᱚᱢ ᱫᱟᱨᱮ ᱞᱟᱲᱮ ᱟᱠᱟᱱ ᱠᱷᱟᱱ ᱡᱟᱦᱟᱸᱭ ᱜᱮ ᱩᱱᱠᱩ ᱜᱩᱯᱤ ᱜᱤᱫᱽᱨᱟᱹ ᱠᱚ ᱫᱟᱹᱲ ᱫᱮᱡᱚᱜᱼᱟ, ᱱᱩᱠᱩ ᱢᱮᱨᱚᱢ ᱠᱚᱠᱚ ᱫᱟᱹᱲ ᱫᱮᱡᱚᱜᱼᱟ᱾ ᱪᱮᱫᱟᱜ ᱠᱚ ᱫᱟᱹᱲ ᱫᱮᱡᱚᱜᱼᱟ? ᱚᱱᱟ ᱫᱚ ᱞᱟᱲᱮ ᱜᱮᱭᱟ, ᱞᱚᱜᱚᱱ ᱫᱮᱡ ᱥᱩᱵᱤᱫᱷᱟ᱾ ᱢᱮᱱᱠᱷᱟᱱ ᱚᱠᱟ ᱫᱟᱨᱮ ᱛᱤᱸᱜᱩ ᱟᱠᱟᱱᱟ, ᱚᱱᱟ ᱨᱮᱜᱮ ᱫᱚ ᱪᱤᱞᱤ ᱦᱚᱸ ᱵᱟᱠᱚ ᱫᱮᱡ ᱫᱟᱲᱮᱭᱟᱜᱼᱟ᱾ ᱢᱮᱱ ᱨᱮᱭᱟᱜ ᱠᱟᱛᱷᱟ ᱫᱚ ᱦᱩᱭᱩᱜ ᱠᱟᱱᱟ, ᱚᱱᱟ ᱫᱚ ᱢᱤᱫᱴᱮᱱ ᱯᱨᱚᱛᱤᱠ ᱠᱟᱱᱟ᱾ ᱞᱟᱲᱮ ᱥᱟᱨᱡᱚᱢ ᱫᱚ ᱪᱮᱫ ᱠᱟᱱᱟ? ᱥᱟᱶᱛᱟ ᱨᱮᱱ ᱡᱷᱚᱛᱚ ᱠᱷᱚᱱ ᱞᱟᱛᱟᱨ ᱜᱟᱶᱛᱟᱠ ᱨᱤᱱ ᱦᱚᱲ, ᱢᱮᱱᱫᱚ ᱟᱹᱫᱤᱢ ᱦᱩᱭ ᱫᱟᱲᱮᱭᱟᱜᱼᱟ ᱠᱚ, ᱟᱨ ᱡᱟᱦᱟᱸᱭ ᱫᱚᱞᱤᱛ ᱠᱚ ᱦᱩᱭ ᱫᱟᱲᱮᱭᱟᱜᱼᱟ, ᱟᱨ ᱵᱟᱝ ᱡᱟᱦᱟᱸᱭ ᱱᱚᱝᱠᱟᱱ ᱠᱚᱠᱚ ᱦᱩᱭ ᱫᱟᱲᱮᱭᱟᱜᱼᱟ, ᱚᱠᱚᱭ ᱞᱚᱜᱚᱱ ᱛᱮᱠᱚ ᱯᱚᱥᱲᱟᱜᱼᱟ᱾ ᱟᱝᱜᱽᱨᱟ ᱠᱤᱲᱤ ᱠᱩᱪᱞᱟᱹ ᱠᱟᱢᱟᱨ, ᱵᱩᱨᱩ ᱥᱮᱱᱚᱜ ᱫᱚ ᱵᱟᱭ ᱫᱤᱞᱟ, ᱠᱚᱲᱟᱢ ᱠᱷᱚᱱᱮ ᱯᱟᱲᱟᱜ ᱛᱩᱫ ᱡᱚᱝᱟ, ᱢᱚᱴᱟ ᱢᱚᱴᱟ ᱯᱟᱸᱡᱟ᱾ ᱛᱟᱨᱯᱚᱨᱮ ᱥᱮᱬᱟ ᱫᱟᱨᱮ ᱢᱟ ᱩᱱᱤ ᱢᱟ ᱵᱟᱭ ᱫᱮᱡ ᱫᱟᱲᱮᱭᱟᱜᱼᱟ, ᱚᱠᱚᱭ ᱠᱩᱪᱞᱟᱹ ᱠᱟᱢᱟᱨ, ᱚᱠᱟ ᱥᱩᱨ ᱨᱮ ᱢᱮᱱᱟᱜᱼᱟ, ᱚᱠᱟ ᱞᱟᱲᱮ ᱠᱟᱱᱟ, ᱚᱱᱟ ᱫᱚ ᱞᱚᱜᱚᱱ ᱛᱮ ᱛᱤᱭᱳᱜᱚᱜᱼᱟ, ᱠᱚᱥᱲᱟᱭᱮᱭᱟᱭ᱾ ᱢᱮᱱᱫᱚ ᱟᱹᱫᱤᱢ ᱠᱚ ᱚᱱᱠᱟ ᱠᱚ ᱠᱚᱥᱲᱟ ᱠᱚᱣᱟ, ᱵᱟ ᱞᱟᱛᱟᱨ ᱜᱟᱶᱛᱟ ᱨᱤᱱ ᱦᱚᱲ ᱚᱱᱠᱟ ᱠᱚ ᱠᱚᱥᱲᱟ ᱠᱚᱣᱟ᱾ ᱱᱚᱣᱟ ᱨᱮᱭᱟᱜ ᱥᱚᱡᱷᱮ ᱢᱮᱱᱮᱛ ᱫᱚ, ᱱᱚᱣᱟ ᱨᱮᱭᱟᱜ ᱵᱷᱤᱛᱤᱨ ᱢᱮᱱᱮᱛ ᱫᱚ ᱱᱚᱣᱟ ᱠᱟᱱᱟ᱾ ᱥᱚᱡᱷᱮ ᱛᱮᱢ ᱢᱮᱱᱟ ᱢᱮᱱᱠᱷᱟᱱ ᱚᱱᱟ ᱞᱟᱲᱮ ᱥᱟᱨᱡᱚᱢ ᱨᱮᱭᱟᱜ ᱠᱟᱛᱷᱟᱢ ᱢᱮᱱᱟ᱾ ᱞᱟᱲᱮ ᱥᱟᱨᱡᱚᱢ ᱨᱮᱭᱟᱜ ᱠᱟᱛᱷᱟ, ᱢᱤᱫᱴᱮᱱ ᱫᱟᱨᱮ ᱞᱟᱲᱮ ᱠᱟᱱᱟ, ᱚᱱᱟ ᱨᱮ ᱜᱤᱫᱽᱨᱟᱹ ᱠᱚ ᱫᱟᱹᱲ ᱫᱮᱡᱚᱜ ᱠᱟᱱᱟ, ᱚᱸᱰᱮ ᱪᱮᱞᱮᱫ ᱠᱚᱠᱚ ᱤᱫᱤᱭᱮᱫᱼᱟ, ᱚᱱᱠᱟᱱᱟᱜ ᱠᱟᱛᱷᱟ ᱢᱤᱫᱴᱮᱱ ᱥᱮᱱᱥ ᱵᱩᱡᱷᱟᱹᱜᱼᱟ᱾ ᱠᱷᱟᱱ ᱥᱟᱹᱨᱤ ᱥᱮ ᱠᱟᱛᱷᱟ ᱛᱮ ᱢᱮᱱ ᱞᱮᱠᱷᱟᱱ ᱫᱚ ᱚᱱᱟ ᱨᱮᱭᱟᱜ ᱢᱮᱱᱮᱛ ᱫᱚ ᱟᱨ ᱫᱚᱥᱨᱟ ᱠᱟᱱᱟ᱾ ᱟᱨ ᱚᱱᱠᱟᱜᱮ ᱩᱱᱤᱭᱟᱜ ᱢᱤᱫᱴᱮᱱ ᱚᱱᱚᱬᱦᱮ ᱚᱱᱠᱟᱜᱮ ᱢᱮᱱᱟᱜᱼᱟ, ᱰᱟᱝᱨᱟ᱾ ᱰᱟᱝᱨᱟ ᱢᱮᱱ ᱞᱮᱠᱷᱟᱱ ᱫᱚ ᱥᱚᱡᱷᱮ ᱥᱚᱡᱷᱮ ᱢᱮᱱ ᱞᱮᱠᱷᱟᱱ ᱢᱤᱫᱴᱮᱱ ᱰᱟᱝᱨᱟ ᱦᱩᱭᱩᱜᱼᱟ, ᱢᱮᱱᱠᱷᱟᱱ ᱚᱱᱟ ᱨᱮᱭᱟᱜ ᱢᱮᱱᱮᱛ ᱫᱚ ᱚᱱᱟ ᱫᱚ ᱵᱟᱝ ᱠᱟᱱᱟ᱾ ᱟᱪᱪᱷᱟ, ᱴᱷᱤᱠ ᱜᱮᱭᱟ, ᱚᱱᱟ ᱠᱟᱛᱷᱟ ᱡᱟᱦᱟᱸ ᱠᱟᱛᱷᱟ ᱜᱤᱧ ᱢᱮᱱᱮᱜᱼᱟ, ᱱᱚᱣᱟ ᱠᱟᱛᱷᱟ ᱢᱮᱱ ᱞᱮᱠᱷᱟᱱ 1 ᱜᱷᱚᱱᱴᱟ ᱜᱟᱱ ᱡᱩᱫᱤ ᱜᱟᱞᱚᱪ ᱛᱮ ᱦᱩᱭᱩᱜᱼᱟ, ᱛᱚᱵᱮ ᱱᱟ ᱡᱩᱫᱤ ᱡᱟᱦᱟᱸ ᱛᱤᱱᱟᱹᱜ ᱠᱟᱛᱷᱟ ᱵᱩᱡᱷᱟᱹᱜ, ᱵᱟᱝᱠᱷᱟᱱ ᱵᱟᱝ ᱵᱩᱡᱷᱟᱹᱣ ᱫᱟᱲᱮᱭᱟᱜᱼᱟ᱾ ᱚᱨᱡᱩᱱ ᱦᱮᱢᱵᱨᱚᱢᱟᱜ ᱱᱚᱝᱠᱟ ᱢᱤᱫᱴᱮᱱ ᱵᱤᱫ ᱨᱮᱭᱟᱜ ᱢᱤᱫᱴᱮᱱ ᱫᱟᱹᱭᱠᱟᱹ ᱢᱮᱱᱟᱜᱼᱟ᱾ ᱤᱧᱟᱹᱜ ᱧᱩᱛᱩᱢ ᱚᱨᱡᱩᱱ ᱦᱮᱢᱵᱨᱚᱢ, ᱵᱷᱩᱠᱛᱩ ᱦᱟᱲᱟᱢ ᱦᱚᱯᱚᱱ, ᱪᱮᱬᱮ ᱡᱤᱞ ᱪᱮᱬᱮ ᱡᱟᱝ ᱩᱰᱟᱹᱜ ᱞᱟᱹᱜᱤᱫ ᱵᱟᱵᱟ ᱨᱮᱭᱟᱜ ᱯᱷᱟᱹᱠᱲᱟᱹ᱾ ᱪᱮᱫ ᱱᱚᱣᱟ ᱨᱮᱭᱟᱜ ᱢᱮᱱᱮᱛ ᱮᱢ ᱵᱩᱡᱷᱟᱹᱣᱟ? ᱤᱧᱟᱹᱜ ᱧᱩᱛᱩᱢ ᱚᱨᱡᱩᱱ ᱦᱮᱢᱵᱨᱚᱢ, ᱵᱷᱩᱠᱛᱩ ᱦᱟᱲᱟᱢ ᱦᱚᱯᱚᱱ, ᱪᱮᱬᱮ ᱡᱤᱞ ᱪᱮᱬᱮ ᱡᱟᱝ ᱩᱰᱟᱹᱜ ᱞᱟᱹᱜᱤᱫ ᱵᱟᱵᱟ ᱨᱮᱭᱟᱜ ᱯᱷᱟᱹᱠᱲᱟᱹ᱾ ᱪᱮᱫ ᱵᱩᱡᱷᱟᱹᱜᱼᱟ ᱢᱟᱥᱮ? ᱪᱮᱫ ᱮ ᱢᱮᱱᱮᱜᱼᱟ ᱚᱱᱟᱨᱮ? ᱟᱹᱰᱤ ᱦᱟᱦᱟᱲᱟ ᱠᱟᱛᱷᱟ ᱫᱚ, ᱢᱤᱫ ᱨᱮᱭᱟᱜ ᱢᱤᱫᱴᱟᱝ ᱤᱭᱩᱡᱽ ᱠᱟᱱᱟ, ᱢᱤᱫ ᱨᱮᱭᱟᱜ ᱢᱤᱫᱴᱟᱝ ᱵᱮᱵᱷᱟᱨ ᱠᱟᱱᱟ, ᱟᱨ ᱡᱚᱛᱷᱟᱛ ᱵᱮᱵᱷᱟᱨ ᱠᱟᱱᱟ ᱚᱱᱟ ᱦᱚᱸ᱾ ᱟᱡᱟᱜ ᱮᱠᱡᱤᱥᱴᱮᱱᱥ ᱠᱟᱛᱷᱟᱭ ᱢᱮᱱᱮᱜᱼᱟ, ᱥᱨᱤᱥᱴᱤ ᱨᱮᱭᱟᱜ ᱠᱟᱛᱷᱟᱭ ᱢᱮᱱᱮᱜᱼᱟ, ᱟᱡᱟᱜ ᱚᱱᱮ ᱢᱤᱫᱴᱟᱝ ᱟᱭᱰᱮᱱᱴᱤᱴᱤ ᱨᱮᱭᱟᱜ ᱠᱟᱛᱷᱟᱭ ᱢᱮᱱᱮᱜᱼᱟ᱾ ᱤᱧᱟᱹᱜ ᱧᱩᱛᱩᱢ ᱚᱨᱡᱩᱱ ᱦᱮᱢᱵᱨᱚᱢ ᱢᱮᱱ ᱠᱮᱫ ᱜᱮᱭᱟ, ᱵᱷᱩᱠᱛᱩ ᱦᱟᱲᱟᱢ ᱦᱚᱯᱚᱱ ᱮᱱ ᱠᱟᱛᱷᱟ ᱦᱚᱸᱭ ᱢᱮᱱ ᱠᱮᱜᱼᱟ, ᱟᱡ ᱵᱟᱵᱟ ᱧᱩᱛᱩᱢ ᱵᱷᱩᱠᱛᱩ ᱦᱟᱲᱟᱢ ᱦᱩᱭᱩᱜᱼᱟ᱾ ᱟᱨ ᱱᱚᱰᱮ ᱪᱮᱬᱮ ᱡᱤᱞ ᱪᱮᱬᱮ ᱡᱟᱝ ᱪᱮᱫ ᱠᱟᱛᱷᱟᱭ ᱢᱮᱱ ᱠᱮᱜᱼᱟ, ᱚᱱᱟ ᱵᱩᱡᱷᱟᱹᱣ ᱵᱟᱝ ᱵᱩᱡᱷᱟᱹᱜᱼᱟ ᱦᱚᱲ ᱠᱚᱫᱚ᱾ ᱱᱚᱰᱮ ᱢᱤᱫᱴᱮᱱ ᱢᱤᱛ ᱠᱟᱱᱟ, ᱟᱵᱚᱣᱟᱜ ᱢᱤᱫᱴᱮᱱ ᱥᱤᱨᱡᱚᱱ ᱨᱮᱭᱟᱜ ᱠᱟᱛᱷᱟ ᱩᱭᱦᱟᱹᱨ ᱫᱟ᱾ ᱟᱵᱚ ᱥᱤᱨᱡᱚᱱ, ᱛᱮᱦᱮᱧ ᱟᱹᱫᱤᱢ ᱠᱚᱣᱟᱜ ᱥᱤᱨᱡᱚᱱ ᱟᱵᱚᱣᱟᱜ ᱡᱩᱫᱤ ᱯᱟᱹᱛᱭᱟᱹᱣ ᱢᱮᱱᱟᱜ ᱠᱷᱟᱱ ᱫᱚ, ᱚᱱᱟ ᱫᱚ ᱦᱩᱭᱩᱜ ᱠᱟᱱᱟ ᱟᱵᱚ ᱚᱱᱟ ᱦᱟᱸᱥ ᱦᱟᱸᱥᱞᱤ ᱠᱷᱚᱱ ᱵᱚᱱ ᱡᱟᱱᱟᱢ ᱟᱠᱟᱱᱟ, ᱪᱮᱬᱮ ᱠᱷᱚᱱ ᱵᱚᱱ ᱡᱟᱱᱟᱢ ᱟᱠᱟᱱᱟ, ᱚᱸᱰᱮ ᱠᱷᱚᱱ ᱟᱵᱚᱣᱟᱜ ᱥᱤᱨᱡᱚᱱ ᱦᱩᱭ ᱟᱠᱟᱱᱟ᱾ ᱥᱤᱨᱡᱚᱱ ᱨᱮᱭᱟᱜ ᱟᱹᱫ ᱠᱟᱛᱷᱟᱭ ᱢᱮᱱᱮᱫᱟ᱾ ᱩᱰᱟᱹᱜ ᱞᱟᱹᱜᱤᱫ ᱵᱟᱵᱟ ᱨᱮᱭᱟᱜ ᱯᱷᱟᱹᱠᱲᱟᱹ, ᱱᱚᱰᱮ ᱫᱚ ᱟᱡᱟᱜ ᱞᱟᱲᱟᱣᱱᱟ ᱨᱮᱭᱟᱜ ᱱᱤᱛᱟᱜ ᱥᱛᱷᱤᱛᱤ ᱨᱮ ᱡᱟᱦᱟᱸ ᱥᱮᱴᱮᱨ ᱟᱠᱟᱱᱟ, ᱚᱱᱟ ᱨᱮᱭᱟᱜ ᱢᱤᱫᱴᱮᱱ, ᱚᱱᱟ ᱫᱚ ᱯᱨᱚᱛᱤᱠ ᱠᱟᱱᱟ, ᱚᱱᱟ ᱫᱚ ᱢᱤᱫᱴᱮᱱ ᱥᱤᱢᱵᱚᱞ ᱠᱟᱱᱟ᱾ ᱚᱱᱟ ᱫᱚ ᱢᱤᱫ ᱴᱷᱟᱶ ᱨᱮ ᱩᱱᱤ ᱢᱤᱛ ᱮ ᱵᱮᱵᱚᱦᱟᱨᱮᱜᱼᱟ, ᱟᱨ ᱚᱱᱟ ᱥᱟᱶ ᱨᱮᱜᱮ ᱢᱤᱫᱴᱮᱱ ᱯᱨᱚᱛᱤᱠ ᱦᱚᱸ, ᱥᱤᱢᱵᱚᱞ ᱦᱚᱸ ᱵᱮᱵᱚᱦᱟᱨ ᱛᱚᱨᱟᱭᱮᱫᱟ᱾ ᱱᱚᱣᱟ ᱫᱚ ᱟᱹᱰᱤ ᱡᱤᱞᱤᱧ ᱜᱟᱞᱚᱪ ᱨᱮᱭᱟᱜ ᱞᱟᱹᱠᱛᱤ ᱢᱮᱱᱟᱜᱼᱟ᱾ ᱟᱨ ᱡᱟᱦᱟᱸ ᱱᱮᱦᱚᱨ ᱦᱮᱡ ᱮᱱᱟ, ᱟᱨᱦᱚᱸ ᱱᱚᱝᱠᱟ ᱛᱮᱢᱟ 24 ᱴᱤ ᱚᱱᱚᱬᱦᱤᱭᱟᱹ ᱢᱮᱱᱟᱜ ᱠᱚᱣᱟ, ᱩᱱᱠᱩ ᱚᱱᱚᱬᱦᱮ ᱠᱚ ᱯᱟᱲᱦᱟᱣ ᱛᱟᱵᱚᱣᱟ᱾ ᱱᱩᱠᱩ ᱛᱤᱱᱟᱹᱜ ᱥᱚᱢᱚᱭ ᱠᱚ ᱦᱟᱛᱟᱣᱟ, ᱤᱧ ᱢᱮᱱᱟ ᱢᱮᱱᱠᱷᱟᱱ ᱟᱨᱦᱚᱸ, ᱦᱮᱸ? ᱟᱪᱪᱷᱟ, ᱱᱤᱛ ᱵᱩᱦᱤ ᱢᱤᱫᱴᱟᱝ ᱵᱚᱱ ᱩᱰᱷᱟᱹᱣᱟ, ᱟᱨᱦᱚᱸ ᱵᱩᱦᱤ ᱢᱤᱫᱴᱟᱝ ᱵᱚᱱ ᱩᱰᱷᱟᱹᱣᱟ, ᱚᱱᱟ ᱛᱟᱭᱚᱢ ᱚᱱᱚᱬᱦᱮ ᱵᱚᱱ ᱟᱸᱡᱚᱢᱟ ᱟᱵᱚᱨᱮᱱ ᱚᱱᱚᱬᱦᱤᱭᱟᱹ ᱠᱚ ᱦᱚᱛᱮᱛᱮ᱾ ᱦᱳᱭ, ᱦᱳᱭ, ᱚᱱᱟᱜᱮ ᱢᱤᱢᱤᱫᱴᱟᱝ ᱠᱟᱛᱮ ᱚᱱᱚᱬᱦᱮ ᱯᱟᱲᱦᱟᱣ ᱯᱮ᱾ ᱟᱹᱰᱤ ᱜᱟᱱ ᱯᱮ ᱚᱱᱟ ᱯᱮ ᱮᱢ ᱟᱠᱟᱫ, 24 ᱨᱮ ᱛᱤᱱᱟᱹᱜ ᱞᱤᱥᱴ ᱤᱧ ᱧᱮᱞᱮᱜᱼᱟ, ᱩᱱᱟᱹᱜ ᱯᱮ ᱯᱟᱲᱦᱟᱣ ᱞᱮᱠᱷᱟᱱ ᱟᱯᱮ 5 ᱢᱤᱱᱤᱴ ᱠᱟᱛᱮ 24 ᱠᱚ ᱛᱤᱱᱟᱹᱜ ᱥᱚᱢᱚᱭ ᱞᱟᱜᱟᱜᱼᱟ? 2 ᱜᱷᱚᱱᱴᱟ᱾ ᱟᱞᱮ ᱛᱤᱱᱟᱹᱜ ᱜᱷᱟᱹᱲᱤᱡ ᱞᱮ ᱨᱚᱲᱟ? ᱟᱨᱚ ᱥᱚᱵᱷᱟᱯᱚᱛᱤᱭᱟᱜ ᱥᱯᱤᱪ ᱢᱟ ᱵᱟᱝ ᱨᱚᱲ ᱥᱟᱱᱟᱧ ᱠᱟᱱᱟ᱾ ᱡᱟᱦᱟᱸ ᱢᱮᱱ ᱨᱮᱭᱟᱜ ᱠᱟᱛᱷᱟ ᱢᱮᱱ ᱤᱧ ᱪᱟᱵᱟ ᱠᱮᱫᱟ ᱤᱧ ᱢᱟ᱾ ᱵᱩᱡᱷᱟᱹᱣ᱾ ᱚᱱᱟ ᱜᱮᱛᱚ᱾ 7:10 ᱦᱩᱭᱮᱱᱟ᱾ ᱟᱪᱪᱷᱟ, ᱟᱪᱪᱷᱟ, ᱴᱷᱤᱠ ᱜᱮᱭᱟ, ᱥᱚᱡᱷᱮ ᱥᱚᱡᱷᱮ ᱱᱤᱛ ᱢᱤᱫᱴᱟᱝ ᱚᱱᱚᱬᱦᱮ, ᱰᱚᱠᱴᱚᱨ ᱥᱚᱪᱤᱱ ᱢᱟᱨᱰᱤᱭᱟᱜ ᱢᱤᱫᱴᱟᱝ ᱚᱱᱚᱬᱦᱮ ᱯᱚᱛᱚᱵ ᱵᱚᱱ ᱩᱰᱷᱟᱹᱣᱟ᱾ ᱰᱚᱠᱴᱚᱨ ᱥᱚᱪᱤᱱ ᱢᱟᱨᱰᱤ, ᱚᱱᱚᱬᱦᱮ ᱵᱟᱜᱽᱣᱟᱱ, ᱩᱱᱤᱭᱟᱜ ᱯᱚᱛᱚᱵ᱾ ᱥᱚᱪᱤᱱ ᱢᱟᱨᱰᱤ ᱱᱮᱦᱚᱨᱮᱭᱟ, ᱟᱹᱰᱤ ᱩᱥᱟᱹᱨᱟ ᱟᱢ ᱦᱤᱡᱩᱜ ᱛᱟᱵᱚᱱ ᱢᱮ, ᱯᱚᱛᱚᱵ ᱩᱰᱷᱟᱹᱣ ᱦᱩᱭᱩᱜᱼᱟ᱾ ᱞᱚᱜᱚᱱ ᱟᱹᱜᱩᱭ ᱯᱮ᱾ ᱟᱹᱰᱤ ᱟᱹᱰᱤ ᱥᱟᱨᱦᱟᱣ ᱢᱟᱱᱚᱛᱟᱱ ᱥᱚᱪᱤᱱ ᱢᱟᱨᱰᱤ ᱜᱚᱢᱠᱮ, ᱟᱡᱟᱜ ᱚᱱᱚᱬᱦᱮ ᱯᱚᱛᱚᱵ ᱚᱱᱚᱬᱦᱮ ᱵᱟᱜᱽᱣᱟᱱ ᱵᱚᱱ ᱩᱰᱷᱟᱹᱣ ᱠᱮᱜᱼᱟ᱾ ᱫᱩᱵᱮ ᱴᱩᱰᱩ ᱢᱮᱱᱟᱭᱟ? ᱵᱟᱹᱧ ᱧᱮᱞ ᱞᱮᱫᱮᱭᱟ᱾ ᱟᱪᱪᱷᱟ᱾ ᱟᱪᱪᱷᱟ᱾ ᱴᱷᱤᱠ ᱜᱮᱭᱟ, ᱱᱤᱛᱚᱜ ᱟᱵᱚᱣᱟᱜ ᱚᱱᱚᱬᱦᱮ ᱟᱠᱷᱲᱟ, ᱡᱟᱦᱟᱸᱭ ᱚᱱᱚᱬᱦᱤᱭᱟᱹ ᱠᱚ ᱟᱯᱮ ᱯᱮ ᱚᱱᱚᱬᱦᱮ ᱯᱮ ᱯᱟᱲᱦᱟᱣ ᱛᱟᱵᱚᱱᱟ, ᱟᱹᱰᱤ ᱩᱥᱟᱹᱨᱟ ᱦᱤᱡᱩᱜ ᱛᱟᱵᱚᱱ ᱯᱮ ᱟᱨ ᱥᱚᱡᱷᱮ ᱚᱱᱚᱬᱦᱮ ᱯᱟᱲᱦᱟᱣ ᱯᱮ᱾ ᱚᱠᱛᱚ ᱨᱮᱭᱟᱜ ᱟᱱᱟᱴ ᱠᱷᱟᱹᱛᱤᱨ ᱱᱮᱦᱚᱨ ᱛᱟᱦᱮᱱ ᱠᱟᱱᱟ᱾ ᱮᱛᱚᱦᱚᱵ ᱨᱤᱧ ᱱᱮᱦᱚᱨᱮ ᱠᱟᱱᱟ ᱫᱩᱜᱟᱹᱭ ᱴᱩᱰᱩ, ᱟᱹᱰᱤ ᱜᱟᱹᱠᱷᱩᱲ ᱚᱱᱚᱬᱦᱤᱭᱟᱹ ᱠᱟᱱᱟᱭ, ᱢᱟᱨᱮ ᱚᱱᱚᱬᱦᱤᱭᱟᱹ ᱠᱟᱱᱟᱭ, ᱥᱤᱱᱤᱭᱚᱨ ᱚᱱᱚᱬᱦᱤᱭᱟᱹ ᱠᱟᱱᱟᱭ, ᱩᱢᱮᱨᱟᱱ ᱚᱱᱚᱬᱦᱤᱭᱟᱹ ᱠᱟᱱᱟᱭ, ᱢᱟᱱᱚᱛᱟᱱ ᱫᱩᱜᱟᱹᱭ ᱴᱩᱰᱩ ᱜᱚᱢᱠᱮ ᱴᱷᱮᱱ ᱱᱮᱦᱚᱨ ᱛᱟᱦᱮᱱ ᱠᱟᱱᱟ, ᱟᱨ ᱩᱥᱟᱹᱨᱟ ᱦᱮᱡ ᱠᱟᱛᱮ ᱚᱱᱚᱬᱦᱮ ᱯᱟᱲᱦᱟᱣ ᱛᱟᱵᱚᱱ ᱢᱮ᱾ ᱢᱟᱱᱚᱛᱟᱱ ᱫᱩᱜᱟᱹᱭ ᱴᱩᱰᱩ᱾ ᱫᱩᱜᱟᱹᱭ ᱴᱩᱰᱩ ᱡᱩᱫᱤ ᱵᱟᱭ ᱦᱤᱡᱩᱜ ᱠᱟᱱᱟ, ᱨᱟᱢᱪᱚᱸᱫᱽᱨᱚ ᱴᱩᱰᱩ ᱦᱤᱡᱩᱜ ᱢᱟ ᱟᱨ ᱚᱱᱚᱬᱦᱮ ᱯᱟᱲᱦᱟᱣ ᱢᱟᱭ᱾ ᱨᱟᱢᱪᱚᱸᱫᱽᱨᱚ ᱴᱩᱰᱩ ᱜᱚᱢᱠᱮ ᱦᱤᱡᱩᱜ ᱛᱟᱵᱚᱱ ᱵᱤᱱ ᱟᱨ ᱚᱱᱚᱬᱦᱮ ᱯᱟᱲᱦᱟᱣ ᱵᱤᱱ᱾ ᱚᱱᱟ ᱛᱟᱭᱚᱢ ᱥᱟᱯᱲᱟᱣ ᱛᱟᱦᱮᱱᱟ ᱡᱚᱲᱮᱥᱚᱨ ᱠᱤᱥᱠᱩ, ᱚᱱᱟ ᱛᱟᱭᱚᱢ ᱥᱩᱪᱤᱛᱨᱟ ᱦᱟᱸᱥᱫᱟ᱾ ᱨᱟᱢᱪᱚᱸᱫᱽᱨᱚ ᱴᱩᱰᱩ ᱛᱟᱭᱚᱢ ᱡᱚᱲᱮᱥᱚᱨ ᱠᱤᱥᱠᱩ, ᱚᱱᱟ ᱛᱟᱭᱚᱢ ᱥᱩᱪᱤᱛᱨᱟ ᱦᱟᱸᱥᱫᱟ᱾ ᱦᱤᱡᱩᱜ ᱛᱟᱵᱚᱱ ᱯᱮ ᱟᱨ ᱢᱤᱫᱴᱮᱱ ᱢᱤᱫᱴᱮᱱ ᱚᱱᱚᱬᱦᱮ ᱯᱟᱲᱦᱟᱣ ᱯᱮ, ᱟᱹᱰᱤ ᱡᱟᱹᱥᱛᱤ ᱫᱚ ᱵᱟᱝ᱾ ᱟᱨ ᱡᱟᱹᱥᱛᱤ ᱟᱞᱚ, ᱪᱮᱫ ᱦᱚᱸ ᱢᱚᱪᱟᱛᱮ ᱟᱞᱚ ᱯᱮ ᱨᱚᱲᱟ, ᱠᱷᱟᱹᱞᱤ ᱚᱱᱚᱬᱦᱮ ᱯᱟᱲᱦᱟᱣ ᱯᱮ᱾ ᱤᱧᱟᱹᱜ ᱚᱱᱚᱬᱦᱮ, ᱛᱤᱱᱟᱹᱜ ᱨᱟᱹᱥᱠᱟᱹ᱾ ᱛᱤᱱᱟᱹᱜ ᱨᱟᱹᱥᱠᱟᱹ ᱢᱟᱥᱮ ᱟᱞᱮ ᱟᱹᱛᱩ ᱛᱟᱦᱮᱸ ᱞᱮᱱ, ᱟᱹᱪᱩᱨ ᱵᱤᱦᱩᱨ ᱜᱤᱛᱤᱞ ᱠᱩᱞᱦᱤ ᱛᱟᱲᱟᱢ ᱦᱚᱨ ᱛᱟᱦᱮᱸ ᱞᱮᱱ᱾ ᱡᱚᱡᱚ ᱥᱤᱵᱤᱞ ᱩᱞ ᱡᱟᱹᱢᱵᱤᱨ ᱫᱟᱨᱮ ᱛᱟᱦᱮᱸ ᱞᱮᱱ, ᱢᱟᱛᱠᱚᱢ ᱫᱟᱨᱮ ᱛᱮ ᱟᱞᱮ ᱟᱹᱛᱩ ᱜᱷᱮᱨᱟᱣ ᱮᱥᱮᱫ ᱞᱮᱱ᱾ ᱰᱟᱹᱦᱤ ᱫᱟᱜ ᱟᱹᱛᱩ ᱠᱩᱞᱦᱤ ᱛᱮ ᱵᱚᱦᱚᱲ ᱵᱚᱦᱚᱲ ᱞᱤᱸᱜᱤ ᱞᱮᱱ, ᱫᱤᱲᱦᱟᱹ ᱪᱮᱛᱟᱱ ᱚᱲᱟᱜ ᱨᱮᱦᱚᱸ ᱚᱲᱟᱜ ᱯᱤᱸᱰᱟᱹ ᱡᱚᱵᱮ ᱞᱮᱱ᱾ ᱟᱜᱟᱲ ᱵᱚᱸᱜᱟ ᱠᱩᱲᱦᱟᱹ ᱛᱮ ᱟᱹᱛᱩ ᱵᱟᱹᱥᱭᱟᱹᱢ ᱦᱟᱹᱵᱤᱡ ᱧᱩᱛᱟᱹᱛ ᱛᱟᱦᱮᱸ ᱞᱮᱱ, ᱥᱤᱥᱤᱨ ᱫᱟᱜ ᱛᱮ ᱛᱟᱥᱟᱫ ᱠᱚ ᱦᱤᱨᱟᱹ ᱞᱮᱠᱟ ᱧᱮᱞ ᱞᱮᱱ᱾ ᱵᱮᱲᱟ ᱨᱟᱠᱟᱵ ᱛᱮ ᱟᱹᱛᱩ ᱦᱚᱲ ᱵᱟᱹᱫᱽ ᱠᱟᱹᱢᱤ ᱠᱚ ᱚᱰᱚᱠ ᱞᱮᱱ, ᱨᱮᱭᱟᱲ ᱥᱤᱥᱤᱨ ᱫᱟᱜ ᱛᱮ ᱠᱟᱴᱟ ᱛᱟᱞᱠᱷᱟ ᱠᱮᱴᱮᱡ ᱞᱮᱱ᱾ ᱛᱤᱱᱟᱹᱜ ᱪᱚᱨᱚᱠ ᱢᱟᱥᱮ ᱟᱞᱮ ᱟᱹᱛᱩ ᱛᱟᱦᱮᱸ ᱞᱮᱱ, ᱛᱤᱱᱟᱹᱜ ᱥᱩᱞᱩᱠ ᱥᱟᱹᱜᱟᱹᱭ ᱟᱞᱮ ᱟᱹᱛᱩ ᱨᱮ ᱛᱟᱦᱮᱸ ᱞᱮᱱ᱾ ᱟᱹᱛᱩ ᱦᱟᱲᱟᱢ ᱵᱩᱰᱷᱤ ᱠᱚᱣᱟᱜ ᱛᱷᱩᱛᱤ ᱰᱤᱸᱜᱚᱨ ᱛᱟᱞᱟᱨᱮ ᱤᱧᱤᱧ ᱦᱟᱨᱟ ᱞᱮᱱ᱾ ᱪᱮᱫ ᱠᱚ ᱪᱤᱠᱟᱹᱭᱮᱱ ᱢᱟᱥᱮ, ᱩᱞ ᱡᱟᱹᱢᱵᱤᱨ ᱫᱟᱨᱮ ᱢᱩᱪᱟᱹᱫ ᱮᱱ, ᱢᱟᱨᱟᱝ ᱵᱩᱨᱩᱣᱟᱜ ᱢᱟᱛᱠᱚᱢ ᱫᱟᱨᱮ ᱦᱚᱸ ᱢᱩᱪᱟᱹᱫ ᱮᱱ, ᱟᱜᱟᱲ ᱵᱚᱸᱜᱟ ᱥᱤᱥᱤᱨ ᱫᱟᱜ ᱦᱚᱸ ᱪᱟᱵᱟᱭᱮᱱ, ᱟᱹᱛᱩ ᱦᱟᱲᱟᱢ ᱵᱩᱰᱷᱤᱭᱟᱜ ᱛᱷᱩᱛᱤ ᱰᱤᱸᱜᱚᱨ ᱦᱚᱸ ᱪᱟᱵᱟᱭᱮᱱ, ᱚᱦᱟᱭ ᱛᱤᱱᱟᱹᱜ ᱨᱟᱹᱥᱠᱟᱹ ᱛᱟᱦᱮᱸ ᱠᱟᱱᱟ ᱟᱞᱮ ᱟᱹᱛᱩ ᱨᱮ᱾ ᱡᱚᱦᱟᱨ᱾ ᱟᱹᱰᱤ ᱟᱹᱰᱤ ᱥᱟᱨᱦᱟᱣ ᱨᱟᱢᱪᱚᱸᱫᱽᱨᱚ ᱴᱩᱰᱩ ᱜᱚᱢᱠᱮ᱾ ᱱᱤᱛ ᱮ ᱦᱤᱡᱩᱜᱼᱟ ᱡᱚᱲᱮᱥᱣᱚᱨ ᱠᱤᱥᱠᱩ᱾ ᱡᱚᱲᱮᱥᱣᱚᱨ ᱠᱤᱥᱠᱩ ᱦᱮᱡ ᱠᱟᱛᱮ ᱟᱹᱰᱤ ᱩᱥᱟᱹᱨᱟ ᱟᱡᱟᱜ ᱚᱱᱚᱬᱦᱮ ᱯᱟᱲᱦᱟᱣ ᱢᱟᱭ᱾ ᱚᱱᱟ ᱛᱟᱭᱚᱢ ᱥᱩᱪᱤᱛᱨᱟ ᱦᱟᱸᱥᱫᱟ᱾ ᱱᱚᱣᱟ ᱛᱟᱭᱚᱢ ᱥᱩᱪᱤᱛᱨᱟ ᱦᱟᱸᱥᱫᱟ, ᱡᱚᱲᱮᱥᱣᱚᱨ ᱠᱤᱥᱠᱩ ᱦᱤᱡᱩᱜ ᱨᱮ ᱯᱚᱞᱚᱢᱚᱜ ᱠᱟᱱ ᱠᱷᱟᱱᱮ ᱥᱩᱪᱤᱛᱨᱟ ᱦᱟᱸᱥᱫᱟ ᱦᱤᱡᱩᱜ ᱢᱟ᱾ ᱥᱩᱪᱤᱛᱨᱟ ᱦᱟᱸᱥᱫᱟ, ᱟᱢ ᱦᱤᱡᱩᱜ ᱢᱮ ᱟᱨ ᱚᱱᱚᱬᱦᱮ ᱯᱟᱲᱦᱟᱣ᱾ ᱡᱚᱲᱮᱥᱣᱚᱨ ᱠᱤᱥᱠᱩ᱾ ᱡᱚᱦᱟᱨ᱾ ᱤᱧᱟᱹᱜ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱠᱩᱸᱭᱰᱤ ᱫᱟᱨᱮ᱾ ᱠᱩᱸᱭᱰᱤ ᱫᱟᱨᱮ᱾ ᱟᱞᱮ ᱵᱟᱲᱜᱮ ᱠᱩᱸᱭᱰᱤ ᱫᱟᱨᱮ, ᱵᱟᱦᱟ ᱛᱷᱚᱯᱮ ᱛᱷᱚᱯᱮ, ᱵᱟᱦᱟ ᱪᱮᱲᱮᱢ ᱪᱮᱲᱮᱢ, ᱡᱚᱢ ᱛᱮ ᱟᱹᱰᱤ ᱦᱮᱲᱮᱢ᱾ ᱟᱞᱮ ᱵᱤᱴᱤ ᱡᱟᱹᱯᱤᱫ ᱮᱵᱷᱮᱱ ᱠᱩᱰᱟᱹᱢ ᱵᱟᱲᱜᱮ ᱛᱮ, ᱠᱟᱸᱰᱩᱢ ᱠᱟᱸᱰᱩᱢ ᱡᱷᱩᱲᱤ ᱥᱟᱵ ᱥᱟᱵ ᱛᱮ, ᱪᱟᱞᱟᱜ ᱵᱟᱦᱟ ᱦᱟᱞᱟᱝ ᱛᱮ᱾ ᱵᱟᱹᱭᱥᱟᱹᱠᱷ ᱠᱩᱱᱟᱹᱢᱤ ᱱᱮᱰᱟ ᱥᱟᱸᱫᱮᱥ ᱢᱮᱱᱟᱜ ᱟᱹᱰᱤ ᱥᱮᱫᱟᱭ ᱠᱷᱚᱱ᱾ ᱢᱟᱛᱠᱚᱢ ᱞᱟᱴᱷᱮ ᱜᱷᱮᱸᱴ ᱠᱟᱛᱮ ᱦᱟᱲᱟᱢ ᱪᱟᱞᱟᱜ ᱠᱟᱱᱟᱭ ᱥᱮᱸᱫᱽᱨᱟ ᱛᱮ᱾ ᱡᱚᱦᱟᱨ᱾ ᱦᱮᱞᱳ, ᱱᱤᱛ ᱥᱩᱪᱤᱛᱨᱟ ᱦᱟᱸᱥᱫᱟ ᱮ ᱦᱤᱡᱩᱜᱼᱟ, ᱡᱟ ᱚᱱᱚᱬᱦᱮ ᱯᱟᱲᱦᱟᱣᱟᱭ᱾ ᱥᱩᱪᱤᱛᱨᱟ ᱦᱟᱸᱥᱫᱟ᱾ ᱟᱪᱪᱷᱟ, ᱥᱩᱪᱤᱛᱨᱟ ᱦᱟᱸᱥᱫᱟ ᱛᱟᱭᱚᱢ ᱫᱩᱜᱟᱹᱭ ᱴᱩᱰᱩ ᱫᱚ᱾ ᱠᱟᱹᱡ ᱫᱩᱲᱩᱵ ᱧᱚᱜᱚᱜ ᱵᱤᱱ, ᱫᱩᱲᱩᱵ ᱧᱚᱜᱚᱜ ᱛᱟᱵᱚᱱ ᱢᱮ᱾ ᱥᱟᱱᱟᱢ ᱠᱚᱜᱮ ᱡᱚᱦᱟᱨ᱾ ᱤᱧᱟᱹᱜ ᱚᱱᱚᱬᱦᱮ ᱵᱟᱧᱪᱟᱣ ᱞᱟᱹᱜᱤᱫ ᱞᱟᱹᱲᱦᱟᱹᱭ᱾ ᱠᱩᱱᱟᱹᱢᱤ ᱧᱤᱫᱟᱹ ᱛᱮᱨᱫᱮᱡ ᱮ ᱠᱟᱢᱥᱟᱜ ᱠᱟᱱᱟ᱾ ᱨᱤᱲᱤᱢ ᱨᱤᱲᱤᱢ ᱛᱩᱢᱫᱟᱜ ᱴᱟᱢᱟᱠ ᱮᱱᱮᱡ ᱟᱠᱷᱲᱟ ᱨᱮ ᱦᱤᱥᱠᱤ ᱰᱤᱜᱤ᱾ ᱨᱮᱛᱟ ᱵᱟᱱᱟᱢ ᱥᱟᱶ ᱛᱤᱨᱭᱳ ᱨᱟᱦᱟ ᱡᱚᱢᱠᱟᱣ ᱜᱮ ᱥᱟᱰᱮ ᱠᱟᱱᱟ᱾ ᱦᱚᱭ ᱵᱟᱹᱨᱰᱩ ᱨᱮ ᱛᱟᱨᱠᱚ ᱛᱟᱹᱯᱤᱧᱚᱜ ᱠᱟᱱᱟ᱾ ᱨᱩᱥᱤᱠᱟ ᱜᱟᱭᱱᱟᱦᱟᱨᱤᱭᱟᱜ ᱨᱮᱞᱟᱣ ᱨᱟᱦᱟ᱾ ᱨᱚᱦᱚᱲ ᱜᱟᱰᱟ ᱞᱟᱞᱮᱫ ᱞᱮᱠᱟ ᱨᱟᱹᱥᱠᱟᱹ ᱨᱟᱥᱟ ᱛᱮ ᱵᱩᱞ ᱟᱠᱟᱱᱟ ᱛᱷᱟᱠᱟᱲ ᱛᱷᱩᱠᱩᱨ᱾ ᱯᱷᱟᱹᱜᱩᱱ ᱵᱚᱸᱜᱟ ᱥᱟᱹᱜᱩᱱ ᱵᱟᱦᱟ ᱯᱚᱨᱚᱵᱽ, ᱯᱨᱚᱠᱨᱤᱛᱤ ᱟᱭᱳᱣᱟᱜ ᱵᱟᱨᱚ ᱵᱚᱨᱚᱱ ᱨᱩᱯ ᱡᱷᱟᱞᱠᱟᱜ ᱠᱟᱱᱟ ᱜᱚᱴᱟ ᱯᱟᱠᱟᱲ᱾ ᱱᱚᱣᱟ ᱨᱟᱹᱥᱠᱟᱹ ᱨᱮᱱᱟᱜ ᱰᱷᱮᱣ ᱛᱟᱯᱟᱠᱤᱡ ᱠᱟᱛᱮ ᱪᱷᱤᱞᱠᱟᱹᱜ ᱠᱟᱱᱟ ᱵᱤᱨ ᱵᱩᱨᱩ ᱱᱟᱹᱭ ᱱᱟᱞᱟ ᱫᱟᱨᱦᱟ ᱫᱚᱨᱭᱟ ᱨᱮ᱾ ᱢᱮᱱᱠᱷᱟᱱ ᱱᱚᱣᱟ ᱨᱟᱹᱥᱠᱟᱹ ᱫᱤᱱ ᱨᱮ ᱠᱟᱹᱦᱤᱥ ᱵᱮᱡᱟᱨ ᱟᱹᱲᱤᱥ ᱨᱮᱱᱟᱜ ᱟᱦᱞᱟ, ᱜᱚᱴᱟ ᱟᱡᱚᱫᱤᱭᱟᱹ ᱵᱩᱨᱩ ᱫᱷᱟᱥᱱᱟ, ᱜᱚᱴᱟ ᱫᱮᱣᱪᱟ ᱯᱟᱪᱟᱱᱤ ᱨᱮᱱᱟᱜ ᱦᱚᱭ ᱦᱤᱸᱥᱤᱫ ᱨᱮ ᱢᱟᱞᱠᱟᱣ ᱵᱟᱲᱟᱭ ᱠᱟᱱᱟ᱾ ᱟᱯᱱᱟᱨᱟᱜ ᱡᱤᱣᱤ ᱡᱟᱹᱛᱤ ᱵᱟᱧᱪᱟᱣ ᱞᱟᱹᱜᱤᱫ, ᱚᱛ ᱦᱟᱥᱟ ᱵᱷᱤᱴᱟᱹ ᱢᱟᱹᱴᱤ ᱨᱩᱠᱷᱤᱭᱟᱹ ᱞᱟᱹᱜᱤᱫ ᱫᱤᱱᱟᱹᱢ ᱢᱤᱴᱤᱝ ᱢᱤᱪᱷᱤᱞ ᱫᱷᱚᱨᱱᱟ ᱨᱮᱠᱚ ᱫᱩᱲᱩᱵ ᱟᱠᱟᱱᱟ᱾ ᱥᱟᱵ ᱟᱠᱟᱫᱟ ᱠᱚ ᱦᱟᱹᱛᱤᱭᱟᱹᱨ, ᱢᱤᱫ ᱨᱟᱦᱟ ᱛᱟᱠᱮᱨᱚᱜ ᱠᱟᱱᱟ ᱟᱲᱟᱝ, ᱵᱟᱝᱞᱮ ᱮᱢᱚᱜᱼᱟ ᱟᱞᱮᱭᱟᱜ ᱚᱛ, ᱵᱟᱝᱞᱮ ᱮᱢᱚᱜᱼᱟ ᱟᱞᱮᱭᱟᱜ ᱦᱟᱥᱟ᱾ ᱡᱤᱣᱤ ᱞᱮ ᱟᱞᱟᱭᱟ, ᱵᱟᱝᱞᱮ ᱯᱟᱹᱪᱷᱞᱟᱹᱜᱼᱟ, ᱟᱞᱮᱭᱟᱜ ᱟᱹᱭᱫᱟᱹᱨ ᱵᱟᱝᱞᱮ ᱟᱲᱟᱜᱟ᱾ ᱦᱚᱭ ᱨᱤᱢᱤᱞ ᱦᱚᱸ ᱦᱟᱢᱟᱞ ᱜᱮ ᱟᱹᱭᱠᱟᱹᱜ ᱠᱟᱱᱟ᱾ ᱠᱩᱥᱩᱫ ᱠᱩᱥᱩᱫ ᱦᱤᱰᱤᱨ ᱢᱮᱫ ᱫᱟᱜ ᱛᱮ ᱞᱚᱦᱚᱫᱚᱜ ᱠᱟᱱᱟ ᱟᱭᱳ ᱟᱧᱪᱟᱨ᱾ ᱦᱚᱦᱚᱭᱮᱫᱟᱭ ᱟᱡᱚᱫᱤᱭᱟᱹ, ᱦᱚᱦᱚᱭᱮᱫᱟᱭ ᱟᱡᱚᱫᱤᱭᱟᱹ ᱫᱮᱣᱪᱟ ᱯᱟᱪᱟᱢᱤ, ᱵᱟᱢ ᱟᱸᱡᱚᱢᱮᱫᱟ ᱠᱷᱮᱨᱣᱟᱞ? ᱡᱟᱦᱮᱨ ᱵᱚᱸᱜᱟ ᱥᱟᱱᱛᱟᱲ ᱠᱚᱫᱮ ᱪᱮᱸᱜᱷᱟᱜ ᱯᱮ, ᱦᱩᱥᱤᱭᱟᱹᱨ ᱦᱚᱨ ᱛᱮ ᱛᱟᱲᱟᱢ ᱯᱮ, ᱡᱟᱹᱛᱤᱭᱟᱹᱨᱤ ᱥᱟᱯᱟᱵ ᱥᱟᱵ ᱯᱮ, ᱫᱮᱞᱟ ᱡᱩᱢᱤᱫᱚᱜ ᱯᱮ ᱫᱚᱢᱮᱞ ᱫᱚᱢᱮᱞ᱾ ᱦᱩᱞᱟᱹ ᱪᱚᱢᱠᱟᱭ ᱯᱮ ᱜᱚᱴᱟ ᱫᱤᱥᱚᱢ, ᱛᱷᱟᱨ ᱛᱷᱟᱨᱟᱣ ᱯᱮ ᱨᱟᱡᱽᱢᱟᱹᱪᱤ, ᱫᱚᱞᱚᱵ ᱫᱚᱞᱚᱵ ᱯᱮ ᱦᱚ ᱜᱚᱴᱟ ᱯᱟᱲᱟ᱾ ᱜᱩᱰ ᱜᱩᱰᱟᱹᱣ ᱯᱮ ᱴᱟᱢᱟᱠ ᱛᱩᱢᱫᱟᱜ, ᱨᱟᱲᱟᱝ ᱨᱟᱲᱟᱝ ᱥᱟᱠᱣᱟ ᱚᱨᱚᱝ ᱯᱮ᱾ ᱦᱩᱞ ᱞᱟᱹᱜᱤᱫ ᱫᱮᱞᱟ ᱵᱚᱱ ᱛᱮᱭᱟᱨᱚᱜᱼᱟ᱾ ᱛᱤᱨᱤ ᱯᱩᱨᱩᱥ ᱢᱤᱫ ᱛᱮ ᱯᱟᱹᱣᱲᱤ ᱵᱚᱱ ᱞᱟᱦᱟᱭᱟ᱾ ᱯᱟᱴᱷᱮ ᱵᱟᱸᱫᱮ ᱵᱷᱟᱜᱽᱣᱟ ᱰᱟᱸᱰᱟ ᱠᱮᱴᱮᱡ ᱠᱟᱛᱮ ᱞᱟᱹᱲᱦᱟᱹᱭ ᱴᱟᱺᱰᱤ ᱨᱮ ᱵᱤᱨ ᱵᱟᱭᱟᱨ ᱡᱳᱫᱷᱟ ᱞᱮᱠᱟ ᱵᱚᱱ ᱟᱬᱜᱚᱱᱟ᱾ ᱠᱩᱞ ᱠᱩᱞᱤᱭᱟᱛᱮ ᱥᱟᱨ ᱵᱚᱱ ᱛᱮᱨᱟᱝᱟ, ᱦᱟᱱᱮ ᱡᱳᱞ ᱞᱮᱱ ᱦᱩᱞ ᱥᱮᱸᱜᱮᱞ ᱛᱮᱦᱮᱧ ᱟᱨᱦᱚᱸ ᱱᱟᱣᱟ ᱨᱩᱯ ᱛᱮ ᱥᱟᱞᱜᱟᱣ ᱨᱟᱠᱟᱵᱟᱵᱚᱱ᱾ ᱱᱚᱣᱟ ᱵᱮᱜᱚᱨ ᱵᱟᱧᱪᱟᱣ ᱰᱟᱦᱟᱨ ᱜᱮ ᱛᱚ ᱩᱠᱩᱨᱟᱱᱟ? ᱵᱟᱧᱪᱟᱣ ᱡᱩᱫᱤ ᱦᱩᱭᱩᱜᱼᱟ, ᱛᱚᱵᱮ ᱞᱟᱹᱲᱦᱟᱹᱭ ᱠᱟᱛᱮ ᱜᱮᱵᱚᱱ ᱵᱟᱧᱪᱟᱜᱼᱟ᱾ ᱟᱵᱚᱣᱟᱜ ᱟᱹᱭᱫᱟᱹᱨ ᱢᱤᱫ ᱨᱩᱛᱤ ᱜᱟᱱ ᱦᱚᱸ ᱵᱟᱝ ᱵᱚᱱ ᱟᱲᱟᱜᱟ᱾ ᱵᱟᱝᱠᱷᱟᱱ ᱛᱮᱦᱮᱧ ᱱᱚᱰᱮ, ᱜᱟᱯᱟ ᱦᱟᱸᱰᱮ, ᱢᱮᱭᱟᱝ ᱟᱨᱦᱚᱸ ᱮᱴᱟᱜ ᱨᱮ᱾ ᱫᱤᱱᱟᱹᱢ ᱜᱮᱠᱚ ᱦᱟᱨᱠᱮᱛ ᱵᱚᱱᱟ, ᱥᱟᱱᱟᱢᱟᱜ ᱠᱚ ᱨᱮᱡ ᱪᱟᱵᱟ ᱵᱚᱱᱟ᱾ ᱵᱟᱹᱭ ᱵᱟᱹᱭ ᱛᱮ ᱢᱤᱫ ᱫᱤᱱ ᱥᱟᱱᱟᱢ ᱡᱚᱛᱚ ᱵᱚᱱ ᱩᱡᱟᱹᱲ᱾ ᱩᱡᱟᱹᱲ ᱪᱟᱵᱟᱜᱼᱟ᱾ ᱡᱚᱦᱟᱨ᱾ ᱟᱹᱰᱤ ᱟᱹᱰᱤ ᱥᱟᱨᱦᱟᱣ ᱥᱩᱪᱤᱛᱨᱟ ᱦᱟᱸᱥᱫᱟ᱾ ᱱᱤᱛ ᱫᱩᱜᱟᱹᱭ ᱴᱩᱰᱩ ᱜᱚᱢᱠᱮᱧ ᱱᱮᱦᱚᱨᱮᱭᱟ, ᱟᱡ ᱦᱮᱡ ᱠᱟᱛᱮ ᱟᱡᱟᱜ ᱚᱱᱚᱬᱦᱮ ᱯᱟᱲᱦᱟᱣ ᱢᱟᱭ᱾ ᱩᱢᱮᱨᱟᱱ ᱚᱱᱚᱬᱦᱤᱭᱟᱹ ᱠᱟᱱᱟᱭ, ᱢᱟᱱᱚᱛᱟᱱ ᱫᱩᱜᱟᱹᱭ ᱴᱩᱰᱩ᱾ ᱡᱚᱦᱟᱨ, ᱤᱧ ᱫᱚ ᱫᱩᱜᱟᱹᱭ ᱴᱩᱰᱩ, ᱵᱚᱨᱫᱷᱚᱢᱟᱱ᱾ ᱜᱤᱫᱽᱨᱟᱹ ᱠᱚᱣᱟᱜ ᱚᱱᱚᱬᱦᱮ ᱢᱤᱫᱴᱟᱝ ᱦᱩᱰᱤᱧ ᱢᱟᱪᱷᱟ ᱯᱟᱲᱦᱟᱣ ᱠᱟᱛᱮᱧ ᱟᱸᱡᱚᱢ ᱟᱯᱮᱭᱟ᱾ ᱚᱱᱚᱬᱦᱮ ᱨᱮᱱᱟᱜ ᱧᱩᱛᱩᱢ ᱜᱟᱛᱮᱜ ᱵᱟᱲᱟ᱾ ᱛᱤᱦᱤᱧ ᱥᱠᱩᱞ ᱵᱟᱞᱮ ᱥᱮᱱᱚᱜ, ᱛᱤᱦᱤᱧ ᱟᱫᱚ ᱪᱷᱩᱴᱤ᱾ ᱠᱟᱹᱴᱤᱡ ᱜᱮᱭᱟ ᱜᱤᱫᱽᱨᱟᱹ ᱟᱞᱮ, ᱥᱟᱱᱟᱢ ᱢᱤᱫ ᱜᱮ ᱡᱩᱴᱤ᱾ ᱜᱟᱛᱮ ᱵᱟᱲᱟ ᱛᱟᱦᱮᱱ ᱠᱟᱱ ᱞᱮ, ᱥᱮᱨᱮᱧ ᱜᱚᱫᱟ ᱛᱷᱚᱲᱟ᱾ ᱪᱟᱲᱟᱜ ᱪᱩᱲᱩᱜ ᱫᱚᱱ ᱜᱮ ᱵᱟᱲᱟᱭ, ᱨᱟᱹᱥᱠᱟᱹ ᱛᱮᱫᱚ ᱨᱚᱲᱟ᱾ ᱦᱟᱹᱠᱩ ᱵᱟᱹᱲᱥᱤ ᱠᱚᱲᱟ ᱜᱤᱫᱽᱨᱟᱹ ᱦᱟᱱᱮ ᱢᱮᱱᱟ ᱫᱮᱞᱟ᱾ ᱫᱷᱩᱲᱤ ᱨᱮᱫᱚ ᱥᱩᱱᱛᱩ ᱜᱩᱛᱩᱡ ᱜᱤᱫᱽᱨᱟᱹ ᱟᱞᱮ ᱵᱷᱟᱞᱟ᱾ ᱠᱩᱲᱤ ᱜᱤᱫᱽᱨᱟᱹ ᱫᱟᱠᱟ ᱩᱛᱩᱭ ᱚᱱᱮ ᱞᱮᱢᱮᱧ ᱫᱷᱩᱲᱤ᱾ ᱵᱟᱹᱦᱩ ᱡᱟᱶᱟᱭ ᱠᱷᱮᱞᱟ ᱚᱱᱟ ᱥᱟᱠᱟᱢ ᱨᱮᱱᱟᱜ ᱥᱟᱹᱲᱤ᱾ ᱠᱩᱥᱤ ᱨᱟᱹᱥᱠᱟᱹ ᱛᱟᱦᱮᱸ ᱵᱟᱲᱟᱱ ᱢᱚᱱᱮ ᱡᱤᱣᱤ ᱛᱟᱞᱟ᱾ ᱜᱟᱯᱟ ᱠᱷᱚᱱ ᱜᱮ ᱟᱨᱚ ᱦᱟᱱᱮ ᱥᱠᱩᱞ ᱛᱮᱫᱚ ᱪᱟᱞᱟᱜ᱾ ᱡᱚᱦᱟᱨ᱾ ᱱᱤᱛ ᱮᱢ ᱦᱤᱡᱩᱜᱼᱟ ᱪᱟᱸᱫᱽᱨᱟᱭ ᱦᱟᱸᱥᱫᱟ᱾ ᱪᱟᱸᱫᱽᱨᱟᱭ ᱦᱟᱸᱥᱫᱟ ᱜᱚᱢᱠᱮ ᱦᱤᱡᱩᱜ ᱛᱟᱵᱚᱱ ᱢᱮ ᱟᱨ ᱚᱱᱚᱬᱦᱮ ᱯᱟᱲᱦᱟᱣ ᱢᱮ᱾ ᱚᱱᱟ ᱛᱟᱭᱚᱢ ᱢᱟᱞᱚᱛᱤ ᱦᱮᱢᱵᱨᱚᱢ ᱥᱟᱯᱲᱟᱣ ᱛᱟᱦᱮᱱᱟᱭ᱾ ᱚᱱᱟ ᱛᱟᱭᱚᱢ ᱫᱚ ᱡᱤᱵᱚᱱ ᱠᱨᱤᱥᱱᱚ ᱥᱚᱨᱮᱱ᱾ ᱟᱨ ᱱᱚᱣᱟ ᱟᱠᱷᱲᱟ ᱛᱮ, ᱱᱚᱣᱟ ᱥᱴᱮᱡ ᱛᱮ ᱨᱟᱠᱟᱵ ᱩᱛᱟᱹᱨᱚᱜᱼᱟᱭ ᱢᱟᱞᱚᱛᱤ ᱦᱮᱢᱵᱨᱚᱢ᱾ ᱱᱩᱭᱟᱜ ᱚᱱᱚᱬᱦᱮ ᱪᱟᱵᱟ ᱥᱟᱶ ᱥᱟᱶᱛᱮ ᱢᱟᱞᱚᱛᱤ ᱦᱮᱢᱵᱨᱚᱢ ᱚᱱᱚᱬᱦᱮ ᱯᱟᱲᱦᱟᱣ, ᱚᱱᱟ ᱛᱟᱭᱚᱢ ᱫᱚ ᱡᱤᱵᱚᱱ ᱠᱨᱤᱥᱱᱚ ᱥᱚᱨᱮᱱ᱾ ᱥᱟᱱᱟᱢ ᱠᱚ ᱡᱚᱦᱟᱨ᱾ ᱱᱚᱣᱟ ᱥᱚᱨᱮᱱ ᱜᱚᱢᱠᱮ ᱛᱟᱹᱠᱤᱱ ᱡᱟᱦᱟᱸ ᱯᱳᱭᱮᱴᱨᱤ ᱨᱮᱭᱟᱜ ᱴᱮᱠᱱᱤᱠᱮᱞ ᱰᱤᱴᱮᱞᱥ ᱠᱤᱱ ᱮᱢ ᱠᱮᱜᱼᱟ, ᱚᱱᱟ ᱞᱮᱠᱟ ᱦᱤᱥᱟᱹᱵ ᱛᱮᱫᱚ ᱱᱚᱣᱟ ᱫᱚ ᱚᱱᱚᱬᱦᱮ ᱫᱚ ᱵᱟᱵᱚ ᱢᱮᱛᱟᱜᱼᱟ᱾ ᱢᱤᱫᱴᱤᱡ ᱠᱟᱛᱷᱟ ᱠᱤᱱ ᱢᱮᱱ ᱠᱮᱜᱼᱟ, ᱟᱹᱭᱠᱟᱹᱣ᱾ ᱤᱧ ᱦᱚᱸ ᱢᱤᱫᱴᱤᱡ ᱤᱧ ᱟᱹᱭᱠᱟᱹᱣ ᱟᱠᱟᱫᱼᱟ, ᱚᱱᱟ ᱟᱹᱭᱠᱟᱹᱣ ᱜᱮ ᱟᱯᱮᱧ ᱴᱨᱟᱱᱥᱯᱷᱟᱨ ᱟᱯᱮ ᱠᱟᱱᱟ᱾ ᱚᱱᱚᱬᱦᱮ ᱨᱮᱭᱟᱜ ᱧᱩᱛᱩᱢ ᱠᱟᱱᱟ ᱩᱱᱩᱨᱩᱢ᱾ ᱮᱦᱚ ᱟᱹᱫᱤᱢ, ᱟᱢᱨᱤᱱ ᱦᱟᱯᱲᱟᱢ ᱜᱮ ᱵᱷᱟᱨᱚᱛ ᱫᱤᱥᱚᱢ ᱠᱚ ᱪᱤᱭᱟᱹ ᱠᱮᱫ᱾ ᱟᱢᱨᱤᱱ ᱦᱟᱯᱲᱟᱢ ᱜᱮ ᱯᱩᱭᱞᱩ ᱵᱷᱟᱨᱚᱛ ᱨᱮᱠᱚ ᱰᱮᱨᱟ ᱰᱟᱹᱰᱤ ᱠᱮᱫ᱾ ᱟᱢᱨᱤᱱ ᱦᱟᱯᱲᱟᱢ ᱜᱮ ᱵᱷᱟᱨᱚᱛ ᱨᱤᱱ ᱢᱩᱞᱵᱟᱹᱥᱤ ᱥᱟᱱᱟᱢ ᱠᱚ ᱵᱟᱰᱟᱭ ᱠᱮᱫ᱾ ᱟᱢᱨᱤᱱ ᱦᱟᱯᱲᱟᱢ ᱜᱮ ᱩᱱᱩᱨᱩᱢ ᱫᱚ ᱠᱷᱮᱨᱣᱟᱲ ᱠᱚ ᱞᱟᱹᱭ ᱠᱮᱫ᱾ ᱚᱱᱟ ᱛᱮᱜᱮ ᱥᱟᱹᱫᱷᱩ ᱨᱟᱢᱪᱟᱸᱫᱽ ᱢᱩᱨᱢᱩ ᱚᱞ ᱠᱮᱫᱼᱟᱭ ᱠᱷᱮᱨᱣᱟᱲ ᱵᱚᱝᱥᱚ ᱫᱷᱚᱨᱚᱢ ᱯᱩᱛᱷᱤ, ᱩᱱᱩᱨᱩᱢ ᱫᱚᱭ ᱵᱟᱧᱪᱟᱣ ᱫᱚᱦᱚ ᱠᱮᱫ᱾ ᱛᱟᱭᱚᱢ ᱛᱮ ᱟᱢᱟᱜ ᱩᱱᱩᱨᱩᱢ ᱠᱚ ᱞᱟᱹᱭ ᱠᱮᱫᱼᱟ ᱥᱟᱱᱛᱟᱲ ᱟᱨ ᱟᱹᱫᱤᱵᱟᱹᱥᱤ᱾ ᱟᱹᱫᱤᱵᱟᱹᱥᱤ ᱦᱚᱛᱮ ᱛᱮᱜᱮ ᱡᱚᱞ ᱡᱟᱢᱤᱱ ᱡᱚᱝᱜᱚᱞ ᱪᱮᱛᱟᱱ ᱨᱮ ᱦᱚᱠᱮᱢ ᱧᱟᱢ ᱠᱮᱫ᱾ ᱮᱦᱚ ᱟᱹᱫᱤᱢ ᱪᱷᱟᱹᱛᱤᱠ ᱠᱚ ᱞᱟᱜᱟᱣ ᱟᱠᱟᱱ ᱟᱢᱟᱜ ᱛᱟᱭᱚᱢ ᱨᱮ, ᱪᱷᱟᱹᱛᱤᱠ ᱠᱚ ᱞᱟᱜᱟᱣ ᱟᱠᱟᱱ ᱟᱢᱟᱜ ᱟᱹᱫᱤᱵᱟᱹᱥᱤ ᱩᱱᱩᱨᱩᱢ ᱪᱟᱵᱟᱭ ᱨᱮ, ᱡᱟᱨᱯᱟᱭᱮᱫ ᱢᱮᱭᱟ ᱠᱚ ᱵᱟᱱᱵᱟᱥᱤ ᱯᱚᱧᱪᱟᱭᱮᱛ ᱛᱟᱞᱟᱛᱮ ᱵᱚᱱᱵᱚᱱᱫᱷᱩ, ᱢᱚᱱᱫᱤᱨ ᱵᱤᱵᱟᱦ, ᱥᱟᱢᱩᱦᱤᱠ ᱵᱤᱵᱟᱦ ᱛᱟᱞᱟᱛᱮ᱾ ᱚᱥᱚᱞ ᱨᱮᱫᱚ ᱪᱷᱟᱹᱛᱤᱠ ᱠᱚᱣᱟᱜ ᱨᱟᱹᱜᱤ ᱢᱮᱱᱟᱜ ᱟᱢᱟᱜ ᱟᱹᱫᱤᱵᱟᱹᱥᱤ ᱩᱱᱩᱨᱩᱢ ᱨᱮ᱾ ᱪᱷᱟᱹᱛᱤᱠ ᱠᱚᱫᱚ ᱠᱩᱨᱩᱢᱩᱴᱩ ᱨᱮ ᱢᱮᱱᱟᱜ ᱠᱚᱣᱟ ᱟᱠᱚ ᱜᱮ ᱟᱹᱫᱤᱵᱟᱹᱥᱤ ᱥᱟᱡᱟᱜ ᱨᱮ᱾ ᱮᱦᱚ ᱟᱹᱫᱤᱢ ᱪᱷᱟᱹᱛᱤᱠ ᱪᱮᱥᱴᱟ ᱨᱮ ᱢᱮᱱᱟᱜ ᱠᱚᱣᱟ ᱟᱢᱟᱜ ᱩᱱᱩᱨᱩᱢ ᱵᱚᱫᱚᱞ ᱨᱮ᱾ ᱟᱹᱫᱤᱵᱟᱹᱥᱤ ᱠᱷᱚᱱ ᱠᱚ ᱵᱚᱫᱚᱞ ᱢᱮᱭᱟ ᱵᱟᱱᱵᱟᱥᱤ, ᱵᱚᱱᱡᱟᱛᱤ, ᱪᱟ ᱡᱟᱱᱡᱟᱛᱤ ᱟᱨ ᱦᱤᱱᱫᱩ ᱨᱮ᱾ ᱟᱢᱟᱜ ᱚᱥᱚᱞ ᱩᱱᱩᱨᱩᱢ ᱪᱟᱵᱟᱭ ᱞᱟᱹᱜᱤᱫ ᱛᱮ ᱥᱚᱨᱠᱟᱨᱤ ᱥᱠᱩᱞ ᱠᱚᱞᱮᱡᱽ ᱨᱮ ᱮᱢᱟᱫ ᱢᱮᱭᱟ ᱠᱚ ᱵᱚᱪᱷᱚᱨ ᱠᱮ ᱵᱚᱪᱷᱚᱨ ᱥᱚᱨᱚᱥᱚᱛᱤ ᱯᱩᱡᱟ ᱰᱳᱡᱽ᱾ ᱵᱟᱹᱭ ᱵᱟᱹᱭ ᱛᱮ ᱟᱢᱟᱜ ᱦᱟᱛᱟᱝ ᱨᱮ, ᱦᱩᱫᱤᱥ ᱨᱮ ᱥᱟᱢᱟᱣ ᱠᱮᱜᱼᱟ ᱠᱚ ᱥᱚᱨᱚᱥᱚᱛᱤ ᱯᱩᱡᱟᱹ ᱰᱳᱡᱽ᱾ ᱚᱱᱟ ᱥᱚᱨᱚᱥᱚᱛᱤ ᱯᱩᱡᱟᱹ ᱜᱮ ᱯᱷᱚᱴᱮᱞᱚᱜ ᱠᱟᱱᱟ ᱥᱟᱱᱛᱟᱲ ᱟᱹᱛᱩ ᱨᱮ ᱥᱚᱨᱚᱥᱚᱛᱤ ᱯᱩᱡᱟᱹ, ᱰᱤᱡᱮ ᱵᱟᱡᱽᱱᱟ, ᱰᱤᱥᱠᱳ ᱞᱟᱜᱽᱬᱮ ᱨᱮ᱾ ᱚᱱᱟ ᱥᱚᱨᱚᱥᱚᱛᱤ ᱰᱳᱡᱽ ᱛᱮᱜᱮ ᱢᱤᱥᱮᱨᱟ ᱠᱚ, ᱫᱮᱣᱵᱷᱟᱹᱜᱤᱱ ᱠᱚ, ᱦᱟᱛᱚᱢ ᱠᱩᱢᱟᱹᱝ ᱠᱚ ᱱᱮᱣᱛᱟᱭᱮᱫ ᱠᱚᱢ ᱥᱚᱨᱚᱥᱚᱛᱤ ᱯᱩᱡᱟᱹ ᱨᱮ, ᱱᱮᱣᱛᱟ ᱵᱟᱨᱛᱮᱢ ᱵᱟᱹᱜᱤᱭᱮᱫ ᱟᱢᱟᱜ ᱯᱚᱨᱚᱵᱽ ᱵᱟᱦᱟ, ᱥᱚᱦᱨᱟᱭ, ᱥᱟᱠᱨᱟᱛ ᱨᱮ᱾ ᱮᱦᱚ ᱟᱹᱫᱤᱢ ᱮᱦᱚᱵ ᱞᱟᱹᱜᱤᱫ ᱠᱚ ᱜᱩᱡᱽᱨᱟᱴ, ᱢᱚᱫᱽᱫᱷᱚ ᱯᱨᱚᱫᱮᱥ ᱠᱷᱚᱱ ᱜᱚᱴᱟ ᱵᱷᱟᱨᱚᱛ ᱨᱮ ᱥᱠᱩᱞ ᱨᱮ ᱜᱤᱛᱟ ᱨᱟᱢᱟᱭᱚᱱ ᱢᱟᱦᱟ ᱵᱩᱥᱴᱟᱨ ᱰᱳᱡᱽ, ᱚᱱᱟ ᱰᱳᱡᱽ ᱮᱢ ᱧᱟᱢ ᱞᱮᱠᱷᱟᱱ ᱟᱹᱨᱥᱤ ᱥᱟᱢᱟᱝ ᱨᱮ ᱟᱢᱜᱮ ᱟᱢᱟᱜ ᱩᱱᱩᱨᱩᱢ ᱵᱟᱢ ᱪᱤᱱᱦᱟᱹᱣ᱾ ᱟᱢᱟᱜ ᱨᱩᱯ ᱧᱮᱞ ᱠᱟᱛᱮᱢ ᱢᱮᱱᱟ, ᱟᱹᱫᱤᱢ ᱠᱟᱹᱱᱟᱹᱧ ᱪᱮ ᱟᱨᱡᱚ ᱠᱟᱹᱱᱟᱹᱧ, ᱟᱹᱫᱤᱢ ᱠᱟᱹᱱᱟᱹᱧ ᱪᱮ ᱟᱨᱡᱚ ᱠᱟᱹᱱᱟᱹᱧ᱾ ᱟᱹᱫᱤᱢ, ᱥᱚᱦᱚᱨ ᱵᱟᱡᱟᱨ ᱨᱮᱢ ᱛᱟᱦᱮᱱ ᱠᱟᱱ, ᱟᱢᱟᱜ ᱚᱲᱟᱜ ᱨᱮ ᱪᱷᱟᱹᱛᱤᱠ ᱵᱚᱸᱜᱟ ᱫᱷᱟᱨᱮ ᱫᱷᱟᱨᱮ ᱛᱮᱢ ᱥᱟᱡᱟᱣ ᱠᱟᱱ, ᱥᱮᱛᱟᱜ ᱟᱹᱭᱩᱵ ᱵᱟᱦᱟ ᱢᱟᱞᱟ ᱫᱷᱩᱬᱟᱹ ᱫᱷᱩᱯᱮᱢ ᱪᱟᱪᱟᱞ ᱠᱟᱱ, ᱪᱷᱟᱹᱛᱤᱠ ᱠᱚᱣᱟᱜ ᱯᱩᱱᱭᱟᱹ ᱫᱷᱟᱯ ᱢᱮᱱᱟᱜᱼᱟ, ᱵᱟᱢᱲᱮ, ᱪᱷᱟᱛᱨᱤᱭᱚ, ᱵᱟᱭᱥᱚ, ᱥᱩᱫᱨᱚ᱾ ᱪᱷᱟᱹᱛᱤᱠ ᱵᱚᱸᱜᱟ ᱢᱟᱞᱟ ᱫᱷᱩᱯ ᱪᱟᱞ ᱠᱟᱛᱮ ᱟᱢ ᱠᱚ ᱫᱚᱦᱚ ᱢᱮᱭᱟ ᱚᱠᱟ ᱫᱷᱟᱯ ᱨᱮ? ᱪᱷᱟᱹᱛᱤᱠ ᱛᱟᱞᱟᱨᱮ ᱵᱟᱢᱲᱮ ᱨᱮ ᱵᱟᱢ ᱢᱮᱥᱟ ᱞᱮᱱᱠᱷᱟᱱ ᱪᱷᱟᱹᱛᱤᱠ ᱵᱚᱸᱜᱟ ᱥᱮᱵᱟ ᱠᱟᱛᱮ ᱪᱮᱫᱟᱜ ᱮᱢ ᱪᱷᱤᱛᱤᱨ ᱵᱤᱛᱤᱨᱮᱜᱼᱟ ᱟᱢᱟᱜ ᱩᱱᱩᱨᱩᱢ? ᱟᱢᱨᱤᱱ ᱵᱚᱸᱜᱟ ᱵᱩᱨᱩ ᱫᱮᱵᱟ ᱥᱮᱵᱟ ᱨᱮᱜᱮ ᱢᱮᱱᱟᱜ ᱟᱢᱟᱜ ᱚᱥᱚᱞ ᱩᱱᱩᱨᱩᱢ᱾ ᱨᱟᱸᱜᱟᱣ ᱟᱠᱟᱱ ᱰᱟᱹᱝᱨᱤ ᱫᱮᱨᱮᱧ ᱛᱮ ᱦᱟᱥᱟ ᱠᱚ ᱩᱴᱟᱹᱭᱟ, ᱡᱟᱸᱜᱟ ᱛᱮ ᱦᱟᱥᱟ ᱫᱷᱩᱲᱤ ᱠᱚ ᱰᱤᱜᱞᱟᱹᱣᱟ, ᱢᱚᱪᱟ ᱛᱮᱠᱚ ᱦᱚᱸᱠᱟᱭᱟ, ᱱᱤᱭᱟᱹ ᱛᱮᱜᱮ ᱵᱟᱹᱭᱨᱤ ᱠᱚ ᱞᱤᱵᱞᱤᱵᱟᱹᱣ ᱩᱛᱟᱹᱨ ᱠᱚᱣᱟ᱾ ᱟᱢ ᱦᱚᱸ ᱵᱟᱭᱟᱨ ᱰᱟᱹᱝᱨᱤ ᱞᱮᱠᱟ ᱵᱚᱦᱚᱜ ᱫᱚ ᱦᱤᱞᱟᱹᱣ ᱢᱮ, ᱦᱟᱛᱟᱝ ᱫᱚ ᱞᱟᱥᱮᱨ ᱢᱮ, ᱢᱚᱪᱟ ᱠᱷᱚᱱ ᱟᱲᱟᱝ ᱫᱚ ᱚᱰᱚᱠ ᱢᱮ, ᱵᱟᱹᱭᱨᱤ ᱫᱚ ᱞᱤᱵᱞᱤᱵᱟᱹᱣ ᱠᱟᱛᱮ ᱫᱚᱦᱚ ᱠᱚᱢ᱾ ᱟᱹᱫᱤᱢ, ᱟᱢ ᱦᱚᱸ ᱵᱟᱹᱭᱨᱤ ᱪᱤᱱᱦᱟᱹᱣ ᱠᱚᱢ, ᱵᱟᱹᱭᱨᱤ ᱫᱚ ᱵᱟᱹᱭᱨᱤ ᱜᱮ, ᱵᱟᱹᱭᱨᱤ ᱞᱮᱠᱟᱜᱮ ᱵᱮᱵᱷᱟᱨ ᱠᱚᱢ᱾ ᱵᱷᱟᱨᱚᱛ ᱨᱮ ᱟᱢᱟᱜ ᱩᱱᱩᱨᱩᱢ ᱫᱚ ᱡᱤᱭᱟᱹᱲ ᱫᱚᱦᱚᱭ ᱢᱮ᱾ ᱵᱷᱟᱨᱚᱛ ᱨᱮ ᱟᱢᱟᱜ ᱩᱱᱩᱨᱩᱢ ᱫᱟᱲᱮ ᱛᱮᱜᱮ ᱪᱷᱟᱹᱛᱤᱠ ᱟᱢᱟᱜ ᱡᱟᱸᱜᱟ ᱞᱟᱛᱟᱨ ᱨᱮᱢ ᱫᱚᱦᱚ ᱠᱮᱠᱚᱣᱟ᱾ ᱵᱷᱟᱨᱚᱛ ᱠᱷᱚᱱ ᱵᱟᱦᱨᱮ ᱤᱭᱩᱨᱮᱥᱤᱭᱟ ᱛᱮᱦᱚᱸᱢ ᱞᱟᱜᱟ ᱠᱮᱠᱚᱣᱟ᱾ ᱡᱚᱦᱟᱨ᱾ ᱟᱹᱰᱤ ᱟᱹᱰᱤ ᱥᱟᱨᱦᱟᱣ ᱪᱟᱸᱫᱽᱨᱟᱭ ᱦᱟᱸᱥᱫᱟ ᱜᱚᱢᱠᱮ᱾ ᱱᱤᱛ ᱦᱤᱡᱩᱜ ᱢᱟᱭ ᱢᱟᱞᱚᱛᱤ ᱦᱮᱢᱵᱨᱚᱢ, ᱟᱢ ᱟᱢᱟᱜ ᱚᱱᱚᱬᱦᱮ ᱯᱟᱲᱦᱟᱣ ᱢᱮ᱾ ᱱᱚᱣᱟ ᱛᱟᱭᱚᱢ ᱥᱟᱯᱲᱟᱣ ᱛᱟᱦᱮᱱᱟ ᱡᱤᱵᱚᱱ ᱠᱨᱤᱥᱱᱚ ᱥᱚᱨᱮᱱ, ᱚᱱᱟ ᱛᱟᱭᱚᱢ ᱢᱚᱦᱟᱫᱮᱵ ᱦᱟᱸᱥᱫᱟ᱾ ᱡᱤᱵᱚᱱ ᱠᱨᱤᱥᱱᱚ ᱥᱚᱨᱮᱱ ᱟᱨ ᱢᱚᱦᱟᱫᱮᱵ ᱦᱟᱸᱥᱫᱟ ᱥᱟᱯᱲᱟᱣ ᱛᱟᱦᱮᱱ ᱛᱟᱵᱚ ᱵᱤᱱ᱾ ᱱᱤᱛ ᱚᱱᱚᱬᱦᱮ ᱯᱟᱲᱦᱟᱣᱟᱭ ᱢᱟᱞᱚᱛᱤ ᱦᱮᱢᱵᱨᱚᱢ᱾ ᱟᱹᱰᱤ ᱥᱟᱨᱦᱟᱣ᱾ ᱡᱚᱦᱟᱨ, ᱥᱟᱹᱜᱩᱱ ᱥᱤᱸᱜᱟᱹᱲ ᱥᱟᱱᱟᱢ ᱠᱚ᱾ ᱤᱧᱟᱹᱜ ᱚᱱᱚᱬᱦᱮ ᱛᱮᱦᱮᱧᱟᱜ ᱱᱤᱥᱩᱱ᱾ ᱚᱱᱚᱬᱦᱮ ᱱᱤᱥᱩᱱ᱾ ᱦᱤᱦᱤᱲᱤ ᱠᱷᱚᱱ ᱛᱮᱦᱮᱧ ᱦᱟᱹᱵᱤᱡ ᱟᱢᱮᱢ ᱥᱤᱥᱤᱫ ᱠᱟᱱᱟ ᱟᱲᱟᱜ ᱡᱷᱟᱱᱚ ᱢᱟᱹᱭ᱾ ᱯᱩᱠᱷᱨᱤ ᱟᱲᱮ, ᱵᱟᱹᱫᱽ ᱟᱨ ᱵᱟᱹᱭᱦᱟᱹᱲ, ᱵᱩᱨᱩ ᱥᱚᱠᱲᱟ, ᱚᱨᱚᱱ ᱵᱚᱨᱚᱱ ᱵᱤᱨ ᱛᱟᱞᱟᱛᱮ ᱵᱟᱣᱞᱟ ᱫᱟᱨ ᱠᱮᱫᱳ ᱟᱲᱟᱜ ᱛᱩᱢᱟᱹᱞ᱾ ᱡᱟᱱᱦᱮ ᱜᱩᱸᱫᱽᱞᱤᱢ ᱮᱱ ᱯᱷᱟᱨᱪᱟᱭ ᱨᱮᱸᱜᱮᱡ ᱡᱤᱣᱤ ᱞᱟᱹᱜᱤᱫ᱾ ᱧᱮᱞ ᱦᱟᱨᱟᱭᱟᱢ ᱫᱟᱜ ᱥᱤᱨ ᱫᱚ ᱢᱟᱱᱣᱟ ᱥᱤᱨᱤᱡ ᱥᱟᱶᱟᱭ᱾ ᱩᱱᱫᱚ ᱡᱷᱟᱱᱚ, ᱟᱢ ᱫᱚ ᱡᱚᱫᱷᱟ ᱠᱩᱲᱤ, ᱢᱮᱲᱦᱮᱫ ᱞᱮᱠᱟᱱ ᱦᱚᱲᱢᱚ ᱟᱢᱟᱜ, ᱠᱮᱴᱮᱡ ᱵᱟᱵᱟᱨ ᱦᱩᱛᱢᱟᱹ ᱛᱤ ᱛᱟᱢ, ᱦᱩᱞᱞᱟᱹ ᱟᱹᱪᱩᱨ ᱞᱟᱥᱮᱨ ᱛᱟᱨᱣᱟᱲ, ᱟᱜᱼᱥᱟᱨ ᱠᱟᱹᱯᱤ ᱥᱟᱯᱟᱵ ᱟᱛᱮ ᱞᱟᱹᱲᱦᱟᱹᱭ ᱟᱢᱟᱜ ᱵᱟᱫᱩᱠ ᱵᱤᱨᱩᱫᱷ, ᱫᱤᱠᱩ ᱵᱤᱨᱩᱫᱷ, ᱡᱟᱸᱜᱮ ᱵᱤᱨᱩᱫᱷ ᱮᱰᱟᱣ ᱛᱟᱢᱟᱢ ᱠᱚᱲᱟᱢ᱾ ᱮᱸᱜᱟ ᱟᱭᱳᱭ ᱦᱟᱹᱨᱩᱵ ᱠᱚᱣᱟ ᱦᱚᱯᱚᱱ ᱡᱮᱞᱮ, ᱨᱤᱪᱤ ᱯᱟᱡᱷᱟᱲᱟᱜ ᱞᱟᱞᱚᱪ ᱢᱚᱪᱟ ᱠᱷᱚᱱᱟᱜ᱾ ᱛᱤᱱ ᱠᱚᱨᱮ ᱪᱚ ᱠᱤᱫᱤᱧ ᱴᱩᱰᱟᱹᱝ ᱦᱚᱨᱟᱥᱤ ᱨᱮ ᱟᱨᱟᱜ ᱵᱟᱦᱟ ᱟᱢᱟᱜ᱾ ᱢᱚᱞᱚᱝ ᱯᱮᱨᱮᱡ ᱥᱮᱛᱟᱜ ᱥᱤᱧ ᱪᱟᱸᱫᱚ᱾ ᱛᱮᱦᱮ ᱛᱮᱦᱮ ᱟᱞᱛᱟ ᱯᱚᱲᱟᱜ ᱯᱩᱸᱰ ᱥᱟᱹᱲᱤ ᱛᱮ ᱦᱩᱨᱩᱢ ᱥᱮᱸᱜᱮᱞ ᱩᱥᱠᱩᱨᱟᱜ ᱟᱢ ᱵᱚᱸᱜᱟ ᱥᱚᱲᱮ ᱤᱥᱤᱱ ᱞᱟᱹᱜᱤᱫ᱾ ᱥᱩᱞᱛᱟᱹ ᱩᱧ ᱟᱨ ᱫᱟᱹᱣᱦᱟᱹ ᱢᱟᱹᱞᱤ ᱥᱟᱡᱟᱣ᱾ ᱢᱩᱠᱷᱟᱹᱱ ᱠᱷᱚᱱᱟᱜ ᱡᱷᱟᱨᱟᱣ ᱧᱩᱨᱦᱟᱹᱜ ᱡᱟᱦᱮᱨ ᱟᱭᱳ ᱫᱩᱞᱟᱹᱲ᱾ ᱟᱨ ᱵᱟᱝᱠᱷᱟᱱ ᱜᱷᱟᱨᱚᱸᱡᱽ ᱟᱢᱮᱢ ᱥᱟᱵ ᱫᱚᱦᱚᱭᱟ ᱠᱮᱴᱮᱡ ᱛᱤ ᱛᱮ, ᱮᱞᱠᱟ ᱵᱮᱞᱠᱟ ᱡᱟᱶᱟᱭ ᱟᱢᱤᱡ ᱦᱟᱨᱟ ᱠᱚᱣᱟᱢ ᱦᱚᱱᱦᱟᱨ ᱦᱚᱯᱚᱱ᱾ ᱟᱨ ᱠᱟᱹᱢᱤ ᱥᱟᱝ ᱥᱟᱝᱛᱮ ᱠᱚᱭᱞᱟ ᱠᱷᱟᱫᱟᱱ, ᱫᱷᱤᱨᱤ ᱠᱩᱴᱟᱹᱢ, ᱤᱴᱟᱹ ᱫᱤᱯᱤᱞ, ᱵᱟᱹᱞᱤ ᱜᱮᱢᱮᱨ, ᱢᱤᱢᱤᱫ ᱜᱚᱴᱟᱝ ᱪᱟᱣᱞᱮ ᱪᱩᱯᱩᱫ ᱟᱢᱟᱜ᱾ ᱦᱟᱨᱟᱜ ᱦᱟᱞᱮ ᱫᱟᱨᱟ ᱦᱟᱨᱟ ᱪᱟᱣᱞᱮ ᱵᱟᱸᱫᱤ ᱢᱤᱫᱴᱟᱝ᱾ ᱟᱢ ᱫᱚ ᱡᱷᱟᱱᱚᱢᱩᱱᱤ ᱟᱫ ᱟᱠᱟᱱᱟ᱾ ᱟᱨ ᱵᱟᱝᱠᱷᱟᱱ 18ᱟᱱ ᱯᱷᱩᱨᱭᱟᱹ ᱩᱠᱷᱩᱲ, ᱨᱟᱦᱞᱟ ᱛᱩᱢᱟᱹᱞ, ᱨᱟᱦᱞᱟ ᱛᱩᱞᱟᱹᱢ ᱦᱚᱲᱢᱚ ᱟᱢᱟᱜ, ᱞᱟᱹᱵᱤᱫ ᱞᱚᱵᱩᱫ ᱢᱚᱱᱮ ᱢᱟᱞᱟ, ᱱᱟᱣᱟ ᱦᱨᱤᱫᱚᱭ ᱡᱤᱞ ᱢᱮᱫ ᱛᱮᱢ ᱠᱚᱭᱚᱜ ᱵᱟᱲᱟᱭ ᱦᱟᱹᱞᱤ ᱦᱟᱹᱨᱭᱟᱹᱲ᱾ ᱵᱚᱨᱚ ᱵᱷᱤᱲᱠᱟᱹᱣ ᱡᱟᱸᱜᱟ ᱨᱮᱱᱟᱜ ᱯᱟᱹᱣᱲᱤ ᱟᱢᱟᱜ᱾ ᱚᱞᱚᱜ ᱠᱷᱚᱱᱮᱢ ᱨᱩᱣᱟᱹᱲ ᱦᱤᱡᱩᱜ ᱵᱤᱨ ᱦᱚᱨᱛᱮ᱾ ᱰᱟᱹᱰᱤ ᱱᱟᱹᱭ ᱜᱷᱟᱴ ᱛᱩᱯᱩᱱ ᱪᱟᱞᱟᱜ᱾ ᱦᱟᱛᱨᱟᱥ ᱨᱮᱱ ᱞᱟᱛᱟᱨ ᱜᱟᱛᱟᱠ ᱟᱨ ᱠᱟᱹᱢᱤᱭᱟᱹ, ᱟᱨ ᱵᱟᱠᱷᱟᱱᱮᱢ ᱨᱩᱣᱟᱹᱲ ᱦᱤᱡᱩᱜ ᱜᱟᱛᱮ ᱠᱩᱲᱤ ᱥᱟᱶ ᱞᱟᱜᱽᱬᱮ ᱮᱱᱮᱡ ᱟᱠᱷᱲᱟ ᱠᱷᱚᱱᱟᱜ᱾ ᱫᱩᱞᱟᱹᱲᱤᱭᱟᱹᱭ ᱱᱮᱰᱟ ᱟᱫ ᱢᱮ ᱡᱩᱨᱤᱱ ᱞᱟᱹᱜᱤᱫ ᱧᱤᱫᱟᱹ ᱯᱟᱛᱟ᱾ ᱟᱞᱟᱠ ᱡᱟᱹᱲᱤ ᱛᱤ ᱟᱢ ᱫᱚᱢ ᱥᱟᱢᱟᱝ ᱠᱮᱫᱟ ᱟᱞᱟᱭ ᱠᱟᱛᱮ᱾ ᱡᱷᱟᱱᱩᱢᱩᱱᱤ, ᱩᱱ ᱚᱠᱛᱮᱢ ᱦᱟᱛᱣᱟ ᱦᱚᱪᱚ, ᱥᱮᱸᱫᱽᱨᱟ ᱦᱚᱪᱚ ᱟᱪᱠᱟ ᱟᱲᱮ, ᱠᱚᱲᱟ ᱡᱟᱱᱟᱝ ᱞᱟᱞᱚᱪ ᱠᱚᱴᱷᱮᱱ ᱪᱷᱤᱨᱤ ᱪᱷᱩᱢᱛᱤ ᱨᱟᱡᱟᱜ ᱨᱟᱵᱚᱲ ᱛᱤᱨᱞᱟᱹ ᱛᱮᱛᱮ᱾ ᱦᱟᱱᱛᱮ ᱱᱟᱛᱮ ᱛᱟᱜᱟᱲ ᱱᱟᱪᱟᱲ ᱥᱮᱸᱫᱽᱨᱟ ᱥᱮᱞ ᱫᱚ ᱪᱚᱯᱚᱡ ᱪᱷᱤᱴᱟᱹ ᱛᱟᱞᱮ ᱴᱷᱟᱵᱩ ᱠᱷᱚᱛ ᱢᱟᱫᱮ ᱨᱮ᱾ ᱮᱠᱞᱟ ᱜᱚᱵᱚᱞ ᱫᱟᱣ ᱮ ᱯᱟᱸᱡᱟᱭ ᱵᱮᱦᱤᱨᱤᱞᱟᱹ ᱫᱟᱨᱟᱦᱟᱨᱟ ᱫᱚᱨᱭᱟ ᱛᱟᱞᱟ ᱵᱚᱲ ᱦᱟᱹᱠᱩ ᱡᱟᱦᱟᱸ ᱞᱮᱠᱟᱭ ᱜᱚᱵᱚᱞ ᱠᱚᱣᱟ ᱦᱩᱰᱤᱧ ᱠᱚᱫᱚ᱾ ᱦᱤᱥᱟᱹᱞᱤᱭᱟᱹ ᱛᱟᱹᱨᱩᱵ ᱥᱟᱢᱟᱝ ᱦᱚᱯᱚᱱ ᱠᱚ ᱥᱟᱶ ᱞᱩᱠᱩᱫ ᱞᱩᱠᱩᱫ ᱡᱤᱞ ᱮᱸᱜᱟᱛ᱾ ᱡᱷᱟᱱᱩᱢᱩᱱᱤ, ᱵᱤᱨ ᱛᱤᱨᱞᱟᱹ, ᱚᱠᱟᱭᱮᱱ ᱠᱚ ᱵᱟᱨᱮᱱ ᱛᱟᱠᱚ? ᱴᱷᱤᱞᱤᱢ ᱯᱮᱨᱮᱡ ᱵᱤᱨ ᱡᱷᱟᱨᱱᱟ, ᱚᱠᱟᱭᱮᱱ ᱠᱚ ᱦᱚᱯᱚᱱ ᱟᱢᱨᱮᱱ? ᱵᱟᱹᱭᱨᱤ ᱠᱷᱚᱱᱮᱢ ᱫᱳᱜ ᱞᱮᱫ ᱠᱚ ᱪᱮᱬᱮ ᱮᱸᱜᱟᱛ᱾ ᱩᱞᱟᱹ ᱩᱰᱩᱝ ᱛᱚᱣᱟ ᱡᱚᱢᱟᱜ ᱡᱤᱵᱚᱱ ᱵᱷᱚᱨᱮᱢ ᱮᱢ ᱦᱟᱨᱟ ᱠᱚ ᱦᱤᱥᱟᱹᱞᱤᱭᱟᱹ ᱦᱚᱭ ᱦᱤᱸᱥᱤᱫ ᱠᱷᱚᱱ᱾ ᱮᱱᱦᱚᱸ ᱪᱟᱜ ᱮᱢ ᱜᱷᱟᱹᱞ ᱦᱚᱪᱚᱜ ᱢᱟᱦᱟ ᱢᱟᱦᱟ, ᱡᱷᱟᱱᱩᱢᱩᱱᱤ᱾ ᱛᱮᱦᱮᱧ ᱠᱷᱚᱱᱟᱜ ᱟᱞᱚᱢ ᱛᱟᱦᱮᱱ ᱜᱷᱟᱨᱚᱸᱡᱽ ᱯᱮᱨᱮᱡ, ᱟᱞᱚᱢ ᱥᱟᱹᱛᱮ ᱥᱩᱥᱟᱹᱨᱤᱭᱟᱹ, ᱛᱤᱥ ᱦᱚᱸ ᱟᱞᱚᱢ ᱟᱸᱡᱽᱞᱮᱭᱟ ᱠᱟᱸᱰᱟ ᱫᱟᱜ ᱫᱚ ᱥᱟᱸᱜᱷᱟᱨᱤᱭᱟᱹ᱾ ᱟᱞᱚᱢ ᱦᱟᱞᱟᱝ ᱨᱚᱦᱚᱲ ᱪᱟᱨᱮᱡ, ᱥᱩᱞᱛᱟᱹ ᱟᱞᱚᱢ ᱩᱧᱟ ᱛᱤᱥ ᱦᱚᱸ᱾ ᱡᱷᱟᱱᱩᱢᱩᱱᱤ, ᱡᱷᱟᱱᱩᱢᱩᱱᱤ, ᱠᱚᱲᱟ ᱦᱚᱲ ᱨᱮᱱ ᱫᱩᱨᱤᱵ ᱥᱟᱢᱟᱱ ᱛᱤᱥ ᱦᱚᱸ ᱵᱟᱝᱟ, ᱛᱤᱥ ᱦᱚᱸ ᱵᱟᱝ ᱮᱢ ᱵᱟᱨᱟᱵᱟᱨᱤ ᱥᱟᱶᱛᱟ ᱛᱟᱞᱟ᱾ ᱟᱢ ᱫᱚ ᱟᱢ ᱤᱭᱟᱹᱛᱮ ᱥᱮᱸᱜᱮᱞ ᱥᱟᱫᱚᱢ ᱯᱤᱰᱜᱟᱹᱣ ᱮᱢᱮ ᱫᱷᱟᱹᱨᱛᱤ ᱯᱟᱨᱚᱢ, ᱨᱟᱯᱟᱜ ᱢᱮᱥᱮ ᱥᱟᱱᱟᱢ ᱤᱛᱟᱹ, ᱡᱚᱛᱚᱱ ᱠᱟᱛᱮ ᱡᱟᱦᱟᱸ ᱟᱢ ᱫᱚᱢ ᱜᱷᱮᱸᱴ ᱫᱚᱦᱚ ᱞᱮᱫ᱾ ᱦᱟᱯᱮᱱ ᱞᱟᱹᱜᱤᱫ ᱪᱟᱸᱫᱚ ᱵᱟᱦᱟ ᱰᱩᱜᱤ ᱠᱟᱜ ᱢᱮ ᱡᱟᱡᱩᱜ ᱞᱟᱹᱜᱤᱫ᱾ ᱠᱚᱲᱟᱢ ᱛᱚᱣᱟ ᱟᱸᱡᱮᱫ ᱦᱚᱪᱚᱱᱮ ᱨᱩᱴᱷᱤ ᱥᱤᱛᱩᱝ, ᱵᱟᱲᱮ ᱦᱮᱢᱟᱞ ᱨᱚᱦᱚᱲ ᱦᱚᱪᱚᱱ ᱵᱟᱹᱭ ᱵᱟᱹᱭ ᱛᱮ, ᱱᱤᱥᱩᱱ ᱦᱚᱪᱚᱱ ᱢᱟᱱᱣᱟ ᱵᱟᱠᱷᱳᱞ ᱱᱤᱛᱚᱜ ᱛᱚᱵᱮ᱾ ᱡᱚᱦᱟᱨ ᱥᱟᱱᱟᱢ ᱠᱚ ᱟᱨ ᱢᱤᱫ ᱫᱷᱟᱣ᱾ ᱱᱤᱛ ᱮ ᱦᱤᱡᱩᱜᱼᱟ ᱡᱤᱵᱚᱱ ᱠᱨᱤᱥᱱᱚ ᱥᱚᱨᱮᱱ᱾ ᱡᱤᱵᱚᱱ ᱠᱨᱤᱥᱱᱚ ᱥᱚᱨᱮᱱ ᱦᱤᱡᱩᱜ ᱛᱟᱵᱚᱱ ᱢᱮ ᱟᱨ ᱚᱱᱚᱬᱦᱮ ᱯᱟᱲᱦᱟᱣ ᱢᱮ᱾ ᱚᱱᱟ ᱛᱟᱭᱚᱢ ᱥᱟᱯᱲᱟᱣ ᱛᱟᱦᱮᱱᱟ ᱢᱚᱦᱟᱫᱮᱵ ᱦᱟᱸᱥᱫᱟ᱾ ᱢᱚᱦᱟᱫᱮᱵ ᱦᱟᱸᱥᱫᱟ ᱚᱱᱟ ᱥᱩᱨ ᱨᱮ ᱛᱟᱦᱮᱱᱟᱭ᱾ ᱚᱱᱟ ᱛᱟᱭᱚᱢ ᱵᱩᱫᱷᱚᱫᱮᱵ ᱵᱟᱥᱠᱮ᱾ ᱢᱚᱦᱟᱫᱮᱵ ᱦᱟᱸᱥᱫᱟ ᱛᱟᱭᱚᱢ ᱵᱩᱫᱷᱚᱫᱮᱵ ᱵᱟᱥᱠᱮ, ᱡᱤᱵᱚᱱ ᱠᱨᱤᱥᱱᱚ ᱥᱚᱨᱮᱱ᱾ ᱯᱟᱲᱦᱟᱣ ᱛᱟᱵᱚᱱ ᱢᱮ᱾ ᱡᱚᱦᱟᱨ᱾ ᱮᱦᱚᱵ ᱮᱫᱟᱹᱧ ᱤᱧᱟᱹᱜ ᱚᱱᱚᱬᱦᱮ ᱩᱭᱦᱟᱹᱨ᱾ ᱮᱵᱷᱮᱱ ᱜᱚᱫᱚᱜᱼᱟ ᱩᱭᱦᱟᱹᱨ ᱚᱱᱛᱚᱨ ᱛᱟᱞᱟᱨᱮ, ᱛᱟᱞᱟ ᱧᱤᱫᱟᱹ ᱟᱨ ᱵᱟᱝᱠᱷᱟᱱ ᱢᱩᱪᱟᱹᱫ ᱧᱤᱫᱟᱹ ᱨᱮᱱᱟᱜ ᱥᱮᱨᱢᱟ ᱨᱮ᱾ ᱡᱟᱹᱯᱤᱫ ᱮᱵᱷᱮᱱ ᱨᱮ ᱡᱚᱠᱷᱟᱱ ᱟᱢ, ᱡᱟᱹᱯᱤᱫ ᱫᱷᱟᱹᱨᱛᱤ, ᱛᱮᱦᱮᱧ ᱱᱚᱣᱟ ᱧᱤᱫᱟᱹ ᱨᱮ ᱟᱲᱟᱜ ᱠᱮᱫᱮᱭᱟᱭ ᱡᱟᱦᱟᱸᱭ, ᱩᱱᱤ ᱧᱮᱞᱛᱮ ᱚᱲᱮᱡ ᱛᱩᱞᱟᱹᱢ ᱨᱟᱦᱞᱟ ᱵᱟᱹᱭ ᱵᱟᱹᱭ ᱛᱮᱠᱚ ᱥᱟᱦᱟᱜᱼᱟ᱾ ᱡᱚᱨᱚᱜ ᱟᱠᱚ ᱡᱮ ᱤᱯᱤᱞ ᱡᱚᱠᱷᱚᱱ ᱥᱮᱨᱢᱟ ᱨᱮ ᱟᱬᱜᱚ ᱦᱤᱡᱩᱜ ᱟᱢ ᱟᱢ, ᱩᱱ ᱪᱟᱸᱫᱚ ᱛᱮᱨᱫᱮᱡ ᱞᱮᱠᱟ ᱤᱧᱟᱹᱜ ᱚᱱᱛᱚᱨ ᱨᱮ᱾ ᱢᱤᱫ ᱫᱤᱱ, ᱢᱤᱫ ᱫᱤᱱ ᱛᱚᱯᱟᱜ ᱟᱠᱟᱱᱟ ᱡᱟᱦᱟᱸ ᱥᱟᱹᱜᱟᱹᱭ, ᱪᱟᱵᱟ ᱟᱠᱟᱱᱟ ᱡᱟᱦᱟᱸ ᱮᱯᱮᱢ ᱪᱟᱯᱟᱞ, ᱱᱚᱣᱟ ᱡᱟᱹᱯᱤᱫ ᱮᱵᱷᱮᱱ ᱱᱤᱥᱩᱛᱤ ᱧᱤᱫᱟᱹ ᱨᱮ ᱪᱟᱸᱫᱚ ᱛᱮᱨᱫᱮᱡ ᱞᱮᱠᱟ ᱟᱬᱜᱚ ᱦᱤᱡᱩᱜ ᱟᱢ ᱟᱢ ᱤᱧ ᱥᱩᱨ ᱨᱮ᱾ ᱡᱚᱦᱟᱨ᱾ ᱢᱚᱦᱟᱫᱮᱵ ᱴᱩᱰᱩ᱾ ᱢᱚᱦᱟᱫᱮᱵ ᱴᱩᱰᱩ ᱥᱮ? ᱟᱪᱪᱷᱟ, ᱟᱪᱪᱷᱟ᱾ ᱟᱹᱰᱤ ᱟᱹᱰᱤ ᱥᱟᱨᱦᱟᱣ᱾ ᱱᱤᱛᱚᱜ ᱵᱩᱫᱷᱚᱫᱮᱵ ᱵᱟᱥᱠᱮ ᱜᱚᱢᱠᱮ, ᱟᱢ ᱚᱱᱚᱬᱦᱮ ᱯᱟᱲᱦᱟᱣ ᱛᱟᱵᱚᱱ ᱢᱮ, ᱠᱷᱟᱴᱚ ᱚᱱᱚᱬᱦᱮ᱾ ᱟᱪᱪᱷᱟ, ᱟᱢ ᱫᱚ ᱢᱚᱦᱟᱫᱮᱵ ᱴᱩᱰᱩ, ᱡᱤᱵᱚᱱ ᱠᱨᱤᱥᱱᱚ ᱥᱚᱨᱮᱱᱮ ᱯᱟᱲᱦᱟᱣ ᱠᱮᱫᱟ ᱛᱚ? ᱟᱪᱪᱷᱟ, ᱢᱚᱦᱟᱫᱮᱵ ᱴᱩᱰᱩ ᱜᱚᱢᱠᱮ, ᱟᱹᱰᱤ ᱠᱷᱟᱴᱚ ᱚᱱᱚᱬᱦᱮ ᱯᱟᱲᱦᱟᱣ ᱛᱟᱵᱚᱱ ᱢᱮ, ᱟᱹᱰᱤ ᱞᱚᱜᱚᱱ᱾ ᱤᱧᱟᱹᱜ ᱚᱱᱚᱬᱦᱮ, ᱥᱩᱞᱩᱠ ᱥᱟᱹᱜᱟᱹᱭ᱾ ᱥᱩᱞᱩᱠ ᱥᱟᱹᱜᱟᱹᱭ, ᱟᱢ ᱫᱚ ᱚᱠᱟᱨᱮ? ᱫᱮᱞᱟ ᱥᱮ ᱦᱤᱡᱩᱜ ᱢᱮ ᱟᱞᱮ ᱥᱟᱶᱛᱟ ᱛᱟᱞᱟᱛᱮ᱾ ᱵᱚᱸᱜᱟ ᱞᱮᱠᱟᱧ ᱥᱮᱵᱟ ᱢᱮᱭᱟ, ᱵᱟᱥᱟ ᱠᱟᱢᱤᱧ ᱤᱧᱟᱹᱜ ᱚᱱᱛᱚᱨ ᱛᱟᱞᱟᱨᱮ᱾ ᱟᱸᱡᱚᱢ ᱟᱠᱟᱫᱤᱧ ᱢᱟᱱᱣᱟ ᱥᱚᱢᱟᱡᱽ ᱨᱮ ᱟᱢ ᱫᱚᱢ ᱛᱟᱦᱮᱸ ᱠᱟᱱᱟ ᱟᱹᱰᱤ ᱥᱮᱫᱟᱭ ᱠᱷᱚᱱ ᱜᱮ, ᱡᱚᱠᱷᱚᱱ ᱢᱟᱹᱱᱢᱤᱭᱟᱜ ᱵᱟᱝ ᱛᱟᱦᱮᱸ ᱠᱟᱱᱟ ᱚᱲᱟᱜ ᱫᱩᱣᱟᱹᱨ, ᱢᱟᱱᱣᱟ ᱠᱚ ᱛᱟᱦᱮᱸ ᱠᱟᱱᱟ ᱵᱩᱨᱩ ᱠᱷᱚᱸᱜᱚᱨ ᱨᱮᱱᱟᱜ ᱧᱩᱛᱟᱹᱛ ᱰᱮᱨᱟ ᱨᱮ, ᱩᱱᱮᱢ ᱛᱟᱦᱮᱸ ᱠᱟᱱᱟ ᱢᱟᱱᱣᱟ ᱛᱟᱞᱟᱨᱮ᱾ ᱚᱱᱟ ᱛᱮᱜᱮ ᱯᱟᱞᱮᱱ ᱚᱱᱟ ᱛᱮᱜᱮ ᱯᱟᱞᱮᱱ ᱛᱟᱦᱮᱸ ᱠᱟᱱᱟ ᱠᱚ ᱠᱩᱞ ᱛᱟᱹᱨᱩᱵ ᱠᱷᱚᱱ ᱵᱟᱧᱪᱟᱣ ᱠᱟᱛᱮ ᱢᱟᱹᱱᱢᱤ ᱦᱚᱯᱚᱱ ᱥᱟᱜᱟᱞ ᱥᱟᱜᱟᱞ ᱱᱚᱣᱟ ᱫᱷᱟᱹᱨᱛᱤ ᱯᱩᱨᱤ ᱨᱮ᱾ ᱵᱤᱨ ᱵᱩᱨᱩ ᱢᱟᱜ ᱥᱟᱯᱷᱟ ᱠᱟᱛᱮ ᱛᱮᱭᱟᱨ ᱠᱮᱫᱟ ᱠᱚ ᱥᱟᱦᱟᱨ ᱱᱟᱜᱟᱨ᱾ ᱩᱱ ᱠᱷᱚᱱ ᱜᱮ ᱢᱟᱱᱣᱟ ᱛᱟᱞᱟᱨᱮ ᱥᱟᱦᱟᱭᱮᱱᱟ ᱵᱟᱹᱭ ᱵᱟᱹᱭ ᱛᱮ ᱥᱩᱞᱩᱠ ᱥᱟᱹᱜᱟᱹᱭ, ᱟᱢ ᱫᱚ ᱚᱠᱟᱨᱮ? ᱵᱮᱵᱟᱹᱲᱤᱡ ᱵᱩᱫᱽᱫᱷᱤ ᱫᱟᱲᱮᱛᱮ ᱢᱟᱹᱱᱢᱤ ᱠᱚ ᱦᱟᱹᱴᱤᱧ ᱮᱱᱟ ᱨᱟᱡᱽ ᱯᱨᱚᱡᱟ ᱨᱮ᱾ ᱩᱱ ᱠᱷᱚᱱ ᱜᱮ ᱨᱤᱞᱟᱹᱢᱟᱞᱟ ᱢᱟᱱᱣᱟ ᱛᱟᱞᱟᱨᱮ ᱵᱚᱞᱚᱭᱮᱱᱟ ᱥᱟᱱᱟᱢᱟᱜ ᱦᱟᱢᱮᱴ ᱨᱮᱱᱟᱜ ᱦᱤᱨᱠᱟᱹ ᱞᱟᱞᱚᱥᱟ᱾ ᱨᱟᱡᱽᱢᱟᱹᱪᱤ ᱦᱟᱢᱮᱴ ᱞᱟᱹᱜᱤᱫ ᱮᱛᱚᱦᱚᱵ ᱞᱮᱱᱟ ᱢᱟᱱᱣᱟ ᱦᱮᱞᱮᱡ ᱞᱟᱹᱲᱦᱟᱹᱭ᱾ ᱞᱟᱹᱲᱦᱟᱹᱭ ᱨᱮ ᱵᱮᱵᱚᱦᱟᱨ ᱞᱮᱱᱟ ᱟᱜᱼᱥᱟᱨ ᱠᱟᱹᱯᱤ ᱵᱚᱫᱚᱞ ᱛᱮ ᱥᱮᱸᱜᱮᱞ ᱥᱟᱨ᱾ ᱥᱩᱞᱩᱠ ᱥᱟᱹᱜᱟᱹᱭ ᱮᱱᱦᱚᱸ ᱡᱤᱭᱟᱹᱲᱮᱢ ᱛᱟᱦᱮᱸ ᱞᱮᱱᱟ ᱢᱟᱹᱱᱢᱤᱭᱟᱜ ᱚᱱᱛᱚᱨ ᱠᱚᱪᱟ ᱨᱮ᱾ ᱚᱱᱟ ᱛᱮᱜᱮ ᱛᱚ ᱢᱟᱱᱣᱟ ᱥᱚᱢᱟᱡᱽ ᱱᱤᱛᱚᱜ ᱱᱤᱱᱟᱹᱜ ᱞᱟᱯᱷᱟᱝ ᱨᱮ ᱫᱷᱟᱹᱨᱛᱤ ᱯᱩᱨᱤ ᱠᱚ ᱫᱚᱦᱚ ᱟᱠᱟᱫᱟ ᱛᱤ ᱪᱩᱯᱩᱫ ᱨᱮ᱾ ᱥᱩᱞᱩᱠ ᱥᱟᱹᱜᱟᱹᱭ ᱟᱢ ᱫᱚ ᱚᱠᱟᱨᱮ? ᱤᱧ ᱫᱩᱧ ᱧᱮᱞ ᱞᱮᱫ ᱢᱮᱭᱟ ᱥᱟᱶᱛᱟ ᱛᱟᱞᱟᱨᱮ, ᱡᱚᱠᱷᱚᱱ ᱛᱟᱦᱮᱸ ᱠᱟᱱᱟ ᱡᱮᱞᱮᱧ ᱠᱩᱞᱦᱤ ᱴᱟᱴᱤ ᱥᱤᱞᱯᱤ᱾ ᱚᱲᱟᱜ ᱨᱮ ᱡᱚᱢᱟᱜ ᱧᱩᱣᱟᱜ ᱵᱟᱹᱱᱩᱜ, ᱨᱮᱸᱜᱮᱡ ᱛᱮᱛᱟᱝ, ᱨᱮᱸᱜᱮᱡ ᱛᱮ ᱯᱟᱴᱟᱜ ᱯᱟᱴᱟᱜ ᱜᱤᱫᱽᱨᱟᱹ ᱠᱚ ᱡᱟᱹᱯᱤᱫ ᱠᱟᱜᱼᱟ᱾ ᱟᱭᱳ ᱢᱚᱪᱟ ᱠᱷᱚᱱ ᱠᱤᱥᱠᱩ ᱨᱟᱯᱟᱡᱽ ᱢᱟᱱᱰᱤ ᱠᱤᱥᱟᱹᱲᱟᱜ ᱠᱟᱹᱦᱱᱤ ᱟᱸᱡᱚᱢ ᱟᱸᱡᱚᱢ ᱛᱮ ᱥᱩᱞᱩᱠ ᱥᱟᱹᱜᱟᱹᱭ ᱩᱱ ᱦᱚᱸ ᱛᱟᱦᱮᱸ ᱞᱮᱱ ᱜᱮᱭᱟ ᱜᱷᱟᱨᱚᱸᱡᱽ ᱛᱟᱞᱟᱨᱮ᱾ ᱚᱱᱟ ᱛᱮᱜᱮ ᱛᱚ ᱨᱮᱸᱜᱮᱡ ᱨᱮᱦᱚᱸ ᱛᱮᱛᱟᱝ ᱨᱮᱦᱚᱸ ᱥᱤᱸᱜᱟᱹᱲ ᱵᱮᱲᱟ ᱴᱟᱢᱟᱠ ᱛᱩᱢᱫᱟᱜ ᱥᱟᱰᱮ ᱟᱸᱡᱚᱢᱚᱜ ᱛᱟᱦᱮᱸᱫ ᱟᱠᱷᱲᱟ ᱛᱟᱞᱟᱨᱮ᱾ ᱥᱩᱞᱩᱠ ᱥᱟᱹᱜᱟᱹᱭ ᱟᱢ ᱫᱚᱢ ᱛᱟᱦᱮᱸ ᱞᱮᱱ ᱜᱮᱭᱟ ᱥᱟᱶᱛᱟ ᱛᱟᱞᱟᱨᱮ᱾ ᱚᱱᱟ ᱛᱮᱜᱮ ᱛᱚ ᱤᱱᱟᱹᱜ ᱫᱚ ᱵᱟᱝ ᱟᱸᱡᱚᱢᱚᱜ ᱛᱟᱦᱮᱸᱫ ᱡᱩᱨᱤᱯᱟᱹᱨᱤ ᱵᱟᱯᱟᱜ ᱨᱮᱱᱟᱜ ᱥᱟᱠᱟᱢ ᱚᱲᱮᱡ ᱠᱟᱹᱦᱱᱤ᱾ ᱢᱩᱞᱩᱠ ᱥᱟᱶᱛᱟ ᱛᱟᱞᱟᱨᱮ ᱤᱱᱟᱹᱜ ᱫᱚ ᱵᱟᱝ ᱟᱸᱡᱚᱢᱚᱜ ᱛᱟᱦᱮᱸᱫ ᱰᱟᱹᱱ ᱡᱚᱡᱚᱢᱟᱱ ᱠᱟᱹᱦᱱᱤ᱾ ᱢᱤᱫ ᱟᱛᱳ ᱢᱤᱫ ᱢᱟᱹᱡᱷᱤ ᱛᱟᱦᱮᱸ ᱠᱟᱱᱟ ᱥᱟᱶᱛᱟ ᱪᱟᱪᱞᱟᱣ ᱟᱹᱱ ᱟᱹᱨᱤ᱾ ᱫᱤᱱ ᱯᱟᱨᱚᱢᱮᱱᱟ, ᱡᱩᱜᱽ ᱵᱚᱫᱚᱞᱮᱱᱟ, ᱢᱩᱨᱩᱠ ᱥᱟᱶᱛᱟ ᱥᱤᱠᱷᱱᱟᱹᱛ ᱮᱱᱟ, ᱡᱚᱢᱟᱜ ᱧᱩᱣᱟᱜ ᱛᱮᱵᱚᱱ ᱠᱩᱲᱟᱹᱣ ᱟᱱᱴᱟᱣ ᱮᱱᱟ, ᱡᱟᱱᱟᱢ ᱟᱲᱟᱝ ᱛᱮᱵᱚᱱ ᱚᱞᱚᱜ ᱯᱟᱲᱦᱟᱜ ᱠᱟᱱᱟ᱾ ᱮᱱ ᱨᱮᱦᱚᱸ ᱪᱮᱫᱟᱜ ᱫᱤᱱᱟᱹᱢ ᱜᱮ ᱠᱷᱚᱵᱚᱨ ᱨᱮᱱᱟᱜ ᱰᱚᱜᱚᱨ ᱨᱮ ᱟᱸᱡᱚᱢᱚᱜ ᱠᱟᱱᱟ ᱰᱟᱹᱱ ᱧᱩᱛᱩᱢ ᱛᱮ ᱛᱤᱨᱞᱟᱹ ᱱᱟᱦᱟᱪᱟᱨ ᱨᱮᱱᱟᱜ ᱠᱟᱹᱦᱱᱤ? ᱥᱩᱞᱩᱠ ᱥᱟᱹᱜᱟᱹᱭ, ᱟᱢ ᱫᱚ ᱚᱠᱟᱨᱮ? ᱟᱢ ᱵᱟᱝ ᱛᱮᱜᱮ ᱯᱟᱞᱮᱱ ᱱᱤᱛᱚᱜ ᱜᱩᱨᱞᱟᱹᱣ ᱵᱟᱲᱟᱭ ᱠᱟᱱᱟ ᱥᱟᱶᱛᱟ ᱪᱮᱛᱟᱱ, ᱥᱟᱶᱛᱟ ᱥᱟᱹᱲᱤᱢ ᱨᱟᱹᱯᱩᱫ ᱨᱮᱱᱟᱜ ᱦᱮᱸᱫᱮ ᱨᱤᱢᱤᱞ᱾ ᱟᱢ ᱵᱟᱝ ᱛᱮᱜᱮ ᱯᱟᱞᱮᱱ ᱞᱟᱯᱷᱟᱝ ᱥᱮᱪᱮᱫ ᱢᱟᱹᱭ ᱵᱟᱹᱵᱩ ᱠᱚ ᱫᱷᱩᱨᱟᱹᱣ ᱟᱠᱟᱱᱟ ᱥᱟᱶᱛᱟ ᱵᱚᱲᱦᱮ ᱠᱟᱹᱢᱤ ᱨᱮ᱾ ᱢᱟᱨᱟᱝ ᱱᱟᱜᱟᱨ ᱨᱮᱱᱟᱜ ᱩᱥᱩᱞ ᱥᱤᱧ ᱠᱟᱯᱟᱴ ᱠᱷᱚᱱ ᱮᱱᱦᱚᱸ ᱪᱮᱫᱟᱜ ᱛᱟᱨᱠᱚᱜ ᱠᱟᱱᱟ ᱡᱮᱣᱮᱫ ᱛᱮ ᱴᱩᱣᱟᱹᱨ ᱟᱠᱟᱱ ᱢᱟᱹᱭ ᱵᱟᱹᱵᱩ ᱛᱟᱠᱚᱣᱟᱜ ᱨᱚᱫᱷᱚᱱ ᱥᱟᱶᱛᱟ ᱛᱟᱞᱟᱨᱮ? ᱚᱠᱚᱭᱟᱜ ᱫᱩᱠ ᱚᱠᱚᱭᱮ ᱟᱸᱡᱚᱢᱟ? ᱚᱠᱚᱭᱟᱜ ᱠᱟᱹᱭ ᱚᱠᱚᱭᱮ ᱵᱤᱪᱟᱹᱨᱟ? ᱧᱮᱞ ᱧᱮᱞᱛᱮ ᱢᱟᱹᱡᱷᱤ ᱯᱟᱨᱜᱟᱱᱟ ᱢᱚᱦᱚᱞ ᱵᱟᱨ ᱦᱟᱹᱴᱤᱧ ᱮᱱᱟ᱾ ᱥᱩᱞᱩᱠ ᱥᱟᱹᱜᱟᱹᱭ, ᱟᱢ ᱫᱚ ᱚᱠᱟᱨᱮ? ᱡᱚᱦᱟᱨ᱾ ᱟᱹᱰᱤ ᱥᱟᱨᱦᱟᱣ ᱢᱚᱦᱟᱫᱮᱵ ᱴᱩᱰᱩ ᱜᱚᱢᱠᱮ᱾ ᱱᱤᱛ ᱵᱩᱫᱷᱮᱥᱣᱚᱨ ᱵᱟᱥᱠᱮ ᱦᱤᱡᱩᱜ ᱟᱭ᱾ ᱵᱩᱫᱷᱮᱥᱣᱚᱨ ᱵᱟᱥᱠᱮ, ᱱᱚᱣᱟ ᱛᱟᱭᱚᱢ ᱥᱟᱯᱲᱟᱣ ᱛᱟᱭᱚᱢ ᱯᱚᱵᱤᱛᱨᱚ ᱦᱮᱢᱵᱨᱚᱢ᱾ ᱡᱚᱦᱟᱨ᱾ ᱤᱧᱟᱹᱜ ᱚᱱᱚᱬᱦᱮ ᱫᱚ ᱤᱧ ᱫᱚ ᱥᱩᱠᱤᱧ ᱛᱚᱞᱟᱥ᱾ ᱤᱧ ᱫᱚ ᱥᱩᱠᱤᱧ ᱛᱚᱞᱟᱥ, ᱨᱟᱦᱞᱟ ᱥᱟᱞᱟᱜ ᱯᱟᱱᱛᱮ ᱜᱟᱛᱮ, ᱡᱷᱟᱨᱱᱟ ᱥᱟᱞᱟᱜ ᱜᱟᱛᱮ ᱜᱟᱛᱮ, ᱨᱟᱦᱟ ᱡᱚᱲᱟ ᱡᱚᱦᱚᱲ ᱡᱚᱦᱚᱲ, ᱤᱧ ᱫᱚ ᱥᱩᱠᱤᱧ ᱛᱚᱞᱟᱥ᱾ ᱩᱰᱟᱹᱱ ᱜᱟᱹᱰᱤ, ᱢᱚᱴᱚᱨ ᱜᱟᱹᱰᱤ, ᱥᱟᱸᱜᱷᱟᱨ ᱟᱹᱪᱩᱨ ᱟᱹᱰᱤ ᱟᱹᱰᱤ, ᱦᱤᱦᱤᱲᱤ ᱯᱤᱯᱤᱲᱤ ᱪᱟᱭ ᱪᱟᱢᱯᱟ, ᱢᱤᱥᱚᱨ ᱜᱤᱨᱤᱥ ᱢᱮᱥᱳᱯᱚᱴᱮᱢᱤᱭᱟ, ᱤᱧ ᱫᱚ ᱥᱩᱠᱤᱧ ᱛᱚᱞᱟᱥ᱾ ᱮᱦᱚ ᱢᱟᱱᱣᱟ, ᱵᱚᱥᱢᱚᱛᱟ ᱨᱮ ᱜᱤᱨᱟᱹᱵᱟᱥᱟ, ᱥᱟᱱᱛᱟᱲ ᱥᱟᱶᱛᱟ ᱨᱮ ᱡᱟᱱᱟᱢ, ᱵᱟᱢ ᱵᱟᱲᱟᱭᱟ ᱟᱢᱟᱜ ᱟᱜᱟᱢ ᱱᱟᱜᱟᱢ, ᱠᱷᱟᱹᱞᱤ ᱥᱩᱠᱮᱢ ᱛᱚᱞᱟᱥ᱾ ᱠᱚᱭᱚᱜᱚᱜ ᱢᱮ ᱟᱢ ᱛᱮ ᱟᱢ, ᱴᱷᱤᱠᱟᱹᱭ ᱛᱟᱢ ᱟᱢᱟᱜ ᱩᱯᱨᱩᱢ, ᱫᱩᱞᱟᱹᱲᱟᱜ ᱢᱮ ᱡᱟᱱᱟᱢ ᱫᱤᱥᱚᱢ, ᱡᱟᱱᱟᱢ ᱨᱚᱲ, ᱡᱚᱛᱚᱱᱟᱜ ᱢᱮ ᱞᱟᱭᱼᱞᱟᱠᱪᱟᱨ, ᱫᱷᱚᱨᱚᱢ ᱠᱚᱨᱚᱢ, ᱚᱸᱰᱮ ᱜᱮ ᱩᱠᱩ ᱢᱮᱱᱟᱜ ᱥᱚᱱᱟ ᱵᱟᱨᱟᱠ ᱢᱚᱦᱚᱨ, ᱚᱸᱰᱮ ᱜᱮ ᱟᱢᱟᱜ ᱥᱩᱠ᱾ ᱢᱩᱪᱟᱹᱫ, ᱡᱚᱦᱟᱨ᱾ ᱟᱹᱰᱤ ᱟᱹᱰᱤ ᱥᱟᱨᱦᱟᱣ, ᱟᱹᱰᱤ ᱠᱷᱟᱴᱚ ᱛᱮ ᱯᱟᱲᱦᱟᱣ ᱠᱮᱫ ᱛᱟᱵᱚᱣᱟ, ᱚᱱᱟ ᱠᱷᱟᱹᱛᱤᱨ ᱥᱟᱨᱦᱟᱣ᱾ ᱟᱨ ᱱᱤᱛ ᱯᱚᱵᱤᱛᱨᱚ ᱦᱮᱢᱵᱨᱚᱢ, ᱟᱢᱟᱜ ᱚᱱᱚᱬᱦᱮ ᱯᱟᱲᱦᱟᱣ ᱢᱮ, ᱱᱚᱣᱟ ᱛᱟᱭᱚᱢ ᱥᱟᱯᱲᱟᱣ ᱛᱟᱦᱮᱱᱟ ᱥᱚᱧᱡᱚᱭ ᱠᱩᱢᱟᱨ ᱴᱩᱰᱩ, ᱚᱱᱟ ᱛᱟᱭᱚᱢ ᱨᱚᱜᱷᱩᱱᱟᱛᱷ ᱦᱮᱢᱵᱨᱚᱢ᱾ ᱥᱟᱱᱟᱢ ᱠᱚ ᱡᱚᱦᱟᱨ, ᱥᱟᱹᱜᱩᱱ ᱥᱤᱸᱜᱟᱹᱲ᱾ ᱤᱧᱟᱹᱜ ᱚᱱᱚᱬᱦᱮ ᱫᱚ ᱥᱟᱱᱛᱟᱲᱤ ᱯᱟᱹᱨᱥᱤ᱾ ᱥᱟᱱᱛᱟᱲᱤ ᱯᱟᱹᱨᱥᱤ ᱫᱚ ᱫᱷᱟᱹᱨᱛᱤ ᱨᱮ ᱟᱵᱚᱣᱟᱜ ᱟᱭᱳ ᱟᱲᱟᱝ ᱠᱟᱱᱟ᱾ ᱡᱟᱱᱟᱢ ᱛᱚᱣᱟ ᱫᱟᱨᱮ ᱱᱟᱹᱲᱤ ᱠᱟᱱᱟ, ᱵᱟᱵᱚᱱ ᱜᱷᱮᱸᱴ ᱯᱚᱴᱚᱢ ᱫᱚᱦᱚᱭ ᱵᱟᱸᱫᱤ ᱨᱮ᱾ ᱫᱤᱥᱚᱢ ᱨᱮᱭᱟᱜ ᱥᱤᱭᱟᱹ ᱡᱟᱹᱲᱤ ᱟᱵᱚ ᱠᱚ ᱛᱟᱞᱟᱨᱮ ᱟᱹᱰᱤ ᱵᱷᱟᱹᱨᱤ᱾ ᱪᱷᱟᱹᱛᱤᱠ ᱠᱚᱣᱟᱜ ᱦᱤᱥᱟᱹ ᱦᱩᱞᱟᱹᱥᱤ, ᱩᱱᱠᱩ ᱠᱷᱟᱹᱛᱤᱨ ᱵᱟᱵᱚᱱ ᱩᱠᱩᱭ ᱟᱵᱚᱣᱟᱜ ᱟᱹᱨᱤ᱾ ᱟᱯᱱᱟᱨ ᱯᱟᱹᱨᱥᱤ ᱛᱮᱵᱚᱱ ᱨᱚᱲ, ᱥᱟᱱᱛᱟᱲ ᱥᱟᱶᱛᱟ ᱡᱟᱹᱛᱤ ᱦᱚᱲ᱾ ᱤᱛᱩᱱ ᱟᱥᱲᱟ ᱠᱷᱚᱱ ᱡᱮᱜᱮᱛ ᱵᱤᱨᱫᱟᱹᱜᱟᱲ, ᱡᱮᱜᱮᱛ ᱡᱟᱠᱟᱛ ᱠᱷᱚᱱ ᱟᱛᱳ ᱴᱚᱞᱟ ᱢᱟᱹᱡᱷᱤ ᱜᱟᱲ᱾ ᱵᱟᱵᱚᱱ ᱟᱴᱠᱟᱨ ᱞᱟᱡᱟᱣ ᱥᱚᱨᱚᱢ, ᱟᱭᱳ ᱵᱟᱵᱟ ᱫᱟᱹᱭ ᱫᱟᱫᱟ ᱜᱚᱲᱚᱢ᱾ ᱦᱤᱡᱩᱜ ᱥᱮᱱᱚᱜ ᱛᱟᱲᱟᱢ ᱦᱚᱨ ᱠᱚᱨᱮ, ᱧᱟᱯᱟᱢ ᱛᱚᱨᱟ ᱛᱟᱯᱟᱜ ᱛᱟᱹᱠᱤᱧᱚᱜ ᱨᱮ᱾ ᱟᱸᱡᱚᱢ ᱯᱮ ᱦᱳ ᱠᱷᱮᱨᱣᱟᱞ ᱡᱟᱹᱛᱤ ᱦᱚᱲ, ᱱᱟᱥᱮᱱᱟᱜ ᱵᱚᱱ ᱦᱩᱫᱤᱥ ᱢᱚᱱᱮ ᱨᱮ᱾ ᱵᱟᱵᱚᱱ ᱨᱚᱲ ᱟᱠᱚᱣᱟ ᱡᱩᱫᱤ ᱥᱟᱱᱛᱟᱲᱤ ᱯᱟᱹᱨᱥᱤ, ᱢᱟᱞᱚᱴ ᱦᱚᱨ ᱛᱮᱠᱚ ᱛᱟᱲᱟᱢ ᱟᱵᱚᱣᱟᱜ ᱯᱤᱲᱦᱤ᱾ ᱡᱟᱱᱟᱢ ᱯᱟᱹᱨᱥᱤ ᱫᱚ ᱡᱟᱱᱟᱢ ᱛᱚᱣᱟ ᱵᱟᱲᱟᱵᱟᱲᱤ, ᱦᱟᱨᱟ ᱵᱚᱱᱟᱭ, ᱵᱩᱨᱩ ᱵᱚᱱᱟᱭ ᱥᱟᱹᱨᱤ, ᱥᱟᱶᱟᱭ ᱟᱵᱚᱱᱟᱭ ᱥᱟᱹᱜᱩᱱ ᱫᱟᱜ ᱡᱟᱹᱲᱤ, ᱥᱟᱶᱟᱭ ᱟᱵᱚᱱᱟᱭ ᱥᱟᱹᱜᱩᱱ ᱫᱟᱜ ᱡᱟᱹᱲᱤ᱾ ᱡᱚᱦᱟᱨ᱾ ᱟᱹᱰᱤ ᱥᱟᱨᱦᱟᱣ ᱯᱚᱵᱤᱛᱨᱚ ᱦᱮᱢᱵᱨᱚᱢ᱾ ᱱᱤᱛ ᱥᱚᱧᱡᱚᱭ ᱠᱩᱢᱟᱨ ᱴᱩᱰᱩᱭ ᱦᱤᱡᱩᱜᱼᱟ, ᱚᱱᱚᱬᱦᱮ ᱯᱟᱲᱦᱟᱣᱟᱭ ᱥᱚᱧᱡᱚᱭ ᱠᱩᱢᱟᱨ ᱴᱩᱰᱩ᱾ ᱚᱱᱟ ᱛᱟᱭᱚᱢ ᱥᱟᱯᱲᱟᱣ ᱛᱟᱦᱮᱱᱟ ᱨᱚᱜᱷᱩᱱᱟᱛᱷ ᱦᱮᱢᱵᱨᱚᱢ, ᱚᱱᱟ ᱛᱟᱭᱚᱢ ᱦᱚᱨᱚᱞᱟᱞ ᱢᱩᱨᱢᱩ᱾ ᱨᱚᱜᱷᱩᱱᱟᱛᱷ ᱦᱮᱢᱵᱨᱚᱢ, ᱚᱱᱟ ᱛᱟᱭᱚᱢ ᱦᱚᱨᱚᱞᱟᱞ ᱢᱩᱨᱢᱩ᱾ ᱥᱚᱧᱡᱚᱭ ᱠᱩᱢᱟᱨ ᱴᱩᱰᱩ᱾ ᱡᱚᱦᱟᱨ, ᱤᱧᱟᱹᱜ ᱚᱱᱚᱬᱦᱮ ᱨᱮᱭᱟᱜ ᱧᱩᱛᱩᱢ ᱫᱚ ᱥᱟᱹᱨᱤ ᱫᱩᱞᱟᱹᱲ᱾ ᱟᱢᱟᱜ ᱤᱧᱟᱹᱜ ᱥᱟᱹᱨᱤ ᱫᱩᱞᱟᱹᱲ ᱥᱟᱨᱟ ᱜᱷᱟᱹᱲᱤᱡ ᱛᱟᱦᱮᱱᱟ ᱡᱤᱭᱟᱹᱲ᱾ ᱥᱩᱞᱩᱠ ᱜᱷᱟᱨᱚᱸᱡᱽ ᱵᱮᱱᱟᱣ ᱟᱞᱟᱝ, ᱡᱚᱱᱚᱢ ᱵᱷᱳᱨ ᱛᱟᱦᱮᱱᱟᱞᱟᱝ᱾ ᱤᱧ ᱛᱩᱢᱟᱹᱞ ᱠᱟᱛᱮᱧ ᱟᱹᱜᱩᱭ, ᱟᱢ ᱡᱚᱛᱚᱱ ᱠᱟᱛᱮᱢ ᱫᱚᱦᱚᱭ᱾ ᱟᱢᱟᱜ ᱫᱩᱠ ᱨᱮ ᱥᱮᱨᱢᱟ ᱤᱯᱤᱞ, ᱤᱧᱟᱹᱜ ᱫᱩᱠ ᱨᱮ ᱨᱟᱦᱞᱟ ᱨᱤᱢᱤᱞ᱾ ᱟᱢ ᱫᱚ ᱤᱧᱤᱡ ᱠᱩᱠᱢᱩ ᱨᱤᱱᱤᱡ ᱜᱟᱲᱟ, ᱟᱫᱷᱟ ᱫᱤᱱ ᱨᱮ ᱟᱞᱚᱢ ᱞᱮᱵᱮᱫ ᱢᱟᱲᱟᱭ᱾ ᱵᱟᱞᱟᱝ ᱫᱚᱦᱚᱭᱟ ᱟᱞᱟᱝ ᱛᱟᱞᱟᱨᱮ ᱫᱩᱠ, ᱚᱨ ᱥᱩᱨ ᱟᱹᱜᱩᱭᱟᱞᱟᱝ ᱟᱞᱟᱝ ᱛᱟᱞᱟᱨᱮ ᱥᱩᱠ᱾ ᱡᱚᱱᱚᱢ ᱡᱚᱱᱚᱢ ᱱᱚᱝᱠᱟ ᱜᱮ ᱛᱟᱦᱮᱱ ᱢᱟ ᱫᱩᱞᱟᱹᱲ, ᱥᱤᱧ ᱪᱟᱸᱫᱚ ᱧᱤᱫᱟᱹ ᱪᱟᱸᱫᱚ ᱞᱮᱠᱟ ᱡᱤᱭᱟᱹᱲ᱾ ᱱᱚᱣᱟ ᱫᱩᱞᱟᱹᱲ ᱵᱟᱞᱟᱝ ᱰᱩᱜᱤᱭᱟ, ᱥᱩᱨ ᱥᱩᱨ ᱛᱟᱦᱮᱱ ᱜᱮ ᱵᱩᱜᱤᱭᱟ᱾ ᱵᱩᱜᱤ ᱵᱟᱹᱲᱤᱡ ᱥᱟᱦᱟᱣ ᱠᱟᱛᱮ ᱛᱟᱦᱮᱱᱟᱞᱟᱝ ᱫᱩᱞᱟᱹᱲ ᱟᱛᱮ᱾ ᱡᱚᱛᱚᱱᱟᱜ ᱠᱟᱹᱢᱤᱭᱟᱞᱟᱝ ᱯᱟᱹᱨᱤ ᱯᱟᱹᱨᱤ, ᱨᱟᱹᱥᱠᱟᱹ ᱜᱮ ᱛᱟᱦᱮᱱᱟᱞᱟᱝ ᱡᱩᱨᱤ ᱡᱩᱨᱤ᱾ ᱤᱧᱤᱧ ᱛᱩᱢᱟᱹᱞ ᱟᱹᱜᱩᱭ, ᱟᱢᱮᱢ ᱤᱥᱤᱱ ᱟᱨᱚᱭ᱾ ᱡᱚᱢ ᱟᱞᱟᱝ ᱥᱟᱶᱛᱮ, ᱛᱟᱦᱮᱱᱟᱞᱟᱝ ᱡᱩᱨᱤ ᱡᱟᱛᱮ᱾ ᱱᱚᱣᱟ ᱜᱮ ᱥᱟᱹᱨᱤ ᱫᱩᱞᱟᱹᱲ ᱥᱟᱨᱟ ᱜᱷᱟᱹᱲᱤᱡ ᱛᱟᱦᱮᱱᱟ ᱡᱤᱭᱟᱹᱲ᱾ ᱡᱚᱦᱟᱨ᱾ ᱟᱹᱰᱤ ᱥᱟᱨᱦᱟᱣ ᱥᱚᱡᱚᱭ ᱠᱩᱢᱟᱨ ᱴᱩᱰᱩ ᱜᱚᱢᱠᱮ᱾ ᱱᱤᱛ ᱨᱚᱜᱷᱩᱱᱟᱛᱷ ᱦᱮᱢᱵᱨᱚᱢᱮ ᱦᱤᱡᱩᱜᱼᱟ ᱚᱱᱚᱬᱦᱮ ᱯᱟᱲᱦᱟᱣ, ᱚᱱᱟ ᱛᱟᱭᱚᱢ ᱦᱚᱨᱚᱞᱟᱞ ᱢᱩᱨᱢᱩ, ᱚᱱᱟ ᱛᱟᱭᱚᱢ ᱠᱟᱞᱤᱨᱟᱢ ᱢᱩᱨᱢᱩ᱾ ᱨᱚᱜᱷᱩᱱᱟᱛᱷ ᱦᱮᱢᱵᱨᱚᱢ᱾ ᱥᱟᱱᱟᱢ ᱠᱚ ᱡᱚᱦᱟᱨ᱾ ᱱᱚᱣᱟ ᱥᱟᱛᱟᱢ ᱛᱮᱦᱮᱧ ᱫᱚ ᱚᱠᱚᱭ ᱥᱮ ᱪᱮᱫ? ᱥᱤᱧ ᱫᱩᱧ ᱫᱤᱥᱟᱹ ᱢᱮ, ᱧᱤᱫᱟᱹ ᱫᱚ ᱠᱩᱠᱢᱩ ᱛᱮᱧ ᱧᱟᱢ ᱢᱮ, ᱡᱟᱹᱣ ᱵᱮᱲᱦᱟᱭ ᱨᱮᱢ ᱫᱟᱬᱟ ᱵᱟᱲᱟᱭᱟ, ᱢᱟᱨᱟᱜ ᱠᱚ ᱟᱢ ᱥᱩᱨ ᱠᱚᱨᱮ ᱟᱹᱪᱩᱨ ᱵᱟᱲᱟᱭᱟ, ᱢᱟᱨᱟᱜ ᱠᱚ ᱟᱢ ᱥᱩᱨ ᱠᱚᱨᱮ ᱟᱹᱪᱩᱨ ᱵᱟᱲᱟᱭᱟ᱾ ᱥᱤᱧ ᱫᱩᱧ ᱫᱤᱥᱟᱹ ᱢᱮ, ᱧᱤᱫᱟᱹ ᱫᱚ ᱠᱩᱠᱢᱩ ᱛᱤᱧ ᱧᱮᱞ ᱢᱮ, ᱵᱟᱦᱟ ᱵᱟᱜᱟᱱ ᱨᱮᱢ ᱫᱟᱬᱟ ᱵᱟᱲᱟᱭᱟ, ᱵᱷᱟᱶᱟᱨ ᱠᱚ ᱟᱢ ᱥᱩᱨ ᱠᱚᱨᱮ ᱟᱹᱪᱩᱨ ᱵᱟᱲᱟᱭᱟ, ᱵᱷᱟᱶᱟᱨ ᱠᱚ ᱟᱢ ᱥᱩᱨ ᱠᱚᱨᱮ ᱟᱹᱪᱩᱨ ᱵᱟᱲᱟᱭᱟ᱾ ᱥᱤᱧ ᱫᱩᱧ ᱫᱤᱥᱟᱹ ᱢᱮ, ᱧᱤᱫᱟᱹ ᱫᱚ ᱠᱩᱠᱢᱩ ᱛᱤᱧ ᱩᱨᱩᱢ ᱢᱮ, ᱠᱩᱞᱦᱤ ᱛᱟᱞᱟᱨᱮᱢ ᱫᱟᱬᱟ ᱵᱟᱲᱟᱭᱟ, ᱠᱩᱞᱦᱤ ᱢᱟᱨᱟᱜ ᱠᱚ ᱟᱢ ᱥᱩᱨ ᱠᱚᱨᱮ ᱟᱹᱪᱩᱨ ᱵᱟᱲᱟᱭᱟ᱾ ᱥᱤᱧ ᱫᱩᱧ ᱫᱤᱥᱟᱹ ᱢᱮ, ᱧᱤᱫᱟᱹ ᱫᱚ ᱠᱩᱠᱢᱩ ᱛᱤᱧ ᱪᱟᱹᱨᱤᱛ ᱢᱮ, ᱟᱹᱛᱩ ᱟᱠᱷᱲᱟ ᱨᱮᱢ ᱮᱱᱮᱡ ᱵᱟᱲᱟᱭᱟ, ᱩᱱ ᱤᱧ ᱫᱚ ᱢᱟᱹᱫᱟᱹᱲᱤᱭᱟᱹ ᱫᱚᱧ ᱛᱟᱦᱮᱸᱭᱟ᱾ ᱩᱱ ᱤᱧ ᱫᱚ ᱱᱚᱱᱚᱞ ᱛᱮ ᱥᱤ ᱵᱟᱲᱟᱭᱟ, ᱩᱱ ᱤᱧ ᱫᱚ ᱱᱚᱱᱚᱞ ᱛᱮ ᱥᱤ ᱵᱟᱲᱟᱭᱟ᱾ ᱡᱚᱦᱟᱨ᱾ ᱟᱹᱰᱤ ᱥᱟᱨᱦᱟᱣ ᱨᱚᱜᱷᱩᱱᱟᱛᱷ ᱦᱮᱢᱵᱨᱚᱢ ᱜᱚᱢᱠᱮ᱾ ᱦᱚᱨᱚᱞᱟᱞ ᱢᱩᱨᱢᱩ ᱦᱮᱡ ᱠᱟᱛᱮ ᱟᱢ ᱚᱱᱚᱬᱦᱮᱢ ᱯᱟᱲᱦᱟᱣ ᱛᱟᱵᱚᱱᱟ᱾ ᱥᱟᱯᱲᱟᱣ ᱛᱟᱦᱮᱱᱟ ᱠᱟᱞᱤᱨᱟᱢ ᱢᱩᱨᱢᱩ, ᱚᱱᱟ ᱛᱟᱭᱚᱢ ᱱᱚᱨᱮᱱᱫᱨᱚᱱᱟᱛᱷ ᱦᱟᱸᱥᱫᱟ᱾ ᱦᱚᱨᱚᱞᱟᱞ ᱢᱩᱨᱢᱩ, ᱚᱱᱚᱬᱦᱮ ᱯᱟᱲᱦᱟᱣ ᱛᱟᱵᱚᱱ ᱢᱮ, ᱠᱷᱟᱴᱚ ᱚᱱᱚᱬᱦᱮ᱾ ᱡᱚᱦᱟᱨ᱾ ᱤᱧᱟᱹᱜ ᱚᱱᱚᱬᱦᱮ ᱠᱟᱹᱴᱤᱡ ᱜᱤᱫᱟᱹᱨ ᱠᱚ ᱧᱩᱛᱩᱢ ᱫᱟᱨᱟᱭ ᱠᱟᱱᱟ ᱦᱚᱭ ᱫᱟᱜ᱾ ᱨᱤᱞᱟᱹᱢᱟᱞᱟ ᱥᱮᱨᱢᱟ ᱫᱟᱱᱟᱝ ᱠᱟᱛᱮ ᱢᱮᱱ ᱢᱟ, ᱫᱟᱨᱟᱭ ᱠᱟᱱᱟ ᱦᱚᱭ ᱫᱟᱜ, ᱡᱚᱛᱚ ᱠᱚᱜᱮ ᱜᱟᱜ ᱵᱟᱜ᱾ ᱜᱤᱫᱟᱹᱨ ᱠᱚ ᱢᱟ ᱠᱷᱟᱹᱣ ᱢᱟᱹᱣ, ᱜᱚᱜᱚ ᱦᱚᱲ ᱠᱚ ᱫᱷᱟᱹᱣ ᱯᱟᱹᱣ, ᱪᱮᱬᱮ ᱪᱤᱯᱨᱩᱫ ᱩᱬ ᱩᱬ, ᱰᱮᱨᱟ ᱠᱚ ᱨᱩᱣᱟᱹᱲ ᱯᱷᱟᱲ ᱯᱷᱩᱲ᱾ ᱰᱟᱝᱨᱤ ᱢᱮᱨᱚᱢ ᱵᱷᱤᱲ ᱵᱷᱤᱲ, ᱫᱷᱩᱲᱤ ᱠᱚ ᱚᱴᱟᱝ ᱰᱤᱜᱽ ᱞᱟᱹᱰᱤᱜ, ᱥᱟᱦᱟᱱ ᱥᱟᱠᱟᱢ ᱛᱟᱢ ᱛᱟᱥᱮ, ᱦᱟᱹᱨ ᱥᱟᱢᱴᱟᱣ ᱢᱟᱥᱮ᱾ ᱫᱟᱜ ᱞᱩᱞᱩ ᱠᱚ ᱦᱟᱹᱭ ᱯᱷᱟᱹᱭ, ᱜᱟᱛᱮ ᱜᱟᱛᱮ ᱫᱟᱹᱭ ᱢᱟᱹᱭ, ᱦᱟᱨᱛᱮᱱ ᱠᱚᱫᱚ ᱪᱩᱨᱢᱟ, ᱨᱩᱣᱟᱹᱲ ᱟᱠᱚ ᱫᱷᱟᱲ ᱫᱷᱟᱲ᱾ ᱟᱨᱟᱜ ᱥᱟᱫᱚᱢ ᱜᱩᱰ ᱜᱩᱰ, ᱤᱱᱟᱹ ᱛᱟᱭᱚᱢ ᱦᱩᱰ ᱦᱩᱰ, ᱵᱤᱡᱽᱞᱤ ᱟᱛᱮ ᱪᱟᱬ ᱪᱟᱬ, ᱫᱟᱜ ᱡᱚᱨᱚᱜᱼᱟ ᱡᱷᱟᱨ ᱡᱷᱟᱨ᱾ ᱚᱱᱟ ᱛᱮᱜᱮ ᱜᱟᱜ ᱵᱟᱜ ᱫᱟᱨᱟᱭ ᱠᱟᱱᱟ ᱦᱚᱭ ᱫᱟᱜ᱾ ᱡᱚᱦᱟᱨ᱾ ᱟᱹᱰᱤ ᱥᱟᱨᱦᱟᱣ, ᱟᱹᱰᱤ ᱠᱷᱟᱴᱚ ᱚᱱᱚᱬᱦᱮ ᱯᱟᱲᱦᱟᱣ ᱠᱮᱫ, ᱚᱱᱟ ᱠᱷᱟᱹᱛᱤᱨ ᱠᱟᱞᱤᱨᱟᱢ ᱢᱩᱨᱢᱩ ᱦᱮᱡ ᱠᱟᱛᱮ ᱟᱢ ᱚᱱᱚᱬᱦᱮ ᱯᱟᱲᱦᱟᱣ ᱛᱟᱵᱚᱱᱟ᱾ ᱠᱟᱞᱤᱨᱟᱢ ᱢᱩᱨᱢᱩ, ᱚᱱᱟ ᱛᱟᱭᱚᱢ ᱱᱚᱨᱮᱱᱫᱨᱚᱱᱟᱛᱷ ᱦᱟᱸᱥᱫᱟ, ᱚᱱᱟ ᱛᱟᱭᱚᱢ ᱱᱚᱵᱚᱠᱩᱢᱟᱨ ᱵᱟᱥᱠᱮ᱾ ᱠᱟᱞᱤᱨᱟᱢ ᱢᱩᱨᱢᱩ, ᱩᱥᱟᱹᱨᱟᱢ ᱦᱤᱡᱩᱜ ᱛᱟᱵᱚᱱᱟ, ᱚᱱᱚᱬᱦᱮᱢ ᱯᱟᱲᱦᱟᱣᱟ᱾ ᱱᱚᱣᱟ ᱛᱟᱭᱚᱢ ᱱᱚᱨᱮᱱᱫᱨᱚᱱᱟᱛᱷ ᱦᱟᱸᱥᱫᱟ᱾ ᱡᱚᱦᱟᱨ᱾ ᱤᱧᱟᱹᱜ ᱴᱷᱟᱶ ᱥᱮᱴᱮᱨ ᱟᱠᱟᱱᱟ ᱥᱮ? ᱡᱚᱦᱟᱨ᱾ ᱤᱧᱟᱹᱜ ᱚᱱᱚᱬᱦᱮ ᱫᱚ ᱨᱮᱭᱟᱲ ᱥᱮᱸᱜᱮᱞ ᱠᱟᱛᱷᱟ᱾ ᱠᱩᱞᱤᱢ ᱨᱮ ᱵᱩᱜᱤ ᱵᱟᱹᱲᱤᱡ ᱫᱷᱚᱨᱚᱢ ᱞᱚᱴᱟ ᱫᱟᱜ ᱛᱮ ᱵᱷᱟᱭᱨᱟᱥ ᱟᱹᱨᱩᱵ ᱠᱟᱛᱮ ᱵᱟᱰᱟᱭ ᱥᱟᱱᱟᱣᱟ ᱫᱩᱞᱟᱹᱲ, ᱟᱸᱡᱚᱢ ᱥᱟᱱᱟᱣᱟ ᱪᱟᱸᱫᱟᱱ ᱨᱟᱹᱦᱤ ᱟᱲᱟᱝ ᱛᱮ ᱪᱮᱯᱮᱨᱮᱡ ᱛᱷᱩᱛᱤ᱾ ᱢᱮᱱᱠᱷᱟᱱ ᱚᱱᱟ ᱵᱟᱫᱟᱞ ᱛᱮ ᱟᱞᱟᱝ ᱢᱤᱫ ᱟᱯᱟᱛ ᱡᱟᱱᱟᱢ ᱠᱤᱛᱟᱹ ᱛᱩᱞᱩᱡ ᱨᱮᱦᱚᱸ ᱤᱨᱪᱤ ᱟᱹᱨᱩᱵᱚᱜ ᱞᱟᱸᱫᱟ ᱟᱨᱮᱞ ᱨᱮᱭᱟᱜ ᱥᱮᱸᱜᱮᱞ ᱵᱷᱩᱸᱵᱟᱹᱜ ᱛᱮ ᱢᱮᱫ ᱫᱟᱜ ᱞᱤᱸᱜᱤᱱᱟ ᱵᱤᱥᱤ ᱡᱟᱝ ᱜᱟᱰᱟ ᱜᱟᱰᱟ ᱛᱮ᱾ ᱟᱫᱣᱟ ᱦᱚᱲᱢᱚ ᱨᱮᱭᱟᱜ ᱞᱤᱸᱡᱤᱱ ᱡᱷᱟᱨᱱᱟ ᱫᱟᱜ ᱠᱳᱞᱠᱟᱛᱟ ᱟᱨᱥᱤ ᱪᱤᱨᱩᱱ ᱛᱮ ᱨᱚᱫ ᱱᱟᱹᱠᱤᱡ ᱠᱟᱛᱮᱫ ᱨᱮᱦᱚᱸ ᱵᱚᱦᱮᱞ ᱢᱤᱫᱚᱜ ᱡᱩᱣᱟᱹᱱ ᱠᱟᱛᱟᱨᱮ ᱪᱷᱟᱯᱚᱞ ᱪᱷᱟᱯᱚᱞ ᱛᱮ ᱞᱟᱠᱪᱟᱨ ᱫᱟᱯᱟᱞᱚᱜ ᱥᱩᱥᱟᱹᱨᱤᱭᱟᱹ ᱠᱚᱦᱚᱸ ᱥᱤᱧ ᱵᱤᱨ ᱢᱟᱱ ᱵᱤᱨ ᱵᱷᱩᱭᱪᱟᱹᱞ ᱧᱮᱞᱛᱮ ᱞᱚᱦᱚᱫᱚᱜ ᱞᱩᱴᱤ ᱠᱟᱞᱚᱜ ᱵᱟᱞᱚᱜ᱾ ᱡᱟᱸᱜᱟ ᱛᱟᱞᱠᱷᱟ ᱛᱮ ᱞᱚᱞᱚ ᱵᱷᱟᱵᱽ ᱜᱩᱨᱞᱟᱹᱣ ᱨᱟᱠᱟᱵᱚᱜ ᱢᱟᱭᱟᱢ ᱱᱟᱹᱲᱤ ᱱᱟᱹᱲᱤ ᱛᱮ᱾ ᱵᱟᱧᱪᱟᱜ ᱞᱟᱹᱲᱦᱟᱹᱭ ᱵᱟᱫᱟᱞ ᱛᱮ ᱡᱤᱣᱤ ᱫᱟᱨᱮ ᱥᱟᱠᱟᱢ ᱫᱷᱩᱲᱥᱟᱹᱣ ᱥᱮᱸᱜᱮᱞ ᱫᱷᱟᱹᱣ ᱫᱷᱟᱹᱣ ᱨᱟᱯᱟᱜ ᱨᱚᱸᱜᱚᱜ ᱨᱟᱺᱰᱩᱱᱟᱱ ᱞᱮᱴᱠᱟ ᱡᱤᱭᱟᱹᱞᱤ ᱛᱩᱠᱟᱹ ᱵᱤᱞᱤ ᱟᱨ ᱩᱰᱩᱠᱮᱱ ᱠᱚ ᱜᱮᱵᱟᱨ ᱥᱮᱨᱢᱟ ᱠᱤᱭᱟᱹ ᱛᱤᱨᱞᱟᱹ ᱥᱮᱸᱫᱮᱨᱤᱭᱟᱹ᱾ ᱫᱟᱢᱤᱡ ᱨᱮᱭᱟᱜ ᱦᱮᱯᱨᱟᱣ ᱫᱷᱚᱨᱚᱢ ᱧᱩᱛᱩᱢ ᱨᱮᱭᱟᱜ ᱨᱟᱯᱟᱪᱟᱜ ᱦᱩᱫᱤᱥ ᱨᱮᱭᱟᱜ ᱵᱷᱮᱱᱮᱜᱟᱨ ᱵᱚᱭᱦᱟ ᱯᱩᱲᱥᱤ ᱫᱤᱥᱚᱢ ᱵᱷᱮᱯᱮᱜᱮᱫ᱾ ᱵᱟᱧᱪᱟᱣ ᱛᱟᱦᱮᱱᱟ ᱛᱚ ᱥᱚᱱᱮᱜᱚᱲ ᱥᱟᱶᱛᱟ ᱩᱯᱨᱩᱢ ᱪᱷᱟᱹᱛᱤᱠᱚᱜ ᱨᱮᱭᱟᱜ ᱥᱟᱱᱟ ᱥᱚᱫᱚᱨ ᱛᱮ ᱜᱚᱨᱚᱵ ᱠᱚᱲᱟᱢ ᱯᱷᱩᱞᱟᱹᱣ ᱯᱷᱩᱞᱟᱹᱣ ᱪᱷᱟᱹᱛᱤᱠ ᱦᱤᱨᱠᱷᱟᱹ ᱥᱟᱢᱟᱝᱚᱜ ᱵᱮᱲᱟ ᱫᱚ ᱨᱟᱜ ᱦᱚᱢᱚᱨ ᱥᱟᱶᱛᱟ ᱥᱟᱢᱟᱝ ᱨᱮ ᱩᱭᱦᱟᱹᱨ ᱫᱚ ᱮᱠᱷᱮᱱ ᱵᱟᱧᱪᱟᱣ ᱵᱟᱝ ᱚᱡᱚᱜ ᱠᱟᱛᱮ ᱯᱟᱸᱡᱟ ᱯᱚᱨᱟᱭᱱᱤ ᱨᱮ ᱥᱟᱥᱟᱝ ᱥᱩᱱᱩᱢ ᱜᱷᱟᱨᱚᱸᱡᱽ ᱡᱟᱱᱟᱢ ᱰᱤᱸᱰᱟᱹ ᱡᱟᱱᱟᱢ ᱫᱤᱥᱚᱢ ᱱᱚᱣᱟ ᱫᱩᱞᱟᱹᱲ ᱨᱮᱭᱟᱜ ᱫᱷᱟᱹᱨᱛᱤ, ᱱᱚᱣᱟ ᱫᱩᱞᱟᱹᱲ ᱨᱮᱭᱟᱜ ᱫᱷᱟᱹᱨᱛᱤ᱾ ᱡᱚᱦᱟᱨ᱾ ᱟᱹᱰᱤ ᱥᱟᱨᱦᱟᱣ ᱠᱟᱞᱤᱨᱟᱢ ᱢᱩᱨᱢᱩ᱾ ᱱᱤᱛ ᱱᱚᱨᱮᱱᱫᱨᱚᱱᱟᱛᱷ ᱦᱟᱸᱥᱫᱟᱭ ᱦᱤᱡᱩᱜᱼᱟ᱾ ᱱᱚᱨᱮᱱᱫᱨᱚ ᱦᱟᱸᱥᱫᱟ ᱯᱚᱨᱮ ᱱᱚᱵᱚᱠᱩᱢᱟᱨ ᱵᱟᱥᱠᱮ᱾ ᱡᱚᱦᱟᱨ᱾ ᱤᱧᱟᱹᱜ ᱦᱩᱰᱤᱧ ᱦᱩᱰᱤᱧ ᱚᱱᱚᱬᱦᱮ ᱨᱮᱱᱟᱜ ᱧᱩᱛᱩᱢ ᱠᱟᱹᱢᱤ᱾ ᱦᱮᱢᱟᱞ ᱵᱩᱨᱩ ᱞᱮᱠᱟᱱ ᱠᱟᱹᱢᱤ᱾ ᱢᱮᱱᱟᱜ ᱞᱮ ᱟᱞᱮ ᱫᱚ ᱜᱟᱹᱱᱤ ᱥᱟᱹᱱᱤ, ᱢᱮᱱᱟᱢ ᱟᱢ ᱫᱚ ᱥᱟᱺᱜᱤᱧ ᱨᱮ, ᱟᱞᱮ ᱠᱷᱚᱱ ᱫᱚ ᱟᱹᱰᱤ ᱥᱟᱦᱟᱨᱮ᱾ ᱠᱟᱹᱢᱤ ᱢᱟᱞᱮ ᱟᱹᱪᱩ ᱞᱮᱫ ᱢᱮ, ᱵᱷᱤᱲ ᱨᱮᱜᱮᱢ ᱛᱟᱦᱮᱸᱱ, ᱠᱟᱹᱢᱤ ᱛᱮ ᱟᱞᱮ ᱞᱮ ᱞᱟᱸᱜᱟᱭᱮᱱ, ᱟᱢ ᱜᱮᱛᱚᱢ ᱡᱤᱨᱟᱹᱣᱮᱱ᱾ ᱠᱟᱹᱢᱤ ᱛᱟᱭᱚᱢ ᱦᱟᱱᱟᱢ ᱞᱟᱹᱭᱟ, ᱪᱮᱫ ᱦᱚᱸ ᱵᱟᱝ ᱠᱟᱹᱢᱤ ᱞᱮᱱ, ᱠᱟᱹᱢᱤ ᱚᱠᱛᱚ ᱨᱮᱫᱚ ᱟᱢ ᱫᱚ ᱠᱟᱹᱢᱤ ᱜᱮ ᱵᱟᱢ ᱫᱷᱩᱨᱟᱹᱣ ᱞᱮᱱ᱾ ᱱᱚᱝᱠᱟ ᱠᱟᱛᱮ ᱪᱤᱠᱟᱹ ᱟᱵᱚ ᱥᱟᱶᱛᱟ ᱛᱟᱵᱚᱱ ᱥᱩᱥᱟᱹᱨᱟ? ᱫᱮ ᱫᱮᱞᱟ ᱥᱟᱱᱟᱢ ᱠᱚᱛᱮ ᱫᱤᱥ ᱦᱩᱫᱤᱥ ᱟᱵᱚᱱ ᱩᱥᱟᱹᱨᱟ᱾ ᱡᱚᱦᱟᱨ᱾ ᱟᱹᱰᱤ ᱥᱟᱨᱦᱟᱣ, ᱠᱷᱟᱴᱚ ᱠᱟᱹᱦᱱᱤ, ᱠᱷᱟᱴᱚ ᱚᱱᱚᱬᱦᱮ ᱯᱟᱲᱦᱟᱣ ᱠᱮᱫ ᱛᱟᱵᱚᱱ᱾ ᱱᱤᱛᱚᱜ ᱦᱤᱡᱩᱜᱼᱟ ᱱᱚᱵᱚ ᱠᱩᱢᱟᱨ ᱵᱟᱥᱠᱮ, ᱚᱱᱟ ᱛᱟᱭᱚᱢ ᱯᱨᱚᱢᱤᱞᱟ ᱴᱩᱰᱩ ᱥᱟᱯᱲᱟᱣ ᱨᱮ ᱛᱟᱦᱮᱱᱟᱭ᱾ ᱱᱚᱵᱚ ᱠᱩᱢᱟᱨ ᱵᱟᱥᱠᱮ᱾ ᱡᱚᱦᱟᱨ᱾ ᱤᱧᱟᱹᱜ ᱚᱱᱚᱬᱦᱮ ᱫᱚ ᱫᱩᱞᱟᱹᱲ ᱵᱤᱴᱤ᱾ ᱪᱟᱸᱫᱚ ᱥᱩᱨᱩᱡᱽ ᱢᱩᱱᱤ ᱠᱩᱱᱟᱹᱢᱤᱭᱮᱱᱟᱭ, ᱱᱮᱰᱟ ᱥᱩᱨᱩᱡᱽ ᱢᱩᱱᱤ ᱥᱮᱴᱮᱨᱮᱱᱟ᱾ ᱛᱮᱦᱮᱧ ᱧᱤᱫᱟᱹ ᱫᱚᱞᱮ ᱥᱩᱱᱩᱢ ᱥᱟᱥᱟᱝ ᱢᱮᱭᱟ, ᱜᱟᱯᱟ ᱧᱤᱫᱟᱹ ᱫᱚᱞᱮ ᱵᱤᱫᱟᱹᱭ ᱢᱮᱭᱟ᱾ ᱦᱤᱲᱤᱧ ᱥᱟᱺᱜᱤᱧ ᱢᱮᱢᱟᱹᱧ ᱟᱭᱳ ᱵᱟᱵᱟ ᱫᱩᱞᱟᱹᱲ, ᱦᱤᱲᱤᱧ ᱥᱟᱺᱜᱤᱧ ᱢᱮᱢᱟᱹᱧ ᱜᱟᱛᱮ ᱫᱩᱞᱟᱹᱲ, ᱦᱤᱲᱤᱧ ᱥᱟᱺᱜᱤᱧ ᱢᱮᱢᱟᱹᱧ ᱟᱹᱛᱩ ᱚᱲᱟᱜ ᱠᱟᱛᱷᱟ, ᱦᱤᱲᱤᱧ ᱥᱟᱺᱜᱤᱧ ᱢᱮᱢᱟᱹᱧ ᱜᱮᱞᱮᱡ ᱠᱩᱧ ᱫᱟᱜ᱾ ᱠᱚᱭᱚᱜ ᱠᱚᱭᱚᱜ ᱮᱢᱟᱹᱭ ᱟᱞᱚᱢ ᱠᱚᱭᱚᱜ ᱨᱩᱣᱟᱹᱲ, ᱪᱟᱞᱟᱣ ᱠᱚᱜ ᱢᱮ ᱮᱢᱟᱹᱭ ᱡᱟᱶᱟᱭ ᱥᱟᱶᱛᱮ᱾ ᱥᱩᱠᱮᱢ ᱧᱟᱢ ᱛᱤᱧ ᱵᱤᱴᱤ, ᱫᱩᱠᱮᱢ ᱧᱟᱢ ᱛᱤᱧ, ᱡᱚᱱᱚᱢ ᱡᱚᱱᱚᱢ ᱥᱩᱠᱮᱢ ᱵᱩᱡᱷᱟᱹᱣ ᱡᱚᱝ ᱛᱤᱧ᱾ ᱡᱚᱦᱟᱨ᱾ ᱥᱟᱨᱦᱟᱣ᱾ ᱱᱤᱛ ᱮ ᱦᱤᱡᱩᱜᱼᱟ ᱯᱨᱚᱢᱤᱞᱟ ᱴᱩᱰᱩ᱾ ᱯᱨᱚᱢᱤᱞᱟ ᱴᱩᱰᱩ, ᱟᱢ ᱦᱮᱡ ᱠᱟᱛᱮ ᱚᱱᱚᱬᱦᱮᱢ ᱯᱟᱲᱦᱟᱣᱟ, ᱟᱨ ᱵᱟᱠᱷᱟᱱ ᱥᱟᱞᱠᱷᱟᱱ ᱴᱩᱰᱩ ᱦᱤᱡᱩᱜ ᱢᱟ᱾ ᱥᱟᱞᱠᱷᱟᱱ ᱴᱩᱰᱩ ᱢᱮᱱᱟᱭ ᱠᱷᱟᱱ ᱥᱟᱞᱠᱷᱟᱱ ᱴᱩᱰᱩ ᱦᱤᱡᱩᱜ ᱢᱟ, ᱟᱨ ᱵᱟᱝᱠᱷᱟᱱ ᱫᱚ ᱵᱤᱥᱱᱩᱯᱚᱫᱚ ᱠᱤᱥᱠᱩ᱾ ᱯᱨᱚᱢᱤᱞᱟ ᱴᱩᱰᱩ, ᱥᱟᱞᱠᱷᱟᱱ ᱴᱩᱰᱩ, ᱵᱤᱥᱱᱩᱯᱚᱫᱚ ᱠᱤᱥᱠᱩ, ᱟᱯᱮ ᱥᱟᱯᱲᱟᱣ ᱛᱟᱦᱮᱱ ᱛᱟᱵᱚ ᱯᱮ᱾ ᱱᱤᱛ ᱮ ᱦᱤᱡᱩᱜ ᱠᱟᱱᱟ ᱥᱟᱞᱠᱷᱟᱱ ᱴᱩᱰᱩ, ᱚᱱᱚᱬᱦᱮ ᱯᱟᱲᱦᱟᱣ ᱛᱟᱵᱚ ᱢᱮ᱾ ᱥᱟᱱᱟᱢ ᱠᱚ ᱡᱚᱦᱟᱨ᱾ ᱤᱧᱟᱹᱜ ᱚᱱᱚᱬᱦᱮ ᱧᱩᱛᱩᱢ ᱫᱚ ᱦᱩᱭᱩᱜ ᱠᱟᱱᱟ ᱦᱟᱺᱰᱤ ᱧᱩ ᱡᱤᱛᱟᱹ ᱛᱤᱧ᱾ ᱤᱧᱟᱹᱜ ᱟᱢᱟᱜ ᱟᱜᱟᱢᱟᱜ ᱡᱟᱸᱜᱮ ᱫᱟᱨᱟᱢ, ᱡᱷᱟᱢᱯᱟ ᱟᱠᱟᱱᱟ ᱤᱧᱟᱹᱜ ᱦᱚᱴᱚᱜ ᱠᱚᱲᱟᱢ᱾ ᱦᱟᱯᱮ ᱠᱟᱹᱴᱤᱡ ᱤᱧ ᱦᱟᱹᱯᱤᱫ ᱠᱚᱜ, ᱦᱩᱭ ᱚᱪᱚᱭᱟᱹᱧ ᱵᱚᱨᱟᱢ᱾ ᱟᱪᱠᱟ ᱜᱮ ᱵᱤᱥᱠᱤ ᱞᱮᱠᱷᱟᱱ ᱤᱢᱟᱹᱧᱟᱭ ᱜᱚᱨᱚᱢ ᱜᱚᱨᱚᱢ᱾ ᱱᱤᱥᱟᱹᱢ ᱧᱩ ᱧᱟᱢ, ᱟᱫᱚ ᱟᱫ ᱫᱤᱥᱟᱹ ᱦᱟᱨᱟ, ᱱᱚᱝᱠᱟ ᱫᱤᱱᱮᱢ ᱥᱚᱞᱚᱝ ᱠᱷᱟᱱ ᱪᱮᱠᱟ ᱛᱟᱦᱮᱱᱟ ᱯᱚᱨᱤᱵᱟᱨ ᱦᱟᱨᱟ ᱵᱷᱟᱨᱟ? ᱮᱨᱟ ᱚᱲᱟᱜ ᱨᱮ ᱡᱚᱢ ᱧᱩ ᱛᱩᱢᱟᱹᱞ ᱡᱟᱣᱨᱟᱭ, ᱚᱱᱟ ᱠᱚ ᱟᱹᱠᱷᱨᱤᱧ ᱟᱛᱮᱫ ᱟᱢ ᱫᱚ ᱦᱟᱺᱰᱤ ᱯᱟᱹᱣᱨᱟᱹᱭ᱾ ᱯᱚᱨᱚᱠᱚᱜ ᱟᱢ ᱟᱢ ᱫᱚ ᱟᱹᱰᱤ ᱨᱤᱞᱟᱹᱢᱟᱞᱟ, ᱢᱟᱛᱠᱚᱢ ᱨᱟᱥᱟ ᱪᱮᱯᱮᱡ ᱟᱛᱮᱢ ᱚᱨ ᱟᱹᱜᱩ ᱡᱚᱝᱟᱢ ᱡᱟᱞᱟ᱾ ᱡᱟᱞᱟ ᱯᱩᱠᱷᱨᱤ ᱨᱮ ᱩᱞᱟᱹᱴ ᱠᱟᱪᱟᱲ, ᱪᱮᱫ ᱦᱚᱸ ᱵᱟᱢ ᱧᱟᱢᱟ ᱫᱤᱥᱟᱹ᱾ ᱫᱤᱥᱟᱹ ᱟᱫᱚᱜᱼᱟ ᱡᱟᱦᱟᱸ ᱛᱟᱱᱟᱜ ᱞᱮᱠᱟ, ᱥᱟᱹᱜᱟᱹᱭ ᱥᱚᱢᱯᱚᱨᱠ ᱦᱚᱸ ᱦᱩᱭ ᱥᱟᱹᱨᱤᱜᱼᱟ ᱠᱟᱥᱟ᱾ ᱱᱤᱥᱟᱹ ᱫᱚ ᱠᱟᱱᱟ ᱢᱩᱱᱜᱟᱹ ᱜᱟᱸᱰᱟᱨ ᱦᱩᱛᱤ, ᱵᱮᱵᱷᱟᱨᱟᱢ ᱡᱩᱫᱤ ᱩᱛᱤ ᱥᱩᱛᱤ, ᱵᱟᱢ ᱴᱷᱤᱠᱟᱹᱭᱟ ᱵᱮᱥ ᱵᱩᱫᱷᱤ᱾ ᱛᱟᱹᱦᱩ ᱜᱮᱢ ᱛᱩᱢᱟᱹᱞ ᱡᱚᱝᱟ ᱟᱢ ᱦᱤᱥᱟᱹ, ᱟᱜᱟᱢ ᱟᱨᱥᱟᱞ ᱞᱟᱹᱜᱤᱫ ᱛᱮᱫᱚ ᱵᱟᱢ ᱧᱟᱢᱟ ᱦᱚᱨ ᱫᱤᱥᱟᱹ᱾ ᱡᱚᱦᱟᱨ᱾ ᱟᱹᱰᱤ ᱥᱟᱨᱦᱟᱣ ᱥᱟᱞᱠᱷᱟᱱ ᱴᱩᱰᱩ᱾ ᱱᱤᱛ ᱮ ᱦᱤᱡᱩᱜᱼᱟ ᱵᱤᱥᱱᱩᱯᱚᱫᱚ ᱠᱤᱥᱠᱩ᱾ ᱵᱤᱥᱱᱩᱯᱚᱫᱚ ᱠᱤᱥᱠᱩ, ᱚᱱᱟ ᱛᱟᱭᱚᱢ ᱥᱟᱯᱲᱟᱣ ᱛᱟᱦᱮᱸᱱᱟ ᱪᱟᱸᱫᱽᱨᱟᱭ ᱦᱟᱸᱥᱫᱟ, ᱚᱱᱟ ᱛᱟᱭᱚᱢ ᱥᱩᱱᱤᱛᱟ ᱦᱮᱢᱵᱨᱚᱢ᱾ ᱵᱤᱥᱱᱩᱯᱚᱫᱚ ᱠᱤᱥᱠᱩ, ᱚᱱᱚᱬᱦᱮ ᱦᱮᱡ ᱠᱟᱛᱮ ᱯᱟᱲᱦᱟᱣ ᱛᱟᱵᱚᱱ ᱢᱮ, ᱠᱷᱟᱴᱚ ᱚᱱᱚᱬᱦᱮ᱾ ᱥᱟᱱᱟᱢ ᱠᱚ ᱡᱚᱦᱟᱨ᱾ ᱤᱧᱟᱹᱜ ᱚᱱᱚᱬᱦᱮ ᱫᱚ ᱦᱩᱭᱩᱜ ᱠᱟᱱᱟ ᱦᱩᱞ ᱢᱚᱬᱮ ᱠᱚ ᱛᱩᱨᱩᱭ ᱠᱚ᱾ ᱤᱝᱨᱮᱡᱤ ᱥᱮᱨᱢᱟ ᱞᱮᱠᱟᱛᱮ, ᱚᱞ ᱱᱟᱜᱟᱢ ᱞᱮᱠᱟᱛᱮ, 1947 ᱫᱤᱥᱚᱢᱮ ᱜᱮᱭᱟᱭ ᱚᱠᱚᱭ ᱯᱷᱩᱨᱜᱟᱹᱞ᱾ ᱜᱨᱮᱜᱳᱨᱤᱭᱟᱱ ᱠᱟᱞᱮᱱᱰᱟᱨ ᱞᱮᱠᱟᱛᱮ, ᱟᱵᱚ ᱠᱚᱣᱟᱜ ᱞᱮᱠᱟᱛᱮ, 30 ᱡᱩᱱ ᱢᱟᱦᱟ ᱫᱤᱥᱟᱹ ᱦᱤᱡᱩᱜ ᱞᱟᱦᱟ ᱪᱮᱫ ᱪᱤᱨᱜᱟᱹᱞ᱾ ᱦᱮᱸ, ᱦᱮᱸ, 1855 ᱥᱟᱞ ᱨᱮ ᱥᱟᱱᱛᱟᱲ ᱯᱟᱨᱜᱟᱱᱟ ᱫᱤᱥᱚᱢ ᱨᱮ ᱛᱟᱨᱠᱚ ᱞᱮᱱᱟ ᱪᱤᱨᱜᱟᱹᱞ ᱟᱲᱟᱝ, ᱥᱟᱹᱨᱤᱜᱮ ᱨᱟᱲᱟᱝ ᱨᱟᱲᱟᱝ᱾ ᱚᱠᱚᱭ ᱠᱷᱟᱹᱛᱤᱨ? ᱥᱤᱫᱩ ᱠᱟᱹᱱᱩ᱾ ᱫᱤᱥᱚᱢ ᱯᱷᱩᱨᱜᱟᱹᱞ ᱢᱟᱲᱟᱝ ᱛᱟᱲᱟᱢ ᱦᱚᱨ ᱦᱚᱸ ᱫᱟᱲᱟᱝ, ᱠᱷᱮᱨᱣᱟᱞ ᱠᱚᱠᱚ ᱠᱷᱩᱱ ᱠᱷᱩᱱ, ᱥᱩᱞᱩᱠ ᱡᱤᱭᱚᱱ ᱵᱟᱹᱱᱩᱜ, ᱩᱱ ᱨᱮᱜᱮ ᱛᱚ ᱩᱯᱮᱞ ᱞᱮᱱᱟ ᱠᱤᱱ ᱵᱚᱸᱜᱟ ᱦᱚᱯᱚᱱ ᱥᱤᱫᱩ ᱠᱟᱹᱱᱩ᱾ ᱱᱟᱦᱟᱜ ᱢᱟᱛᱚ ᱟᱨᱦᱚᱸ ᱰᱮᱧᱡᱟᱨ, HD 4G ᱡᱩᱜᱽ ᱨᱮ ᱮᱲᱮ ᱨᱟᱱ ᱠᱚ ᱤᱨᱪᱤᱭᱮᱫᱟ ᱥᱟᱱᱛᱟᱲ ᱡᱤᱭᱚᱱ ᱥᱩᱠ ᱨᱮ᱾ ᱚᱠᱚᱭ? ᱫᱤᱠᱩ᱾ ᱫᱤᱠᱩᱣᱟᱜ ᱜᱮ ᱥᱠᱩᱞ ᱠᱚᱞᱮᱡᱽ, ᱠᱳᱨᱴ, ᱫᱚᱠᱟᱱ ᱵᱟᱡᱟᱨ, ᱥᱟᱱᱛᱟᱲ ᱠᱚᱵᱚᱱ ᱪᱟᱞᱟᱜ ᱠᱟᱱ ᱩᱱᱠᱩ ᱴᱷᱮᱱ ᱜᱮ ᱦᱟᱡᱟᱨ᱾ ᱥᱟᱹᱨᱤᱜᱮ, ᱵᱟᱝᱠᱷᱟᱱ ᱫᱚ ᱪᱮᱫ ᱮᱲᱮ? ᱠᱷᱮᱨᱣᱟᱞ ᱠᱚ ᱮᱲᱮ ᱠᱟᱛᱮ ᱵᱮᱱᱟᱣ ᱮᱫᱟ ᱠᱚ ᱟᱹᱭᱤᱱ, ᱡᱟᱦᱟᱸ ᱛᱤᱨᱮᱜᱮ ᱥᱟᱵ ᱮᱫ ᱵᱚᱱᱟ ᱠᱚ ᱴᱷᱩᱠ ᱠᱟᱱ ᱨᱮ ᱞᱮᱱᱰᱢᱟᱭᱤᱱ, ᱚᱠᱟᱨᱮ ᱥᱟᱱᱛᱟᱲ ᱵᱮᱞᱴ ᱠᱚᱨᱮ᱾ ᱯᱮ ᱵᱮᱲᱟ ᱠᱟᱹᱢᱤᱭ ᱫᱟᱵᱚᱱ ᱩᱫᱽᱜᱟᱹᱨ ᱡᱚᱨᱚ ᱠᱟᱛᱮ, ᱢᱤᱫ ᱵᱮᱲᱟ ᱫᱚ ᱨᱟᱹᱥᱠᱟᱹᱭ ᱫᱟᱵᱚᱱ ᱵᱷᱟᱴᱤ ᱨᱟᱥᱟ ᱟᱛᱮ᱾ ᱥᱟᱹᱨᱤᱜᱮ ᱩᱭᱦᱟᱹᱨ ᱢᱮᱥᱮ, ᱟᱵᱚᱣᱟᱜ ᱫᱚ ᱦᱚᱲᱢᱚ ᱫᱟᱲᱮ, ᱫᱤᱠᱩᱣᱟᱜ ᱫᱚ ᱵᱩᱫᱽᱫᱷᱤ ᱫᱟᱲᱮ, ᱱᱚᱣᱟ ᱜᱮ ᱠᱤ ᱥᱟᱹᱨᱤ ᱡᱤᱭᱚᱱ? ᱞᱟᱹᱭ ᱢᱮᱥᱮ, ᱞᱟᱹᱭ ᱯᱮ ᱵᱟᱲᱮ᱾ ᱚᱱᱟ ᱜᱮᱛᱚ ᱜᱩᱡᱩᱜ ᱟᱞᱚᱢ ᱵᱚᱛᱚᱨᱚᱜ᱾ ᱫᱤᱥᱚᱢ ᱯᱷᱩᱨᱜᱟᱹᱞ ᱞᱟᱦᱟ, ᱤᱝᱨᱮᱡᱽ ᱥᱟᱦᱟ ᱞᱟᱦᱟ, ᱡᱟᱹᱨᱤ ᱞᱮᱫᱟ ᱠᱚ ᱠᱷᱟᱡᱽᱱᱟ, ᱥᱟᱰᱮ ᱞᱮᱫᱟ ᱠᱚ ᱟᱹᱭᱫᱟᱹᱨ ᱵᱟᱡᱽᱱᱟ᱾ ᱫᱤᱥᱚᱢ ᱦᱚᱲ ᱠᱚ ᱛᱟᱨᱠᱚ ᱞᱮᱫᱟ ᱦᱩᱞ ᱞᱟᱹᱜᱤᱫ ᱦᱩᱞ ᱨᱟᱦᱟ, ᱚᱠᱟᱨᱮ ᱥᱟᱱᱛᱟᱲ ᱯᱟᱨᱜᱟᱱᱟ ᱨᱮ᱾ ᱩᱭᱦᱟᱹᱨ ᱢᱮᱥᱮ ᱱᱤᱛᱟᱜ ᱥᱤᱧ ᱧᱤᱫᱟᱹ ᱥᱮᱛᱟᱜ, ᱠᱷᱟᱡᱽᱱᱟ ᱵᱟᱢ ᱮᱢ ᱞᱮᱨᱮ ᱦᱟᱥᱟ ᱛᱟᱢ ᱫᱚ ᱵᱷᱮᱥᱴ᱾ ᱱᱚᱣᱟ ᱜᱮᱛᱚ ᱫᱤᱠᱩ ᱨᱟᱡᱟᱜ ᱜᱟᱹᱲᱤ ᱮᱱᱮᱡ ᱪᱮᱥᱴ᱾ ᱪᱮᱫ ᱪᱤᱠᱟᱹᱭ ᱦᱩᱭᱩᱜᱼᱟ? ᱫᱤᱥᱚᱢ ᱦᱟᱛᱟᱣ ᱦᱩᱭᱩᱜᱼᱟ᱾ ᱵᱷᱳᱴ ᱵᱮᱝᱠ ᱵᱮᱱᱟᱣ ᱠᱟᱛᱮ ᱞᱩᱴᱩᱡ ᱮᱫᱟ ᱠᱚ ᱵᱷᱳᱴ, ᱦᱟᱹᱨ ᱞᱩᱴᱩᱡ ᱮᱫᱟ ᱠᱚ ᱱᱳᱴ ᱟᱨ ᱨᱟᱹᱯᱩᱫ ᱮᱫᱟ ᱠᱚ ᱡᱳᱴ᱾ ᱪᱮᱫ ᱡᱳᱴ? ᱥᱟᱱᱛᱟᱲᱟᱜ ᱡᱩᱢᱤᱫ᱾ ᱟᱢᱟᱜ ᱟᱹᱛᱩ ᱠᱷᱚᱱ ᱞᱟᱜᱟ ᱠᱟᱛᱮ ᱯᱞᱟᱴ ᱰᱨᱟᱢ ᱵᱮᱱᱟᱣ ᱠᱟᱛᱮ ᱟᱹᱛᱩ ᱫᱤᱥᱚᱢ ᱠᱚ ᱨᱟᱹᱯᱩᱫ ᱮᱫ ᱛᱟᱢᱟ᱾ ᱟᱹᱫᱤᱵᱟᱹᱥᱤ ᱠᱟᱱᱛᱮᱢ ᱚᱠᱟᱨᱮ? ᱵᱮᱥ ᱠᱷᱚᱱ ᱢᱮᱫ ᱵᱷᱩᱥᱟᱹᱲ ᱢᱮ᱾ ᱵᱤᱨ ᱵᱩᱨᱩ ᱫᱟᱨᱮ ᱱᱟᱹᱲᱤ ᱚᱛ ᱦᱟᱥᱟ ᱥᱟᱱᱟᱢ ᱟᱢᱟᱜ ᱜᱮᱛᱚ ᱛᱟᱦᱮᱸ ᱠᱟᱱ ᱢᱟᱲᱟᱝ ᱦᱩᱭ ᱞᱮᱱ ᱨᱮ ᱡᱟᱱᱟᱢ᱾ ᱪᱮᱫ ᱛᱚᱵᱮ ᱟᱢᱜᱮᱢ ᱨᱮᱡ ᱦᱚᱪᱚᱜ ᱠᱟᱱ? CNT, SBT ᱟᱹᱭᱤᱱ ᱵᱮᱱᱟᱣ ᱟᱠᱟᱫᱟ ᱠᱚ ᱢᱚᱱᱮ ᱵᱷᱩᱞᱟᱹᱣ᱾ ᱱᱚᱣᱟ ᱠᱚᱨᱮᱱᱟᱜ ᱥᱟᱡᱟ ᱫᱚ ᱛᱤᱥ ᱦᱚᱸ ᱵᱟᱝ ᱠᱩᱞᱟᱹᱣ᱾ ᱪᱮᱫ ᱱᱚᱣᱟ ᱫᱚ ᱟᱵᱚ ᱴᱷᱮᱱ ᱫᱚ ᱟᱹᱵᱤᱛ ᱵᱟᱹᱱᱩᱜᱼᱟ? ᱞᱟᱹᱭ ᱟᱠᱚ ᱠᱟᱛᱷᱟᱡ ᱵᱟᱵᱟ ᱥᱟᱦᱮᱵᱽ ᱱᱤᱫᱷᱟᱹᱱ ᱡᱟᱹᱛᱤ ᱡᱩᱞ ᱞᱮᱫᱟᱭ ᱢᱟᱨᱥᱟᱞ ᱵᱟᱹᱛᱤ᱾ ᱚᱠᱟᱨᱮ? ᱵᱷᱟᱨᱚᱛ ᱫᱤᱥᱚᱢ ᱨᱮ᱾ 12 ᱜᱚᱴᱟᱝ ᱛᱷᱚᱠ ᱢᱩᱫᱽᱨᱮ 5 ᱟᱨ 6 ᱟᱱᱟᱜ ᱛᱷᱚᱠ ᱨᱮ ᱚᱞ ᱟᱠᱟᱱ ᱟᱹᱫᱤᱢ ᱠᱚᱣᱟᱜ ᱦᱚᱠ ᱛᱟᱦᱮᱱ ᱞᱟᱹᱜᱤᱫ ᱥᱩᱠ ᱨᱮ ᱛᱟᱹᱭ ᱧᱮᱞ ᱢᱮᱥᱮ᱾ ᱡᱟᱦᱟᱸ ᱨᱮᱫᱚ ᱢᱟᱹᱡᱷᱤ ᱡᱟᱦᱟᱸ ᱨᱮᱫᱚ ᱢᱟᱹᱡᱷᱤ ᱢᱟᱯᱟᱡᱷᱤ ᱢᱚᱬᱮ ᱛᱩᱨᱩᱭ ᱠᱚ ᱫᱤᱥᱚᱢ ᱠᱚ ᱞᱟᱜᱟᱭ ᱯᱟᱨᱜᱟᱱᱟ ᱠᱚ, ᱚᱱᱟ ᱦᱚᱠ ᱦᱟᱛᱟᱣ ᱞᱟᱹᱜᱤᱫ ᱩᱠᱩᱨ ᱠᱚ ᱞᱟᱦᱟᱜ ᱥᱟᱱᱟᱢ ᱠᱚ? ᱞᱟᱦᱟ ᱦᱟᱛᱟᱣ ᱢᱮᱥᱮ, ᱤᱱᱟᱹ ᱛᱟᱭᱱᱚᱢ ᱧᱮᱞ ᱦᱩᱭᱩᱜᱼᱟ᱾ ᱜᱞᱳᱵᱟᱞ ᱣᱟᱨᱢᱤᱝ ᱛᱟᱞᱟᱨᱮ ᱢᱟᱹᱱᱢᱤ ᱠᱚ ᱥᱟᱸᱜᱮ ᱪᱟᱞᱟᱜ ᱠᱟᱱ, ᱱᱟᱦᱟᱪᱟᱨ ᱦᱚᱸ ᱵᱟᱹᱲᱛᱤᱜ ᱠᱟᱱ, ᱢᱟᱹᱱᱢᱤ ᱵᱟᱠᱚ ᱵᱩᱡᱷᱟᱹᱜ ᱠᱟᱱ, ᱛᱤᱥ ᱠᱤᱱ ᱩᱯᱮᱞᱚᱜ ᱠᱟᱱ, ᱟᱨᱦᱚᱸ ᱥᱤᱫᱩ ᱠᱟᱹᱱᱩ ᱠᱚᱭᱚᱜ ᱦᱚᱨ ᱨᱤᱧ ᱛᱟᱦᱮᱱ ᱠᱟᱱ, ᱛᱤᱥ ᱩᱫᱩᱜᱚᱜ ᱠᱟᱱ ᱦᱩᱞ ᱨᱮᱭᱟᱜ ᱯᱟᱹᱴᱩ᱾ ᱡᱚᱦᱟᱨ, ᱤᱧᱟᱹᱜ ᱚᱱᱚᱬᱦᱮ ᱫᱚ ᱱᱚᱰᱮ ᱢᱩᱪᱟᱹᱫ᱾ ᱟᱹᱰᱤ ᱥᱟᱨᱦᱟᱣ ᱵᱤᱥᱱᱩᱯᱚᱫᱚ ᱠᱤᱥᱠᱩ᱾ ᱱᱤᱛᱚᱜ ᱦᱤᱡᱩᱜᱼᱟ ᱪᱟᱸᱫᱽᱨᱟᱭ ᱦᱟᱸᱥᱫᱟ᱾ ᱪᱟᱸᱫᱽᱨᱟ ᱦᱟᱸᱥᱫᱟ ᱢᱮᱱᱟᱢ ᱠᱷᱟᱱ ᱟᱹᱰᱤ ᱩᱥᱟᱹᱨᱟ ᱦᱤᱡᱩᱜ ᱢᱮ, ᱟᱨ ᱵᱟᱝᱠᱷᱟᱱ ᱥᱩᱢᱤᱛᱟ ᱦᱮᱢᱵᱨᱚᱢ ᱮ ᱦᱤᱡᱩᱜ ᱢᱟ᱾ ᱥᱩᱢᱤᱛᱟ ᱦᱮᱢᱵᱨᱚᱢ ᱦᱮᱡ ᱠᱟᱛᱮ ᱟᱢ ᱞᱚᱜᱚᱱ ᱚᱱᱚᱬᱦᱮ ᱯᱟᱲᱦᱟᱣ ᱢᱮ, ᱠᱷᱟᱴᱚ ᱚᱱᱚᱬᱦᱮ᱾ ᱡᱤᱞᱤᱧ ᱚᱱᱚᱬᱦᱮ ᱟᱞᱚᱯᱮ ᱯᱟᱲᱦᱟᱣᱟ, ᱠᱷᱟᱴᱚ ᱚᱱᱚᱬᱦᱮ᱾ ᱡᱚᱦᱟᱨ᱾ ᱤᱧᱟᱹᱜ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱟᱢᱟᱜ ᱫᱷᱚᱨᱚᱢ᱾ ᱟᱢᱟᱜ ᱫᱷᱚᱨᱚᱢ ᱟᱢᱮᱢ ᱩᱨᱩᱢ, ᱟᱢ ᱨᱮᱱ ᱵᱚᱸᱜᱟ ᱵᱩᱨᱩ ᱟᱢ ᱜᱮᱢ ᱫᱮᱵᱟ ᱥᱮᱵᱟ ᱠᱚ, ᱵᱟᱝᱠᱷᱟᱱ ᱫᱚᱢ ᱵᱷᱟᱥᱟᱜ, ᱫᱷᱚᱨᱚᱢ ᱛᱟᱢ ᱫᱚ ᱱᱟᱥᱟᱜ᱾ ᱪᱷᱟᱹᱛᱤᱠ ᱠᱚ ᱥᱟᱶ ᱢᱮᱥᱟ ᱠᱟᱛᱮ ᱫᱷᱚᱨᱚᱢ ᱛᱟᱢ ᱫᱚ ᱟᱞᱚᱢ ᱵᱷᱟᱥᱟᱣ, ᱵᱟᱝᱠᱷᱟᱱ ᱫᱚᱢ ᱵᱷᱟᱥᱟᱜ, ᱫᱷᱚᱨᱚᱢ ᱛᱟᱢ ᱫᱚ ᱱᱟᱥᱟᱜ᱾ ᱫᱷᱚᱨᱚᱢ ᱨᱮᱜᱮ ᱡᱟᱹᱛᱤ ᱛᱟᱵᱚ, ᱫᱷᱚᱨᱚᱢ ᱜᱮ ᱵᱚᱸᱜᱟ ᱵᱩᱨᱩ, ᱫᱷᱚᱨᱚᱢ ᱵᱮᱜᱚᱨ ᱟᱞᱚᱢ ᱛᱟᱲᱟᱢ, ᱫᱷᱚᱨᱚᱢ ᱫᱚ ᱩᱨᱩᱢ ᱛᱟᱢ, ᱵᱟᱝᱠᱷᱟᱱ ᱫᱚᱢ ᱵᱷᱟᱥᱟᱜ, ᱫᱷᱚᱨᱚᱢ ᱛᱟᱢ ᱫᱚ ᱱᱟᱥᱟᱜ᱾ ᱫᱷᱚᱨᱚᱢ ᱜᱮ ᱫᱷᱚᱱ ᱫᱚᱣᱞᱚᱛ, ᱫᱷᱚᱨᱚᱢ ᱨᱮᱜᱮ ᱫᱤᱞ ᱫᱟᱲᱮ, ᱫᱷᱚᱨᱚᱢ ᱵᱮᱜᱚᱨ ᱟᱞᱚᱢ ᱛᱟᱲᱟᱢ, ᱫᱟᱲᱮ ᱟᱞᱚᱢ ᱟᱞᱜᱟᱭ, ᱵᱟᱝᱠᱷᱟᱱ ᱫᱚᱢ ᱵᱷᱟᱥᱟᱜ, ᱫᱷᱚᱨᱚᱢ ᱛᱟᱢ ᱫᱚ ᱱᱟᱥᱟᱜ᱾ ᱫᱷᱚᱨᱚᱢ ᱫᱚ ᱥᱟᱶᱛᱟ ᱨᱮᱭᱟᱜ ᱵᱟᱨᱟᱦᱤ ᱠᱟᱱᱟ, ᱟᱢ ᱫᱚ ᱚᱱᱟ ᱵᱟᱨᱟᱦᱤ ᱟᱞᱚᱢ ᱛᱚᱯᱟᱜᱽ, ᱵᱟᱝᱠᱷᱟᱱ ᱫᱚᱢ ᱵᱷᱟᱥᱟᱜ, ᱫᱷᱚᱨᱚᱢ ᱛᱟᱢ ᱫᱚ ᱱᱟᱥᱟᱜ᱾ ᱡᱚᱦᱟᱨ ᱜᱮ᱾ ᱱᱤᱛᱚᱜ ᱦᱤᱡᱩᱜᱼᱟ ᱥᱮᱨᱟᱣᱟᱞᱤ ᱦᱟᱸᱥᱫᱟ᱾ ᱥᱮᱨᱟᱣᱟᱞᱤ ᱦᱟᱸᱥᱫᱟ ᱦᱮᱡ ᱠᱟᱛᱮ ᱟᱹᱰᱤ ᱩᱥᱟᱹᱨᱟ ᱚᱱᱚᱬᱦᱮ ᱯᱟᱲᱦᱟᱣ᱾ ᱟᱪᱪᱷᱟ, ᱯᱚᱨᱤᱢᱚᱞᱟ ᱴᱩᱰᱩ ᱥᱟᱯᱲᱟᱣ ᱨᱮ ᱛᱟᱦᱮᱱᱟᱭ, ᱯᱨᱚᱢᱤᱞᱟ ᱴᱩᱰᱩ ᱱᱚᱣᱟ ᱛᱟᱭᱚᱢ ᱚᱱᱚᱬᱦᱮ ᱯᱟᱲᱦᱟᱣᱟᱭ᱾ ᱢᱤᱥ ᱥᱮᱨᱟᱣᱟᱞᱤ ᱦᱟᱸᱥᱫᱟ, ᱟᱢ ᱚᱱᱚᱬᱦᱮ, ᱠᱷᱟᱴᱚ ᱚᱱᱚᱬᱦᱮ ᱯᱟᱲᱦᱟᱣ ᱢᱮ᱾ ᱱᱮᱦᱚᱨᱟᱹᱧ ᱢᱮ, ᱧᱤᱫᱟᱹ ᱪᱟᱸᱫᱚ ᱜᱚᱲᱦᱚᱱᱟᱹᱧ ᱢᱮ᱾ ᱤᱧ ᱜᱮ ᱥᱨᱟᱣᱞᱤ ᱦᱟᱸᱥᱫᱟ, ᱥᱟᱱᱛᱟᱲ ᱯᱟᱨᱜᱟᱱᱟ ᱫᱤᱥᱚᱢ ᱠᱷᱚᱱᱤᱧ ᱥᱮᱴᱮᱨ ᱟᱠᱟᱱᱟ᱾ ᱛᱮᱦᱮᱧᱟᱜ ᱟᱥᱣᱟ ᱫᱤᱱ ᱦᱩᱭᱩᱜ ᱠᱟᱱᱟ ᱢᱮᱱᱛᱮ ᱢᱤᱫᱴᱮᱱ ᱠᱟᱹᱦᱱᱤ, ᱤᱧᱟᱹᱜ ᱚᱱᱚᱬᱦᱮᱧ ᱚᱞ ᱟᱠᱟᱫᱟ, ᱚᱱᱟ ᱚᱱᱚᱬᱦᱮ ᱜᱤᱧ ᱟᱸᱡᱚᱢ ᱥᱟᱰᱮ ᱟᱯᱮ ᱠᱟᱱᱟ᱾ ᱚᱱᱟ ᱞᱟᱦᱟᱨᱮ ᱥᱟᱱᱟᱢ ᱢᱟᱱᱚᱛᱤᱭᱟᱹ ᱠᱚ, ᱢᱟᱱᱚᱛᱟᱱ ᱠᱚ, ᱤᱧᱟᱹᱜ ᱜᱚᱱᱚᱝ ᱡᱚᱦᱟᱨᱤᱧ ᱪᱟᱞ ᱟᱯᱮ ᱠᱟᱱᱟ᱾ ᱚᱱᱚᱬᱦᱮ ᱛᱤᱧ ᱫᱚ ᱠᱩᱞᱦᱤ ᱫᱷᱩᱲᱤ᱾ ᱢᱟᱨᱵᱮᱞ ᱜᱩᱴᱤ ᱮᱱᱮᱡ, ᱡᱩᱨᱤ ᱩᱢᱮᱨ ᱜᱟᱛᱮ ᱥᱚᱱᱮᱨ, ᱫᱩᱸᱜᱩᱜ ᱫᱩᱸᱜᱩᱜ ᱥᱟᱸᱜᱮ ᱠᱩᱲᱤ, ᱴᱚᱞᱟ ᱯᱟᱲᱟ ᱠᱩᱞᱦᱤ ᱫᱷᱩᱲᱤ, ᱫᱟᱠᱟ ᱩᱛᱩ ᱮᱲᱮ ᱮᱲᱮ, ᱦᱟᱞᱩᱭ ᱞᱟᱹᱜᱤᱫ ᱠᱚ ᱪᱮᱬᱮ᱾ ᱦᱩᱰᱤᱧ ᱵᱮᱲᱟ ᱠᱩᱥᱤ ᱛᱟᱦᱮᱸ ᱠᱟᱱᱟ ᱠᱩᱞᱦᱤ ᱫᱷᱩᱲᱤ, ᱠᱤᱛ ᱠᱤᱛ ᱠᱷᱮᱞᱳᱰ, ᱜᱮᱲᱮᱢ ᱛᱮᱢ ᱢᱟᱛᱟ ᱩᱞᱟᱹᱴ ᱯᱟᱞᱟᱴ, ᱞᱩᱴᱤ ᱢᱮᱱ ᱠᱟᱵᱟᱰᱤ ᱠᱟᱵᱟᱰᱤ, ᱞᱮᱵᱮᱫ ᱰᱤᱜᱽᱞᱟᱹᱣ ᱰᱟᱠ ᱮᱢ ᱠᱩᱞᱦᱤ ᱫᱷᱩᱲᱤ᱾ ᱥᱟᱠᱟᱢ ᱵᱟᱹᱦᱩ ᱡᱟᱶᱟᱭ, ᱮᱸᱜᱟᱛ ᱟᱯᱟᱛᱮᱢ ᱵᱟᱲᱟᱭ, ᱟᱹᱪᱩᱨᱮᱢ ᱥᱟᱢᱟᱝ ᱨᱮ ᱡᱷᱩᱲᱤ, ᱨᱟᱹᱥᱠᱟᱹᱭᱮᱢ ᱠᱩᱞᱦᱤ ᱫᱷᱩᱲᱤ᱾ ᱰᱷᱮᱞᱟᱰᱚᱜ ᱢᱟᱱᱰᱣᱟ, ᱱᱟᱱᱦᱟ ᱵᱟᱞᱮ ᱰᱟᱹᱨ ᱠᱷᱩᱱᱴᱤᱢ ᱛᱚᱞᱟ, ᱮᱜᱮᱨ ᱢᱮᱠᱚ ᱥᱟᱱᱟᱢ ᱠᱩᱝᱠᱤ, ᱢᱚᱱᱮ ᱛᱟᱢ ᱠᱩᱞᱦᱤ ᱫᱷᱩᱲᱤ᱾ ᱟᱨᱦᱚᱸ ᱫᱚᱦᱲᱟ ᱛᱮ ᱡᱚᱦᱟᱨ᱾ ᱥᱟᱨᱦᱟᱣ ᱥᱮᱨᱟᱣᱟᱞᱤ ᱦᱟᱸᱥᱫᱟ᱾ ᱱᱤᱛ ᱮ ᱦᱤᱡᱩᱜᱼᱟ ᱯᱨᱚᱢᱤᱞᱟ ᱴᱩᱰᱩ᱾ ᱢᱩᱪᱟᱹᱫ ᱚᱱᱚᱬᱦᱮ ᱯᱟᱲᱦᱟᱣ ᱯᱨᱚᱢᱤᱞᱟ ᱴᱩᱰᱩ᱾ ᱟᱹᱞᱤᱧᱟᱜ ᱧᱩᱛᱩᱢ ᱫᱚ ᱯᱨᱚᱢᱤᱞᱟ ᱴᱩᱰᱩ, LBSM college ᱠᱷᱚᱱ ᱟᱹᱞᱤᱧ ᱦᱮᱡ ᱥᱚᱦᱚᱨ ᱥᱮᱴᱮᱨ ᱟᱠᱟᱱᱟᱞᱤᱧ᱾ ᱟᱹᱞᱤᱧ ᱫᱚ ᱯᱟᱲᱦᱟᱜ ᱟᱹᱞᱤᱧ PG Part 2᱾ ᱟᱨ ᱡᱟᱦᱟᱸ ᱛᱤᱱᱟᱹᱜ ᱜᱚᱢᱠᱮ ᱠᱚ ᱢᱮᱱᱟᱜ ᱠᱚᱣᱟ, ᱟᱹᱞᱤᱧ ᱥᱮᱫ ᱠᱷᱚᱱ ᱥᱟᱭ ᱥᱟᱭ ᱥᱟᱨᱦᱟᱣ᱾ ᱟᱨ ᱡᱟᱦᱟᱸ ᱛᱤᱱᱟᱹᱜ ᱟᱪᱮᱫᱤᱭᱟᱹ ᱠᱚ ᱢᱮᱱᱟᱜ ᱠᱚᱣᱟ, ᱟᱹᱞᱤᱧ ᱥᱮᱫ ᱠᱷᱚᱱ ᱥᱟᱱᱟᱢ ᱠᱚ ᱥᱟᱭ ᱥᱟᱭ ᱥᱟᱨᱦᱟᱣ᱾ ᱟᱹᱞᱤᱧᱟᱜ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱟᱭᱳ ᱵᱟᱵᱟ᱾ ᱟᱭᱳ ᱵᱟᱵᱟ ᱜᱚᱰ ᱟᱹᱠᱤᱱ ᱢᱮ, ᱨᱚᱲ, ᱟᱭᱳ ᱵᱟᱵᱟ ᱜᱚᱰ ᱟᱹᱠᱤᱱ ᱢᱮ, ᱟᱸᱜᱟᱜ ᱥᱟᱶᱛᱮ ᱵᱮᱨᱮᱫ ᱜᱚᱫᱚᱜ ᱢᱮ᱾ ᱪᱩᱨᱢᱟᱨᱟ ᱜᱟᱛᱟᱱᱤ ᱜᱚᱫᱚᱜ ᱢᱮ, ᱟᱸᱜᱟᱜ ᱥᱟᱶᱛᱮ ᱵᱮᱨᱮᱫ ᱜᱚᱫᱚᱜ ᱢᱮ᱾ ᱟᱭᱳ ᱵᱟᱵᱟ ᱟᱞᱚᱢ ᱡᱟᱹᱨᱤ ᱠᱤᱱ, ᱨᱚᱲ ᱟᱸᱡᱚᱢ ᱢᱮ, ᱟᱸᱜᱟᱜ ᱥᱟᱶᱛᱮ ᱵᱮᱨᱮᱫ ᱜᱚᱫᱚᱜ ᱢᱮ᱾ ᱢᱟᱪᱮᱫ ᱠᱟᱛᱷᱟ ᱞᱮᱠᱟ ᱯᱟᱲᱦᱟᱣ ᱫᱩᱲᱩᱵ ᱜᱚᱫᱚᱜ ᱢᱮ, ᱟᱢ ᱡᱚᱛᱚ ᱜᱤᱫᱟᱹᱨ ᱠᱚ ᱵᱷᱟᱜᱟᱣ ᱠᱚᱢᱮ, ᱡᱚᱛᱚ ᱜᱤᱫᱟᱹᱨ ᱠᱷᱚᱱ ᱟᱢ ᱢᱟᱲᱟᱝᱚᱜ ᱢᱮ, ᱟᱭᱳ ᱵᱟᱵᱟ ᱜᱚᱰ ᱟᱹᱠᱤᱱ ᱢᱮ, ᱟᱞᱚᱢ ᱡᱟᱹᱨᱤ ᱠᱤᱱ, ᱨᱚᱲ ᱟᱸᱡᱚᱢ ᱢᱮ᱾ ᱟᱹᱞᱤᱧᱟᱜ ᱚᱱᱚᱬᱦᱮ ᱫᱚ ᱱᱚᱰᱮ ᱜᱮᱞᱤᱧ ᱢᱩᱪᱟᱹᱫ ᱠᱮᱜᱼᱟ᱾ ᱟᱹᱰᱤ ᱟᱹᱰᱤ ᱥᱟᱨᱦᱟᱣ ᱯᱨᱚᱢᱤᱞᱟ ᱴᱩᱰᱩ᱾ ᱚᱱᱚᱬᱦᱮ ᱟᱠᱷᱲᱟ ᱱᱚᱰᱮ ᱜᱮ ᱪᱟᱵᱟᱭᱮᱱ ᱛᱟᱵᱚᱣᱟ᱾ ᱚᱱᱚᱬᱦᱮ ᱯᱟᱲᱦᱟᱣ ᱡᱟᱦᱟᱸ ᱛᱟᱦᱮᱸ ᱠᱟᱱᱟ, ᱚᱱᱟ ᱥᱮᱥᱚᱱ ᱫᱚ ᱪᱟᱵᱟᱭᱮᱱᱟ᱾ ᱛᱚᱵᱮ ᱜᱟᱞᱚᱪᱟᱜ ᱢᱮᱱᱟᱜᱼᱟ ᱱᱚᱣᱟ ᱟᱠᱷᱲᱟ ᱨᱤᱱᱤᱡ ᱯᱮᱲᱟ᱾ ᱛᱚᱵᱮ ᱱᱚᱣᱟ ᱢᱟᱦᱟ ᱨᱮ, ᱱᱚᱣᱟ ᱛᱟᱞᱟᱨᱮ ᱟᱵᱚ ᱯᱚᱛᱚᱵ ᱵᱚᱱ ᱩᱰᱷᱟᱹᱣᱟ᱾ ᱯᱚᱛᱚᱵ ᱩᱰᱷᱟᱹᱣ ᱛᱟᱭᱚᱢ ᱱᱚᱣᱟ ᱟᱠᱷᱲᱟ ᱢᱩᱪᱟᱹᱫᱚᱜᱼᱟ᱾ ᱱᱚᱣᱟ ᱟᱠᱷᱲᱟ ᱨᱤᱱᱤᱡ ᱯᱮᱲᱟ ᱜᱟᱞᱚᱪ ᱟᱨ ᱥᱟᱨᱦᱟᱣ ᱪᱟᱞ ᱛᱟᱭᱚᱢ᱾ ᱛᱚ ᱟᱹᱰᱤᱜᱟᱱ ᱠᱚ ᱥᱮᱞᱮᱫ ᱞᱮᱱᱟ ᱟᱨ ᱡᱷᱚᱛᱚ ᱚᱱᱚᱬᱦᱮ ᱯᱟᱲᱦᱟᱣ ᱨᱮᱭᱟᱜ ᱫᱟᱣ ᱵᱟᱝ ᱮᱢᱟ ᱠᱚ ᱨᱮᱦᱚᱸ ᱢᱤᱫᱴᱟᱝ ᱜᱟᱹᱲᱤ ᱪᱟᱞᱟᱜ ᱠᱟᱱᱟ᱾ ᱪᱤᱠᱟᱹᱛᱮ ᱠᱟᱞᱚᱢ ᱥᱮᱱ ᱞᱟᱹᱜᱤᱫ ᱦᱟᱸᱜ ᱱᱩᱠᱩ ᱦᱟᱸᱜ ᱵᱟᱠᱚ ᱦᱤᱡᱩᱜᱼᱟ᱾ ᱢᱤᱫ ᱢᱮᱱ ᱞᱮᱠᱷᱟᱱ ᱫᱚ ᱱᱚᱣᱟ ᱱᱚᱝᱠᱟᱱᱟᱜ ᱠᱟᱹᱢᱤ ᱦᱚᱨᱟ ᱠᱷᱚᱱ ᱥᱟᱦᱟ ᱨᱮᱠᱚ ᱛᱟᱦᱮᱱᱟ᱾ ᱚᱱᱟ ᱦᱚᱸ ᱫᱩᱠ ᱵᱩᱡᱷᱟᱹᱜ ᱠᱟᱱᱟ, ᱡᱷᱚᱛᱚ ᱜᱮ ᱫᱟᱣ ᱵᱚᱱ ᱮᱢᱟᱫ ᱠᱚᱣᱟ᱾ ᱟᱨ ᱱᱤᱛ ᱦᱟᱨᱟ ᱱᱚᱣᱟ ᱜᱟᱶᱛᱟ ᱦᱚᱸ ᱵᱮᱨᱮᱫ ᱠᱟᱱᱟ, ᱚᱠᱚᱭ ᱠᱚᱠᱚ ᱢᱮᱱᱟ ᱱᱚᱣᱟ ᱜᱟᱶᱛᱟ ᱨᱮ ᱢᱤᱫᱴᱮᱱ ᱯᱞᱟᱴᱯᱷᱚᱨᱢ ᱵᱟᱝ ᱧᱟᱢᱚᱜ ᱠᱟᱱᱟ, ᱚᱱᱚᱬᱦᱮ ᱯᱟᱲᱦᱟᱣ ᱨᱮᱭᱟᱜ ᱫᱟᱣ ᱵᱟᱝ ᱧᱟᱢᱚᱜ ᱠᱟᱱᱟ, ᱚᱱᱟ ᱦᱚᱸ ᱡᱟᱞᱟ ᱠᱟᱛᱷᱟ ᱠᱟᱱᱟ᱾ ᱚᱱᱟ ᱦᱚᱸ ᱡᱚᱛᱚ ᱜᱚᱴᱟ ᱜᱚᱴᱟ ᱛᱮ ᱢᱤᱫᱴᱮᱱ ᱡᱟᱞᱟ ᱵᱚᱱ ᱥᱮᱴᱮᱨ ᱟᱠᱟᱱᱟ, ᱱᱚᱛᱮ ᱚᱠᱛᱚ ᱨᱮᱭᱟᱜ ᱟᱱᱟᱴ ᱦᱚᱸ᱾ ᱟᱨ ᱱᱤᱛᱚᱜ ᱯᱚᱛᱚᱵ ᱵᱚᱱ ᱩᱰᱷᱟᱹᱣᱟ, ᱯᱚᱛᱚᱵ ᱩᱰᱷᱟᱹᱣ ᱛᱟᱭᱚᱢ ᱦᱟᱸᱜ ᱢᱮᱱᱟᱜ ᱛᱟᱵᱚᱱ, ᱱᱚᱣᱟ ᱟᱠᱷᱲᱟ ᱛᱟᱭᱚᱢ ᱦᱟᱸᱜ ᱮᱡᱤᱮᱢ ᱢᱮᱱᱟᱜᱼᱟ, ᱚᱱᱟᱛᱮ ᱟᱹᱰᱤ ᱩᱥᱟᱹᱨᱟ ᱯᱚᱛᱚᱵ ᱩᱰᱷᱟᱹᱣ ᱦᱩᱭᱩᱜ ᱠᱟᱱᱟ᱾ ᱟᱪᱪᱷᱟ, ᱱᱤᱛ ᱟᱵᱚ ᱟᱭᱥᱣᱟ ᱨᱤᱱ ᱟᱹᱰᱤ ᱜᱟᱹᱠᱷᱩᱲ ᱥᱚᱦᱮᱫ ᱠᱚ ᱢᱮᱱᱟᱜ ᱠᱚᱣᱟ, ᱩᱱᱠᱩ ᱠᱚ ᱟᱭ ᱠᱟᱨᱰ ᱠᱚ ᱵᱟᱵᱚᱱ ᱮᱢ ᱟᱠᱟᱫ ᱠᱚᱣᱟ ᱱᱚᱣᱟ ᱥᱟᱯᱲᱟᱣ ᱵᱟᱝ ᱠᱷᱟᱹᱛᱤᱨ᱾ ᱡᱟᱦᱟᱸ ᱱᱮᱥ ᱚᱱᱠᱟ ᱥᱟᱯᱲᱟᱣ ᱟᱠᱟᱱᱟ, ᱱᱩᱠᱩ ᱠᱚ ᱟᱭ ᱠᱟᱨᱰ ᱵᱚᱱ ᱪᱟᱞ ᱟᱠᱚ ᱠᱟᱱᱟ᱾ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱟᱦᱴᱟ ᱠᱷᱚᱱ ᱟᱹᱰᱤ ᱜᱟᱹᱠᱷᱩᱲ ᱥᱚᱦᱮᱫ ᱠᱟᱱᱟ ᱠᱚ, ᱯᱷᱟᱣᱩᱱᱰᱟᱨ ᱢᱮᱢᱵᱟᱨ ᱦᱚᱸ ᱠᱟᱱᱟ ᱠᱚ ᱱᱩᱠᱩ ᱜᱚᱢᱠᱮ ᱠᱚ᱾ ᱟᱨ ᱡᱟᱹᱥᱛᱤ ᱵᱟᱹᱧ ᱯᱚᱞᱚᱢᱮᱜᱼᱟ, ᱱᱩᱭ ᱱᱚᱣᱟ ᱞᱟᱭᱤᱯᱷ ᱢᱮᱢᱵᱟᱨ ᱟᱭᱰᱮᱱᱴᱤᱴᱤ ᱠᱟᱨᱰ ᱪᱟᱞ ᱦᱩᱭᱩᱜ ᱠᱟᱱᱟ ᱱᱚᱣᱟ ᱜᱟᱶᱛᱟ ᱯᱟᱦᱴᱟ ᱠᱷᱚᱱ ᱢᱟᱱᱚᱛᱟᱱ ᱡᱚᱫᱩᱢᱚᱬᱤ ᱵᱮᱥᱨᱟ, ᱚᱠᱚᱭ ᱯᱷᱟᱣᱩᱱᱰᱟᱨ ᱡᱮᱱᱟᱨᱮᱞ ᱥᱮᱠᱨᱮᱴᱟᱨᱤ ᱛᱟᱦᱮᱸ ᱠᱟᱱᱟᱭ᱾ ᱡᱚᱫᱩᱢᱚᱬᱤ ᱵᱮᱥᱨᱟ ᱜᱚᱢᱠᱮ᱾ ᱱᱚᱣᱟ ᱛᱟᱭᱚᱢ ᱮᱢ ᱦᱩᱭᱩᱜ ᱠᱟᱱᱟ ᱢᱟᱱᱚᱛᱟᱱ ᱨᱩᱯᱪᱟᱸᱫᱽ ᱦᱟᱸᱥᱫᱟ ᱜᱚᱢᱠᱮ, ᱱᱩᱭ ᱦᱚᱸ ᱟᱹᱰᱤ ᱜᱟᱹᱠᱷᱩᱲ ᱥᱚᱦᱮᱫ ᱠᱟᱱ ᱛᱟᱵᱚᱣᱟᱭ᱾ ᱯᱷᱟᱣᱩᱱᱰᱟᱨ ᱢᱮᱢᱵᱟᱨ ᱦᱚᱸ ᱠᱟᱱᱟᱭ ᱨᱩᱯᱪᱟᱸᱫᱽ ᱦᱟᱸᱥᱫᱟ ᱜᱚᱢᱠᱮ᱾ ᱱᱚᱣᱟ ᱛᱟᱭᱚᱢ ᱮ ᱦᱤᱡᱩᱜ ᱛᱟᱵᱚᱣᱟ ᱢᱟᱱᱚᱛᱟᱱ ᱪᱚᱭᱛᱚᱱ ᱯᱨᱚᱥᱟᱫᱽ ᱢᱟᱹᱡᱷᱤ ᱜᱚᱢᱠᱮ, ᱟᱹᱰᱤ ᱥᱚᱨᱮᱥ ᱚᱱᱚᱬᱦᱤᱭᱟᱹ ᱠᱟᱱᱟᱭ, ᱜᱟᱹᱠᱷᱩᱲ ᱚᱱᱚᱬᱦᱤᱭᱟᱹ ᱠᱟᱱᱟᱭ, ᱩᱱᱤ ᱦᱚᱸᱵᱚᱱ ᱮᱢᱟᱭᱟ᱾ I card ᱪᱟᱞ ᱦᱩᱭᱩᱜ ᱠᱟᱱᱟ ᱢᱟᱱᱚᱛᱟᱱ ᱨᱩᱯᱪᱟᱸᱫᱽ ᱦᱟᱸᱥᱫᱟ ᱜᱚᱢᱠᱮ᱾ ᱟᱹᱰᱤ ᱟᱹᱰᱤ ᱥᱟᱨᱦᱟᱣ ᱨᱩᱯᱪᱟᱸᱫᱽ ᱦᱟᱸᱥᱫᱟ ᱜᱚᱢᱠᱮ᱾